ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱟᱵᱚ ᱥᱟᱞᱟᱜ ᱡᱚᱯᱲᱟᱣ ᱨᱮ ᱢᱮᱱᱟᱜ ᱠᱤᱱᱟᱹ ᱨᱮᱥᱱᱟᱞ ᱜᱚᱢᱠᱮ, ᱥᱟᱱᱟᱢ ᱦᱚᱲ ᱜᱮᱵᱚᱱ ᱵᱟᱲᱟᱭ ᱜᱮᱭᱟ, ᱨᱚᱵᱤᱱ ᱦᱮᱢᱵᱨᱚᱢ ᱜᱚᱢᱠᱮ ᱛᱟᱹᱠᱤᱱ ᱢᱮᱱᱟᱜ ᱠᱤᱱᱟᱹ᱾ ᱛᱚ ᱛᱮᱦᱮᱧ ᱫᱚ ᱡᱟᱦᱟᱸ ᱱᱚᱣᱟ ᱢᱟᱭᱠᱮᱞ ᱜᱚᱢᱠᱮ ᱢᱮᱱ ᱞᱟᱜ ᱛᱟᱦᱮᱸᱫ ᱡᱮ ᱨᱮᱥᱱᱟᱞ ᱢᱟᱱᱮ ᱠᱚᱱᱵᱷᱟᱨᱴ ᱠᱟᱱᱟ, ᱠᱚᱱᱵᱷᱟᱨᱴᱚᱜ ᱠᱟᱱᱟ ᱠᱚ, ᱛᱚ ᱚᱱᱟ ᱠᱚ ᱵᱟᱨᱮ ᱛᱮᱜᱮ ᱵᱚᱱ ᱜᱟᱯᱟᱞ ᱢᱟᱨᱟᱜᱼᱟ ᱦᱟᱸᱜ᱾ ᱛᱚ ᱪᱚᱞᱚ ᱛᱟᱦᱚᱞᱮ ᱯᱳᱭᱞᱳ ᱛᱮ ᱨᱮᱥᱱᱟᱞ ᱜᱚᱢᱠᱮ ᱡᱚᱦᱟᱨ ᱜᱮ᱾ ᱦᱳᱭ, ᱠᱳᱱᱳ ᱵᱟᱹᱵᱩ, ᱤᱧ ᱯᱟᱦᱴᱟ ᱥᱮᱫ ᱠᱷᱚᱱ ᱱᱚᱝᱠᱟᱱᱟᱜ ᱢᱤᱫᱴᱮᱱ ᱥᱟᱛᱟᱢ ᱥᱟᱯᱲᱟᱣ ᱵᱟᱠᱷᱨᱟ ᱟᱹᱰᱤ ᱟᱹᱰᱤ ᱥᱟᱨᱦᱟᱣ, ᱥᱟᱶᱛᱮ ᱩᱞ ᱢᱟᱨᱟᱝ ᱦᱩᱞᱥᱟᱹᱭ ᱡᱤᱛᱠᱟᱹᱨ ᱟᱨ ᱡᱟᱦᱟᱸᱭ ᱠᱚ ᱦᱟᱸᱜ ᱵᱚᱱ ᱧᱮᱞ ᱮᱫᱟ ᱟᱨ ᱡᱟᱦᱟᱸᱭ ᱠᱚ ᱦᱟᱸᱜ ᱵᱚᱱ ᱧᱮᱞᱟ, ᱡᱚᱛᱚ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱩᱞ ᱢᱟᱨᱟᱝ ᱦᱩᱞᱥᱟᱹᱭ ᱡᱤᱛᱠᱟᱹᱨᱤᱧ ᱵᱟᱲᱟᱭ ᱦᱚᱪᱚᱭᱮᱫ ᱵᱚᱱᱟ᱾ ᱦᱳᱭ, ᱠᱳᱱᱳ ᱵᱟᱹᱵᱩ᱾ ᱦᱮᱸ ᱜᱚᱢᱠᱮ, ᱯᱳᱭᱞᱳ ᱛᱮ ᱟᱵᱮᱱᱟᱜ ᱩᱯᱨᱩᱢ ᱵᱮᱱ ᱞᱟᱹᱭ ᱞᱮᱠᱷᱟᱱ ᱫᱚ ᱵᱷᱟᱞᱮ ᱠᱚᱜᱼᱟ᱾ ᱦᱳᱭ, ᱤᱧ ᱫᱚ ᱨᱚᱵᱤᱱ ᱦᱮᱢᱵᱨᱚᱢ᱾ ᱦᱳᱭ, ᱤᱧ ᱫᱚ ᱨᱚᱵᱤᱱ ᱦᱮᱢᱵᱨᱚᱢ, as a Santali writer, director, lyricist, rationalist and social activist, Durgapur, Paschim Bardhaman, West Bengal. ᱥᱟᱶᱛᱮ Science and Rationalist Association of India ᱨᱤᱱᱤᱡ ᱢᱮᱢᱵᱟᱨ, ᱞᱟᱹᱭ ᱫᱚ ᱵᱷᱟᱨᱚᱛᱤᱭᱚ ᱵᱤᱜᱽᱜᱟᱱ ᱟᱨ ᱡᱩᱠᱛᱤᱵᱟᱫᱤ ᱥᱚᱢᱤᱛᱤ ᱨᱤᱱᱤᱡ ᱢᱤᱫ ᱥᱚᱫᱚᱥᱥᱚ ᱠᱟᱱ ᱛᱟᱵᱚᱱᱟ᱾ ᱦᱳᱭ᱾ ᱧᱩᱛ ᱨᱮ ᱢᱮᱱᱟᱜ ᱵᱤᱱᱟ ᱜᱚᱢᱠᱮ? ᱦᱮᱸ, ᱠᱟᱹᱴᱤᱡ ᱞᱟᱭᱤᱴ ᱯᱨᱚᱵᱞᱮᱢ ᱧᱚᱜ ᱜᱮᱭᱟ ᱦᱟᱸᱜ᱾ ᱧᱩᱛ ᱨᱮᱫᱚ ᱴᱷᱤᱠ ᱵᱟᱝ, ᱞᱟᱭᱤᱴ ᱫᱚ ᱢᱮᱱᱟᱜ ᱜᱮᱭᱟ, ᱢᱮᱱᱠᱷᱟᱱ ᱚᱲᱟᱜ ᱨᱮ ᱦᱟᱸᱜ ᱛᱚ ᱱᱤᱛ ᱚᱠᱛᱚ ᱫᱚ, ᱦᱳᱭ, ᱵᱷᱤᱰᱤᱭᱳ ᱠᱟᱹᱴᱤᱡ ᱦᱟᱸᱜ ᱵᱟᱭ, ᱦᱮᱸ, ᱴᱷᱤᱠ ᱜᱮᱭᱟ᱾ ᱚ, ᱟᱹᱞᱤᱧ ᱦᱚᱸ ᱚᱱᱠᱟ ᱧᱩᱛ ᱧᱚᱜ ᱨᱮᱜᱮ ᱠᱟᱹᱴᱤᱡ ᱢᱮᱱᱟᱜ ᱞᱤᱧᱟ᱾ ᱛᱚ ᱯᱳᱭᱞᱳ ᱴᱷᱤᱠ ᱜᱮᱭᱟ, ᱮᱴᱠᱮᱴᱚᱬᱮ ᱵᱟᱹᱱᱩᱜᱼᱟ᱾ ᱦᱮᱸ ᱜᱚᱢᱠᱮ, ᱦᱮᱸ᱾ ᱯᱳᱭᱞᱳ ᱛᱮ ᱡᱟᱦᱟᱸᱭ ᱟᱵᱚ ᱱᱩᱭ ᱟᱵᱚ ᱡᱟᱦᱟᱸ ᱢᱟᱭᱠᱮᱞ ᱜᱚᱢᱠᱮ, ᱢᱟᱭᱠᱮᱞ ᱜᱚᱢᱠᱮ ᱫᱚ ᱢᱟᱱᱮ ᱡᱩᱫᱤ ᱨᱮᱥᱱᱟᱞᱤᱥᱴ ᱢᱮᱱᱚᱜ ᱠᱟᱱᱟ, ᱢᱟᱱᱮ ᱩᱱᱤᱭᱟᱜ ᱩᱯᱨᱩᱢ ᱫᱚ ᱥᱟᱹᱨᱤ ᱥᱚᱴᱷᱤᱠ ᱡᱩᱫᱤ ᱵᱮᱱ ᱞᱟᱹᱭᱟ᱾ ᱢᱟᱱᱮ ᱟᱯᱮ ᱫᱚ ᱨᱮᱥᱱᱟᱞᱤᱥᱴ ᱠᱟᱱᱟ ᱯᱮ, ᱦᱮᱸ ᱥᱮ? ᱦᱮᱸ, ᱩᱱᱤ ᱠᱤ ᱥᱟᱹᱨᱤ ᱥᱟᱹᱨᱤ ᱨᱮᱥᱱᱟᱞᱤᱥᱴ ᱠᱟᱱᱟᱭ ᱥᱮ ᱨᱮᱥᱱᱟᱞᱤᱥᱴ ᱫᱚ ᱨᱮᱥᱱᱟᱞᱤᱥᱴ? ᱵᱟ, ᱨᱮᱥᱱᱟᱞᱤᱥᱴ ᱠᱟᱱᱟᱭ ᱥᱮ ᱵᱟᱝ ᱠᱟᱱᱟᱭ, ᱱᱚᱣᱟ ᱢᱟ ᱞᱟᱹᱭ ᱞᱮᱠᱷᱟᱱ ᱥᱟᱯᱷᱟ ᱥᱟᱯᱷᱟ ᱩᱱᱤ ᱨᱮᱥᱱᱟᱞ ᱤᱫᱤ ᱠᱟᱛᱮᱱ ᱡᱟᱦᱟᱸ ᱞᱮᱠᱟ ᱟᱢᱟᱜ ᱢᱤᱫᱴᱮᱱ ᱤᱱᱴᱟᱨᱵᱷᱤᱭᱩ ᱨᱮ ᱩᱱᱤᱭᱟᱜ ᱨᱚᱯᱚᱲ ᱛᱷᱩᱛᱤ ᱟᱸᱡᱚᱢ ᱠᱮᱜᱼᱟ, ᱛᱚ ᱩᱱᱤ ᱞᱟᱹᱭ ᱜᱟᱱᱚᱜᱼᱟ ᱢᱤᱫ ᱞᱮᱠᱟᱛᱮ ᱡᱮ ᱨᱮᱥᱱᱟᱞᱟᱜ ᱵᱷᱩᱞ ᱵᱮᱠᱠᱷᱟ ᱟᱠᱟᱫ ᱟᱭ, ᱡᱟᱦᱟᱸ ᱫᱚ ᱨᱮᱥᱱᱟᱞ ᱵᱮᱱᱟᱜ ᱢᱟᱱᱮ ᱜᱮ ᱠᱚᱱᱵᱷᱟᱨᱴ ᱮ ᱩᱭᱦᱟᱹᱨ ᱠᱮᱜᱼᱟᱭ, ᱦᱮᱸ ᱥᱮ? ᱟᱫᱚ ᱵᱟᱹᱧ ᱵᱟᱲᱟᱭᱟ, ᱦᱩᱭ ᱫᱟᱲᱮᱭᱟᱜᱼᱟ ᱛᱤᱦᱤᱧ ᱵᱟᱝ ᱨᱮᱦᱚᱸ ᱜᱟᱯᱟ ᱫᱤᱱ ᱡᱩᱫᱤ ᱱᱩᱭ ᱟᱵᱚ ᱢᱟᱭᱠᱮᱞ ᱥᱟᱶᱛᱮ ᱡᱩᱫᱤ ᱤᱧᱟᱹᱜ ᱰᱤᱵᱮᱴ ᱪᱮ ᱩᱱᱤ ᱥᱟᱶᱛᱮ ᱨᱚᱯᱚᱲ ᱡᱩᱫᱤ ᱜᱟᱱᱚᱜᱼᱟ, ᱦᱮᱸ ᱥᱮ, ᱛᱟᱦᱚᱞᱮ ᱠᱷᱟᱱ ᱫᱚ ᱟᱨᱚ ᱯᱩᱥᱴᱟᱹᱣ ᱥᱟᱺᱦᱤᱡ ᱟᱭᱟᱜ ᱢᱚᱪᱟ ᱠᱷᱚᱱ ᱟᱸᱡᱚᱢ ᱨᱮᱱᱟᱜ ᱤᱧ ᱨᱤᱠᱟᱹᱭᱟ, ᱟᱨ ᱱᱚᱣᱟ ᱨᱤᱠᱟᱹ ᱛᱟᱦᱮᱸᱭᱮᱱ ᱛᱤᱧᱟᱹ ᱤᱧᱟᱹᱜ ᱢᱤᱫ᱾ ᱟᱨ ᱟᱢᱟᱜ ᱡᱟᱦᱟᱸ ᱠᱩᱠᱞᱤ ᱠᱟᱱᱟ ᱦᱟᱸᱜ, ᱨᱮᱥᱱᱟᱞ ᱠᱟᱱᱟᱭ ᱵᱟᱝ ᱠᱟᱱᱟᱭ, ᱦᱮᱸ ᱥᱮ, ᱱᱚᱣᱟ ᱵᱟᱠᱷᱨᱟ, ᱵᱟᱝ, ᱨᱮᱥᱱᱟᱞ ᱫᱚ ᱴᱷᱤᱠ ᱵᱟᱹᱧ ᱞᱟᱹᱭᱟ, ᱪᱮᱫᱟᱜ ᱥᱮ ᱟᱭᱟᱜ ᱵᱮᱠᱠᱷᱟᱧ ᱟᱸᱡᱚᱢ ᱠᱟᱜᱼᱟ ᱨᱮᱥᱱᱟᱞ ᱥᱮ ᱨᱮᱥᱱᱟᱞᱤᱴᱤ ᱤᱫᱤ ᱠᱟᱛᱮ᱾ ᱟᱨ ᱱᱚᱣᱟ ᱵᱷᱩᱞ ᱫᱷᱟᱨᱚᱱᱟ ᱠᱟᱱ ᱛᱟᱭᱟ ᱨᱮᱥᱱᱟᱞ ᱤᱫᱤ ᱠᱟᱛᱮ, ᱡᱮᱦᱮᱛᱩ ᱟᱭᱟᱜ ᱢᱤᱫᱴᱮᱱ ᱟᱹᱰᱤ ᱵᱮᱥ ᱢᱤᱫᱴᱮᱱ ᱠᱳᱴᱮᱥᱚᱱ ᱥᱟᱵ ᱨᱟᱠᱟᱵ ᱟᱠᱟᱱ, ᱡᱮ ᱟᱭᱟᱜ ᱞᱮᱠᱟᱛᱮ ᱨᱮᱥᱱᱟᱞ ᱫᱚ ᱡᱟᱦᱟᱸᱭ ᱠᱚ ᱵᱮᱱᱟᱜ ᱠᱟᱱᱟ, ᱩᱱᱠᱩ ᱫᱚ ᱠᱚᱱᱵᱷᱟᱨᱴ ᱠᱟᱱᱟ ᱠᱚ᱾ ᱟᱨ ᱫᱚᱥᱟᱨ ᱡᱟᱦᱟᱸ ᱠᱟᱛᱷᱟ ᱠᱟᱱᱟ, ᱵᱟᱝᱢᱟ ᱨᱮᱥᱱᱟᱞ ᱠᱟᱨᱰ ᱮᱢ ᱥᱟᱵ ᱞᱮᱠᱷᱟᱱ ᱟᱢ ᱫᱚ ᱠᱚᱱᱵᱷᱟᱨᱴ ᱮᱱᱟᱢ ᱢᱮᱱᱛᱮ, ᱱᱚᱝᱠᱟᱱᱟᱜ᱾ ᱟᱨ ᱟᱢ ᱥᱟᱶᱛᱮ ᱫᱤᱥᱚᱢ ᱦᱚᱲ ᱵᱟᱲᱟᱭ ᱦᱚᱪᱚ ᱥᱟᱱᱟᱭᱤᱧᱟ ᱡᱮ ᱨᱮᱥᱱᱟᱞ ᱢᱮᱱᱛᱮ ᱛᱮᱦᱮᱧ ᱫᱷᱟᱹᱨᱤᱡ ᱛᱮ ᱡᱟᱦᱟᱱᱟᱜ ᱠᱟᱨᱰ ᱵᱷᱟᱨᱚᱛ ᱥᱚᱨᱠᱟᱨ ᱵᱟᱭ ᱤᱥᱩ ᱟᱠᱟᱫᱼᱟ, ᱠᱷᱩᱫ ᱤᱧ ᱴᱷᱮᱱ ᱵᱟᱹᱱᱩᱜᱼᱟ᱾ ᱥᱮᱱᱴᱨᱟᱞ ᱠᱚᱢᱤᱴᱤ ᱱᱤᱭᱟᱹ ᱤᱱ ᱢᱟᱨᱟᱝ ᱢᱤᱫᱴᱮᱡ ᱚᱨᱜᱟᱱᱟᱭᱡᱮᱥᱚᱱ, ᱩᱱ ᱢᱟᱨᱟᱝ ᱢᱤᱫᱴᱮᱡ ᱥᱚᱝᱜᱚᱴᱷᱚᱱ, ᱵᱷᱟᱨᱚᱛᱤᱭᱚ ᱵᱤᱜᱽᱜᱟᱱ ᱡᱩᱠᱛᱤᱵᱟᱫᱤ ᱥᱚᱢᱤᱛᱤ, ᱩᱱ ᱢᱟᱨᱟᱝ ᱢᱤᱫᱴᱮᱱ ᱥᱚᱢᱤᱛᱤ, ᱨᱮᱡᱤᱥᱴᱟᱨᱰ ᱥᱚᱢᱤᱛᱤ, Science and Rationalist Association of India, ᱱᱚᱣᱟ ᱡᱮ ᱩᱱ ᱢᱟᱨᱟᱝ ᱢᱤᱫᱴᱮᱡ ᱮᱥᱳᱥᱤᱭᱮᱥᱚᱱ ᱠᱟᱱᱟ, ᱦᱮᱸ ᱥᱮ? ᱱᱚᱣᱟ ᱨᱮ ᱛᱤᱦᱤᱧ ᱫᱷᱟᱹᱨᱤᱡ ᱛᱮ ᱚᱠᱚᱭ ᱦᱚᱸ ᱨᱮᱥᱱᱟᱞ ᱨᱮᱱᱟᱜ ᱡᱮ ᱵᱷᱟᱨᱚᱛ ᱥᱚᱨᱠᱟᱨ ᱤᱥᱩ ᱟᱠᱟᱫ ᱠᱚᱣᱟᱭ ᱠᱟᱨᱰ, ᱚᱱᱠᱟᱱᱟᱜ ᱵᱟᱝ ᱠᱟᱱᱟ᱾ ᱦᱮᱸ, ᱥᱚᱝᱜᱚᱴᱷᱚᱱ ᱯᱟᱦᱴᱟ ᱥᱮᱫ ᱠᱷᱚᱱ ᱢᱮᱢᱵᱟᱨ ᱠᱟᱱᱟᱢ, ᱚᱱᱟ ᱤᱫᱤ ᱠᱟᱛᱮ ᱟᱭᱰᱤ ᱤᱥᱩ ᱟᱠᱟᱫ, ᱦᱮᱸ ᱥᱮ, ᱨᱮᱡᱤᱥᱴᱟᱨᱰ ᱢᱮᱱᱟᱜᱼᱟ ᱚᱱᱟ ᱟᱭᱰᱤ, ᱚᱱᱟ ᱥᱚᱝᱜᱚᱴᱷᱚᱱ᱾ ᱢᱮᱱᱠᱷᱟᱱ ᱨᱮᱥᱱᱟᱞ ᱠᱟᱨᱰ ᱥᱟᱵ ᱞᱮᱠᱷᱟᱱ ᱟᱢᱮᱢ ᱠᱚᱱᱵᱷᱟᱨᱴ ᱮᱱᱟ, ᱱᱚᱣᱟ ᱧᱟᱢ ᱠᱮᱫ ᱚᱠᱟᱨᱮ? ᱚᱱᱟ ᱤᱧᱟᱹᱜ ᱵᱚᱦᱚᱜ ᱨᱮ ᱵᱟᱭ ᱵᱚᱞᱚᱜ ᱠᱟᱱᱟ᱾ ᱟᱫᱚ ᱨᱮᱥᱱᱟᱞ ᱥᱚᱝᱜᱚᱴᱷᱚᱱ ᱥᱟᱶᱛᱮ ᱡᱚᱯᱲᱟᱣ ᱢᱮᱱᱟᱭ ᱠᱟᱫᱮᱭᱟ, ᱢᱮᱢᱵᱟᱨ ᱠᱟᱱᱟᱭ, ᱟᱭᱰᱤ ᱠᱟᱨᱰ ᱩᱫᱩᱜ ᱫᱟᱲᱮᱭᱟᱜᱼᱟᱭ? ᱵᱟᱭ ᱩᱫᱩᱜ ᱫᱟᱲᱮᱭᱟᱜᱼᱟ᱾ ᱮᱵᱟᱨ ᱱᱤᱛᱚᱜ ᱟᱵᱚ ᱦᱤᱡᱩᱜ ᱟᱵᱚ ᱯᱳᱭᱞᱳ ᱡᱮ ᱢᱟᱭᱠᱮᱞ ᱦᱮᱢᱵᱨᱚᱢ ᱫᱚ ᱚᱠᱚᱭ ᱠᱟᱱᱟᱭ? ᱮᱱᱠᱷᱟᱱ ᱠᱟᱛᱷᱟ ᱠᱟᱹᱴᱤᱡ ᱯᱷᱟᱨᱪᱟ ᱥᱟᱯᱷᱟ᱾ ᱢᱟᱭᱠᱮᱞ ᱦᱮᱢᱵᱨᱚᱢ ᱫᱚ ᱢᱤᱫ ᱤᱥᱟᱹᱭ ᱠᱷᱨᱤᱥᱴᱟᱱ ᱫᱷᱚᱨᱚᱢ ᱢᱟᱱᱟᱣ ᱵᱟᱛᱟᱣᱤᱡ ᱦᱚᱲ ᱛᱟᱦᱮᱸ ᱞᱮᱱᱟ ᱟᱨ ᱟᱸᱡᱚᱢ ᱠᱟᱜ ᱵᱚ, ᱟᱡ ᱜᱮᱭ ᱞᱟᱹᱭ ᱠᱟᱜᱼᱟᱭ᱾ ᱩᱱᱤ ᱥᱟᱶᱛᱮ ᱤᱧᱟᱹᱜ ᱩᱯᱨᱩᱢ ᱫᱚ ᱦᱩᱭᱩᱜ ᱠᱟᱱᱟ ᱯᱷᱳᱱ ᱠᱚᱞ ᱛᱟᱞᱟᱛᱮ, ᱡᱟᱦᱟᱸ ᱟᱠᱥᱟᱨ ᱤᱧ ᱥᱟᱶᱛᱮ ᱦᱩᱭᱩᱜ ᱜᱮᱭᱟ, ᱡᱟᱦᱟᱸᱭ ᱠᱚ ᱠᱚᱱᱴᱮᱠᱴ ᱜᱮᱭᱟ ᱠᱚ, "ᱜᱚᱝᱠᱮ, ᱟᱢᱟᱜ ᱵᱷᱤᱰᱤᱭᱳᱧ ᱧᱮᱞᱮᱜᱼᱟ, ᱛᱚ ᱟᱢᱟᱜ ᱱᱚᱣᱟ ᱨᱚᱲᱤᱧ ᱠᱩᱥᱤᱭᱟᱜᱼᱟ, ᱱᱚᱝᱠᱟᱧ ᱠᱩᱥᱤᱭᱟᱜᱼᱟ, ᱟᱸᱫᱷᱟ ᱯᱟᱹᱛᱭᱟᱹᱣ ᱤᱫᱤ ᱠᱟᱛᱮᱢ ᱞᱟᱹᱲᱦᱟᱹᱭ ᱠᱟᱱ ᱛᱟᱵᱚᱱᱟ, ᱱᱚᱣᱟᱧ ᱠᱩᱥᱤᱭᱟᱜᱼᱟ, ᱤᱧ ᱱᱚᱣᱟᱧ ᱥᱟᱯᱳᱨᱴᱮᱜᱼᱟ᱾" ᱛᱚ ᱱᱚᱝᱠᱟ ᱠᱟᱛᱮ ᱩᱱᱤ ᱥᱟᱶᱛᱮ ᱩᱯᱨᱩᱢ᱾ ᱛᱚ ᱯᱳᱭᱞᱳ ᱯᱳᱭᱞᱳ ᱩᱱᱤᱭᱟᱜ ᱡᱟᱦᱟᱸ ᱩᱯᱨᱩᱢ ᱢᱮᱱᱟᱜᱼᱟ, ᱛᱤᱦᱤᱧ ᱦᱚᱸ ᱤᱧ ᱟᱢᱤᱧ ᱩᱫᱩᱜ ᱫᱟᱲᱮᱭᱟᱢᱟ, ᱡᱟᱦᱟᱸ ᱤᱫᱤ ᱠᱟᱛᱮ ᱟᱡ ᱥᱟᱶᱛᱮ ᱩᱯᱨᱩᱢ ᱛᱟᱦᱮᱸ ᱞᱮᱱᱟ᱾ ᱯᱳᱭᱞᱳ ᱟᱡ ᱥᱟᱶᱛᱮ ᱯᱷᱳᱱ ᱛᱮ ᱱᱚᱣᱟ ᱨᱚᱯᱚᱲ ᱦᱩᱭ ᱞᱮᱱᱟ, ᱵᱟᱝᱢᱟ ᱟᱡ ᱤᱧ ᱵᱚᱸᱜᱟᱭ ᱩᱫᱩᱜ ᱫᱟᱲᱮᱭᱟᱹᱧᱟ ᱢᱮᱱᱛᱮ᱾ ᱛᱚ ᱚᱱᱟᱜᱮ, ᱚᱱᱟ ᱨᱮᱥᱱᱟᱞ, ᱢᱟᱱᱮ ᱪᱮᱫ ᱤᱧ ᱢᱮᱱᱟ, ᱚᱱᱟ ᱢᱟᱭᱠᱮᱞ ᱦᱮᱢᱵᱨᱚᱢ ᱛᱟᱭᱚᱢ ᱨᱮ ᱡᱟᱦᱟᱸ ᱩᱯᱨᱩᱢ ᱞᱮᱠᱟᱛᱮ ᱢᱤᱫᱴᱤᱧ ᱚᱞ ᱫᱚᱦᱚᱭ ᱜᱮᱭᱟ, ᱡᱮ ᱱᱩᱭ ᱫᱚ ᱨᱮᱥᱱᱟᱞ ᱠᱟᱱᱟᱭ ᱥᱮ ᱡᱩᱠᱛᱤᱵᱟᱫᱤ ᱠᱟᱱᱟᱭ ᱥᱮ ᱱᱩᱭ ᱫᱚ ᱫᱷᱟᱨᱢᱤᱠ ᱦᱚᱲ ᱠᱟᱱᱟᱭ, ᱦᱮᱸ, ᱥᱮ ᱱᱩᱭ ᱫᱚ ᱵᱚᱸᱜᱟ ᱩᱫᱩᱜ ᱦᱚᱲ ᱠᱟᱱᱟᱭ ᱥᱮ ᱱᱩᱭ ᱫᱚ ᱚᱡᱷᱟ ᱠᱟᱱᱟᱭ, ᱚᱱᱠᱟ ᱢᱤᱫᱴᱮᱡ ᱵᱚ ᱚᱞ ᱜᱮᱭᱟ ᱡᱚᱛᱚ ᱦᱚᱲ, ᱦᱮᱸ ᱥᱮ? ᱛᱚ ᱤᱧᱟᱹᱜ ᱧᱮᱞ ᱢᱮ, ᱛᱤᱦᱤᱧ ᱦᱚᱸ ᱤᱧᱟᱹᱜ ᱡᱟᱦᱟᱸ ᱯᱷᱳᱱ ᱨᱮ ᱥᱮᱵᱷ ᱢᱮᱱᱟᱜᱼᱟ ᱟᱭᱟᱜ ᱱᱟᱢᱵᱟᱨ, ᱛᱤᱦᱤᱧ ᱦᱚᱸ ᱢᱮᱱᱟᱜ ᱟᱠᱟᱫᱼᱟ ᱡᱮ ᱵᱚᱸᱜᱟ ᱩᱫᱩᱜ ᱦᱚᱲ, ᱱᱚᱝᱠᱟ ᱢᱮᱱᱛᱮᱧ ᱥᱮᱵᱷ ᱟᱠᱟᱫᱼᱟ᱾ ᱴᱷᱤᱠ ᱜᱮᱭᱟ, ᱢᱟᱭᱠᱮᱞ ᱦᱮᱢᱵᱨᱚᱢ ᱵᱚᱸᱜᱟ ᱩᱫᱩᱜ ᱦᱚᱲ᱾ ᱛᱚ ᱛᱤᱦᱤᱧ ᱦᱚᱸ ᱚᱱᱟ ᱤᱫᱤ ᱠᱟᱛᱮ ᱜᱮ ᱩᱱᱤ ᱥᱟᱶᱛᱮ ᱤᱧᱟᱹᱜ ᱨᱚᱯᱚᱲ ᱦᱩᱭᱩᱜ ᱠᱟᱱ ᱛᱟᱦᱮᱸᱱᱟ ᱯᱳᱭᱞᱳ᱾ ᱤᱱᱟᱹ ᱛᱟᱭᱚᱢ ᱡᱚᱠᱷᱚᱱ ᱵᱩᱡᱷᱟᱹᱣ ᱠᱮᱜᱼᱟ ᱟᱞᱮ ᱥᱟᱶᱛᱮ ᱡᱚᱯᱲᱟᱣ ᱮᱱᱟᱭ, ᱛᱚ ᱟᱞᱮ ᱞᱮ ᱩᱭᱦᱟᱹᱨ ᱠᱮᱜᱼᱟ ᱡᱮ ᱱᱩᱭ ᱡᱮᱦᱮᱛᱩ ᱟᱡ ᱤᱱᱴᱟᱨᱮᱥᱴᱮᱰ ᱩᱫᱩᱜ ᱮᱜ ᱟᱭ ᱵᱟᱲᱟᱭ ᱞᱟᱹᱜᱤᱫ, ᱵᱩᱡᱷᱟᱹᱣ ᱞᱟᱹᱜᱤᱫ, ᱮᱱᱠᱷᱟᱱ ᱟᱞᱮ ᱪᱮᱫ ᱞᱮ ᱪᱤᱠᱟ ᱠᱮᱜᱼᱟ, ᱢᱤᱫᱴᱮᱱ, ᱪᱮᱫ ᱤᱧ ᱢᱮᱱᱟ, ᱵᱮᱥᱤᱠ ᱢᱤᱫᱴᱮᱱ ᱟᱞᱮᱭᱟᱜ ᱡᱟᱦᱟᱸ ᱦᱳᱣᱟᱴᱥᱮᱯ ᱜᱨᱩᱯ ᱢᱮᱱᱟᱜᱼᱟ, ᱚᱱᱟ ᱨᱮ ᱡᱚᱯᱲᱟᱣ ᱠᱟᱫᱮᱭᱟᱞᱮ᱾ ᱡᱮᱥᱮ ᱟᱢ ᱦᱚᱸᱞᱮ ᱡᱚᱯᱲᱟᱣ ᱟᱠᱟᱫ ᱢᱮᱭᱟ, ᱦᱮᱸ ᱥᱮ? ᱟᱢ ᱦᱚᱸ ᱢᱮᱱᱟᱢᱟ ᱚᱱᱟᱨᱮ᱾ ᱛᱚ ᱛᱟᱠᱤ ᱩᱱᱤ ᱟᱡ ᱤᱱᱴᱟᱨᱮᱥᱴᱮᱰ ᱢᱮᱱᱟᱭ ᱠᱷᱟᱱ, ᱡᱮᱥᱮ ᱟᱢ ᱤᱱᱴᱟᱨᱮᱥᱴ ᱮᱢ ᱩᱫᱩᱜ ᱟᱠᱟᱫ ᱠᱷᱟᱹᱛᱤᱨ ᱛᱮ ᱤᱧ ᱥᱟᱶᱛᱮᱢ ᱨᱚᱯᱚᱲᱟ, ᱠᱚᱞ ᱟᱞᱟᱝ, ᱠᱚᱞ ᱛᱮ, ᱯᱷᱳᱱ ᱛᱮ, ᱤᱱᱴᱟᱨᱵᱷᱤᱭᱩ ᱛᱟᱞᱟ ᱛᱮᱞᱟᱝ ᱨᱚᱯᱚᱲ ᱠᱟᱱᱟ, ᱦᱮᱸ ᱥᱮ? ᱤᱱᱴᱟᱨᱮᱥᱴ ᱢᱮᱱᱟᱢ ᱠᱷᱟᱹᱛᱤᱨ ᱛᱮ, ᱵᱟᱠᱷᱟᱱ ᱟᱨᱦᱚᱸ ᱟᱹᱰᱤ ᱜᱟᱱ ᱥᱟᱛᱟᱢ ᱛᱟᱦᱮᱸ ᱞᱮᱱᱟ, ᱟᱹᱰᱤ ᱜᱟᱱ ᱯᱷᱤᱞᱰ ᱛᱟᱦᱮᱸ ᱞᱮᱱᱟ, ᱦᱮᱸ ᱥᱮ? ᱛᱚ ᱱᱚᱣᱟ ᱠᱟᱱᱟ ᱠᱟᱛᱷᱟ ᱫᱚ᱾ ᱛᱟᱨ ᱢᱟᱱᱮ ᱱᱚᱣᱟ ᱫᱚ ᱵᱟᱝ ᱠᱟᱱᱟ ᱡᱮ ᱩᱱᱤ ᱨᱮᱥᱱᱟᱞ ᱠᱟᱱᱟᱭ᱾ ᱟᱫᱚ ᱮᱱᱠᱷᱟᱱ ᱚᱱᱟ ᱟᱸᱫᱷᱟ ᱯᱟᱹᱛᱭᱟᱹᱣ ᱠᱷᱚᱱ ᱩᱰᱩᱠ ᱨᱮᱱᱟᱜ ᱩᱱᱤ ᱨᱤᱠᱟᱹᱭᱮᱫᱟᱭ, ᱠᱩᱨᱩᱢᱩᱴᱩᱭᱮᱫᱟᱭ, ᱱᱚᱣᱟ ᱟᱞᱮ ᱞᱮ ᱴᱷᱤᱠᱟᱹ ᱠᱮᱜᱼᱟ᱾ ᱟᱞᱮ ᱯᱟᱦᱴᱟ ᱥᱮᱫ ᱠᱷᱚᱱ ᱱᱤᱛ ᱫᱷᱟᱹᱨᱤᱡ ᱛᱮ ᱩᱱᱤ ᱵᱟᱠᱷᱨᱟ ᱤᱫᱤ ᱠᱟᱛᱮ ᱟᱞᱮ ᱠᱟᱨᱰ ᱵᱟᱞᱮ ᱤᱥᱩ ᱟᱠᱟᱫᱼᱟ, ᱥᱮ ᱩᱱᱤ ᱟᱭᱰᱤ ᱠᱟᱨᱰ ᱵᱟᱞᱮ ᱤᱥᱩ ᱟᱠᱟᱫᱼᱟ᱾ ᱠᱟᱨᱰ ᱢᱮᱱᱛᱮ ᱫᱚ ᱟᱭᱰᱤ ᱠᱟᱨᱰ, ᱥᱮ ᱩᱱᱤ ᱥᱚᱫᱚᱥᱥᱚ ᱯᱚᱫ ᱱᱤᱛ ᱦᱚᱸ ᱟᱹᱣᱨᱤ ᱜᱨᱚᱦᱚᱱᱟᱭ, ᱢᱮᱢᱵᱟᱨᱥᱤᱯ ᱱᱤᱛ ᱦᱚᱸ ᱟᱹᱣᱨᱤ ᱜᱨᱚᱦᱚᱱᱟ᱾ ᱟᱨ ᱱᱚᱣᱟ ᱟᱞᱜᱟ ᱛᱮᱫᱚ ᱵᱟᱭ ᱧᱟᱢᱚᱜᱼᱟ, ᱦᱮᱸ ᱥᱮ? ᱟᱢᱟᱜ ᱜᱟᱞᱢᱟᱨᱟᱣ, ᱟᱢᱟᱜ ᱩᱭᱦᱟᱹᱨ ᱦᱩᱫᱤᱥ, ᱟᱢᱟᱜ ᱠᱟᱹᱢᱤ ᱠᱟᱹᱥᱱᱤ ᱪᱮᱛᱟᱱ ᱨᱮ ᱵᱷᱟᱨᱚᱛᱤᱭᱚ ᱵᱤᱜᱽᱜᱟᱱ ᱡᱩᱠᱛᱤᱵᱟᱫᱤ ᱥᱚᱢᱤᱛᱤ ᱟᱢ ᱟᱭᱰᱤ ᱠᱟᱨᱰ ᱮ ᱮᱢᱟᱢᱟ᱾ ᱟᱹᱰᱤ ᱫᱤᱱ ᱠᱟᱹᱢᱤᱭᱟᱢ, ᱟᱢᱟᱜ ᱠᱟᱹᱢᱤ ᱠᱚ ᱧᱮᱞᱟ, ᱮᱱᱠᱷᱟᱱ ᱜᱮ ᱩᱱᱤ ᱵᱩᱡᱷᱟᱹᱣᱟᱭ ᱡᱮ ᱦᱮᱸ, ᱥᱟᱪᱪᱟ ᱢᱤᱫ ᱨᱮᱥᱱᱟᱞ ᱩᱯᱨᱩᱢ ᱱᱩᱭ ᱨᱮ ᱢᱮᱱᱟᱜ ᱠᱟᱜᱼᱟ, ᱜᱩᱱ ᱢᱮᱱᱟᱜ ᱠᱟᱜ ᱛᱟᱭᱟ, ᱮᱱᱠᱷᱟᱱ ᱟᱢᱮ ᱮᱢᱟᱢᱟ, ᱚᱱᱟ ᱢᱟᱲᱟᱝ ᱨᱮ ᱵᱟᱭ ᱮᱢᱟᱭᱟ᱾ ᱛᱚ ᱱᱚᱣᱟ ᱠᱟᱱᱟ᱾ ᱛᱚ ᱞᱟᱹᱭ ᱜᱟᱱᱚᱜᱼᱟ, ᱢᱟᱭᱠᱮᱞ ᱦᱮᱢᱵᱨᱚᱢ ᱫᱚ ᱢᱤᱫ ᱫᱷᱟᱨᱢᱤᱠ ᱦᱚᱲ ᱠᱟᱱᱟᱭ, ᱟᱨ ᱫᱷᱟᱨᱢᱤᱠ ᱦᱚᱲ ᱞᱟᱹᱭ ᱫᱚ ᱦᱩᱭᱩᱜ ᱠᱟᱱᱟ, ᱢᱤᱫᱴᱮᱱ ᱫᱷᱚᱨᱚᱢ ᱨᱮ ᱛᱟᱦᱮᱸ ᱞᱮᱱᱟᱭ, ᱡᱟᱭᱦᱳᱠ ᱩᱱᱤ ᱚᱱᱟ ᱠᱷᱚᱱᱮ ᱩᱰᱩᱠ ᱦᱮᱡ ᱟᱠᱟᱱᱟᱭ, ᱵᱟᱹᱜᱤ ᱟᱠᱟᱫᱼᱟᱭ, ᱛᱮᱜ ᱟᱠᱟᱫᱼᱟᱭ᱾ ᱟᱫᱚ ᱵᱟᱹᱧ ᱵᱟᱲᱟᱭᱟ ᱚᱱᱟ ᱦᱚᱸ ᱛᱤᱱᱟᱹᱜ ᱥᱟᱹᱨᱤ ᱠᱟᱛᱷᱟ ᱠᱟᱱᱟ, ᱛᱚᱵᱮ ᱟᱭᱟᱜ ᱞᱟᱹᱭ ᱞᱮᱠᱟᱛᱮ ᱡᱮ ᱟᱡ ᱚᱱᱟᱭ ᱵᱟᱹᱜᱤ ᱟᱠᱟᱫᱼᱟᱭ᱾ ᱟᱹᱰᱤ ᱵᱮᱥ ᱠᱟᱛᱷᱟ ᱠᱟᱱᱟ᱾ ᱟᱹᱰᱤᱜᱟᱱ ᱚᱱᱠᱟ ᱫᱩᱢᱠᱟ ᱥᱟᱭᱤᱰ ᱨᱮᱱ ᱟᱹᱰᱤᱜᱟᱱ ᱤᱥᱟᱹᱭ ᱠᱷᱨᱤᱥᱴᱟᱱ ᱦᱚᱲ ᱟᱞᱮᱭᱟᱜ ᱵᱷᱤᱰᱤᱭᱳ ᱧᱮᱞᱛᱮ ᱚᱱᱟ ᱵᱟᱹᱜᱤ ᱟᱠᱟᱫ ᱠᱚ᱾ ᱚᱱᱟ ᱯᱷᱤᱰᱵᱮᱠ ᱤᱧ ᱴᱷᱮᱱ ᱢᱮᱱᱟᱜᱼᱟ, ᱤᱧ ᱴᱷᱮᱱ ᱠᱷᱚᱵᱚᱨ ᱢᱮᱱᱟᱜᱼᱟ᱾ ᱟᱹᱰᱤᱜᱟᱱ ᱚᱱᱠᱟ ᱢᱮᱱᱟᱜ ᱟᱠᱟᱫ ᱠᱚᱣᱟ, ᱵᱟᱹᱜᱤ ᱟᱠᱟᱫ ᱠᱚ ᱠᱷᱚᱵᱚᱨ ᱢᱮᱱᱟᱜ ᱟᱠᱟᱫ᱾ ᱟᱞᱮ ᱫᱚ ᱚᱠᱚᱭ ᱦᱚᱸ ᱵᱟᱹᱜᱤ ᱵᱟᱞᱮ ᱢᱮᱛᱟ ᱠᱚᱣᱟ᱾ ᱟᱢ ᱟᱢᱟᱜ ᱫᱷᱚᱨᱚᱢ ᱢᱟᱱᱟᱣ ᱢᱮ, ᱵᱟᱛᱟᱣ ᱢᱮ, ᱟᱢᱟᱜ ᱥᱚᱝᱵᱤᱫᱷᱟᱱ ᱟᱹᱭᱫᱟᱹᱨᱤ ᱢᱮᱱᱟᱜᱼᱟ, ᱪᱮᱫ ᱫᱷᱚᱨᱚᱢ ᱮᱢ ᱢᱟᱱᱟᱣ, ᱟᱢ ᱫᱷᱚᱨᱚᱢ ᱥᱟᱶᱛᱮ ᱤᱧᱟᱹᱜ ᱪᱮᱫ ᱦᱚᱸ ᱞᱮᱱᱟ ᱫᱮᱱᱟ ᱵᱟᱹᱱᱩᱜᱼᱟ᱾ ᱱᱚᱣᱟ ᱛᱚ ᱮᱠᱪᱩᱭᱮᱞ ᱢᱟᱭᱠᱮᱞ ᱫᱚ ᱞᱟᱹᱭ ᱜᱟᱱᱚᱜᱼᱟ ᱡᱮ ᱟᱸᱫᱷᱟ ᱯᱟᱹᱛᱭᱟᱹᱣ ᱥᱟᱦᱟ ᱨᱮᱱᱟᱜ ᱠᱩᱨᱩᱢᱩᱴᱩ ᱨᱮ ᱢᱮᱱᱟᱭᱟ ᱥᱮ ᱟᱡ ᱚᱸᱰᱮ ᱠᱷᱚᱱ ᱥᱟᱦᱟᱜ ᱨᱮᱱᱟᱜ ᱠᱩᱨᱩᱢᱩᱴᱩ ᱨᱮ ᱢᱮᱱᱟᱭ ᱠᱟᱫᱮᱭᱟ᱾ ᱛᱚᱵᱮ ᱱᱚᱣᱟ ᱨᱮᱦᱚᱸ ᱟᱹᱰᱤ ᱜᱟᱱ ᱠᱩᱠᱞᱤ ᱛᱤᱦᱤᱧ ᱜᱟᱯᱟᱣᱟᱜ ᱡᱟᱦᱟᱸ ᱟᱢᱟᱜ ᱪᱮᱱᱮᱞ ᱨᱮ ᱧᱮᱞᱚᱜᱚᱜ ᱠᱟᱱᱟ, ᱩᱱᱤᱭᱟᱜ ᱜᱟᱞᱢᱟᱨᱟᱣ, ᱩᱱᱤᱭᱟᱜ ᱛᱷᱩᱛᱤ, ᱛᱚ ᱱᱚᱣᱟ ᱫᱚ ᱤᱧ ᱴᱷᱮᱱ ᱟᱹᱰᱤ ᱜᱟᱱ ᱠᱩᱠᱞᱤ ᱩᱱᱤ ᱤᱫᱤ ᱠᱟᱛᱮ ᱢᱮᱱᱟᱜ ᱠᱟᱜᱼᱟ ᱟᱨ ᱥᱤᱨᱡᱟᱹᱜ ᱠᱟᱱᱟ᱾ ᱦᱳᱭ, ᱮᱱᱠᱷᱟᱱ ᱱᱤᱱᱟᱹᱜ ᱫᱤᱱ ᱡᱚᱯᱲᱟᱣ ᱠᱟᱛᱮ ᱨᱮᱥᱱᱟᱞ ᱪᱮᱫ, ᱪᱤᱞᱤ ᱠᱚ ᱠᱟᱱᱟ ᱠᱚ, ᱨᱮᱥᱱᱟᱞᱤᱴᱤ ᱪᱮᱫ ᱠᱟᱱᱟ, ᱥᱟᱭᱮᱱᱴᱤᱯᱷᱤᱠ ᱴᱮᱢᱯᱟᱨᱟᱢᱮᱱᱴ ᱪᱮᱫ ᱠᱟᱱᱟ, ᱛᱮᱦᱮᱧ ᱫᱷᱟᱹᱨᱤᱡ ᱠᱤ ᱵᱟᱭ ᱵᱩᱡᱷᱟᱹᱣ ᱫᱟᱲᱮᱭᱟᱫᱟ? ᱱᱚᱣᱟ ᱫᱚ ᱟᱹᱰᱤ ᱢᱟᱨᱟᱝ ᱠᱩᱠᱞᱤ ᱢᱚᱱᱮᱨᱮ, ᱟᱯᱱᱟᱨ ᱢᱚᱱᱮ ᱨᱮᱦᱚᱸ ᱨᱟᱠᱟᱵ ᱠᱟᱱᱟ, ᱡᱟᱦᱟᱸ ᱞᱮᱠᱟ ᱵᱷᱩᱞᱮ ᱵᱮᱠᱷᱟᱭᱮᱫᱼᱟ᱾ ᱦᱳᱭ᱾ ᱦᱮᱸ ᱜᱚᱢᱠᱮ᱾ ᱛᱚ ᱢᱤᱫ ᱠᱟᱛᱷᱟ ᱞᱟᱹᱭ ᱜᱟᱱᱚᱜᱼᱟ, ᱨᱮᱥᱱᱟᱞ ᱵᱮᱱᱟᱜ ᱢᱟᱱᱮ ᱫᱚ ᱠᱚᱱᱵᱷᱟᱨᱴ ᱫᱚ ᱵᱟᱝ ᱠᱟᱱᱟ, ᱪᱮᱫᱟᱜ ᱥᱮ ᱨᱮᱥᱱᱟᱞ ᱠᱚᱫᱚ ᱡᱟᱦᱟᱸᱴᱟᱜ ᱫᱷᱚᱨᱚᱢ ᱨᱮ ᱛᱟᱦᱮᱸ ᱜᱮ ᱵᱟᱭ ᱛᱟᱦᱮᱸ ᱞᱮᱱᱟ, ᱚᱠᱟᱴᱟᱜ ᱫᱷᱚᱨᱚᱢ ᱨᱮᱜᱮ ᱵᱟᱭ ᱛᱟᱦᱮᱸ ᱞᱮᱱᱟ᱾ ᱚᱠᱟᱴᱟᱜ ᱫᱷᱟᱹᱨᱛᱤ ᱨᱮ ᱡᱟᱦᱟᱸ ᱛᱤᱱᱟᱹᱜ ᱛᱮᱦᱮᱧ ᱫᱷᱚᱨᱚᱢ ᱢᱮᱱᱟᱜᱼᱟ, ᱚᱠᱟᱴᱟᱜ ᱫᱷᱚᱨᱚᱢ ᱨᱮᱜᱮ ᱵᱟᱭ ᱛᱟᱦᱮᱸ ᱟᱠᱟᱱᱟ᱾ ᱦᱮᱸ ᱜᱚᱢᱠᱮ, ᱠᱩᱠᱞᱤ ᱚᱱᱠᱟᱱ ᱦᱤᱡᱩᱜ ᱠᱟᱱᱟ᱾ ᱦᱚᱲ ᱠᱚ, ᱦᱳᱭ᱾ ᱦᱮᱸ, ᱠᱩᱠᱞᱤ ᱵᱮᱱᱟᱞᱤᱧ᱾ ᱛᱚ ᱯᱳᱭᱞᱳ ᱛᱮ ᱡᱟᱦᱟᱸ ᱦᱩᱭᱩᱜ ᱠᱟᱱ ᱛᱟᱵᱮᱱᱟ, ᱡᱟᱦᱟᱸ ᱵᱮᱱ ᱞᱟᱹᱭᱫᱟ ᱡᱮ ᱠᱟᱨᱰ ᱞᱟᱜᱟᱜᱼᱟ, ᱦᱮᱸ ᱥᱮ, ᱟᱭᱰᱤ ᱠᱟᱨᱰ ᱞᱟᱜᱟᱜᱼᱟ, ᱚᱱᱟ ᱠᱟᱨᱰ ᱫᱚ ᱢᱟᱱᱮ ᱟᱯᱮᱭᱟᱜ ᱡᱟᱦᱟᱸ ᱥᱚᱝᱜᱚᱴᱷᱚᱱ ᱨᱮᱱᱟᱜ ᱚᱱᱟ ᱨᱮᱡᱤᱥᱴᱨᱮᱥᱚᱱ ᱠᱟᱨᱰ ᱥᱮ ᱯᱟᱨᱥᱚᱱᱟᱞ ᱨᱮᱡᱤᱥᱴᱨᱮᱥᱚᱱ ᱠᱟᱨᱰ ᱫᱚ ᱛᱟᱦᱮᱱ ᱛᱟᱯᱮᱭᱟ? ᱚᱱᱟ ᱥᱟᱱᱟᱢ ᱦᱚᱲ ᱜᱮ ᱯᱟᱨᱥᱚᱱᱟᱞ? ᱥᱚᱝᱜᱚᱴᱷᱚᱱ ᱠᱷᱚᱱ ᱵᱟᱝᱟ, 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 ᱚᱱᱠᱟᱱ ᱵᱟᱝ, ᱚᱱᱠᱟ ᱫᱚ ᱵᱟᱝ ᱠᱟᱱᱟ᱾ ᱥᱚᱝᱜᱚᱴᱷᱚᱱ ᱯᱟᱦᱴᱟ ᱥᱮᱫ ᱠᱷᱚᱱ ᱢᱤᱫᱴᱮᱱ ᱟᱭᱰᱤ ᱠᱟᱨᱰ ᱠᱚ ᱤᱥᱩᱭᱟ, ᱨᱮᱡᱤᱥᱴᱟᱨᱰ ᱟᱜ ᱜᱮ ᱟᱭᱰᱤ ᱠᱟᱨᱰ ᱠᱚ ᱤᱥᱩᱭᱟ᱾ ᱦᱮᱸ ᱥᱮ? ᱯᱟᱨᱥᱚᱱᱟᱞ ᱛᱚ? ᱦᱮᱸ, ᱦᱮᱸ, ᱟᱭᱰᱤ ᱠᱟᱨᱰ ᱫᱚ ᱯᱟᱨᱥᱚᱱᱟᱞ ᱜᱮ ᱦᱩᱭᱩᱜᱼᱟ ᱥᱮ, ᱟᱫᱚ ᱚᱱᱟ ᱫᱚ ᱥᱚᱝᱜᱚᱴᱷᱚᱱᱮ ᱤᱥᱩᱭᱟ᱾ ᱯᱳᱭᱞᱳ ᱦᱩᱭᱩᱜ ᱠᱟᱱᱟ ᱟᱢ ᱚᱱᱟᱨᱮ ᱥᱚᱫᱚᱥ, ᱚᱸᱰᱮ ᱠᱚ ᱛᱟᱞᱟ ᱢᱮᱭᱟ ᱠᱚ, ᱛᱟᱞᱟ ᱠᱟᱛᱮ ᱯᱷᱤᱨ ᱩᱱᱤ ᱟᱭᱰᱤ ᱠᱟᱨᱰ ᱠᱚ ᱮᱢᱟᱭᱟ, ᱟᱭᱟᱜ ᱠᱟᱹᱢᱤ ᱧᱮᱞᱛᱮ, ᱟᱭᱟᱜ ᱜᱩᱱᱟᱜᱩᱱ ᱧᱮᱞᱛᱮ, ᱨᱮᱥᱚᱱᱟᱞᱤᱴᱤ ᱜᱩᱱᱟᱜᱩᱱ ᱧᱮᱞᱛᱮ ᱧᱟᱢᱟᱭ᱾ ᱦᱳᱭ, ᱚᱱᱠᱟ ᱫᱚ ᱵᱟᱝ ᱠᱟᱱᱟ ᱡᱮ ᱛᱮᱦᱮᱧ᱾ ᱦᱮᱸ᱾ ᱦᱳᱭ᱾ ᱛᱟᱨᱯᱚᱨ ᱡᱟᱦᱟᱸ ᱡᱤᱱᱤᱥ ᱦᱩᱭᱩᱜ ᱞᱟᱹᱭ ᱜᱟᱱᱚᱜᱼᱟ, ᱱᱟᱥᱮᱭᱟᱜ ᱞᱟᱹᱭ ᱜᱟᱱᱚᱜᱼᱟ, ᱛᱮᱦᱮᱧ ᱵᱷᱟᱨᱚᱛ ᱫᱤᱥᱚᱢ ᱛᱟᱞᱟᱨᱮ ᱨᱮᱥᱚᱱᱟᱞ ᱞᱮᱠᱟᱛᱮ ᱤᱧᱟᱹᱜ ᱵᱟᱲᱟᱭ ᱵᱟᱹᱱᱩᱜᱼᱟ, ᱦᱩᱭ ᱫᱟᱲᱮᱭᱟᱜᱼᱟ ᱯᱟᱪᱮ ᱟᱨ ᱡᱟᱦᱟᱸᱭ ᱠᱚᱴᱷᱮᱱ ᱢᱮᱱᱟᱜᱼᱟ ᱥᱮ ᱵᱟᱹᱱᱩᱜᱼᱟ, ᱤᱧᱟᱹᱜ ᱵᱟᱲᱟᱭ ᱵᱟᱹᱱᱩᱜᱼᱟ᱾ ᱛᱮᱦᱮᱧ ᱫᱷᱟᱹᱨᱤᱡ ᱛᱮ ᱡᱟᱦᱟᱸ ᱛᱤᱱᱟᱹᱜ ᱞᱤᱥᱴ ᱨᱤᱧ ᱧᱮᱞ ᱟᱠᱟᱫᱼᱟ, ᱥᱟᱱᱛᱟᱲ ᱞᱮᱠᱟᱛᱮ ᱨᱮᱥᱚᱱᱟᱞᱤᱴᱤ ᱟᱨ ᱨᱮᱥᱚᱱᱟᱞ ᱥᱚᱝᱜᱚᱴᱷᱚᱱ ᱯᱟᱦᱴᱟ ᱥᱮᱫ ᱠᱷᱚᱱᱟᱜ ᱡᱟᱦᱟᱸᱭᱟᱜ ᱞᱤᱜᱮᱞ ᱟᱭᱰᱤ ᱠᱟᱨᱰ ᱢᱮᱱᱟᱜ ᱛᱟᱭᱟ, ᱩᱱᱤᱭᱟᱜ ᱧᱩᱛᱩᱢ ᱫᱚ ᱠᱟᱱᱟ ᱨᱚᱵᱤᱱ ᱦᱮᱢᱵᱨᱚᱢ᱾ ᱱᱚᱣᱟ ᱵᱷᱟᱨᱚᱛ ᱫᱤᱥᱚᱢ ᱢᱩᱫᱽ ᱨᱮᱧ ᱞᱟᱹᱭᱟᱫ ᱢᱮᱭᱟ᱾ ᱵᱷᱟᱨᱚᱛ ᱫᱤᱥᱚᱢ ᱦᱩᱰᱤᱧ ᱦᱩᱰᱤᱧ ᱫᱤᱥᱚᱢ ᱫᱚ ᱵᱟᱝ ᱠᱟᱱᱟ, ᱟᱹᱰᱤ ᱢᱟᱨᱟᱝ ᱫᱤᱥᱚᱢ ᱠᱟᱱᱟ᱾ ᱱᱚᱣᱟ ᱵᱷᱟᱨᱚᱛ ᱫᱤᱥᱚᱢ ᱛᱟᱞᱟᱨᱮ ᱥᱮ ᱵᱷᱟᱨᱚᱛ ᱫᱤᱥᱚᱢ ᱨᱮ ᱨᱮᱥᱚᱱᱟᱞ ᱞᱮᱠᱟᱛᱮ ᱞᱤᱜᱮᱞ ᱟᱭᱰᱤ ᱠᱟᱨᱰ ᱫᱚ ᱨᱚᱵᱤᱱ ᱦᱮᱢᱵᱨᱚᱢᱟᱜ ᱢᱮᱱᱟᱜᱼᱟ᱾ ᱦᱮᱸ ᱜᱚᱝᱠᱮ, ᱡᱟᱦᱟᱸᱭᱟᱜ ᱟᱭᱰᱤ ᱠᱟᱨᱰ ᱛᱟᱦᱮᱱᱟ, ᱦᱮᱸ ᱥᱮ, ᱛᱚ ᱩᱱᱠᱩ ᱠᱚ ᱞᱟᱹᱜᱤᱫ ᱫᱚ ᱟᱹᱰᱤ ᱜᱟᱱ ᱜᱮ ᱢᱟᱱᱮ ᱚᱱᱠᱟ ᱞᱮᱠᱟ ᱤᱭᱟᱹ ᱛᱟᱦᱮᱱᱟ, ᱢᱟᱱᱮ ᱚᱠᱟ ᱚᱠᱟ ᱡᱟᱭᱜᱟ ᱠᱚᱨᱮ ᱫᱚ ᱪᱟᱞᱟᱣ ᱵᱟᱝ ᱜᱟᱱᱚᱜᱼᱟ, ᱵᱷᱳᱴ ᱵᱟᱝ ᱠᱚ ᱮᱢ ᱫᱟᱲᱮᱭᱟᱜᱼᱟ᱾ ᱦᱮᱸ, ᱢᱟᱭᱠᱮᱞ ᱜᱚᱝᱠᱮ ᱡᱟᱦᱟᱸ ᱢᱮᱱᱮᱫ ᱡᱮ ᱵᱷᱳᱴ ᱵᱟᱝ ᱠᱚ ᱮᱢ ᱫᱟᱲᱮᱭᱟᱜᱼᱟ, ᱦᱮᱸ ᱥᱮ? ᱵᱟᱝᱟ, ᱵᱟᱝᱟ, ᱚᱱᱟ ᱮᱲᱮ ᱠᱟᱛᱷᱟ ᱠᱟᱱᱟ᱾ ᱵᱷᱳᱴ ᱵᱟᱠᱚ ᱮᱢ ᱫᱟᱲᱮᱭᱟᱜᱼᱟ, ᱚᱱᱟ ᱫᱚ ᱮᱲᱮ ᱠᱟᱛᱷᱟ ᱠᱟᱱᱟ᱾ ᱫᱷᱚᱨᱚᱢ ᱠᱚᱨᱚᱢ ᱛᱚ ᱵᱟᱭ ᱢᱟᱱᱟᱣ ᱫᱟᱲᱮᱭᱟᱜᱼᱟ᱾ ᱫᱷᱚᱨᱚᱢ ᱠᱚᱨᱚᱢ ᱢᱟᱱᱟᱣ ᱵᱟᱫᱽᱫᱷᱚᱛᱟ ᱫᱚ ᱵᱟᱝ ᱠᱟᱱᱟ ᱡᱮ ᱩᱱᱤ ᱵᱚᱞᱮ ᱢᱟᱱᱟᱣᱟᱭ ᱵᱟᱭ ᱢᱟᱱᱟᱣᱟ, ᱚᱱᱟ ᱦᱚᱸ ᱵᱟᱫᱽᱫᱷᱚᱛᱟ ᱵᱟᱝ ᱠᱟᱱᱟ᱾ ᱢᱮᱱᱠᱷᱟᱱ ᱨᱮᱥᱚᱱᱟᱞ ᱢᱟᱱᱮ ᱜᱮ ᱦᱩᱭᱩᱜ ᱠᱟᱱᱟ ᱫᱷᱟᱨᱢᱤᱠ ᱟᱸᱫᱷᱟ ᱯᱟᱹᱛᱭᱟᱹᱣ ᱠᱷᱚᱱ ᱩᱰᱩᱠ ᱦᱮᱡ ᱠᱟᱛᱮ ᱩᱱᱤ ᱛᱟᱞᱟ ᱨᱮᱫᱚ ᱪᱮᱫ ᱦᱚᱸ ᱫᱷᱚᱨᱚᱢ, ᱩᱱᱤ ᱫᱚ ᱫᱷᱚᱨᱚᱢ ᱫᱷᱟᱨᱢᱤᱠ ᱩᱯᱨᱩᱢ ᱫᱚ ᱵᱟᱝ ᱠᱟᱱ ᱛᱟᱭᱟ᱾ ᱮᱱᱛᱮ ᱥᱤᱫᱷᱟᱹ ᱥᱤᱫᱷᱟᱹ ᱠᱟᱛᱷᱟ ᱠᱟᱱᱟ, ᱡᱟᱦᱟᱸ ᱛᱤᱱᱟᱹᱜ ᱨᱮᱥᱱᱟᱞ ᱢᱮᱱᱟᱜ ᱟᱠᱟᱫ ᱠᱚᱣᱟ, ᱦᱮᱸ ᱥᱮ, ᱩᱱᱠᱩ ᱠᱚ ᱚᱠᱟᱴᱟᱜ ᱫᱷᱚᱨᱚᱢ ᱨᱮᱜᱮ ᱡᱚᱯᱲᱟᱣ ᱵᱟᱹᱱᱩᱜ ᱠᱚᱣᱟ, ᱚᱠᱟᱴᱟᱜ ᱫᱷᱚᱨᱚᱢ ᱨᱮᱜᱮ ᱡᱚᱯᱲᱟᱣ ᱵᱟᱹᱱᱩᱜ ᱠᱚᱣᱟ᱾ ᱟᱨ ᱡᱟᱦᱟᱸᱭ ᱡᱮ ᱫᱷᱚᱨᱚᱢ ᱨᱮ ᱡᱚᱯᱲᱟᱣ ᱢᱮᱱᱟᱭ ᱠᱟᱫᱮᱭᱟ ᱥᱮ ᱵᱚᱸᱜᱟ ᱵᱩᱨᱩᱣᱟᱜ ᱠᱟᱛᱷᱟᱭᱮᱫᱟᱭ, ᱦᱮᱸ ᱥᱮ, ᱡᱮᱥᱮ ᱱᱤᱛᱚᱜ ᱞᱟᱹᱭ ᱜᱟᱱᱚᱜᱼᱟ, ᱡᱟᱦᱟᱸ ᱞᱮᱠᱟ ᱱᱩᱭ ᱞᱟᱹᱭᱮᱫᱼᱟᱭ ᱡᱮ ᱟᱢᱮᱢ ᱠᱩᱞᱤ ᱞᱮᱫᱮ ᱜᱮᱭᱟ ᱡᱮ ᱢᱟᱭᱠᱮᱞ ᱜᱚᱢᱠᱮ, ᱟᱢ ᱡᱟᱦᱮᱨ ᱛᱷᱟᱱ ᱵᱮᱱᱟᱣ ᱮᱢ ᱢᱮᱱᱮᱫ, ᱚᱠᱚᱭ ᱞᱟᱹᱜᱤᱫ ᱮᱢ ᱵᱮᱱᱟᱣᱟ? ᱛᱚ ᱩᱱᱤ ᱞᱟᱹᱭᱫᱟ ᱫᱷᱟᱨᱢᱤᱠ ᱞᱟᱹᱜᱤᱫ ᱵᱮᱱᱟᱣ ᱮᱫᱟ᱾ ᱛᱚ ᱱᱚᱣᱟ ᱡᱟᱦᱟᱸ ᱠᱟᱛᱷᱟᱭ ᱞᱟᱹᱭᱮᱫᱼᱟᱭ, ᱛᱚ ᱱᱚᱣᱟ ᱫᱚ ᱨᱮᱥᱱᱟᱞᱟᱜ ᱠᱟᱹᱢᱤ ᱵᱟᱝ ᱠᱟᱱᱟ ᱡᱮ ᱫᱷᱟᱨᱢᱤᱠ ᱦᱚᱲᱟᱜ ᱟᱢ ᱡᱟᱦᱟᱱᱟᱜ ᱫᱷᱚᱨᱚᱢ ᱨᱮᱱᱟᱜ ᱡᱟᱦᱟᱱᱟᱜ ᱮᱢ ᱵᱮᱱᱟᱣ ᱠᱟᱛᱟ ᱠᱚᱣᱟ, ᱚᱱᱟ ᱩᱱᱠᱩᱣᱟᱜ ᱠᱟᱱᱟ, ᱟᱢᱟᱜ ᱫᱚ ᱵᱟᱝ ᱠᱟᱱᱟ ᱰᱤᱭᱩᱴᱤ ᱫᱚ᱾ ᱦᱮᱸ ᱥᱮ? ᱚᱸᱰᱮ ᱠᱷᱚᱱ ᱵᱩᱡᱷᱟᱹᱣ ᱜᱟᱱᱚᱜᱼᱟ, ᱦᱮᱸ, ᱡᱮ ᱨᱮᱥᱱᱟᱞ ᱫᱤᱥ ᱦᱩᱫᱤᱥ ᱛᱤᱱᱟᱹᱜ ᱜᱟᱹᱦᱤᱨ ᱜᱮᱛᱟᱭᱟ᱾ ᱦᱳᱭ᱾ ᱟᱨ ᱡᱟᱦᱟᱸ ᱦᱩᱭᱩᱜ ᱠᱟᱱᱟ ᱜᱚᱢᱠᱮ, ᱛᱟᱨᱯᱚᱨ ᱚᱱᱮ ᱱᱚᱣᱟ ᱫᱚ ᱥᱟᱯᱷᱟ ᱥᱟᱹᱯᱷᱤ ᱠᱞᱤᱭᱟᱨᱚᱜ ᱠᱟᱱᱟ ᱡᱮ ᱟᱵᱮᱱ ᱫᱚ ᱫᱷᱚᱨᱚᱢ ᱠᱚᱨᱚᱢ ᱱᱤᱭᱚᱢ ᱱᱮᱢᱟᱪᱟᱨ ᱫᱚ ᱵᱟᱝ ᱵᱮᱱ ᱢᱟᱱᱟᱣᱟ᱾ ᱮᱠᱟᱞ ᱵᱟᱝᱟ᱾ ᱱᱚᱰᱮ ᱢᱤᱫ ᱡᱟᱭᱜᱟ ᱨᱮ ᱞᱟᱹᱭᱮᱫᱟᱭ, ᱟᱭᱟᱜ ᱡᱮᱱᱚ ᱵᱟᱨ ᱞᱮᱠᱟ ᱵᱟᱭᱟᱱ ᱢᱮᱱᱟᱜ ᱟᱠᱟᱫ, ᱢᱤᱫ ᱴᱷᱮᱱ ᱜᱮ, ᱢᱤᱫ ᱜᱷᱟᱹᱲᱤ ᱞᱟᱦᱟ ᱨᱤᱧ ᱧᱮᱞᱮᱫ ᱛᱟᱦᱮᱱᱟ, ᱦᱮᱸ ᱥᱮ᱾ ᱱᱚᱰᱮ ᱢᱮᱱᱟᱜᱼᱟ, ᱨᱚᱵᱤᱱ ᱦᱮᱢᱵᱨᱚᱢ ᱫᱷᱚᱨᱚᱢ ᱠᱚᱨᱚᱢ ᱢᱟᱱᱟᱣ ᱮᱫᱟᱭ᱾ ᱵᱟᱝ ᱮ ᱢᱟᱱᱟᱣᱮᱫ ᱠᱷᱟᱱ ᱚᱠᱚᱭᱟᱜ ᱫᱩᱣᱟᱹᱨ ᱦᱚᱸ ᱵᱟᱭ ᱞᱮᱵᱮᱫ ᱫᱟᱲᱮᱭᱟᱜᱼᱟ, ᱦᱮᱸ ᱥᱮ᱾ ᱤᱧ ᱠᱳᱴ ᱮᱜᱼᱟ, ᱟᱭᱟᱜ ᱠᱟᱛᱷᱟ ᱜᱤᱧ ᱠᱳᱴ ᱮᱜᱼᱟ᱾ ᱛᱤᱦᱤᱧ ᱟᱢ ᱵᱩᱡᱷᱟᱹᱣ ᱢᱮ, ᱨᱚᱵᱤᱱ ᱦᱮᱢᱵᱨᱚᱢ ᱚᱠᱟᱴᱟᱜ ᱫᱷᱚᱨᱚᱢ ᱠᱚᱨᱚᱢ ᱨᱮ ᱵᱟᱹᱱᱩᱭᱟ, ᱡᱟᱦᱟᱸᱭ ᱡᱩᱫᱤ ᱯᱨᱚᱢᱟᱱ ᱫᱟᱲᱮᱭᱟᱜᱼᱟᱭ, ᱛᱚ ᱤᱧ ᱯᱟᱦᱴᱟ ᱥᱮᱫ ᱠᱷᱚᱱ 1 ᱞᱟᱠᱷ ᱴᱟᱠᱟ ᱨᱮᱱᱟᱜ ᱥᱤᱨᱯᱟᱹ ᱛᱟᱦᱮᱱᱟ᱾ 1 ᱞᱟᱠᱷ ᱴᱟᱠᱟ ᱨᱮᱱᱟᱜ ᱥᱤᱨᱯᱟᱹ ᱛᱟᱦᱮᱱᱟ᱾ ᱛᱤᱦᱤᱧ ᱟᱢ ᱞᱟᱹᱭ ᱢᱮ, ᱛᱤᱦᱤᱧ ᱥᱟᱶᱛᱟ ᱛᱟᱞᱟ ᱨᱮ ᱢᱤᱱᱟᱹᱧᱟ, ᱦᱚᱞᱟ ᱢᱤᱫᱴᱮᱡ ᱥᱴᱨᱤᱢ ᱮᱢ ᱫᱚᱦᱚ ᱞᱮᱜᱼᱟ ᱞᱟᱭᱤᱵᱷ ᱨᱮ, ᱤᱧ ᱠᱷᱩᱫ ᱤᱧ ᱩᱫᱩᱜ ᱠᱟᱜ ᱢᱮᱭᱟ ᱡᱮ ᱢᱤᱫᱴᱮᱱ ᱱᱚᱰᱮ ᱠᱷᱚᱱ ᱟᱥᱟᱱᱥᱳᱞ ᱪᱟᱞᱟᱣ ᱠᱟᱛᱮ ᱢᱤᱫᱴᱮᱱ ᱵᱷᱚᱡᱽ ᱚᱲᱟᱜ ᱨᱮ ᱢᱤᱱᱟᱹᱧᱟ, ᱵᱷᱚᱡᱽ ᱤᱧ ᱡᱚᱢᱮᱜᱼᱟ, ᱦᱮᱸ ᱥᱮ? ᱱᱚᱣᱟ ᱛᱚ ᱟᱨ AI video ᱛᱚ ᱵᱟᱝ ᱛᱟᱦᱮᱸ ᱞᱮᱱ ᱛᱤᱧᱟᱹ, ᱥᱮ AI video ᱛᱟᱦᱮᱸ ᱞᱮᱱ ᱛᱤᱧᱟᱹ, ᱵᱟᱹᱧ ᱵᱟᱲᱟᱭᱟ᱾ ᱞᱟᱭᱤᱵᱷ ᱛᱟᱦᱮᱸ ᱞᱮᱱᱟ, ᱦᱮᱸ ᱥᱮ? ᱮᱵᱟᱨ ᱞᱟᱹᱭ ᱢᱮ ᱡᱮ ᱚᱸᱰᱮ ᱤᱱᱟᱹᱜ ᱜᱟᱱ ᱦᱚᱲ ᱥᱟᱶᱛᱤᱧ, ᱦᱮᱸ, ᱤᱱᱟᱹᱜ ᱜᱟᱱ ᱦᱚᱲ ᱥᱟᱶᱛᱤᱧ ᱚᱸᱰᱮᱧ ᱧᱮᱯᱮᱞ ᱟᱠᱟᱱᱟ, ᱧᱟᱯᱟᱢ ᱟᱠᱟᱱᱟᱧ, ᱨᱚᱯᱚᱲ ᱮᱱᱟᱹᱧ᱾ ᱛᱟᱦᱞᱮ ᱤᱧ ᱢᱟ ᱫᱷᱚᱨᱚᱢ ᱠᱚᱨᱚᱢ ᱵᱟᱹᱧ ᱢᱟᱱᱟᱣ ᱜᱮᱭᱟ, ᱵᱚᱸᱜᱟ ᱵᱩᱨᱩ ᱦᱚᱸ ᱵᱟᱹᱧ ᱢᱟᱱᱟᱣ ᱜᱮᱭᱟ᱾ ᱛᱚ ᱯᱷᱤᱨ ᱤᱧ ᱚᱱᱮ ᱚᱱᱠᱟᱱᱟᱜ ᱢᱤᱫᱴᱮᱱ ᱵᱟᱯᱞᱟ ᱚᱲᱟᱜ ᱨᱮ ᱱᱮᱣᱛᱟ, ᱟᱨ ᱯᱷᱤᱨ ᱚᱱᱟᱨᱮ ᱪᱟᱞᱟᱣ ᱠᱟᱛᱮ ᱤᱧ ᱡᱚᱢ ᱧᱩᱭᱟ, ᱟᱨ ᱚᱱᱟ ᱞᱟᱭᱤᱵᱷ, ᱵᱟᱹᱧ ᱵᱟᱲᱟᱭᱟ, ᱚᱱᱟ ᱚᱠᱛᱚ ᱜᱮ ᱟᱢᱟᱜ ᱞᱟᱭᱤᱵᱷ ᱪᱟᱹᱞᱩ ᱠᱟᱱ ᱛᱟᱦᱮᱱᱟ, ᱤᱧ ᱦᱚᱸᱧ ᱡᱚᱲᱟᱣ ᱜᱚᱫ ᱟᱠᱟᱱ ᱛᱟᱦᱮᱱᱟ᱾ ᱱᱚᱣᱟ ᱢᱟ ᱚᱱᱠᱟᱱᱟᱜ ᱢᱟ ᱯᱞᱟᱱᱤᱝ ᱵᱟᱝ ᱛᱟᱦᱮᱸ ᱞᱮᱱ ᱛᱟᱞᱟᱝᱟ ᱡᱮ ᱵᱟᱯᱞᱟ ᱚᱲᱟᱜ ᱨᱮ ᱦᱟᱸᱜ ᱞᱟᱭᱤᱵᱷ ᱞᱟᱝ ᱠᱚᱨᱟᱣᱟ ᱢᱮᱱᱛᱮ᱾ ᱛᱟᱦᱮᱸ ᱞᱮᱱᱟ ᱥᱮ? ᱤᱧ ᱦᱚᱸ ᱵᱟᱹᱧ ᱵᱟᱲᱟᱭ ᱠᱟᱱ ᱛᱟᱦᱮᱱᱟ ᱩᱱ ᱚᱠᱛᱚ ᱜᱮ ᱟᱢᱮᱢ ᱞᱟᱭᱤᱵᱷ ᱮᱢ ᱪᱟᱹᱞᱩᱭᱟ ᱢᱮᱱᱛᱮ᱾ ᱛᱚ ᱱᱚᱣᱟ ᱠᱟᱱᱟ ᱠᱟᱛᱷᱟ ᱫᱚ᱾ ᱛᱚ ᱚᱱᱟ ᱮᱲᱮ ᱠᱟᱛᱷᱟ ᱠᱟᱱᱟ᱾ ᱡᱮ ᱫᱷᱚᱨᱚᱢ ᱠᱚᱨᱚᱢ ᱢᱟᱱᱟᱣ ᱛᱮᱜᱮ ᱦᱩᱭᱩᱜᱼᱟ, ᱱᱚᱣᱟ ᱫᱚ ᱵᱟᱝ ᱠᱟᱱᱟ᱾ ᱱᱚᱣᱟ ᱫᱷᱚᱨᱢᱚ ᱱᱤᱨᱚᱯᱮᱠᱠᱷᱚ ᱠᱟᱱᱟ᱾ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ᱾ ᱱᱚᱣᱟ ᱫᱷᱚᱨᱢᱚ ᱱᱤᱨᱚᱯᱮᱠᱠᱷᱚ ᱫᱤᱥᱚᱢ ᱨᱮ ᱡᱟᱦᱟᱸᱭ ᱜᱮ ᱡᱟᱦᱟᱸᱴᱟᱜ ᱫᱷᱚᱨᱚᱢᱮ ᱢᱟᱱᱟᱣ ᱫᱟᱲᱮᱭᱟᱜᱼᱟ, ᱟᱵᱟᱨ ᱵᱟᱝ ᱦᱚᱸᱭ ᱢᱟᱱᱟᱣ ᱫᱟᱲᱮᱭᱟᱜᱼᱟ᱾ ᱦᱮᱸ ᱜᱚᱝᱠᱮ, ᱢᱟᱱᱮ ᱟᱨ ᱢᱤᱫᱴᱮᱱ ᱡᱟᱦᱟᱸ ᱵᱟᱫᱽᱫᱷᱚᱛᱟᱢᱩᱞᱚᱠ ᱵᱟᱝ ᱠᱟᱱᱟ ᱜᱚᱝᱠᱮ, ᱟᱵᱚ ᱛᱚ, ᱦᱮᱸ ᱜᱚᱝᱠᱮ, ᱟᱵᱚ ᱛᱚ ᱥᱟᱱᱛᱟᱲ ᱠᱟᱱᱟ ᱵᱚᱱ, ᱦᱮᱸ ᱥᱮ ᱵᱟᱝ? ᱥᱟᱱᱛᱟᱲ ᱠᱟᱱᱟ ᱵᱚᱱ, ᱡᱮᱦᱮᱛᱩ ᱟᱵᱚᱣᱟᱜ ᱩᱯᱨᱩᱢ ᱠᱟᱱ ᱛᱟᱵᱚᱱᱟ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱮᱢᱟᱪᱟᱨ, ᱛᱟᱨᱯᱚᱨ ᱢᱟᱹᱡᱷᱤ ᱛᱷᱟᱱ, ᱡᱟᱦᱮᱨ ᱛᱷᱟᱱ, ᱦᱮᱸ ᱥᱮ? ᱛᱚ ᱢᱟᱱᱮ ᱚᱱᱟ ᱠᱚ ᱛᱟᱦᱮᱱ ᱛᱩᱞᱩᱡ ᱟᱵᱮᱱ ᱪᱮᱫᱟᱜ ᱱᱚᱝᱠᱟ ᱱᱚᱣᱟ ᱜᱮᱵᱮᱱ ᱰᱤᱥᱟᱭᱤᱰ ᱠᱮᱫᱟ ᱡᱮ ᱥᱤᱢ ᱥᱩᱠᱨᱤ ᱞᱮᱠᱟ ᱜᱮ ᱡᱤᱭᱚᱱ ᱠᱷᱟᱸᱰᱟᱣ ᱦᱩᱭᱩᱜᱼᱟ? ᱡᱚᱦᱟᱨ ᱜᱮ᱾ ᱵᱟᱝᱟ, ᱥᱤᱢ ᱥᱩᱠᱨᱤ ᱞᱮᱠᱟ ᱡᱤᱭᱚᱱ ᱠᱷᱟᱸᱰᱟᱣ ᱦᱩᱭᱩᱜᱼᱟ, ᱚᱱᱠᱟ ᱛᱚ ᱚᱠᱚᱨ, ᱤᱧ ᱢᱟ ᱥᱤᱢ ᱥᱩᱠᱨᱤ ᱞᱮᱠᱟ ᱡᱤᱭᱚᱱ ᱢᱟ ᱵᱟᱹᱧ ᱠᱷᱟᱸᱰᱟᱣᱮᱫ, ᱵᱚᱨᱚᱝ ᱢᱟᱹᱱᱢᱤ ᱞᱮᱠᱟ ᱢᱟᱹᱱᱢᱤ ᱞᱮᱠᱟᱱᱟᱜ ᱡᱤᱭᱚᱱᱤᱧ ᱠᱷᱟᱸᱰᱟᱣᱮᱫᱼᱟ, ᱚᱱᱠᱟ ᱢᱟ ᱚᱠᱚᱨ ᱵᱟᱝᱟ᱾ ᱢᱟᱭᱠᱮᱞ ᱠᱷᱩᱫ ᱤᱧᱟᱹᱜ ᱚᱲᱟᱜ ᱮ ᱦᱮᱡ ᱟᱠᱟᱱᱟ, ᱢᱟᱭᱠᱮᱞ ᱠᱷᱩᱫ ᱤᱧᱟᱹᱜ ᱚᱲᱟᱜ ᱮ ᱦᱮᱡ ᱟᱠᱟᱱᱟ, ᱢᱟᱭᱠᱮᱞ ᱠᱷᱩᱫ ᱤᱧᱟᱹᱜ ᱚᱲᱟᱜ ᱫᱩᱣᱟᱹᱨᱮ ᱧᱮᱞ ᱤᱫᱤ ᱟᱠᱟᱫ, ᱤᱧᱮ ᱧᱮᱞ ᱤᱫᱤ ᱟᱠᱟᱫᱤᱧᱟ, ᱧᱟᱯᱟᱢ ᱦᱩᱭ ᱟᱠᱟᱱᱟ, ᱵᱟᱥ ᱢᱤᱫ ᱫᱷᱟᱣ ᱜᱮ ᱧᱟᱯᱟᱢ ᱦᱩᱭ ᱟᱠᱟᱱᱟ᱾ ᱡᱚᱦᱟᱨ ᱜᱮ ᱜᱚᱝᱠᱮ᱾ ᱜᱚᱝᱠᱮ, ᱚᱠᱟᱭᱮᱱᱟ ᱵᱮᱱ, ᱢᱟᱭᱠᱮᱞ ᱜᱚᱝᱠᱮ? ᱦᱮᱸ, ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱮᱸ᱾ ᱦᱳᱭ, ᱢᱟᱭᱠᱮᱞ, ᱩᱞᱜᱟᱹ ᱦᱚᱲ ᱥᱮ ᱡᱤᱛᱠᱟᱹᱨ᱾ ᱦᱚᱲ ᱥᱮ ᱡᱤᱛᱠᱟᱹᱨ᱾ ᱦᱳᱭ, ᱦᱳᱭ᱾ ᱦᱮᱸ ᱜᱚᱝᱠᱮ, ᱚᱱᱟ ᱠᱩᱠᱞᱤ ᱡᱟᱦᱟᱸ ᱛᱟᱦᱮᱸᱭᱮᱱ ᱛᱟᱹᱞᱤᱧ, ᱢᱟᱱᱮ ᱪᱮᱫᱟᱜ ᱱᱚᱝᱠᱟ, ᱢᱟᱱᱮ ᱡᱮᱦᱮᱛᱩ ᱟᱵᱚᱣᱟᱜ ᱵᱟᱝᱟ, ᱵᱟᱝᱟ, ᱵᱟᱝᱟ᱾ ᱢᱮᱱᱟᱜ ᱛᱟᱵᱚᱱᱟ, ᱦᱮᱸ ᱥᱮ? ᱵᱟᱝᱟ, ᱵᱟᱝᱟ, ᱵᱟᱝᱟ᱾ ᱠᱳᱱᱳ ᱵᱟᱹᱵᱩ, ᱩᱱᱤ ᱠᱩᱠᱞᱤ ᱟᱸᱡᱚᱢ ᱟᱠᱟᱫ ᱟᱹᱧ, ᱚᱱᱟᱧ ᱞᱟᱹᱭᱮᱫᱼᱟ᱾ ᱞᱟᱹᱠᱛᱤ ᱨᱮ ᱟᱨᱦᱚᱸ ᱫᱚᱦᱲᱟᱢ ᱠᱩᱠᱞᱤᱢ ᱫᱚᱦᱚ ᱫᱟᱲᱮᱭᱟᱜᱼᱟ᱾ ᱡᱩᱫᱤ ᱫᱚᱦᱚ ᱥᱟᱱᱟ ᱢᱮᱭᱟ, ᱛᱚᱵᱮᱧ ᱠᱞᱤᱭᱟᱨᱟ ᱡᱟᱦᱟᱸ ᱛᱤᱱᱟᱹᱜ ᱤᱧ ᱵᱩᱡᱷᱟᱹᱣ ᱠᱮᱜᱼᱟ᱾ ᱵᱟᱝᱟ, ᱤᱧ ᱫᱚ ᱥᱤᱢ ᱥᱩᱠᱨᱤ ᱞᱮᱠᱟ ᱫᱚ ᱵᱟᱝ, ᱵᱚᱨᱚᱝ ᱢᱟᱹᱱᱢᱤ ᱞᱮᱠᱟ, ᱢᱟᱹᱱᱢᱤ ᱜᱮ ᱢᱟᱹᱱᱢᱤ ᱞᱮᱠᱟ ᱡᱤᱭᱚᱱᱤᱧ ᱠᱷᱟᱸᱰᱟᱣᱮᱫ ᱛᱤᱧᱟᱹ᱾ ᱪᱮᱫ ᱦᱚᱸ ᱥᱤᱢ ᱥᱩᱠᱨᱤ ᱞᱮᱠᱟ ᱵᱟᱹᱱᱩᱜᱼᱟ᱾ ᱪᱮᱫ ᱦᱚᱸ ᱥᱤᱢ ᱥᱩᱠᱨᱤ ᱞᱮᱠᱟ ᱵᱟᱹᱱᱩᱜᱼᱟ᱾ ᱦᱳᱭ᱾ ᱥᱩᱠᱨᱤ ᱵᱚᱞᱛᱮ ᱜᱚᱝᱠᱮ, ᱢᱟᱱᱮ ᱟᱵᱚᱣᱟᱜ ᱫᱚ ᱡᱷᱚᱛᱚ ᱠᱤᱪᱷᱩ ᱢᱮᱱᱟᱜ ᱛᱟᱵᱚᱱᱟ ᱥᱮ, ᱢᱟᱱᱮ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱡᱷᱚᱛᱚ ᱠᱤᱪᱷᱩ ᱛᱟᱵᱚᱱ ᱥᱟᱡᱟᱣ ᱠᱟᱛᱮ ᱦᱮᱱᱟᱜ ᱛᱟᱵᱚᱱᱟ᱾ ᱢᱟᱱᱮ ᱢᱮᱱᱟᱜᱼᱟ, ᱴᱷᱤᱠᱟᱹᱱ ᱜᱮ᱾ ᱡᱮᱢᱚᱱ ᱛᱟᱦᱮᱸ ᱦᱚᱲ ᱧᱩᱭᱮᱫᱟ, ᱟᱵᱮᱱ ᱦᱚᱸ ᱦᱟᱺᱰᱤ ᱵᱮᱱ ᱧᱩᱭᱟ᱾ ᱦᱚᱲ ᱡᱟᱹᱱᱩᱢ ᱨᱮ ᱞᱮᱵᱮᱫᱚᱜ, ᱟᱵᱮᱱ ᱦᱚᱸ ᱡᱟᱹᱱᱩᱢ ᱨᱮᱵᱮᱱ ᱞᱮᱵᱮᱫᱚᱜᱼᱟ᱾ ᱚᱱᱠᱟ ᱛᱷᱚᱲᱮ ᱠᱟᱱᱟ᱾ ᱦᱚᱲ ᱡᱟᱹᱱᱩᱢ ᱨᱮ ᱞᱮᱵᱮᱫᱚᱜ ᱠᱷᱟᱱ ᱦᱚᱸ ᱤᱧ ᱦᱚᱸᱧ ᱞᱮᱵᱮᱫᱚᱜᱼᱟ᱾ ᱦᱚᱲ ᱜᱩᱨᱩ ᱚᱡᱷᱟ ᱴᱷᱮᱡ ᱪᱟᱞᱟᱜ ᱠᱷᱟᱡ ᱤᱧ ᱦᱚᱸ ᱪᱟᱞᱟᱜ ᱛᱮᱜᱮ ᱦᱩᱭᱩᱜᱼᱟ᱾ ᱜᱩᱨᱩ ᱚᱡᱷᱟ ᱴᱷᱮᱡ ᱪᱟᱞᱟᱜ ᱞᱟᱹᱠᱛᱤ ᱜᱮᱭᱟ ᱥᱮ ᱵᱚᱞᱮ? ᱟᱹᱞᱤᱧ ᱵᱮᱜᱩᱨᱩ ᱚᱡᱷᱟ ᱛᱮᱞᱤᱧ ᱡᱤᱣᱮᱫᱚᱜ ᱠᱟᱱᱟ᱾ ᱟᱨ ᱵᱟᱠᱷᱟᱡ ᱢᱟ ᱟᱹᱞᱤᱧ 45,000 ᱴᱟᱠᱟ ᱞᱤᱧ ᱠᱷᱚᱨᱪᱟᱣ ᱠᱟᱫᱟ ᱱᱚᱣᱟ ᱞᱟᱡ ᱨᱮ, ᱟᱨ ᱱᱤᱛ ᱦᱚᱸ 15,000 ᱴᱟᱠᱟ 28 ᱛᱟᱹᱨᱤᱠᱷ ᱠᱷᱚᱡ ᱛᱤᱦᱤᱧ ᱦᱟᱹᱵᱤᱡ, ᱜᱟᱯᱟ ᱦᱟᱹᱵᱤᱡ ᱪᱟᱞᱟᱜ ᱛᱟᱹᱞᱤᱧᱟ, ᱜᱟᱯᱟ ᱥᱮᱛᱟᱜ ᱦᱟᱹᱵᱤᱡ᱾ ᱟᱨ ᱯᱷᱮᱨ ᱟᱨᱦᱚᱸ 7 ᱫᱤᱱ ᱨᱮᱱᱟᱜ ᱛᱮ ᱮᱞᱟᱡᱽ ᱪᱟᱞᱟᱜ ᱛᱟᱹᱞᱤᱧᱟ᱾ ᱢᱟ ᱡᱟᱦᱟᱸᱭ ᱜᱩᱨᱩ ᱠᱚ ᱟᱸᱜᱚᱪᱮᱫ ᱠᱟᱱ ᱠᱷᱟᱡ, ᱟᱹᱞᱤᱧ ᱩᱱᱠᱩ ᱴᱷᱮᱱ ᱞᱤᱧ ᱮᱞᱟᱡᱽ ᱦᱚᱪᱚᱜᱼᱟ, ᱰᱚᱠᱴᱚᱨ ᱞᱤᱧ ᱟᱲᱟᱜ ᱜᱤᱰᱤ ᱠᱟᱠᱚᱣᱟ᱾ ᱦᱚᱲᱟᱜ ᱟᱸᱫᱷᱟ ᱯᱟᱹᱛᱭᱟᱹᱣ ᱨᱮ ᱛᱟᱦᱮᱸ ᱞᱮᱱᱟ᱾ ᱡᱟᱹᱱᱩᱢ ᱨᱮ ᱡᱚᱵᱮ ᱛᱟᱦᱮᱱᱟ, ᱦᱚᱲ ᱞᱮᱠᱟ ᱫᱚ ᱪᱮᱫᱟᱜ ᱮᱢ ᱪᱟᱞᱟᱜᱼᱟ? ᱟᱢ ᱞᱮᱠᱟ ᱪᱟᱞᱟᱜ ᱢᱮᱥᱮ᱾ ᱡᱟᱦᱟᱸᱭ ᱜᱮ᱾ ᱠᱩᱱᱟᱹ ᱵᱟᱹᱵᱩ, ᱠᱩᱱᱟᱹ ᱵᱟᱹᱵᱩ, ᱠᱩᱱᱟᱹ ᱵᱟᱹᱵᱩ, ᱠᱩᱱᱟᱹ ᱵᱟᱹᱵᱩ, ᱤᱧ ᱡᱩᱫᱤ ᱫᱷᱚᱨᱚᱢ ᱠᱚᱨᱚᱢ ᱵᱟᱹᱧ ᱢᱟᱱᱟᱣᱮᱫ, ᱵᱚᱸᱜᱟ ᱵᱩᱨᱩ ᱵᱟᱹᱧ ᱢᱟᱱᱟᱣᱮᱫ, ᱤᱧᱟᱹᱜ ᱯᱨᱚᱵᱞᱮᱢ, ᱤᱧ ᱛᱚ ᱦᱚᱲ ᱫᱚ ᱵᱟᱹᱧ ᱯᱨᱚᱵᱞᱮᱢᱮᱫ ᱠᱚᱣᱟ ᱛᱚ᱾ ᱤᱧ ᱦᱚᱛᱮᱡ ᱛᱮ ᱦᱚᱲ ᱫᱚ ᱵᱟᱠᱚ ᱮᱯᱷᱮᱠᱴᱚᱜ ᱠᱟᱱᱟ᱾ ᱵᱚᱨᱚᱝ ᱡᱟᱦᱟᱸᱭ ᱦᱚᱲ ᱫᱷᱟᱨᱢᱤᱠ ᱠᱟᱱᱟ ᱠᱚ, ᱡᱟᱦᱟᱸᱭ ᱦᱚᱲ ᱚᱨᱥᱚᱝ ᱦᱚᱪᱚᱜ ᱠᱟᱱᱟ ᱠᱚ, ᱛᱤᱦᱤᱧ ᱡᱟᱦᱟᱸ ᱠᱚᱠᱚ ᱞᱟᱹᱞᱟᱹᱭ ᱠᱟᱱ ᱡᱮ ᱤᱧ ᱫᱚ ᱠᱷᱟᱹᱴᱤ ᱡᱟᱦᱮᱨ ᱵᱚᱸᱜᱟ ᱥᱟᱱᱛᱟᱲ ᱠᱟᱹᱱᱟᱹᱧ, ᱩᱱᱤ ᱚᱲᱟᱜ ᱨᱮ ᱪᱟᱞᱟᱣ ᱠᱟᱛᱮ ᱧᱮᱞ ᱢᱮ ᱫᱤᱠᱩ ᱵᱚᱸᱜᱟᱭ ᱦᱟᱹᱵᱩᱜ ᱟᱠᱟᱫ ᱠᱚᱣᱟ᱾ ᱡᱚᱛᱚ ᱦᱚᱲᱟᱜ ᱠᱟᱛᱷᱟ ᱵᱟᱹᱧ ᱞᱟᱹᱭᱫᱟ, ᱟᱨᱦᱚᱸ ᱱᱚᱣᱟᱧ ᱞᱟᱹᱭ ᱛᱚᱨᱟ ᱠᱟᱜ ᱠᱟᱱᱟ, ᱡᱚᱛᱚ ᱦᱚᱲᱟᱜ ᱠᱟᱛᱷᱟ ᱵᱟᱹᱧ ᱞᱟᱹᱭᱫᱟ᱾ ᱡᱟᱹᱥᱛᱤ ᱠᱟᱭᱛᱮ, ᱡᱟᱹᱥᱛᱤ ᱯᱟᱨᱥᱮᱱᱴᱮᱡᱽ ᱡᱩᱫᱤ ᱦᱚᱲᱮᱢ ᱞᱮᱠᱷᱟ ᱠᱚᱣᱟ, ᱧᱮᱞ ᱠᱚᱣᱟᱢ, ᱦᱮᱸ ᱥᱮ, ᱛᱚ ᱩᱱᱤ ᱚᱱᱟ ᱯᱨᱚᱵᱞᱮᱢ ᱠᱟᱱᱟ᱾ ᱩᱱᱤ ᱟᱭᱟᱜ ᱫᱷᱚᱨᱚᱢ ᱵᱮᱥ ᱴᱷᱤᱠ ᱵᱟᱭ ᱢᱟᱱᱟᱣᱮᱫᱼᱟ᱾ ᱟᱢ ᱟᱢᱟᱜ ᱫᱷᱚᱨᱚᱢ ᱢᱟᱱᱟᱣ ᱢᱮ, ᱟᱢᱟᱜ ᱫᱷᱚᱨᱚᱢ ᱠᱚᱨᱚᱢ ᱢᱟᱱᱟᱣ ᱢᱮ, ᱵᱚᱸᱜᱟ ᱵᱩᱨᱩ ᱢᱟᱱᱟᱣ ᱠᱚᱢ, ᱤᱧᱟᱹᱜ ᱚᱱᱟ ᱯᱨᱚᱵᱞᱮᱢ ᱜᱮ ᱵᱟᱝ ᱠᱟᱱ ᱛᱤᱧᱟᱹ᱾ ᱟᱢᱟᱜ ᱥᱟᱝᱵᱤᱫᱷᱟᱱᱤᱠ ᱟᱹᱭᱫᱟᱹᱨ ᱢᱮᱱᱟᱜ ᱟᱠᱟᱫ ᱛᱟᱢᱟ, ᱤᱧ ᱥᱚᱝᱵᱤᱫᱷᱟᱱ ᱠᱷᱚᱱᱟᱜ ᱵᱟᱨᱦᱮ ᱤᱧ ᱠᱟᱛᱷᱟ ᱨᱚᱲ ᱜᱮ ᱵᱟᱹᱧ ᱨᱚᱲᱟ᱾ ᱢᱮᱱᱠᱷᱟᱱ ᱨᱚᱵᱤᱱ ᱦᱮᱢᱵᱨᱚᱢ ᱵᱟᱭ ᱢᱟᱱᱟᱣ ᱮᱫᱟ, ᱱᱚᱣᱟ ᱫᱚ ᱯᱷᱤᱨ ᱢᱤᱫᱴᱮᱱ ᱫᱷᱟᱨᱢᱤᱠ ᱦᱚᱲ ᱪᱤᱠᱟᱹᱭ ᱮᱯᱷᱮᱠᱴ ᱮᱭᱟ? ᱵᱟᱭ ᱮᱯᱷᱮᱠᱴ ᱮᱭᱟ, ᱯᱨᱚᱵᱞᱮᱢ ᱜᱮ ᱵᱟᱹᱱᱩᱜ᱾ ᱨᱚᱵᱤᱱ ᱦᱮᱢᱵᱨᱚᱢ ᱡᱩᱫᱤ ᱵᱟᱭ ᱢᱟᱱᱟᱣ ᱞᱮᱫ ᱜᱮᱭᱟ, ᱛᱚ ᱪᱮᱫ ᱥᱟᱶᱛᱟ ᱞᱟᱸᱫᱩᱲᱚᱜᱼᱟ? ᱫᱷᱟᱨᱢᱤᱠ ᱦᱚᱲ ᱠᱚ ᱜᱩᱡᱩᱜᱼᱟ? ᱯᱨᱚᱵᱞᱮᱢ ᱦᱩᱭᱩᱜᱼᱟ ᱡᱟᱦᱟᱱᱟᱜ? ᱵᱟᱭ ᱦᱩᱭ ᱫᱟᱲᱮᱭᱟᱜᱼᱟ᱾ ᱱᱤᱨᱚᱯᱮᱠᱠᱷᱚ ᱫᱤᱥᱚᱢ ᱠᱟᱱᱟ, ᱱᱤᱨᱚᱯᱮᱠᱠᱷᱚ ᱞᱮᱠᱟᱛᱮ ᱨᱚᱵᱤᱱ ᱦᱮᱢᱵᱨᱚᱢ ᱮ ᱜᱚᱴᱟᱣ ᱟᱠᱟᱫᱼᱟ, ᱥᱮᱛᱟ ᱥᱩᱠᱨᱤ ᱞᱮᱠᱟᱛᱮ ᱫᱚ ᱵᱟᱝ᱾ ᱱᱤᱨᱚᱯᱮᱠᱠᱷᱚ ᱫᱤᱥᱚᱢ ᱨᱮ ᱱᱤᱨᱚᱯᱮᱠᱠᱷᱚ ᱞᱮᱠᱟ ᱛᱟᱦᱮᱸ ᱨᱮᱱᱟᱜ ᱜᱚᱴᱟᱣ ᱟᱠᱟᱫᱼᱟᱭ᱾ ᱟᱨ ᱱᱚᱣᱟ ᱫᱚ ᱤᱧᱟᱹᱜ ᱟᱯᱱᱟᱨ ᱰᱤᱥᱤᱥᱚᱱ ᱠᱟᱱ ᱛᱤᱧᱟᱹ᱾ ᱟᱢ ᱡᱮᱢᱚᱱ ᱥᱮ ᱟᱨ ᱡᱟᱦᱟᱸᱭ ᱠᱚ, ᱦᱮᱸ, ᱡᱟᱦᱟᱸᱭ ᱠᱚᱠᱚ ᱫᱷᱚᱨᱚᱢ ᱠᱚᱨᱚᱢ ᱨᱮ ᱛᱟᱦᱮᱸ ᱠᱟᱛᱮ ᱵᱟᱧᱪᱟᱜ ᱥᱟᱱᱟᱭᱮᱫ ᱠᱚᱣᱟ, ᱟᱹᱰᱤ ᱟᱹᱰᱤ ᱥᱟᱨᱦᱟᱣ ᱵᱚᱭᱦᱟ, ᱟᱹᱰᱤ ᱟᱹᱰᱤ ᱥᱟᱨᱦᱟᱣ᱾ ᱟᱢᱟᱜ ᱫᱷᱚᱨᱚᱢ ᱠᱚᱨᱚᱢ ᱨᱮ ᱛᱟᱦᱮᱸ ᱠᱟᱛᱮ ᱵᱟᱧᱪᱟᱜ ᱛᱟᱵᱚᱱ ᱢᱮ, ᱦᱮᱸ ᱥᱮ, ᱞᱟᱦᱟᱜ ᱛᱟᱵᱚᱱ ᱢᱮ, ᱞᱟᱦᱟᱱᱛᱤᱜ ᱛᱟᱵᱚᱱ ᱢᱮ, ᱪᱤᱨᱜᱟᱹᱞᱚᱜ ᱢᱮ, ᱪᱮᱴᱷᱟᱜ ᱢᱮ, ᱡᱩᱢᱤᱫᱚᱜ ᱢᱮ, ᱦᱚᱠ ᱞᱟᱹᱜᱤᱫ ᱞᱟᱹᱲᱦᱟᱹᱭ ᱢᱮ, ᱟᱹᱰᱤ ᱟᱹᱰᱤ ᱥᱟᱨᱦᱟᱣ᱾ ᱤᱧᱟᱹᱜ ᱯᱨᱚᱵᱞᱮᱢ ᱪᱮᱫ ᱦᱩᱭ ᱫᱟᱲᱮᱭᱟᱜᱼᱟ? ᱦᱳᱭ, ᱠᱳᱱᱳ ᱵᱟᱹᱵᱩ, ᱠᱷᱟᱴᱚ ᱠᱷᱟᱴᱚ ᱜᱮ᱾ ᱦᱮᱸ, ᱞᱟᱹᱴᱩ ᱞᱟᱹᱴᱩ ᱨᱚᱲ ᱞᱮᱠᱷᱟᱱ ᱵᱟᱭ ᱜᱟᱱᱚᱜᱼᱟ᱾ ᱵᱮᱥ ᱵᱟᱝ ᱟᱸᱡᱚᱢᱚᱜᱼᱟ᱾ ᱦᱳᱭ᱾ ᱟᱞᱚᱵᱮᱱ ᱦᱟᱛᱟᱣᱟ, ᱦᱮᱸ᱾ ᱵᱟᱝᱟ, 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 ᱴᱷᱤᱠ ᱜᱮᱭᱟ᱾ ᱟᱫᱚ ᱟᱵᱚᱨᱮᱱ ᱢᱟᱭᱠᱮᱞ ᱜᱚᱝᱠᱮ ᱦᱮᱡ ᱠᱟᱱ ᱛᱟᱵᱚᱱ, ᱩᱱᱤ ᱜᱮ ᱠᱟᱹᱴᱤᱡ ᱞᱟᱝ ᱠᱩᱠᱞᱤᱭᱮᱭᱟ, ᱦᱮᱸ ᱥᱮ? ᱦᱮᱸ, ᱦᱮᱸ᱾ ᱡᱚᱦᱟᱨ ᱜᱮ ᱜᱚᱝᱠᱮ᱾ ᱦᱮᱸ, ᱦᱮᱸ, ᱡᱚᱦᱟᱨ ᱜᱮ, ᱡᱚᱦᱟᱨ ᱜᱮ᱾ ᱦᱮᱸ᱾ ᱛᱚ ᱜᱚᱝᱠᱮ, ᱟᱵᱮᱱ ᱵᱮᱱ ᱢᱮᱱ ᱞᱮᱫᱟ ᱡᱮ ᱱᱚᱣᱟ, ᱢᱟᱱᱮ ᱡᱚᱯᱲᱟᱣ ᱞᱟᱹᱜᱤᱫ ᱛᱮ ᱟᱭᱢᱟ ᱟᱭᱢᱟ ᱥᱟᱨᱦᱟᱣ ᱜᱚᱝᱠᱮ᱾ ᱟᱵᱮᱱᱟᱜ ᱩᱯᱨᱩᱢ ᱯᱳᱭᱞᱳ ᱛᱮ ᱞᱟᱹᱭ ᱞᱮᱵᱮᱱ, ᱛᱟᱨᱯᱚᱨᱮ ᱦᱟᱸᱜ ᱵᱚᱱ ᱜᱟᱯᱟᱞ ᱢᱟᱨᱟᱜᱼᱟ, ᱦᱮᱸ ᱥᱮ? ᱟᱪᱪᱷᱟ, ᱟᱹᱞᱤᱧᱟᱜ ᱧᱩᱛᱩᱢ ᱢᱟᱭᱠᱮᱞ ᱦᱮᱢᱵᱨᱚᱢ᱾ ᱡᱷᱟᱲᱠᱷᱚᱸᱰ ᱥᱟᱦᱮᱵᱽᱜᱚᱸᱡᱽ᱾ ᱦᱮᱸ ᱜᱚᱝᱠᱮ᱾ ᱦᱮᱸ ᱜᱚᱝᱠᱮ, ᱢᱟᱱᱮ ᱟᱵᱮᱱ ᱡᱟᱦᱟᱸ ᱠᱟᱛᱷᱟ ᱠᱚᱵᱮᱱ ᱢᱮᱱ ᱞᱟᱜ ᱛᱟᱦᱮᱸᱫ, ᱦᱮᱸ ᱥᱮ? ᱦᱮᱸ, ᱦᱮᱸ᱾ ᱞᱟᱹᱭ ᱫᱟᱵᱮᱱ ᱡᱮ ᱡᱟᱦᱟᱸᱭ ᱨᱮᱥᱱᱟᱞᱤᱥᱴ ᱠᱚ, ᱩᱱᱠᱩ ᱫᱚ ᱢᱟᱱᱮ ᱠᱟᱨᱰ ᱡᱟᱦᱟᱸᱭ ᱠᱚ ᱧᱟᱢᱟ, ᱩᱱᱠᱩ ᱠᱚᱫᱚ ᱢᱟᱱᱮ ᱵᱷᱳᱴ ᱠᱚᱨᱮ ᱵᱟᱝᱠᱚ, ᱥᱩᱡᱳᱜᱽ ᱵᱟᱝᱠᱚ ᱮᱢᱟ ᱠᱚᱣᱟ, ᱵᱷᱳᱴ ᱵᱟᱝᱠᱚ ᱮᱢ ᱦᱚᱪᱚ ᱟᱠᱚᱣᱟ, ᱢᱟᱱᱮ ᱟᱭᱢᱟ ᱟᱭᱢᱟ ᱠᱟᱛᱷᱟ ᱠᱚᱵᱮᱱ ᱞᱟᱹᱭ ᱞᱮᱫ ᱛᱟᱦᱮᱸᱫ, ᱚᱱᱟ ᱠᱚ ᱢᱟᱱᱮ ᱥᱟᱹᱨᱤ ᱜᱮᱵᱮᱱ ᱞᱟᱹᱭ ᱞᱮᱫ, ᱥᱟᱹᱨᱤᱭᱟᱜ ᱠᱟᱱ ᱛᱟᱦᱮᱸ ᱠᱟᱱᱟ ᱥᱮ ᱚᱱᱟ ᱫᱚ ᱟᱵᱮᱱ ᱵᱮᱱᱟᱣ ᱠᱟᱛᱮ ᱵᱮᱱ ᱞᱟᱹᱭ ᱞᱮᱫ ᱛᱟᱦᱮᱸᱫ? ᱱᱚᱣᱟ ᱫᱚ ᱥᱟᱹᱨᱤ ᱜᱮᱞᱤᱧ, ᱡᱟᱦᱟᱸᱭ ᱡᱩᱫᱤ ᱡᱟᱹᱛᱤ ᱟᱭ ᱤᱭᱟᱹᱭᱟ, ᱦᱤᱨᱠᱷᱟᱹᱣᱟ, ᱡᱟᱹᱛᱤ ᱡᱩᱫᱤ ᱵᱟᱭ ᱢᱟᱱᱟᱣᱟ, ᱟᱡ ᱵᱟᱭ ᱚᱞᱟ ᱴᱟᱭᱴᱮᱞ, ᱛᱚ ᱩᱱᱤ ᱫᱚ ᱪᱮᱫ ᱨᱮᱦᱚᱸ ᱵᱟᱭ ᱛᱤᱸᱜᱩ ᱫᱟᱲᱮᱭᱟᱜᱼᱟ᱾ ᱪᱮᱫᱟᱜ ᱥᱮ ᱩᱱᱤᱭᱟᱜ ᱢᱟ ᱤᱭᱟᱹ ᱜᱮ ᱵᱟᱹᱱᱩᱜᱼᱟ, ᱡᱟᱹᱛᱤ ᱜᱮ ᱵᱟᱹᱱᱩᱜ ᱛᱟᱭᱟ᱾ ᱚᱱᱠᱟ ᱟᱭᱢᱟ ᱦᱚᱲ ᱠᱚ ᱨᱚᱲᱟ, "ᱤᱧ ᱫᱚ ᱡᱟᱹᱛᱤ ᱫᱚ ᱵᱟᱹᱧ ᱤᱭᱟᱹᱭᱟ ᱟᱯᱱᱟᱨ᱾" ᱟᱫᱚ ᱩᱱᱤ ᱪᱤᱠᱟ ᱛᱤᱸᱜᱩᱜᱼᱟ? ᱦᱮᱸ ᱜᱚᱝᱠᱮ, ᱢᱟᱱᱮ ᱡᱟᱦᱟᱸ ᱠᱚᱵᱮᱱ ᱞᱟᱹᱭ ᱞᱮᱫ ᱛᱟᱦᱮᱸ, ᱚᱱᱟ ᱠᱚᱫᱚ ᱡᱷᱚᱛᱚ ᱜᱮ ᱴᱷᱤᱠ ᱜᱮᱵᱮᱱ ᱞᱟᱹᱭ ᱞᱮᱫ ᱛᱟᱦᱮᱸᱫ ᱛᱚ? ᱡᱟᱦᱟᱸᱭ ᱡᱟᱹᱛᱤ ᱢᱮᱱᱫᱟ ᱛᱷᱚᱨ, ᱤᱧ ᱫᱚ ᱡᱟᱹᱛᱤ ᱫᱚ ᱵᱟᱹᱧ ᱤᱭᱟᱹᱭᱟ, ᱚᱨ ᱴᱟᱭᱴᱮᱞ ᱵᱟᱹᱧ ᱚᱞᱟ᱾ ᱡᱟᱹᱛᱤ ᱵᱮᱱ ᱵᱩᱡᱷᱟᱹᱣᱮᱫ ᱜᱮᱭᱟ ᱛᱷᱚ? ᱦᱮᱸ, ᱦᱮᱸ, ᱵᱩᱡᱷᱟᱹᱣᱮᱫ ᱜᱮᱭᱟᱞᱤᱧ᱾ ᱟᱨ ᱵᱟᱠᱷᱟᱡ ᱦᱚᱲᱛᱮ, ᱦᱚᱲ ᱢᱚᱡᱽ ᱛᱮᱞᱤᱧ ᱨᱤᱥᱟᱹ ᱞᱟᱹᱭ ᱟᱵᱮᱱᱟ᱾ ᱦᱮᱸ, ᱢᱟᱱᱮ ᱮᱠᱥᱯᱞᱮᱱ ᱡᱟᱹᱛᱤ, ᱠᱟᱛᱮ ᱠᱟᱹᱴᱤᱡ ᱞᱟᱹᱭ ᱯᱟᱹᱨᱤᱥ ᱛᱟᱵᱚᱱ, ᱡᱟᱦᱟᱸ ᱯᱟᱹᱨᱤᱥ ᱛᱟᱵᱚᱱ, ᱡᱟᱦᱟᱸᱭ ᱢᱮᱱᱟ ᱤᱧ ᱫᱚ ᱯᱟᱹᱨᱤᱥ ᱫᱚ ᱵᱟᱹᱧ ᱡᱟᱹᱨᱩᱲᱚᱜ ᱠᱟᱱᱟ, ᱡᱟᱦᱟᱸᱭ ᱢᱮᱱᱟ ᱮᱥᱴᱤ ᱫᱚ ᱵᱟᱹᱧ ᱡᱟᱹᱨᱩᱲᱚᱜ ᱠᱟᱱᱟ, ᱴᱷᱤᱠ ᱜᱮᱭᱟ, ᱛᱚᱵᱮ ᱩᱱᱤ ᱫᱚ ST ᱠᱳᱴᱟ ᱠᱷᱚᱡ ᱫᱚᱭ ᱚᱪᱚᱜᱚᱜᱼᱟ, ᱚᱪᱚᱜ ᱜᱮᱭᱟ ᱠᱚ᱾ ᱠᱷᱩᱫ ᱢᱟᱹᱡᱷᱤ ᱠᱚ ᱱᱩᱠᱩ ᱠᱚ ᱚᱪᱚᱜ ᱜᱮᱭᱟ ᱩᱱᱤ ᱦᱚᱲ᱾ ᱪᱮᱫᱟᱜ ᱥᱮ ᱩᱱᱤ ᱢᱤᱫᱴᱮᱡ ᱡᱟᱹᱛ ᱢᱟᱭᱠᱮᱞ, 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 ᱱᱟᱥᱮᱭᱟᱜ ᱤᱱᱴᱟᱨᱟᱯᱴ ᱮᱫ ᱢᱤᱭᱟᱹᱧ, ᱵᱟᱝ ᱤᱱᱴᱟᱨᱟᱯᱴ ᱪᱟᱹᱦᱤᱭᱮ ᱮᱱᱛᱮ ᱨᱮᱦᱚᱸ᱾ ᱤᱧ ᱢᱮᱱᱫᱟ ST ᱟᱨ ᱡᱟᱜᱮ ᱡᱟᱹᱛᱤ, ᱱᱚᱣᱟ ᱨᱮᱫᱚ ᱫᱷᱟᱨᱢᱤᱠ ᱥᱮ ᱟᱸᱫᱷᱟ ᱯᱟᱹᱛᱭᱟᱹᱣ ᱫᱚ ᱚᱠᱟᱨᱮ ᱢᱮᱱᱟᱜ ᱟᱠᱟᱫᱟ? ᱱᱚᱣᱟ ᱨᱮᱫᱚ ᱟᱸᱫᱷᱟ ᱯᱟᱹᱛᱭᱟᱹᱣ ᱵᱟᱹᱱᱩᱜ ᱛᱚ᱾ ᱵᱟᱥ, ᱛᱟᱦᱞᱮ ᱯᱨᱚᱵᱞᱮᱢ ᱛᱚ ᱵᱟᱹᱱᱩᱜᱼᱟ᱾ ST ᱠᱤ ᱡᱟᱦᱟᱸᱭ ᱵᱚᱸᱜᱟ ᱮᱢᱟᱜ ᱠᱟᱱᱟ ᱥᱮ ᱡᱟᱹᱛᱤ ᱫᱚ ᱡᱟᱦᱟᱸᱭᱟᱜ ᱵᱚᱸᱜᱟ ᱮᱢᱟᱜ ᱠᱟᱱᱟ? ᱱᱚᱣᱟ ᱫᱚ ᱥᱟᱢᱟᱡᱤᱠ ᱞᱮᱠᱟᱛᱮ ᱦᱟᱯᱲᱟᱢ ᱠᱚᱠᱚ ᱜᱚᱴᱟ ᱟᱠᱟᱫᱟ, ᱦᱮᱸ ᱥᱮ? ᱛᱟᱨ ᱢᱟᱱᱮ ᱱᱚᱣᱟ ᱥᱟᱢᱟᱡᱤᱠ ᱯᱨᱚᱛᱷᱟ ᱠᱟᱱᱟ, ᱫᱷᱟᱨᱢᱤᱠ ᱯᱨᱚᱛᱷᱟ ᱫᱚ ᱵᱟᱝ ᱠᱟᱱᱟ᱾ ᱮᱛᱮ ᱯᱨᱚᱵᱞᱮᱢ ᱦᱩᱭᱩᱜ ᱨᱮᱱᱟᱜ ᱠᱟᱛᱷᱟ ᱵᱟᱝ ᱠᱟᱱᱟ᱾ ᱦᱳᱭ᱾ ᱦᱮᱸ ᱜᱚᱝᱠᱮ᱾ ᱛᱚ ᱢᱟᱱᱮ ᱟᱭᱢᱟ ᱟᱭᱢᱟ ᱠᱟᱛᱷᱟ ᱠᱚ ᱢᱮᱱ ᱞᱮᱫ ᱛᱟᱦᱮᱸᱫ, ᱢᱟᱱᱮ ᱡᱚᱛᱚ ᱠᱤᱪᱷᱩ ᱜᱮ ᱛᱟᱦᱞᱮ ᱴᱷᱤᱠ ᱜᱮ ᱢᱮᱱ ᱞᱮᱫ ᱛᱟᱦᱮᱸᱫ, ᱢᱟᱱᱮ ᱱᱚᱣᱟ ᱠᱟᱛᱮ ᱠᱟᱹᱴᱤᱡ ᱢᱤᱥᱴᱮᱠ ᱵᱩᱡᱷᱟᱹᱜ ᱠᱟᱱᱟ ᱥᱮ ᱵᱟᱝ, ᱤᱧᱟᱹᱜ ᱠᱤᱪᱷᱩ, ᱯᱩᱱᱚᱢ ᱵᱟᱹᱵᱩ, ᱤᱧᱟᱹᱜ ᱠᱤᱪᱷᱩ ᱠᱨᱚᱥ ᱠᱚᱥᱪᱮᱱ ᱢᱮᱱᱟᱜ ᱟᱠᱟᱫᱼᱟ ᱢᱟᱭᱠᱮᱞ ᱴᱷᱮᱱ, ᱡᱟᱦᱟᱸ ᱟᱠᱚ ᱟᱡ ᱨᱚᱲ ᱟᱠᱟᱫᱼᱟ, ᱚᱱᱟ ᱠᱚ ᱢᱩᱫᱽᱨᱮ ᱠᱤᱪᱷᱩ ᱤᱧ ᱥᱟᱵ ᱨᱟᱠᱟᱵ ᱟᱠᱟᱫᱼᱟ, ᱡᱚᱛᱚ ᱵᱟᱹᱧ ᱥᱟᱵ ᱟᱠᱟᱫᱼᱟ, ᱮᱱᱛᱮ ᱨᱮᱦᱚᱸ ᱴᱷᱟᱢ ᱴᱷᱟᱢ ᱠᱤᱪᱷᱩ ᱥᱟᱵ ᱮᱭᱟ᱾ ᱨᱮᱥᱱᱟᱞ, ᱢᱟᱱᱮ ᱪᱮᱫ ᱤᱧ ᱢᱮᱱᱟ, ᱢᱟᱭᱠᱮᱞ ᱡᱟᱦᱟᱸ ᱦᱟᱸᱜ ᱱᱚᱰᱮ ᱞᱟᱹᱭ ᱠᱟᱜᱼᱟᱭ ᱡᱮ ᱥᱟᱪᱪᱟ ᱨᱮᱥᱱᱟᱞ ᱮᱢ ᱦᱩᱭ ᱞᱮᱱᱠᱷᱟᱱ ᱵᱟᱯᱞᱟ ᱦᱚᱸ ᱵᱟᱝ ᱮᱢ ᱵᱟᱯᱞᱟ ᱫᱟᱲᱮᱭᱟᱜᱼᱟ, ᱟᱢᱨᱮᱱ ᱠᱚᱲᱟ ᱠᱩᱲᱤ ᱦᱚᱸ ᱵᱟᱝ ᱮᱢ ᱵᱟᱯᱞᱟ ᱫᱟᱲᱮᱭᱟᱠᱤᱱᱟ, ᱟᱢ ᱠᱩᱲᱤ ᱜᱮ ᱵᱟᱭ ᱮᱢᱟᱢᱟ ᱚᱠᱚᱭ ᱦᱚᱸ᱾ ᱱᱚᱣᱟ ᱠᱟᱹᱴᱤᱡ ᱮᱠᱥᱯᱞᱮᱱ ᱤᱧ ᱱᱮᱦᱚᱨᱟᱭᱟ ᱢᱟᱭᱠᱮᱞ, ᱱᱚᱣᱟ ᱚᱠᱟ ᱞᱮᱠᱟᱨᱮᱢ, ᱱᱚᱣᱟ ᱵᱚᱞᱮ ᱡᱟᱦᱟᱸᱢ ᱞᱟᱹᱭ ᱠᱮᱭᱟ, ᱚᱠᱟ ᱞᱮᱠᱟ ᱱᱚᱣᱟ, ᱚᱠᱟ ᱮᱠᱥᱯᱞᱮᱱᱮᱥᱚᱱ, ᱚᱠᱟ ᱮᱠᱥᱯᱞᱮᱱ, ᱟᱢ ᱴᱷᱮᱱ ᱪᱮᱫ ᱮᱠᱥᱯᱞᱮᱱ ᱢᱮᱱᱟᱜᱼᱟ ᱱᱚᱣᱟ ᱨᱮᱱᱟᱜ? ᱢᱤᱫᱴᱮᱡ ᱨᱮᱥᱱᱟᱞᱤᱥᱴ ᱵᱚᱭᱦᱟ ᱜᱮ ᱛᱟᱦᱮᱸ ᱠᱟᱱ ᱛᱟᱵᱚᱱᱟ, ᱢᱮᱱᱟᱭ ᱵᱟᱵᱟ, ᱛᱟᱵᱚᱱᱟ᱾ ᱦᱟᱯᱮ, ᱱᱟᱥᱮ, ᱱᱟᱥᱮ, ᱤᱧ ᱱᱚᱰᱮ ᱪᱟᱵᱟ ᱠᱟᱜ ᱠᱟᱱᱟ, ᱢᱤᱫ ᱟᱨᱤᱧ ᱠᱞᱤᱭᱟᱨ ᱠᱟᱜ ᱠᱟᱱᱟ᱾ ᱮᱱᱠᱷᱟᱱ ᱥᱟᱪᱟ ᱨᱮᱥᱱᱟᱞ ᱢᱟᱥᱮ, ᱮᱱᱠᱷᱟᱱ ᱯᱷᱮᱠ ᱨᱮᱥᱱᱟᱞ ᱦᱚᱸ ᱢᱮᱱᱟᱜ ᱠᱚᱣᱟ᱾ ᱢᱟᱱᱮ ᱯᱷᱮᱠ ᱨᱮᱥᱱᱟᱞ ᱦᱚᱸ ᱮᱱᱠᱷᱟᱱ ᱡᱮᱥᱮ ᱥᱟᱭᱮᱱᱥ ᱢᱮᱱᱟᱜ ᱠᱷᱟᱱ ᱥᱩᱰᱳ ᱥᱟᱭᱮᱱᱥ ᱢᱮᱱᱟᱜᱼᱟ, ᱛᱚ ᱚᱱᱮ ᱚᱱᱠᱟ ᱡᱮᱥᱮ ᱰᱷᱚᱝᱜᱤ ᱵᱟᱵᱟ ᱢᱮᱱᱟᱜ ᱟᱠᱟᱫ ᱠᱚᱣᱟ, ᱢᱮᱱᱠᱷᱟᱱ ᱨᱤᱭᱮᱞ ᱵᱟᱵᱟ ᱦᱚᱸ ᱢᱮᱱᱟᱜ ᱟᱠᱟᱫ ᱠᱚᱣᱟ᱾ ᱱᱚᱰᱮ ᱱᱟᱥᱮ ᱤᱧ ᱡᱚᱲ ᱦᱚᱴᱚ ᱠᱟᱜ ᱠᱟᱱᱟ, ᱛᱤᱦᱤᱧ ᱫᱷᱟᱹᱨᱤᱡ ᱛᱮ 26 ᱵᱚᱪᱷᱚᱨ ᱤᱧᱟᱹᱜ ᱱᱚᱣᱟ ᱢᱩଭᱢᱮᱱᱴ ᱨᱮ ᱛᱤᱦᱤᱧ ᱫᱷᱟᱹᱨᱤᱡ ᱛᱮ ᱥᱟᱪᱪᱟ ᱚᱡᱷᱟ ᱥᱚᱠᱟ ᱡᱟᱱᱜᱩᱨᱩ ᱛᱟᱱᱛᱨᱤᱠ ᱯᱤᱲ ᱵᱟᱵᱟ ᱯᱚᱥᱴᱟᱨ ᱚᱠᱚᱭ ᱦᱚᱸ ᱵᱟᱹᱧ ᱧᱟᱢ ᱞᱮᱫ ᱠᱚᱣᱟ᱾ ᱥᱟᱪᱪᱟ ᱠᱚ ᱪᱮᱫᱟᱜ ᱵᱟᱠᱚ ᱦᱤᱡᱩᱜ ᱠᱟᱱᱟ? ᱤᱧ ᱢᱟ ᱥᱟᱪᱪᱟ ᱠᱚ ᱥᱟᱶ ᱛᱮᱜᱮ ᱤᱧᱟᱹᱜ ᱢᱟ ᱞᱟᱹᱲᱦᱟᱹᱭ ᱢᱮᱱᱟᱜ ᱛᱤᱧᱟᱹ, ᱦᱩᱞᱥᱟᱹᱭ ᱢᱮᱱᱟᱜ ᱛᱤᱧᱟᱹ᱾ ᱛᱮᱦᱮᱧ ᱫᱷᱟᱹᱨᱤᱡ ᱛᱮ ᱚᱡᱷᱟ ᱥᱚᱠᱟ ᱡᱟᱱᱜᱩᱨ ᱛᱟᱱᱛᱨᱤᱠ ᱵᱤᱵᱟᱦ ᱯᱚᱥᱛᱟᱨ ᱱᱩᱠᱩ ᱚᱠᱚᱭ ᱠᱚᱦᱚᱸ ᱵᱟᱠᱚ ᱦᱮᱡ ᱞᱮᱱᱟ ᱥᱟᱪᱟ ᱵᱟᱞᱟ, ᱡᱟ ᱠᱚ ᱦᱮᱡ ᱠᱟᱱᱟ ᱯᱷᱮᱠ ᱵᱟᱞᱟ᱾ ᱛᱟᱦᱞᱮ ᱥᱟᱹᱨᱤ ᱥᱟᱹᱨᱤ ᱜᱮ ᱥᱟᱪᱟ ᱢᱮᱱᱟᱜ ᱠᱟᱜ, ᱥᱟᱪᱟ ᱵᱟᱞᱟ ᱢᱮᱱᱟᱜ ᱠᱚᱣᱟ ᱥᱮ ᱡᱚᱛᱚ ᱜᱮ ᱯᱷᱮᱠ ᱵᱟᱞᱟ ᱢᱮᱱᱟᱜ ᱠᱟᱜ ᱠᱚᱣᱟ? ᱤᱧᱟᱹᱜ ᱢᱮᱱ ᱛᱮᱫᱚ ᱡᱩᱫᱤ ᱥᱟᱪᱟᱭ ᱠᱚ ᱛᱟᱦᱮᱸ ᱠᱚᱜᱼᱟ, ᱱᱤᱱᱟᱹᱜ ᱥᱤᱨᱯᱟ ᱫᱚᱦᱚ ᱠᱟᱛᱮ ᱥᱟᱪᱟᱭ ᱠᱚ ᱪᱮᱫᱟᱜ ᱵᱟᱠᱚ ᱦᱤᱡᱩᱜ ᱠᱟᱱᱟ? ᱛᱟᱨ ᱢᱟᱱᱮ ᱯᱷᱮᱠ ᱜᱮᱭᱟ ᱠᱚ, ᱴᱳᱴᱟᱞ ᱠᱚ ᱯᱷᱮᱠᱟ, 100 ᱨᱮ 100 ᱠᱚ ᱯᱷᱮᱠᱟ᱾ ᱢᱤᱫ, ᱱᱚᱰᱮ ᱡᱟᱦᱟᱸ ᱟᱢᱮᱢ ᱞᱟᱹᱭᱮᱫ ᱥᱟᱪᱟ ᱨᱮᱥᱱᱟᱞ ᱮᱢ ᱦᱩᱭ ᱞᱮᱱᱠᱷᱟᱱ ᱵᱟᱯᱞᱟ ᱵᱤᱦᱟᱹ ᱵᱟᱭ ᱜᱟᱱᱚᱜᱼᱟ ᱥᱮ ᱵᱟᱝ ᱦᱩᱭᱩᱜᱼᱟ ᱥᱮ ᱵᱟᱢ ᱵᱟᱯᱞᱟ ᱫᱟᱲᱮᱭᱟᱜᱼᱟ᱾ ᱨᱚᱵᱤᱱ ᱦᱮᱢᱵᱨᱚᱢ ᱫᱚ ᱪᱮᱫ ᱰᱟᱺᱜᱩᱣᱟᱹ ᱨᱮ ᱢᱮᱱᱟᱭᱟ, ᱰᱟᱺᱜᱩᱣᱟᱹ ᱛᱮ ᱢᱮᱱᱟᱭᱟ? ᱟᱨ ᱟᱢᱨᱮᱱ ᱠᱚᱲᱟ ᱠᱩᱲᱤ ᱦᱚᱸ ᱵᱟᱝ ᱮᱢ ᱵᱟᱯᱞᱟ ᱫᱟᱲᱮᱭᱟᱠᱤᱱᱟ᱾ ᱛᱚ ᱪᱮᱫ ᱵᱩᱡᱷᱟᱹᱜ ᱠᱟᱱᱟ ᱤᱧᱨᱮᱱ ᱡᱟᱦᱟᱸᱭ ᱠᱚᱲᱟ ᱠᱩᱲᱤ ᱢᱮᱱᱟᱜ ᱠᱤᱱᱟ, ᱦᱮᱸ ᱥᱮ, ᱨᱟᱹᱦᱤ ᱮᱱᱰ ᱨᱤᱢᱤᱞ᱾ ᱛᱚ ᱱᱩᱭ ᱢᱟᱹᱭ ᱨᱟᱹᱦᱤ ᱟᱨ ᱵᱟᱹᱵᱩ ᱨᱤᱢᱤᱞ, ᱛᱟᱦᱞᱮ ᱱᱩᱠᱤᱱᱟᱜ ᱢᱟ ᱵᱟᱯᱞᱟ ᱜᱮ ᱵᱟᱭ ᱦᱩᱭ ᱫᱟᱲᱮᱭᱟᱜᱼᱟ, ᱤᱧ ᱵᱟᱯᱞᱟ ᱚᱠᱟ ᱨᱮᱜᱮ ᱵᱟᱹᱧ ᱡᱚᱲᱟᱣ ᱫᱟᱲᱮᱭᱟᱜᱼᱟ᱾ ᱛᱚ ᱱᱚᱣᱟ ᱵᱟᱯᱞᱟ ᱥᱟᱶᱛᱮ ᱨᱮᱥᱱᱟᱞᱟᱜ ᱪᱮᱫ ᱥᱚᱢᱯᱚᱨᱠᱚ ᱢᱮᱱᱟᱜ ᱟᱠᱟᱫᱼᱟ, ᱱᱚᱣᱟ ᱟᱨ ᱱᱚᱣᱟ ᱠᱞᱤᱭᱟᱨ ᱛᱚᱨᱟ ᱠᱟᱢ, ᱵᱟᱯᱞᱟ ᱥᱟᱶᱛᱮ ᱫᱷᱟᱨᱢᱤᱠ ᱨᱮᱱᱟᱜ ᱪᱮᱫ ᱥᱟᱹᱜᱟᱹᱭ ᱢᱮᱱᱟᱜ ᱟᱠᱟᱫᱼᱟ? ᱞᱟᱹᱭ ᱫᱚ, ᱵᱟᱯᱞᱟ ᱫᱚ ᱥᱟᱢᱟᱡᱤᱠ ᱯᱨᱚᱛᱷᱟ ᱠᱟᱱᱟ, ᱫᱷᱟᱨᱢᱤᱠ ᱯᱨᱚᱛᱷᱟ ᱫᱚ ᱵᱟᱝ ᱠᱟᱱᱟ᱾ ᱥᱟᱢᱟᱡᱤᱠ ᱯᱨᱚᱛᱷᱟ ᱨᱮᱫᱚ ᱟᱹᱨᱤᱪᱟᱹᱞᱤ, ᱱᱮᱢᱟᱪᱟᱨ, ᱱᱚᱣᱟ ᱠᱚ ᱛᱟᱦᱮᱱᱟ᱾ ᱢᱮᱱᱠᱷᱟᱱ ᱟᱹᱰᱤ ᱫᱩᱠ ᱥᱟᱞᱟᱜ ᱤᱧ ᱞᱟᱹᱭᱟ, ᱟᱵᱚ ᱡᱚᱛᱚ ᱥᱟᱶᱛᱟ, ᱡᱚᱛᱚ ᱫᱷᱚᱨᱚᱢ ᱨᱮᱱᱟᱜ ᱜᱮ ᱠᱚᱱᱥᱮᱯᱴ ᱨᱮ ᱱᱚᱣᱟ ᱟᱹᱨᱤᱪᱟᱹᱞᱤ, ᱱᱮᱢᱟᱪᱟᱨ ᱠᱚ ᱡᱟᱦᱟᱸ ᱢᱮᱱᱟᱜᱼᱟ, ᱱᱚᱣᱟ ᱫᱷᱟᱨᱢᱤᱠ ᱯᱨᱚᱛᱷᱟ ᱥᱮᱫ ᱵᱚ ᱚᱨ ᱠᱷᱳᱲ ᱠᱟᱜᱼᱟ᱾ ᱟᱨ ᱚᱱᱟ ᱵᱤᱨᱩᱫᱽ ᱨᱮᱜᱮ ᱱᱮ ᱦᱚᱲ ᱫᱚᱵᱚ ᱨᱚᱲᱮᱜᱼᱟ, ᱵᱟᱝ ᱫᱚ ᱟᱹᱨᱤᱪᱟᱹᱞᱤ, ᱱᱮᱢᱟᱪᱟᱨ, ᱵᱟᱝ ᱫᱚ ᱥᱟᱶᱛᱟ ᱟᱹᱨᱤ ᱵᱤᱨᱩᱫᱽ ᱨᱤᱧ ᱨᱚᱲᱮᱜᱼᱟ᱾ ᱤᱧ ᱨᱚᱲᱮᱜᱼᱟ ᱫᱷᱚᱨᱚᱢ ᱨᱮᱱᱟᱜ ᱡᱟᱦᱟᱸ ᱟᱸᱫᱷᱟ ᱯᱟᱹᱛᱭᱟᱹᱣ ᱢᱮᱱᱟᱜ ᱟᱠᱟᱫ, ᱫᱷᱚᱨᱚᱢ ᱧᱩᱛᱩᱢ ᱛᱮ ᱡᱟᱦᱟᱸ ᱵᱟᱹᱲᱤᱡ ᱟᱹᱨᱤᱪᱟᱹᱞᱤ, ᱱᱮᱢᱟᱪᱟᱨ ᱠᱚᱵᱚ ᱚᱨ ᱠᱷᱳᱲ ᱠᱟᱱᱟ, ᱱᱚᱣᱟ ᱵᱤᱨᱩᱫᱽ ᱨᱤᱧ ᱨᱚᱲᱮᱜᱼᱟ᱾ ᱠᱟᱹᱴᱤᱡ ᱢᱟᱥᱮ ᱚᱱᱟ ᱠᱟᱹᱴᱤᱡ ᱮᱠᱥᱯᱞᱮᱱᱮᱥᱚᱱ ᱮᱢᱟᱜ ᱛᱟᱞᱟᱝ ᱢᱮᱥᱮ᱾ ᱨᱮᱥᱱᱟᱞ ᱮᱢ ᱦᱩᱭ ᱞᱮᱱᱠᱷᱟᱱ ᱵᱟᱯᱞᱟ ᱵᱟᱭ ᱜᱟᱱᱚᱜᱼᱟ, ᱟᱹᱰᱤ ᱢᱟᱨᱟᱝ ᱠᱟᱛᱷᱟ ᱠᱟᱱᱟ ᱱᱚᱣᱟ ᱫᱚ᱾ ᱛᱟᱦᱞᱮ ᱨᱮᱥᱱᱟᱞ ᱠᱚᱫᱚ ᱰᱟᱺᱜᱩᱣᱟᱹ ᱛᱮᱠᱚ ᱜᱩᱡᱩᱜᱼᱟ ᱭᱟ? ᱵᱟᱹᱲᱤ ᱢᱩᱥᱠᱤᱞ᱾ ᱱᱚᱣᱟ ᱫᱚ ᱨᱮᱥᱱᱟᱞ ᱠᱚᱣᱟᱜ ᱠᱟᱛᱷᱟ ᱠᱟᱱ ᱜᱮᱭᱟ ᱱᱟᱦᱟᱜ ᱱᱚᱣᱟ ᱫᱚ᱾ ᱠᱤ ᱡᱟᱹᱛᱤᱢ ᱪᱤᱠᱟᱹᱭ? ᱚᱠᱚᱭ ᱨᱮᱥᱱᱟᱞ ᱮ ᱞᱟᱹᱭ ᱠᱮᱜᱼᱟ? ᱵᱟ, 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 ᱵᱟ᱾ ᱟᱢ ᱱᱚᱰᱮ ᱢᱤᱫᱴᱮᱡ ᱡᱤᱱᱤᱥ ᱟᱢ ᱢᱮᱱᱥᱚᱱ ᱦᱩᱭᱩᱜ ᱛᱟᱢᱟ ᱡᱮ ᱨᱮᱥᱱᱟᱞ ᱠᱚᱣᱟᱜ ᱠᱟᱛᱷᱟ ᱢᱮᱱᱛᱮ ᱫᱚ ᱫᱟᱹᱭᱠᱟᱹ ᱥᱟᱞᱟᱜ ᱞᱟᱹᱭ ᱦᱩᱭᱩᱜᱼᱟ ᱛᱚ᱾ ᱚᱠᱚᱭᱴᱟᱜ ᱨᱮᱥᱱᱟᱞ ᱮ ᱞᱟᱹᱭᱟᱫ ᱢᱮᱭᱟ? ᱯᱷᱤᱨ ᱩᱱᱤᱭᱟᱜ ᱯᱷᱤᱨ ᱟᱢ, ᱩᱱᱤᱭᱟᱜ ᱯᱷᱤᱨ ᱵᱷᱮᱨᱤᱯᱷᱟᱭ ᱦᱩᱭᱩᱜ ᱛᱟᱢᱟ᱾ ᱵᱟᱵᱟ, ᱱᱟᱥᱮ ᱩᱱᱤᱭᱟᱜ ᱯᱷᱤᱨ ᱵᱷᱮᱨᱤᱯᱷᱟᱭ ᱦᱩᱭᱩᱜ ᱛᱟᱢᱟ ᱡᱮ ᱩᱱᱤ ᱥᱟᱹᱨᱤ ᱜᱮ ᱠᱤ ᱨᱮᱥᱱᱟᱞ ᱠᱟᱱᱟᱭ? ᱠᱷᱟᱹᱞᱤ ᱟᱸᱡᱚᱢ ᱢᱮ, ᱟᱸᱡᱚᱢ ᱢᱮ, ᱱᱟᱥᱮ, ᱱᱟᱥᱮ᱾ ᱜᱟᱞᱢᱟᱨᱟᱣ ᱦᱩᱭᱩᱜ ᱠᱟᱱ ᱛᱟᱦᱮᱱᱟ᱾ ᱛᱚ ᱚᱸᱰᱮ ᱢᱮᱱᱫᱟ ᱠᱤ ᱟᱢ ᱡᱟᱹᱛᱤᱢ ᱪᱤᱠᱟᱭᱟ? ᱤᱭᱟᱹᱢ ᱫᱮ, ᱫᱷᱚᱨᱚᱢᱮᱢ ᱪᱤᱠᱟᱭᱟ? ᱟᱢ ᱛᱚ ᱱᱚᱣᱟ ᱵᱟᱝ ᱞᱟᱹᱠᱛᱤᱭᱟ, ᱟᱨ ᱨᱮᱥᱱᱟᱞᱤᱥᱴ ᱵᱟᱢ ᱦᱩᱭ ᱫᱟᱲᱮᱭᱟᱜᱼᱟ ᱡᱩᱫᱤ ᱟᱢ ᱡᱟᱹᱛᱤᱢ ᱫᱚᱦᱚᱭ ᱛᱟᱢᱟ, ᱫᱷᱚᱨᱚᱢᱮᱢ ᱫᱚᱦᱚᱭ ᱛᱟᱢᱟ, ᱨᱮᱥᱱᱟᱞᱤᱥᱴ ᱫᱚ ᱵᱟᱢ ᱦᱩᱭ ᱫᱟᱲᱮᱭᱟᱜᱼᱟ᱾ ᱢᱟ, ᱪᱮᱫ ᱞᱮᱠᱟᱱ ᱠᱟᱛᱷᱟ ᱱᱚᱰᱮ? ᱵᱟᱵᱟ, ᱤᱧ ᱢᱮᱱᱫᱟ ᱨᱮᱥᱱᱟᱞ ᱥᱟᱶᱛᱮ ᱫᱷᱚᱨᱚᱢᱟᱜ ᱪᱮᱫ ᱥᱚᱢᱯᱚᱨᱠᱚ ᱢᱮᱱᱟᱜᱼᱟ? ᱛᱮᱦᱮᱧ ᱡᱟᱦᱟᱸ ᱛᱤᱱᱟᱹᱜ ᱨᱮᱥᱱᱟᱞ ᱢᱮᱱᱟᱜ ᱟᱠᱟᱫ ᱠᱚᱣᱟ, ᱟᱢᱟᱜ ᱡᱟᱹᱛᱤ ᱵᱟᱢ ᱫᱚᱦᱚᱭᱟ, ᱟᱨ ᱤᱱᱟᱹ ᱵᱟᱫ ᱨᱮ ᱟᱢ ᱟᱨᱮ, ᱡᱟᱹᱛᱤ ᱫᱚ ᱪᱮᱫ ᱫᱷᱟᱨᱢᱤᱠ ᱯᱨᱚᱛᱷᱟ ᱠᱟᱱᱟ ᱠᱤ? ᱚᱱᱟ ᱞᱟᱹᱭ ᱢᱮ, ᱡᱟᱹᱛᱤ ᱫᱚ ᱠᱤ ᱫᱷᱟᱨᱢᱤᱠ ᱯᱨᱚᱛᱷᱟ ᱠᱟᱱᱟ? ᱟᱸᱡᱚᱢ ᱵᱮᱱ, ᱟᱵᱮᱱ ᱨᱤᱛᱤ ᱨᱮᱣᱟᱡᱽ ᱛᱮ ᱵᱟᱵᱮᱱ ᱪᱟᱞᱟᱜᱼᱟ, ᱴᱷᱤᱠᱟᱹᱱ ᱜᱮᱭᱟ? ᱨᱤᱛᱤ ᱨᱮᱣᱟᱡᱽ, ᱟᱵᱮᱱ ᱵᱟᱯᱞᱟ ᱵᱮᱱ ᱢᱮᱱᱟ ᱟᱸᱫᱷᱟ ᱯᱟᱹᱛᱭᱟᱹᱣ ᱠᱟᱱᱟ᱾ ᱚᱱᱟ ᱵᱮᱱ ᱢᱮᱛᱟᱜᱼᱟ ᱦᱮᱸ, ᱵᱟᱯᱞᱟ ᱟᱸᱫᱷᱟ ᱯᱟᱹᱛᱭᱟᱹᱣ ᱠᱟᱱᱟ᱾ ᱵᱟ, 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 ᱵᱟᱯᱞᱟ ᱟᱸᱫᱷᱟ ᱯᱟᱹᱛᱭᱟᱹᱣ ᱠᱟᱱᱟ, ᱚᱠᱚᱭᱴᱟᱜ ᱞᱟᱹᱭᱟᱫ ᱢᱮᱭᱟ, ᱢᱟᱭᱠᱮᱞ? ᱱᱚᱣᱟ ᱞᱟᱦᱟ ᱠᱞᱤᱭᱟᱨ ᱞᱮᱱ ᱛᱮ᱾ ᱟᱨᱮ, ᱨᱚᱲ ᱟᱠᱟᱫ ᱟᱭ ᱫᱚ ᱩᱱᱤ ᱵᱟᱭ ᱵᱟᱲᱟᱭ ᱟᱠᱟᱫᱼᱟ᱾ ᱚᱱᱟ ᱨᱮᱱᱟᱜ ᱫᱟᱹᱭᱠᱟᱹ ᱫᱚ ᱤᱧᱟᱹᱜ ᱠᱟᱱᱟ᱾ ᱚᱱᱟ ᱨᱮᱱᱟᱜ ᱫᱟᱹᱭᱠᱟᱹ ᱫᱚ ᱤᱧᱟᱹᱜ ᱠᱟᱱᱟ᱾ ᱡᱟᱦᱟᱸᱭ ᱡᱩᱫᱤ ᱨᱚᱲᱮᱫᱼᱟᱭ ᱵᱟᱯᱞᱟ ᱟᱸᱫᱷᱟ ᱯᱟᱹᱛᱭᱟᱹᱣ ᱠᱟᱱᱟ, ᱚᱱᱟ ᱨᱮᱱᱟᱜ ᱫᱟᱹᱭᱠᱟᱹ ᱫᱚ ᱟᱭᱟᱜ ᱠᱟᱱᱟ, ᱤᱧᱟᱹᱜ ᱫᱚ ᱵᱟᱝ ᱠᱟᱱᱟ᱾ ᱱᱚᱰᱮ ᱟᱢᱟᱜ ᱡᱟᱦᱟᱸ ᱵᱟᱭᱱᱟᱢ ᱮᱢ ᱠᱟᱜ, ᱚᱱᱟ ᱨᱮᱱᱟᱜ ᱫᱟᱹᱭᱠᱟᱹ ᱫᱚ ᱟᱢᱟᱜ ᱠᱟᱱᱟ ᱥᱮ ᱤᱧᱟᱹᱜ ᱠᱟᱱᱟ? ᱢᱟ ᱞᱟᱹᱭ ᱢᱮ᱾ ᱱᱚᱣᱟ ᱨᱮᱱᱟᱜ ᱫᱟᱹᱭᱠᱟᱹ ᱫᱚ ᱟᱹᱞᱤᱧᱟᱜ ᱠᱟᱱᱟ᱾ ᱟᱫᱚ ᱩᱱᱤ ᱦᱚᱲ ᱨᱚᱲ ᱫᱟ ᱠᱤ ᱟᱵᱮ ᱚᱠᱚᱭ ᱪᱮᱫ ᱮ ᱨᱚᱲ ᱠᱮᱫᱟ, ᱵᱟᱭ ᱨᱚᱲ ᱠᱮᱫᱟ, ᱚᱱᱟ ᱫᱟᱹᱭᱠᱟᱹ ᱫᱚ ᱟᱭᱟᱜ, ᱚᱱᱟ ᱫᱟᱹᱭᱠᱟᱹ ᱫᱚ ᱨᱚᱵᱤᱱ ᱦᱮᱢᱵᱨᱚᱢᱟᱜ ᱫᱚ ᱵᱟᱝ ᱠᱟᱱᱟ, ᱚᱱᱟ ᱫᱟᱹᱭᱠᱟᱹ ᱫᱚ ᱩᱱᱤᱭᱟᱜ ᱠᱟᱱᱟ᱾ ᱨᱚᱵᱤᱱ ᱦᱮᱢᱵᱨᱚᱢ ᱡᱟᱦᱟᱸᱭ ᱨᱚᱲ ᱫᱟ, ᱚᱱᱟ ᱦᱚᱸ ᱨᱚᱵᱤᱱ ᱦᱮᱢᱵᱨᱚᱢᱟᱜ ᱫᱟᱹᱭᱠᱟᱹ ᱠᱟᱱᱟ, ᱟᱢᱟᱜ ᱫᱚ ᱵᱟᱝ ᱦᱩᱭ ᱫᱟᱲᱮᱭᱟᱜᱼᱟ᱾ ᱚᱱᱟ ᱛᱮᱞᱤᱧ ᱢᱮᱱᱫᱟ, ᱩᱱᱤ ᱫᱚ ᱱᱚᱰᱮ ᱯᱳᱭᱞᱳ ᱦᱩᱭᱩᱜ ᱠᱟᱱᱟ, ᱡᱟᱦᱟᱸ, ᱱᱟᱥᱮ, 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 ᱡᱟᱦᱟᱸ ᱠᱟᱛᱷᱟ ᱡᱟᱦᱟᱸ ᱛᱤᱱ ᱨᱮᱵᱚ ᱞᱟᱹᱭᱟ ᱵᱟᱝ, ᱛᱚ ᱚᱱᱟ ᱨᱮᱱᱟᱜ ᱫᱟᱹᱭᱠᱟᱹ ᱥᱟᱞᱟᱜ ᱞᱟᱹᱭ ᱞᱟᱹᱠᱛᱤ ᱠᱟᱱᱟ ᱟᱨ ᱡᱩᱠᱛᱤ ᱥᱟᱞᱟᱜ ᱞᱟᱹᱭ ᱞᱟᱹᱠᱛᱤ ᱠᱟᱱᱟ᱾ ᱵᱟᱯᱞᱟ ᱟᱨ ᱫᱷᱚᱨᱚᱢᱮᱢ ᱥᱚᱲᱮ ᱜᱚᱫ ᱠᱟᱫᱟ᱾ ᱵᱟᱯᱞᱟ, ᱫᱷᱚᱨᱚᱢ ᱟᱨ ᱟᱹᱨᱤᱪᱟᱹᱞᱤ, ᱱᱮᱢᱟᱪᱟᱨ, ᱱᱚᱣᱟᱢ ᱥᱚᱲᱮ ᱜᱚᱫ ᱠᱟᱫᱟ᱾ ᱡᱟᱵᱠᱤ ᱥᱚᱲᱮ ᱞᱮᱠᱟᱱ ᱡᱤᱱᱤᱥ ᱵᱟᱝ ᱠᱟᱱᱟ᱾ ᱟᱨ ᱢᱤᱫᱴᱮᱱ ᱱᱚᱰᱮᱧ ᱠᱳᱴ ᱛᱚᱨᱟ ᱠᱟᱜ ᱠᱟᱱᱟ, ᱥᱟᱶᱛᱟ ᱛᱟᱞᱟ ᱵᱟᱢ ᱛᱟᱦᱮᱸ ᱫᱟᱲᱮᱭᱟᱜᱼᱟ, ᱟᱢ ᱠᱩᱲᱤ ᱚᱠᱚᱭ ᱦᱚᱸ ᱵᱟᱢ ᱮᱢ ᱫᱟᱲᱮᱭᱟᱭᱟ, ᱥᱮ ᱢᱟᱹᱡᱷᱤ ᱟᱹᱨᱤ ᱵᱟᱢ ᱮᱢ ᱢᱟᱱᱟᱣᱟ, ᱵᱚᱸᱜᱟ ᱵᱩᱨᱩ ᱵᱟᱢ ᱮᱢ ᱢᱟᱱᱟᱣᱟ, ᱡᱩᱫᱤ ᱟᱢ ᱨᱮᱥᱱᱟᱞ ᱮᱢ ᱦᱩᱭ ᱞᱮᱱᱠᱷᱟᱱ᱾ ᱢᱟᱹᱡᱷᱤ ᱟᱹᱨᱤ ᱥᱟᱶᱛᱮ ᱪᱮᱫ ᱵᱤᱨᱳᱫᱷ ᱢᱮᱱᱟᱜ ᱛᱟᱭᱟ ᱨᱮᱥᱱᱟᱞ ᱠᱚᱣᱟᱜ? ᱢᱟᱹᱡᱷᱤ ᱟᱹᱨᱤ ᱡᱟᱦᱟᱸ ᱵᱮᱵᱚᱥᱛᱷᱟ ᱛᱟᱵᱚᱱ ᱢᱮᱱᱟᱜᱼᱟ, ᱪᱮᱫ ᱵᱤᱨᱳᱫᱷ ᱢᱮᱱᱟᱜ ᱟᱠᱟᱫᱟ? ᱦᱮᱸ, ᱵᱚᱸᱜᱟ ᱵᱩᱨᱩ ᱵᱟᱹᱧ ᱢᱟᱱᱟᱣ ᱠᱚᱣᱟ, ᱛᱟᱨ ᱢᱟᱱᱮ ᱵᱚᱸᱜᱟ ᱵᱩᱨᱩ ᱡᱩᱫᱤ ᱵᱟᱹᱧ ᱢᱟᱱᱟᱣ ᱠᱚᱣᱟ, ᱚᱱᱟ ᱨᱮᱱᱟᱜ ᱞᱚᱡᱤᱠ ᱢᱮᱱᱟᱜᱼᱟ ᱛᱚ, ᱞᱚᱡᱤᱠ ᱵᱚ ᱮᱢᱮᱜᱼᱟ ᱛᱚ᱾ ᱞᱚᱡᱤᱠ ᱛᱚ ᱵᱟᱨ ᱵᱟᱨ ᱫᱚ ᱵᱟᱝ, ᱛᱮᱦᱮᱧ 26 ᱵᱚᱪᱷᱚᱨ ᱫᱷᱚᱨᱮ ᱵᱚ ᱮᱢᱮᱜᱼᱟ᱾ ᱜᱚᱝᱠᱮ, ᱟᱨ ᱥᱟᱶᱛᱟ ᱛᱟᱞᱟ ᱵᱟᱢ ᱛᱟᱦᱮᱸ ᱫᱟᱲᱮᱭᱟᱜᱼᱟ, ᱨᱮᱥᱱᱟᱞ ᱠᱚ ᱥᱟᱶᱛᱟ ᱛᱟᱞᱟ ᱵᱟᱭ ᱛᱟᱦᱮᱸ ᱫᱟᱲᱮᱭᱟᱜᱼᱟ, ᱮᱱᱠᱷᱟᱱ ᱞᱟᱹᱭ ᱢᱮ, ᱨᱚᱵᱤᱱ ᱦᱮᱢᱵᱨᱚᱢ ᱛᱤᱦᱤᱧ ᱥᱟᱶᱛᱟ ᱛᱟᱞᱟᱨᱮ ᱢᱮᱱᱟᱭᱟ ᱪᱮ ᱵᱟᱝ? ᱢᱮᱱᱟᱭᱟ᱾ ᱥᱟᱶᱛᱟ ᱛᱟᱞᱟᱨᱮ ᱠᱟᱹᱢᱤ ᱠᱟᱱᱟᱭ ᱥᱮ ᱵᱟᱝ? ᱠᱟᱹᱢᱤ ᱠᱟᱱᱟᱭ᱾ ᱟᱨ ᱚᱠᱚᱭᱮ ᱵᱟᱧᱪᱟᱣᱮᱫ ᱠᱚᱣᱟ? ᱥᱟᱶᱛᱟ ᱨᱮᱱ ᱦᱚᱲ ᱜᱮᱥᱮ᱾ ᱟᱨ ᱚᱠᱚᱭ ᱵᱟᱧᱪᱟᱣᱮᱫ ᱠᱚᱣᱟ? ᱩᱱᱠᱩ ᱵᱚᱸᱜᱟ ᱵᱩᱨᱩ ᱦᱚᱲ ᱜᱮᱥᱮ᱾ ᱢᱤᱫᱴᱮᱱ ᱜᱟᱱ ᱨᱮᱥᱱᱟᱞ ᱤᱧ ᱵᱟᱧᱪᱟᱣ ᱟᱠᱟᱫ ᱠᱚᱣᱟ ᱛᱮᱦᱮᱧ ᱫᱷᱟᱹᱨᱤᱡ ᱛᱮ? ᱞᱟᱹᱭ ᱫᱟᱲᱮᱭᱟᱜᱼᱟ ᱡᱮ ᱨᱮᱥᱱᱟᱞ ᱦᱚᱲᱤᱧ ᱵᱟᱧᱪᱟᱣᱮᱫ ᱠᱚᱣᱟ? ᱵᱟᱝ, ᱤᱧ ᱢᱟ ᱫᱷᱟᱨᱢᱤᱠ ᱦᱚᱲ ᱜᱤᱧ ᱵᱟᱧᱪᱟᱣᱮᱫ ᱠᱚᱣᱟ᱾ ᱡᱟᱦᱟᱸᱭ ᱠᱚ ᱥᱟᱶᱛᱮ ᱮᱴᱠᱮᱴᱚᱬᱮ ᱦᱩᱭᱩᱜ ᱠᱟᱱᱟ, ᱮᱠᱥᱤᱰᱮᱱᱴ ᱦᱩᱭᱩᱜ ᱠᱟᱱᱟ, ᱡᱟᱦᱟᱸᱭ ᱠᱚ ᱱᱟᱦᱟᱪᱟᱨ ᱦᱚᱪᱚᱜ ᱠᱟᱱᱟ ᱠᱚ, ᱱᱩᱠᱩ ᱡᱚᱛᱚ ᱜᱮ ᱟᱨ ᱡᱚᱛᱚ ᱠᱮ ᱡᱚᱛᱚ ᱫᱷᱟᱨᱢᱤᱠ ᱦᱚᱲ ᱠᱟᱱᱟ ᱠᱚ, ᱡᱚᱛᱚ ᱜᱮ ᱡᱚᱛᱚ ᱵᱚᱸᱜᱟ ᱵᱩᱨᱩ ᱦᱚᱲ ᱠᱟᱱᱟ ᱠᱚ, ᱡᱚᱛᱚ ᱜᱮ ᱡᱚᱛᱚ ᱵᱚᱸᱜᱟ ᱵᱩᱨᱩ ᱯᱟᱹᱛᱭᱟᱹᱣ ᱦᱚᱲ ᱠᱟᱱᱟ ᱠᱚ᱾ ᱤᱧᱟᱹᱜ ᱡᱩᱫᱤ ᱦᱤᱨᱠᱟᱹ ᱛᱟᱦᱮᱸ ᱠᱚᱜᱼᱟ, ᱛᱟᱦᱚᱞᱮ ᱤᱧ ᱫᱚ ᱪᱮᱫᱟᱜ ᱟᱯᱱᱟᱨ ᱡᱤᱣᱤ ᱨᱮᱱᱟᱜ ᱨᱤᱠᱥ ᱦᱟᱛᱟᱣ ᱠᱟᱛᱮ ᱱᱩᱠᱩᱧ ᱵᱟᱧᱪᱟᱣ ᱠᱚᱣᱟ? ᱚᱱᱟ ᱫᱚ ᱤᱧᱟᱹᱜ ᱮᱠᱥᱯᱞᱮᱱᱮᱥᱚᱱ ᱢᱤᱫᱴᱮᱱ᱾ ᱟᱨ ᱢᱤᱫᱴᱮᱱ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱵᱚᱸᱜᱟ ᱨᱮᱫᱚ ᱯᱟᱹᱛᱭᱟᱹᱣ, ᱢᱟᱱᱮ ᱟᱢᱮᱢ ᱞᱟᱹᱭ ᱠᱮᱭᱟ ᱵᱚᱸᱜᱟ ᱨᱮᱫᱚ ᱯᱟᱹᱛᱭᱟᱹᱣ ᱢᱮᱱᱟᱜ ᱛᱤᱧᱟ, ᱫᱷᱚᱨᱚᱢ ᱨᱮᱫᱚ ᱵᱟᱝ᱾ ᱟᱸᱫᱷᱟ ᱯᱟᱹᱛᱭᱟᱹᱣ ᱵᱤᱨᱩᱫᱽ ᱨᱮ ᱤᱧ ᱫᱩᱧ ᱨᱚᱲ ᱮᱫᱟ᱾ ᱮᱵᱟᱨ ᱱᱚᱜᱼᱚᱭ ᱱᱚᱰᱮ ᱜᱮ ᱨᱮᱥᱱᱟᱞ ᱨᱮᱱᱟᱜ ᱟᱹᱰᱤ ᱢᱟᱨᱟᱝ ᱢᱤᱫᱴᱮᱱ ᱨᱮᱠᱷᱟ ᱟᱡ ᱟᱡ ᱛᱮᱜᱮ ᱠᱷᱤᱪᱟᱹᱜ ᱠᱟᱱᱟ᱾ ᱢᱟᱭᱠᱮᱞ, ᱵᱚᱸᱜᱟ ᱯᱟᱹᱛᱭᱟᱹᱣ ᱠᱷᱚᱱ ᱜᱮ ᱟᱸᱫᱷᱟ ᱯᱟᱹᱛᱭᱟᱹᱣ ᱥᱤᱨᱡᱟᱹᱜ ᱠᱟᱱᱟ᱾ ᱟᱨ ᱟᱢ ᱡᱩᱫᱤ ᱥᱟᱹᱨᱤ ᱥᱟᱹᱨᱤ ᱫᱷᱚᱨᱚᱢ ᱨᱮᱫᱚ ᱟᱹᱞᱤᱧ ᱢᱚᱱᱮ ᱦᱮᱸ, ᱚᱱᱟᱢ ᱞᱟᱹᱭᱮᱜᱼᱟ, ᱢᱮᱱᱠᱷᱟᱱ ᱚᱠᱟ ᱚᱠᱟᱨᱮ ᱟᱢᱮᱢ ᱞᱟᱹᱭᱮᱜᱼᱟ ᱡᱮ ᱵᱚᱸᱜᱟ ᱨᱮᱫᱚ ᱤᱧᱟᱹᱜ ᱯᱟᱹᱛᱭᱟᱹᱣ ᱢᱮᱱᱟᱜ ᱟᱠᱟᱫ, ᱵᱚᱸᱜᱟ ᱤᱧ ᱢᱟᱱᱟᱣ ᱠᱚᱣᱟ? ᱚᱠᱟ ᱴᱷᱮᱡ ᱦᱚᱸ ᱱᱚᱣᱟ ᱵᱟᱹᱞᱤᱧ ᱞᱟᱹᱭ ᱠᱮᱫᱟ᱾ ᱞᱟᱹᱭᱮᱜᱼᱟ ᱡᱮ ᱤᱧ ᱫᱚ ᱫᱷᱚᱨᱚᱢ, ᱱᱟᱥᱮ ᱱᱟᱥᱮ ᱱᱟᱥᱮ, ᱫᱷᱚᱨᱚᱢ ᱨᱮᱫᱚ ᱵᱟᱝ, ᱫᱷᱚᱨᱚᱢ ᱨᱮᱫᱚ ᱤᱧᱟᱹᱜ ᱫᱚ, ᱚᱱᱟ ᱫᱷᱚᱨᱚᱢ ᱵᱤᱨᱳᱫᱷ ᱨᱮᱫᱚ ᱵᱟᱹᱱᱩᱧᱟ ᱤᱧ ᱫᱚ᱾ ᱫᱷᱚᱨᱚᱢ ᱵᱤᱨᱳᱫᱷ ᱨᱮ ᱡᱩᱫᱤ ᱵᱟᱹᱱᱩᱜᱼᱟ, ᱛᱟᱦᱚᱞᱮ ᱤᱥᱟᱹᱭ ᱫᱷᱚᱨᱚᱢ ᱪᱮᱫᱟᱜ, ᱚᱱᱟ ᱫᱚ ᱪᱮᱫ ᱯᱨᱚᱵᱞᱮᱢ ᱛᱟᱦᱮᱸ ᱞᱮᱱᱟ? ᱤᱥᱟᱹᱭ ᱫᱷᱚᱨᱚᱢ ᱨᱮ ᱪᱮᱫ ᱯᱨᱚᱵᱞᱮᱢ ᱛᱟᱦᱮᱸ? ᱠᱷᱨᱤᱥᱴᱟᱱ ᱫᱷᱚᱨᱚᱢ ᱨᱮ ᱪᱮᱫ ᱯᱨᱚᱵᱞᱮᱢ ᱛᱟᱦᱮᱸ ᱞᱮᱱᱟ? ᱟᱵᱚ ᱵᱷᱟᱨᱚᱛ ᱨᱮᱱᱟᱜ ᱵᱟᱝ ᱠᱟᱱᱟ, ᱛᱚ ᱮᱴᱟᱜ ᱫᱤᱥᱚᱢ ᱨᱮᱱᱟᱜ ᱪᱮᱫᱟᱜ ᱞᱤᱧ ᱯᱨᱚᱢᱳᱴ ᱠᱟᱱᱟ? ᱟᱨᱮ, ᱫᱷᱚᱨᱚᱢ ᱫᱚ ᱵᱷᱟᱨᱚᱛ ᱨᱮᱱᱟᱜ ᱛᱟᱦᱮᱱ ᱟᱨ ᱵᱤᱫᱮᱥ ᱨᱮᱱᱟᱜ ᱛᱟᱦᱮᱱ, ᱫᱷᱚᱨᱚᱢ ᱫᱚ ᱫᱷᱚᱨᱚᱢ ᱜᱮ ᱠᱟᱱᱟ᱾ ᱟᱫᱚ ᱵᱟᱹᱲᱤᱡ ᱪᱮᱫ ᱤᱧ ᱵᱤᱨᱳᱫᱷᱮᱫ ᱠᱟᱱ? ᱡᱟᱦᱟᱸᱭ ᱫᱷᱚᱨᱚᱢ ᱢᱟ ᱫᱷᱚᱨᱚᱢ ᱢᱟ, ᱤᱧ ᱫᱚ ᱟᱵᱚ ᱤᱱᱰᱤᱭᱟ ᱨᱮᱱᱟᱜ, ᱤᱧ ᱫᱚ ᱵᱷᱟᱨᱚᱛ ᱨᱮᱱᱟᱜ ᱤᱧ ᱫᱚ᱾ ᱦᱳᱭ, ᱦᱳᱭ᱾ ᱦᱮᱸ? ᱢᱟᱱᱮ ᱟᱢ ᱫᱚ ᱤᱱᱰᱤᱭᱟ ᱨᱮᱱᱟᱜ ᱮᱢ, ᱤᱱᱰᱤᱭᱟ ᱫᱷᱚᱨᱚᱢ ᱨᱮᱱᱟᱜ ᱮᱢ, ᱟᱢ ᱫᱚᱢ ᱥᱚᱢᱚᱨᱛᱷᱚᱱᱟᱜ ᱠᱟᱱᱟ᱾ ᱵᱤᱫᱮᱥᱟᱜ ᱫᱚᱢ ᱵᱤᱨᱳᱫᱷ ᱮᱫᱟ᱾ ᱵᱟᱝ, ᱵᱤᱨᱳᱫᱷ ᱵᱟᱹᱧ ᱵᱤᱨᱳᱫᱷ ᱫᱟ᱾ ᱡᱟᱦᱟᱸᱭ ᱫᱷᱚᱨᱚᱢ ᱢᱟ ᱫᱷᱚᱨᱚᱢ᱾ ᱟᱪᱪᱷᱟ, ᱚᱱᱟ ᱦᱚᱸ ᱵᱟᱢ ᱵᱤᱨᱳᱫᱷ ᱮᱫᱟ᱾ ᱦᱮᱸ᱾ ᱢᱮᱱᱠᱷᱟᱱ ᱨᱮᱥᱱᱟᱞ ᱨᱮᱱᱟᱜ ᱡᱟᱦᱟᱸ ᱠᱟᱱᱟ, ᱨᱮᱥᱱᱟᱞ ᱟᱨ ᱨᱮᱥᱱᱟᱞᱤᱴᱤ ᱡᱟᱦᱟᱸ ᱠᱟᱱᱟ, ᱱᱚᱣᱟ ᱠᱞᱤᱭᱟᱨ ᱦᱩᱭᱩᱜ ᱛᱟᱢᱟ ᱢᱟᱭᱠᱮᱞ, ᱠᱞᱤᱭᱟᱨ ᱦᱩᱭᱩᱜ ᱛᱟᱢᱟ᱾ ᱚᱱᱠᱟ ᱢᱮᱱ ᱞᱮᱠᱷᱟᱱ ᱛᱚ ᱵᱟᱭ ᱦᱩᱭᱩᱜᱼᱟ ᱥᱮ᱾ ᱢᱤᱫᱴᱮᱱ ᱞᱤᱧ ᱠᱞᱤᱭᱟᱨ ᱠᱟᱜ ᱠᱟᱱᱟ ᱜᱚᱝᱠᱮ, ᱢᱤᱫᱴᱮᱱ ᱡᱤᱱᱤᱥ᱾ ᱦᱮᱸ, ᱢᱟ ᱠᱞᱤᱭᱟᱨ ᱠᱟᱜ ᱢᱮ᱾ ᱢᱟᱭᱠᱮᱞ ᱜᱚᱝᱠᱮ ᱡᱟᱦᱟᱸᱭ ᱢᱮᱱ ᱞᱟᱜ ᱛᱟᱦᱮᱸᱫ ᱡᱮ ᱨᱮᱥᱱᱟᱞ ᱠᱚ ᱵᱮᱱᱟᱣ ᱦᱚᱛᱮ ᱜᱮᱞᱮ ᱢᱟᱱᱮ ᱪᱮᱫ ᱪᱮᱫ ᱠᱚ ᱠᱚᱨᱟᱣ ᱵᱟᱝ ᱜᱟᱱᱚᱜᱼᱟ, ᱢᱟᱱᱮ ᱪᱮᱫ ᱪᱮᱫ ᱠᱚ ᱮᱵᱷᱚᱭᱮᱰ ᱦᱩᱭᱩᱜᱼᱟ, ᱦᱮᱸ ᱥᱮ, ᱟᱨ ᱪᱮᱫ ᱪᱮᱫ ᱠᱚ ᱠᱚᱨᱟᱣ ᱜᱟᱱᱚᱜᱼᱟ, ᱚᱱᱟ ᱠᱚ ᱡᱩᱫᱤ ᱵᱮᱱ ᱞᱟᱹᱭ ᱠᱮᱭᱟ ᱮᱱᱠᱷᱟᱱ ᱫᱚ ᱟᱹᱰᱤ ᱜᱟᱱ ᱱᱟᱯᱟᱭ ᱠᱚᱜᱼᱟ᱾ ᱢᱟᱱᱮ ᱡᱟᱦᱟᱸᱭ ᱡᱩᱫᱤ ᱠᱚ ᱨᱮᱥᱱᱟᱞᱤᱥᱴᱚᱜᱼᱟ, ᱢᱟᱱᱮ ᱪᱮᱫ ᱪᱮᱫ ᱠᱚ ᱵᱟᱝ ᱠᱚ ᱠᱚᱨᱟᱣ ᱫᱟᱲᱮᱭᱟᱜᱼᱟ, ᱡᱟᱹᱛᱤ ᱠᱚ ᱥᱟᱦᱟᱭᱟ ᱥᱮ ᱴᱟᱭᱴᱮᱞ ᱠᱚ ᱥᱟᱦᱟᱭᱟ, ᱪᱮᱫ ᱞᱮᱠᱟ ᱚᱱᱠᱟ ᱞᱮᱠᱟᱱᱟᱜ ᱤᱭᱟᱹ ᱠᱚ ᱢᱮᱱᱟᱜᱼᱟ? ᱢᱟᱭᱠᱮᱞ ᱮ ᱞᱟᱹᱭ ᱞᱟᱦᱟ ᱞᱮᱜᱮ, ᱢᱟᱭᱠᱮᱞ ᱮ ᱞᱟᱹᱭ ᱞᱟᱦᱟ ᱞᱮᱜᱮ ᱛᱤᱱᱟᱹᱜ ᱫᱷᱟᱹᱨᱤᱡ ᱮ ᱵᱟᱲᱟᱭᱟ᱾ ᱡᱩᱫᱤ ᱠᱚᱱᱯᱷᱟᱨᱢ ᱵᱟᱹᱱᱩᱭᱟ ᱛᱚ ᱩᱱᱤᱧ ᱠᱚᱱᱯᱷᱟᱨᱢ ᱮᱭᱟ, ᱡᱩᱫᱤ ᱩᱱᱤ ᱠᱞᱤᱭᱟᱨ ᱵᱟᱹᱱᱩᱭᱟ ᱮᱱᱛᱮᱧ ᱠᱞᱤᱭᱟᱨ ᱮᱭᱟ᱾ ᱢᱟᱭᱠᱮᱞ ᱚᱱᱟᱭ ᱞᱟᱹᱭ ᱦᱚᱪᱚᱭᱟ, ᱨᱮᱥᱱᱟᱞ ᱥᱮ ᱨᱮᱥᱱᱟᱞᱤᱴᱤ ᱫᱚ ᱪᱮᱫ ᱠᱟᱱᱟ? ᱞᱟᱹᱜᱤᱫ ᱛᱮᱫᱚ ᱡᱟᱹᱛᱤ ᱵᱟᱝ, ᱡᱟᱹᱛᱤ ᱫᱚ ᱛᱟᱦᱮᱱ ᱜᱮᱭᱟ, ᱫᱷᱚᱨᱚᱢ ᱦᱚᱸ ᱛᱟᱦᱮᱱ ᱜᱮᱭᱟ, ᱥᱟᱱᱟᱢᱟᱜ ᱤᱭᱟᱹ ᱫᱟᱲᱮᱭᱟᱜᱼᱟ, ᱫᱚᱦᱚ ᱫᱟᱲᱮᱭᱟᱜᱼᱟ᱾ ᱩᱱᱤ ᱫᱤᱥ ᱦᱩᱫᱤᱥ ᱥᱟᱭᱮᱱᱥ ᱨᱮᱱᱟᱜ ᱮ, ᱥᱟᱭᱮᱱᱥᱟᱜ ᱛᱟᱲᱟᱢ ᱰᱟᱦᱟᱨ ᱛᱮᱭ ᱪᱟᱞᱟᱣ ᱫᱟᱲᱮᱭᱟᱜᱼᱟ, ᱡᱚᱛᱚᱣᱟᱜ ᱩᱱᱤᱭ ᱠᱚᱨᱟᱣ ᱫᱟᱲᱮᱭᱟᱜᱼᱟ᱾ ᱢᱮᱱᱠᱷᱟᱱ ᱠᱤᱪᱷᱩ ᱦᱚᱲ ᱱᱚᱰᱮ ᱢᱮᱱᱟᱜ ᱠᱚᱣᱟ, ᱠᱤᱪᱷᱩ ᱦᱚᱲ ᱢᱮᱱᱟᱜ ᱠᱚᱣᱟ ᱠᱤ ᱟᱢ ᱡᱟᱹᱛᱤ ᱫᱚᱢ ᱪᱤᱠᱟᱹᱭ ᱛᱟᱢᱟ, ᱫᱷᱚᱨᱚᱢ ᱫᱚᱢ ᱪᱤᱠᱟᱹᱭ ᱛᱟᱢᱟ, ᱢᱟᱹᱡᱷᱤ ᱟᱹᱨᱤ ᱵᱮᱵᱚᱥᱛᱷᱟ ᱫᱚᱢ ᱪᱤᱠᱟᱹᱭ ᱛᱟᱢᱟ? ᱟᱨᱮ, ᱢᱟᱹᱡᱷᱤ ᱟᱹᱨᱤ ᱵᱮᱵᱚᱥᱛᱷᱟ ᱨᱮ ᱵᱟᱹᱧ ᱛᱟᱦᱮᱱᱟ ᱤᱧ, ᱛᱚ ᱤᱧᱟᱹᱜ ᱦᱩᱲᱩ ᱪᱟᱥ ᱨᱮ ᱰᱟᱝᱨᱟᱭ ᱵᱚᱞᱚᱭᱮᱱᱟ, ᱩᱱᱤ ᱰᱟᱝᱨᱟ ᱫᱚ ᱚᱠᱟᱛᱤᱧ ᱤᱫᱤᱭᱮᱭᱟ? ᱤᱧ ᱴᱷᱮᱱᱤᱧ ᱛᱚᱞ ᱠᱟᱭᱟ ᱥᱮ ᱩᱱᱤ ᱢᱟᱹᱡᱷᱤ ᱦᱟᱲᱟᱢ ᱚᱲᱟᱜ ᱤᱧ ᱤᱫᱤᱭᱮᱭᱟ? ᱡᱟᱜᱮ ᱚᱸᱰᱮ ᱢᱤᱫ ᱢᱩᱲᱤ ᱜᱟᱱ᱾ ᱢᱟᱭᱠᱮᱞ, ᱢᱟᱭᱠᱮᱞ, ᱩᱱᱟᱹᱜ ᱞᱟᱢᱵᱟ ᱪᱚᱣᱲᱟ ᱫᱚ ᱵᱟᱝ, ᱟᱢ step by step, point to point ᱨᱚᱲ ᱛᱟᱵᱚᱱ ᱢᱮ᱾ ᱟᱢᱮᱢ ᱞᱟᱹᱭᱮᱜᱼᱟ ᱨᱮᱥᱱᱟᱞᱤᱴᱤ ᱦᱩᱭ ᱞᱟᱹᱜᱤᱫ ᱛᱮᱫᱚ ᱟᱢ ᱪᱮᱫ ᱪᱮᱫ ᱮᱢ ᱞᱟᱹᱭ ᱠᱮᱜᱼᱟ? ᱠᱩᱱᱩ ᱵᱟᱹᱵᱩ ᱡᱟᱦᱟᱸᱭ ᱠᱩᱠᱞᱤ ᱫᱚᱦᱚ ᱠᱮᱫᱟ, ᱨᱮᱥᱱᱟᱞ ᱦᱩᱭ ᱞᱟᱹᱜᱤᱫ ᱛᱮᱫᱚ ᱪᱮᱫ ᱪᱮᱫ ᱢᱟᱱᱮ ᱟᱡ ᱵᱟᱹᱜᱤ ᱞᱟᱜᱟᱣᱟᱭᱟ, ᱚᱱᱟ ᱯᱚᱭᱮᱱᱴ ᱴᱩ ᱯᱚᱭᱮᱱᱴ ᱞᱟᱹᱭ ᱢᱮ᱾ ᱮᱠᱥᱯᱞᱮᱱᱮᱥᱚᱱ ᱫᱚ ᱵᱟᱝ, ᱯᱩᱭᱞᱩ ᱟᱢ ᱪᱮᱫ ᱦᱚᱸ ᱵᱟᱹᱜᱤ, ᱦᱮᱸ? ᱚᱠᱟᱴᱟᱜ ᱜᱮ ᱵᱟᱹᱜᱤ ᱵᱟᱝ ᱞᱟᱜᱟᱣᱟᱭᱟ, ᱞᱟᱹᱠᱛᱤ ᱵᱟᱹᱱᱩᱜᱼᱟ᱾ ᱟᱪᱪᱷᱟ᱾ ᱞᱟᱹᱠᱛᱤ ᱵᱟᱹᱱᱩᱜᱼᱟ᱾ ᱢᱟᱱᱮ ᱪᱮᱫ ᱪᱮᱫ ᱠᱚ ᱮᱱᱛᱮ ᱨᱮᱦᱚᱸ, ᱪᱮᱫ ᱪᱮᱫ ᱠᱚ? ᱚᱠᱟᱴᱟᱜ ᱜᱮ ᱵᱟᱭ ᱵᱟᱹᱜᱤᱭᱟ, ᱚᱠᱟᱴᱟᱜ ᱜᱮ ᱵᱟᱭ ᱵᱟᱹᱜᱤᱭᱟ᱾ ᱵᱟᱝ, ᱪᱮᱫ ᱪᱮᱫ ᱠᱚ ᱮᱱᱛᱮ ᱨᱮᱦᱚᱸ? ᱫᱷᱚᱨᱚᱢ ᱵᱟᱹᱜᱤᱭᱟᱭ ᱥᱮ ᱵᱟᱝ? ᱩᱱᱤ ᱫᱷᱚᱨᱚᱢ ᱵᱟᱹᱜᱤ ᱦᱚᱸᱭ ᱫᱟᱲᱮᱭᱟᱜᱼᱟ, ᱵᱟᱭ ᱦᱚᱸᱭ ᱫᱟᱲᱮᱭᱟᱜᱼᱟ᱾ ᱟᱡ ᱮ ᱢᱚᱱᱮᱭᱟ, "ᱤᱧ ᱵᱟᱹᱧ ᱫᱷᱚᱨᱚᱢᱟ, ᱵᱟᱹᱧ ᱫᱷᱚᱨᱚᱢᱟ, ᱠᱳᱱᱳ ᱯᱨᱚᱵᱞᱮᱢ ᱵᱟᱹᱱᱩᱜᱼᱟ ᱱᱚᱣᱟ ᱨᱮ᱾" ᱵᱚᱸᱜᱟ? ᱵᱚᱸᱜᱟ ᱟᱭ, ᱪᱤᱠᱟᱹ ᱨᱮᱥᱱᱟᱞ ᱦᱩᱫᱤᱥ ᱛᱮ ᱩᱱᱤ ᱪᱤᱠᱟᱹ ᱞᱟᱹᱜᱤᱫ ᱵᱚᱸᱜᱟᱭᱮᱭᱟ? ᱵᱚᱸᱜᱟ ᱢᱟ ᱵᱟᱹᱱᱩᱜ ᱨᱮᱜᱮ ᱵᱟᱹᱱᱩᱜ ᱠᱚᱣᱟ ᱱᱚᱰᱮ᱾ ᱟᱪᱪᱷᱟ᱾ ᱛᱚ ᱪᱤᱞᱤ ᱵᱚᱸᱜᱟᱭᱮᱭᱟ? ᱢᱮᱱᱠᱷᱟᱱ ᱫᱷᱚᱨᱚᱢ ᱫᱚᱭ ᱫᱷᱚᱨᱚᱢ ᱫᱟᱲᱮᱭᱟᱜᱼᱟ, ᱡᱟᱦᱟᱸᱭ ᱨᱮᱥᱱᱟᱞ ᱜᱮ ᱫᱷᱚᱨᱚᱢ ᱫᱚᱭ ᱫᱷᱚᱨᱚᱢ ᱫᱟᱲᱮᱭᱟᱜᱼᱟ᱾ ᱦᱮᱸ, ᱟᱭᱟᱜ ᱢᱟᱹᱨᱡᱤ ᱠᱟᱱᱟ ᱚᱱᱟ ᱫᱚ᱾ ᱮᱵᱟᱨᱮ ᱤᱧ ᱞᱟᱹᱭᱟᱢ ᱜᱮ, ᱱᱚᱰᱮ ᱜᱮᱢ ᱜᱚᱱᱰᱚᱜᱳᱞ ᱞᱮᱫᱟ᱾ ᱱᱚᱰᱮ ᱜᱮ ᱥᱮ ᱵᱩᱡᱽ ᱨᱮ ᱚᱠᱟ ᱨᱮᱪᱚᱢ ᱜᱚᱱᱰᱚᱜᱳᱞᱮᱜᱼᱟ, ᱵᱟᱢ ᱵᱩᱡᱷᱟᱹᱣ ᱫᱟᱲᱮᱭᱟᱜ ᱠᱟᱱᱟ, ᱥᱚᱲᱮ ᱜᱚᱫ ᱠᱟᱜ ᱠᱟᱱᱟ᱾ ᱯᱳᱭᱞᱳ ᱦᱩᱭᱩᱜ ᱠᱟᱱᱟ, ᱫᱷᱚᱨᱚᱢ ᱨᱮᱱᱟᱜ ᱠᱚᱱᱥᱮᱯᱴ ᱜᱮ ᱟᱸᱫᱷᱟ ᱯᱟᱹᱛᱭᱟᱹᱣ ᱠᱚᱱᱥᱮᱯᱴ ᱠᱟᱱᱟ᱾ ᱤᱧ ᱫᱚ ᱱᱤᱛᱚᱜ ᱠᱞᱤᱭᱟᱨ ᱠᱟᱴ ᱤᱧ ᱞᱟᱹᱭᱟ, ᱦᱳᱭ, ᱠᱞᱤᱭᱟᱨ ᱠᱟᱴ᱾ ᱢᱟᱱᱮ ᱚᱱᱟ ᱟᱹᱪᱩᱨ ᱟᱹᱪᱩᱨ ᱜᱟᱞᱢᱟᱨᱟᱣ ᱫᱚ ᱤᱧ ᱫᱚ ᱥᱟᱹᱨᱤ ᱜᱮ ᱵᱟᱹᱧ ᱠᱩᱥᱤᱭᱟᱜᱼᱟ᱾ ᱟᱨ ᱵᱟᱹᱧ ᱨᱚᱲ ᱟᱠᱟᱫ ᱛᱤᱧ ᱫᱷᱟᱹᱨᱤᱡ ᱛᱮ ᱟᱹᱪᱩᱨ ᱵᱟᱹᱪᱩᱨ᱾ ᱫᱷᱚᱨᱚᱢ ᱨᱮᱱᱟᱜ ᱡᱟᱦᱟᱸ, ᱢᱟᱱᱮ ᱱᱚᱣᱟ ᱫᱚ ᱱᱚᱝᱠᱟ ᱡᱤᱱᱤᱥ ᱠᱟᱱᱟ, ᱫᱷᱚᱨᱚᱢ ᱫᱚ ᱵᱮᱥ ᱜᱮᱭᱟ ᱜᱚᱝᱠᱮ, ᱛᱚᱵᱮ ᱵᱚᱸᱜᱟ ᱵᱩᱨᱩ ᱦᱚᱸ ᱵᱮᱥ ᱜᱮᱭᱟ, ᱛᱚᱵᱮ ᱰᱟᱹᱱ ᱰᱟᱹᱯᱟᱹᱱ ᱫᱚ ᱵᱟᱹᱲᱤᱡ ᱡᱤᱱᱤᱥ ᱠᱟᱱᱟ ᱜᱚᱝᱠᱮ᱾ ᱱᱚᱜᱼᱚᱭ ᱡᱟᱦᱟᱸ ᱵᱟᱨ ᱞᱟᱹᱣᱠᱟᱹ ᱛᱟᱦᱮᱱ ᱦᱚᱲ ᱜᱮ ᱵᱟᱝ, ᱥᱟᱹᱨᱤ ᱥᱟᱹᱨᱤᱧ ᱞᱟᱹᱭᱟᱢ ᱠᱟᱱᱟ, ᱟᱹᱰᱤ ᱢᱩᱥᱠᱤᱞ ᱠᱟᱛᱷᱟ ᱠᱟᱱᱟ᱾ ᱠᱤᱪᱷᱩ ᱦᱚᱲ ᱢᱮᱱᱟᱜ ᱠᱚᱣᱟ, ᱰᱟᱹᱱ ᱰᱟᱹᱯᱟᱹᱱ ᱫᱚᱠᱚ ᱵᱤᱨᱳᱫᱷᱮᱫ ᱠᱚᱣᱟ, ᱢᱮᱱᱠᱷᱟᱱ ᱵᱚᱸᱜᱟ ᱫᱚ ᱟᱨᱠᱚ ᱥᱚᱢᱚᱨᱛᱷᱚᱱᱮᱫ ᱠᱚᱣᱟ᱾ ᱟᱨ ᱠᱤᱪᱷᱩ ᱦᱚᱲ ᱢᱮᱱᱟᱜ, ᱵᱚᱸᱜᱟ ᱫᱚᱭ ᱵᱤᱨᱳᱫᱷᱟᱭ ᱠᱟᱱᱟ, ᱰᱟᱹᱱ ᱦᱚᱸᱭ ᱵᱤᱨᱳᱫᱷᱟᱭ ᱠᱟᱱᱟ, ᱢᱮᱱᱠᱷᱟᱱ ᱫᱷᱚᱨᱚᱢ ᱫᱚ, ᱢᱟᱱᱮ, ᱫᱷᱚᱨᱚᱢ ᱫᱚᱭ ᱟᱯᱱᱟᱨ ᱮᱫᱟ᱾ ᱠᱤᱪᱷᱩ ᱦᱚᱲ ᱢᱮᱱᱟᱜ ᱠᱚᱣᱟ ᱟᱨᱦᱚᱸ ᱫᱷᱚᱨᱚᱢ ᱫᱚᱭ ᱵᱤᱨᱳᱫᱷ ᱮᱫᱟ, ᱟᱨᱦᱚᱸ ᱵᱚᱸᱜᱟ ᱵᱩᱨᱩ ᱫᱚᱭ ᱟᱯᱱᱟᱨᱮ ᱠᱟᱱᱟ, ᱟᱨᱦᱚᱸ ᱰᱟᱹᱱ ᱰᱟᱹᱯᱟᱹᱱ ᱦᱚᱸᱭ ᱟᱯᱱᱟᱨᱮ ᱠᱟᱱᱟ᱾ ᱱᱩᱠᱩ ᱴᱷᱮᱱ ᱠᱞᱤᱭᱟᱨ ᱜᱮ ᱵᱟᱹᱱᱩᱜᱼᱟ, ᱠᱚᱱᱥᱮᱯᱴ ᱠᱞᱤᱭᱟᱨ, ᱟᱠᱚᱣᱟᱜ ᱥᱴᱮᱱᱰ, ᱟᱠᱚᱣᱟᱜ ᱡᱟᱦᱟᱸ ᱠᱚᱱᱥᱮᱯᱴ ᱠᱟᱱᱟ, ᱛᱷᱤᱝᱠᱤᱝ ᱠᱟᱱᱟ, ᱱᱚᱣᱟ ᱥᱴᱮᱱᱰ ᱵᱟᱹᱱᱩᱜᱼᱟ᱾ ᱢᱟᱱᱮ ᱡᱟᱦᱟᱸ ᱛᱤᱨᱤᱧ ᱵᱩᱡᱷᱟᱹᱣ ᱠᱮᱜᱼᱟ ᱡᱟᱦᱟᱸᱴᱟᱜ, ᱚᱱᱟᱴᱟᱜ ᱤᱧ ᱟᱯᱱᱟᱨ ᱠᱮᱫ ᱜᱮ᱾ ᱟᱨ ᱡᱟᱦᱟᱸ ᱛᱤᱨᱤᱧ ᱢᱚᱱᱮ ᱠᱮᱜᱼᱟ, ᱵᱟᱝ, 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 ᱱᱚᱣᱟᱴᱟᱜ ᱟᱝᱜᱽᱨᱚᱵ ᱢᱟᱹᱭᱞᱟᱹᱭᱮᱱ ᱛᱤᱧᱟ, ᱱᱚᱣᱟᱴᱟᱜ ᱫᱚᱧ ᱞᱟᱲᱟ ᱠᱟᱜᱼᱟ, ᱚᱱᱠᱟᱱᱟᱜ ᱵᱟᱝ ᱠᱟᱱᱟ᱾ ᱯᱩᱭᱞᱩ ᱠᱟᱛᱷᱟ ᱦᱩᱭᱩᱜ ᱠᱟᱱᱟ, ᱫᱷᱚᱨᱚᱢ ᱨᱮᱱᱟᱜ ᱠᱚᱱᱥᱮᱯᱴ ᱨᱮ ᱡᱟᱦᱟᱸᱭ ᱢᱮᱱᱟᱭ ᱠᱟᱫᱮᱭᱟ, ᱩᱱᱤ ᱨᱮᱥᱱᱟᱞ ᱫᱚ ᱪᱮᱫᱟᱜ? ᱥᱟᱭᱮᱱᱴᱤᱯᱷᱤᱠ ᱴᱮᱢᱯᱟᱨᱟᱢᱮᱱᱴ ᱨᱮᱜᱮ ᱠᱷᱩᱫ ᱵᱟ ᱠᱷᱩᱫ ᱟᱜᱷᱟᱛ ᱠᱟᱱᱟ, ᱠᱷᱩᱫ ᱵᱟ ᱠᱷᱩᱫ ᱵᱟᱫᱷᱟ ᱠᱟᱱᱟ, ᱠᱷᱩᱫ ᱵᱟ ᱠᱷᱩᱫ ᱡᱚᱱᱚᱢ ᱡᱷᱟᱹᱱᱴᱤ ᱠᱟᱱ ᱛᱟᱭᱟ᱾ ᱡᱟᱦᱟᱸᱭ ᱫᱷᱚᱨᱚᱢ ᱨᱮᱱᱟᱜ ᱠᱚᱱᱥᱮᱯᱴ ᱨᱮ ᱢᱮᱱᱟᱭ ᱠᱟᱫᱮᱭᱟ, ᱵᱚᱸᱜᱟ ᱵᱩᱨᱩ ᱨᱮᱱᱟᱜ ᱠᱚᱱᱥᱮᱯᱴ ᱨᱮ ᱢᱮᱱᱟᱭ ᱠᱟᱫᱮᱭᱟ, ᱩᱱᱤ ᱱᱤᱨᱚᱯᱮᱠᱠᱷᱚ ᱞᱮᱠᱟᱛᱮ ᱥᱟᱭᱮᱱᱴᱤᱯᱷᱤᱠ ᱴᱮᱢᱯᱟᱨᱟᱢᱮᱱᱴ ᱞᱟᱹᱭ ᱫᱚ ᱥᱟᱬᱮᱥ ᱨᱮᱱᱟᱜ ᱫᱤᱥ ᱦᱩᱫᱤᱥ ᱛᱮ ᱛᱤᱥ ᱦᱚᱸ ᱢᱤᱫ ᱠᱟᱴᱟ ᱵᱟᱭ ᱞᱟᱦᱟ ᱫᱟᱲᱮᱭᱟᱜᱼᱟ᱾ ᱟᱨ ᱡᱮ ᱡᱟᱦᱟᱸᱭᱮ ᱞᱟᱹᱞᱟᱹᱭ ᱠᱟᱱᱟ ᱡᱮ ᱤᱧ ᱨᱮᱥᱱᱟᱞ ᱠᱟᱹᱱᱟᱹᱧ, ᱟᱨ ᱫᱷᱚᱨᱚᱢ ᱨᱮᱱᱟᱜ ᱠᱚᱱᱥᱮᱯᱴ ᱨᱮᱦᱚᱸ ᱢᱮᱱᱟᱭ, ᱵᱚᱸᱜᱟ ᱵᱩᱨᱩ ᱨᱮᱱᱟᱜ ᱠᱚᱱᱥᱮᱯᱴ ᱨᱮᱦᱚᱸ ᱢᱮᱱᱟᱭ ᱠᱟᱫᱮᱭᱟ, ᱛᱟᱦᱚᱞᱮ ᱵᱩᱡᱷᱟᱹᱣ ᱦᱩᱭᱩᱜᱼᱟ ᱡᱮ ᱱᱩᱭ ᱫᱚ ᱚᱱᱟ ᱥᱟᱪᱟ ᱟᱨ ᱯᱷᱮᱠ ᱫᱚ ᱱᱚᱰᱮ ᱫᱚ ᱵᱟᱹᱱᱩᱜᱼᱟ᱾ ᱥᱤᱫᱷᱟᱹ ᱥᱤᱫᱷᱟᱹ ᱠᱟᱛᱷᱟ ᱠᱟᱱᱟ ᱡᱮ ᱩᱱᱤ ᱫᱚ ᱨᱮᱥᱱᱟᱞ ᱨᱮᱥᱱᱟᱞ ᱤᱫᱤ ᱠᱟᱛᱮ ᱵᱟᱲᱟᱭ ᱟᱹᱣᱨᱤ ᱵᱟᱲᱟᱭᱟ᱾ ᱠᱷᱟᱹᱞᱤ ᱨᱟᱹᱥᱠᱟᱹ ᱛᱮ ᱨᱮᱥᱱᱟᱞ, ᱨᱮᱥᱱᱟᱞ ᱥᱮ ᱨᱟᱹᱥᱠᱟᱹ, ᱟᱸᱫᱷᱟ ᱯᱟᱹᱛᱭᱟᱹᱣ ᱥᱟᱦᱟ ᱫᱚ ᱨᱮᱥᱱᱟᱞ ᱢᱚᱛᱚᱡ ᱠᱟᱹᱢᱤ ᱫᱚ ᱵᱟᱝ ᱠᱟᱱᱟ᱾ ᱵᱚᱸᱜᱟ ᱵᱤᱨᱳᱫᱷ ᱨᱮᱥᱱᱟᱞᱟᱜ ᱠᱟᱹᱢᱤ ᱥᱩᱢᱩᱝ ᱫᱚ ᱵᱟᱝ ᱠᱟᱱᱟ᱾ ᱫᱷᱚᱨᱚᱢ ᱵᱟᱝ ᱢᱟᱱᱟᱣ ᱠᱷᱟᱹᱞᱤ ᱨᱮᱥᱱᱟᱞᱟᱜ ᱫᱤᱥ ᱦᱩᱫᱤᱥ ᱥᱩᱢᱩᱝ ᱫᱚ ᱵᱟᱝ ᱠᱟᱱᱟ᱾ ᱱᱚᱣᱟ ᱴᱳᱴᱟᱞ ᱢᱤᱫᱴᱮᱱ ᱟᱹᱰᱤ ᱢᱟᱨᱟᱝ ᱥᱟᱵᱡᱮᱠᱴ ᱠᱟᱱᱟ ᱨᱮᱥᱱᱟᱞ ᱥᱮ ᱨᱮᱥᱱᱟᱞᱤᱴᱤ᱾ ᱱᱚᱣᱟ ᱥᱟᱵᱡᱮᱠᱴ ᱟᱹᱰᱤ ᱢᱟᱨᱟᱝ ᱥᱟᱵᱡᱮᱠᱴ ᱠᱟᱱᱟ᱾ ᱟᱢ ᱫᱚ ᱪᱮᱫ ᱢᱮᱱᱫᱟ? ᱢᱟᱱᱮ ᱰᱟᱹᱱ ᱰᱟᱹᱯᱟᱹᱱ ᱵᱟᱹᱱᱩᱜ ᱠᱚᱣᱟᱧ ᱞᱟᱹᱭ ᱠᱮᱜᱼᱟ, ᱨᱮᱥᱱᱟᱞ ᱤᱧ ᱵᱮᱱᱟᱣ ᱮᱱᱟ? ᱵᱚᱸᱜᱟᱣᱟᱜ ᱫᱟᱲᱮ ᱵᱟᱹᱱᱩᱜᱼᱟ, ᱨᱮᱥᱱᱟᱞ ᱤᱧ ᱵᱮᱱᱟᱣ ᱮᱱᱟ? ᱵᱚᱸᱜᱟ ᱵᱟᱹᱱᱩᱜ ᱠᱟᱱᱟ ᱤᱧ ᱢᱮᱱ ᱠᱮᱫᱟ, ᱨᱮᱥᱱᱟᱞ ᱤᱧ ᱵᱮᱱᱟᱣ ᱮᱱᱟ? ᱵᱟᱝ ᱠᱟᱱᱟ᱾ ᱨᱮᱥᱱᱟᱞ ᱞᱟᱹᱜᱤᱫ ᱛᱮ ᱟᱢ ᱢᱟᱱᱮ ᱠᱞᱤᱱ, ᱟᱹᱰᱤ ᱥᱟᱯᱷᱟ ᱯᱷᱟᱨᱪᱟ ᱫᱤᱥ ᱦᱩᱫᱤᱥ ᱟᱢ ᱴᱷᱮᱱ ᱛᱟᱦᱮᱸ ᱫᱚᱨᱠᱟᱨ ᱠᱟᱱᱟ᱾ ᱡᱩᱠᱛᱤ ᱥᱟᱞᱟᱜ, ᱡᱩᱠᱛᱤ ᱛᱟᱞᱟᱛᱮ ᱱᱳᱭᱛᱤᱠᱛᱟ ᱚᱱᱳᱭᱛᱤᱠᱛᱟ ᱦᱚᱲᱟᱜ ᱛᱤᱱᱟᱹᱜ ᱞᱟᱹᱠᱛᱤ ᱢᱮᱱᱟᱜ ᱟᱠᱟᱫ᱾ ᱡᱮᱢᱚᱱ ᱟᱢᱮᱢ ᱞᱟᱹᱭᱟ ᱡᱮ ᱨᱮᱥᱱᱟᱞ ᱠᱚ ᱫᱷᱚᱨᱚᱢ ᱠᱚ ᱢᱟᱱᱟᱣ ᱵᱟᱛᱟᱣ ᱫᱟᱲᱮᱭᱟᱜᱼᱟ᱾ ᱟᱪᱪᱷᱟ, ᱞᱟᱹᱭ ᱢᱮ, ᱫᱷᱚᱨᱚᱢ ᱢᱟᱹᱱᱢᱤᱭᱟᱜ ᱡᱤᱭᱚᱱ ᱨᱮ ᱪᱮᱫ ᱞᱟᱦᱟᱱᱛᱤ ᱟᱹᱜᱩ ᱟᱠᱟᱫᱟ? ᱪᱮᱫ ᱮᱱᱮᱢ ᱢᱮᱱᱟᱜᱼᱟ? ᱪᱮᱫ ᱮᱱᱮᱢ ᱢᱮᱱᱟᱜᱼᱟ? ᱪᱮᱫ ᱦᱚᱸ ᱮᱱᱮᱢ ᱵᱟᱹᱱᱩᱜ ᱟᱠᱟᱫᱟ᱾ ᱛᱤᱦᱤᱧ ᱡᱟᱦᱟᱸ ᱛᱤᱱᱟᱹᱜ ᱫᱷᱚᱨᱚᱢ ᱢᱮᱱᱟᱜ ᱛᱟᱵᱚᱱᱟ, ᱡᱟᱹᱥᱛᱤ ᱠᱟᱭᱛᱮ ᱧᱮᱞ ᱢᱮ ᱦᱤᱸᱥᱟᱹ ᱥᱩᱭᱟᱹ ᱢᱮᱱᱟᱜᱼᱟ, ᱢᱤᱫᱴᱮᱱ ᱦᱚᱸ ᱥᱩᱞᱩᱠ ᱵᱟᱹᱱᱩᱜ ᱠᱚᱣᱟ᱾ ᱚᱠᱟᱴᱟᱜ ᱫᱷᱚᱨᱚᱢ ᱨᱮᱱ ᱦᱚᱲ ᱥᱩᱞᱩᱠ ᱵᱟᱹᱱᱩᱜ ᱠᱚᱣᱟ? ᱯᱟᱨᱴᱤᱠᱩᱞᱟᱨ ᱢᱤᱫᱴᱮᱱ ᱞᱟᱹᱭᱟ, ᱯᱷᱤᱨ ᱠᱚᱱᱴᱨᱳᱵᱷᱟᱨᱥᱤ ᱦᱩᱭᱩᱜᱼᱟ, ᱢᱟᱱᱮ ᱨᱚᱵᱤᱱ ᱦᱮᱢᱵᱨᱚᱢ ᱫᱚ ᱦᱟᱱᱟ ᱥᱮ ᱱᱚᱣᱟ ᱥᱮ ᱟᱵᱚᱣᱟᱜ ᱮ ᱞᱟᱹᱭᱫᱟ᱾ ᱣᱟᱨᱞᱰ ᱨᱮ ᱡᱟᱦᱟᱸ ᱛᱤᱱᱟᱹᱜ, ᱫᱷᱟᱹᱨᱛᱤ ᱡᱟᱠᱟᱛ ᱨᱮ ᱡᱟᱦᱟᱸ ᱛᱤᱱᱟᱹᱜ ᱫᱷᱚᱨᱚᱢ ᱢᱮᱱᱟᱜ ᱟᱠᱟᱫ, ᱫᱷᱚᱨᱚᱢ ᱢᱤᱫᱴᱮᱱ ᱚᱱᱠᱟᱱᱟᱜ, ᱦᱮᱸ, ᱱᱟᱥᱮᱭᱟᱜ ᱪᱟᱵᱟ ᱠᱤᱫᱟᱹᱧ᱾ ᱫᱷᱚᱨᱚᱢ ᱫᱚ ᱚᱱᱠᱟᱱᱟᱜ ᱡᱤᱱᱤᱥ ᱠᱟᱱᱟ, ᱠᱟᱬᱟ ᱦᱚᱲ ᱞᱟᱹᱜᱤᱫ ᱛᱮ ᱢᱤᱫᱴᱮᱱ ᱴᱷᱮᱸᱜᱟ ᱞᱮᱠᱟ᱾ ᱡᱮᱢᱚᱱ ᱠᱟᱬᱟ ᱦᱚᱲ ᱧᱩᱛᱟᱹᱛ ᱨᱮ ᱛᱟᱲᱟᱢᱟᱭ, ᱴᱷᱮᱸᱜᱟ ᱛᱤᱨᱩᱵ ᱤᱫᱤᱭᱟᱭ, ᱦᱮᱸ ᱥᱮ, ᱟᱹᱭᱠᱟᱹᱣ ᱤᱫᱤᱭᱟᱭ, ᱛᱟᱲᱟᱢᱟᱭ᱾ ᱛᱚ ᱴᱷᱤᱠ ᱠᱟᱬᱟ ᱦᱚᱲ ᱞᱟᱹᱜᱤᱫ ᱛᱮ ᱫᱷᱚᱨᱚᱢ ᱫᱚ ᱢᱤᱫᱴᱮᱱ ᱴᱷᱮᱸᱜᱟ ᱞᱮᱠᱟ ᱠᱟᱱᱟ᱾ ᱚᱠᱚᱭ ᱞᱮᱠᱟ? ᱚᱠᱚᱭᱟᱜ? ᱠᱟᱬᱟ ᱦᱚᱲᱟᱜ᱾ ᱢᱮᱫ ᱢᱟᱨᱥᱟᱞ ᱦᱚᱲ ᱞᱟᱹᱜᱤᱫ ᱛᱮᱫᱚ ᱚᱱᱟ ᱫᱷᱚᱨᱚᱢ ᱨᱮᱱᱟᱜ ᱴᱷᱮᱸᱜᱟ ᱫᱚ ᱵᱟᱝ ᱞᱟᱹᱠᱛᱤᱭᱟ᱾ ᱠᱞᱤᱭᱟᱨ? ᱡᱟᱦᱟᱸ ᱦᱩᱭᱩᱜ ᱠᱟᱱᱟ ᱜᱚᱝᱠᱮ, ᱚᱱᱟ ᱠᱚ ᱢᱟᱱᱮ ᱫᱷᱚᱨᱚᱢ ᱠᱷᱚᱱ ᱠᱚᱱᱴᱨᱳᱵᱷᱟᱨᱥᱤ ᱡᱚᱲᱟᱣ ᱫᱟᱲᱮᱭᱟᱜᱼᱟ ᱥᱮ ᱚᱱᱠᱟ ᱞᱮᱠᱟᱱᱟᱜ ᱠᱟᱛᱷᱟ ᱫᱚ ᱵᱟᱝ ᱨᱚᱲ ᱞᱮᱠᱷᱟᱱ ᱜᱮ ᱵᱷᱟᱜᱮᱜᱼᱟ᱾ ᱢᱟᱱᱮ ᱟᱹᱞᱤᱧ ᱫᱚ ᱱᱤᱭᱟᱹ ᱞᱤᱧ ᱮᱠᱟᱞ, ᱮᱠᱟᱞ, ᱮᱠᱟᱞ᱾ ᱵᱟᱝ, ᱤᱧ ᱡᱟᱦᱟᱸᱧ ᱨᱚᱲᱮᱜᱼᱟ, ᱠᱳᱱᱳ ᱵᱟᱹᱵᱩ, ᱤᱧ ᱫᱟᱹᱭᱠᱟᱹ ᱥᱟᱞᱟᱜ ᱤᱧ ᱨᱚᱲᱮᱜᱼᱟ᱾ ᱫᱟᱹᱭᱠᱟᱹ ᱥᱟᱞᱟᱜ ᱤᱧ ᱨᱚᱲᱮᱜᱼᱟ᱾ ᱡᱟᱦᱟᱸ ᱡᱤᱱᱤᱥ ᱦᱩᱭᱩᱜ ᱠᱟᱱᱟ, ᱡᱟᱦᱟᱸ ᱞᱤᱧ ᱠᱩᱠᱞᱤ ᱞᱤᱧ ᱫᱚᱦᱚ ᱠᱮᱫᱟ, ᱢᱟᱱᱮ ᱡᱮ ᱨᱮᱥᱱᱟᱞ ᱵᱮᱱᱟᱣ ᱦᱚᱛᱮ ᱜᱮᱞᱮ ᱢᱟᱱᱮ ᱪᱮᱫ ᱪᱮᱫ ᱠᱚ ᱮᱵᱷᱚᱭᱮᱰ ᱞᱟᱜᱟᱜᱼᱟ, ᱪᱮᱫ ᱪᱮᱫ ᱠᱚ ᱠᱚᱨᱟᱣ ᱵᱟᱝ ᱜᱟᱱᱚᱜᱼᱟ? ᱡᱟᱦᱟᱸᱭ ᱫᱷᱚᱨᱚᱢ ᱠᱚᱨᱚᱢ ᱠᱚ ᱢᱟᱱᱟᱣᱟ, ᱦᱮᱸ ᱥᱮ? ᱢᱟᱹᱱᱢᱤ ᱡᱤᱭᱚᱱ, ᱢᱟᱹᱱᱢᱤ ᱞᱟᱦᱟᱱᱛᱤ ᱨᱮ, ᱢᱟᱹᱱᱢᱤ ᱡᱤᱭᱚᱱ ᱨᱮ ᱡᱟᱦᱟᱸᱴᱟᱜ ᱞᱟᱹᱠᱛᱤ ᱜᱮ ᱵᱟᱹᱱᱩᱜᱼᱟ, ᱚᱡᱩᱠᱛᱤᱠ ᱜᱮᱭᱟ, ᱚᱵᱳᱭᱜᱟᱱᱤᱠ ᱜᱮᱭᱟ, ᱚᱢᱟᱱᱚᱵᱤᱠ ᱜᱮᱭᱟ, ᱚᱱᱟ ᱠᱚᱜᱮ ᱮᱵᱷᱚᱭᱮᱰ ᱠᱟᱛᱮ ᱛᱟᱲᱟᱢ ᱦᱩᱭᱩᱜᱼᱟ᱾ ᱢᱤᱫ ᱠᱟᱛᱷᱟ ᱛᱤᱧ ᱞᱟᱹᱭᱟ᱾ ᱴᱳᱴᱟᱞᱤ ᱢᱟᱱᱮ ᱡᱟᱹᱛᱤ ᱠᱚᱦᱚᱸ ᱵᱚᱫᱚᱞ ᱦᱩᱭᱩᱜᱼᱟ, ᱡᱟᱹᱛᱤ ᱦᱚᱸ ᱫᱚᱦᱚ ᱵᱟᱝ ᱜᱟᱱᱚᱜᱼᱟ᱾ ᱦᱮᱸ? ᱢᱮᱱᱫᱟᱞᱤᱧ ᱡᱟᱹᱛᱤ ᱦᱚᱸ ᱛᱚ ᱫᱚᱦᱚ ᱵᱟᱝ ᱜᱟᱱᱚᱜᱼᱟ᱾ ᱡᱟᱹᱛᱤ ᱫᱚ ᱪᱮᱫ ᱫᱷᱟᱨᱢᱤᱠ ᱯᱨᱚᱛᱷᱟ ᱨᱮᱱᱟᱜ ᱤᱭᱟᱹ ᱠᱟᱱᱟ, ᱢᱟᱱᱮ ᱡᱟᱦᱟᱱᱟᱜ ᱡᱚᱲ ᱠᱟᱱᱟ? ᱥᱮ ᱴᱩᱠᱨᱟᱹ ᱠᱟᱱᱟ, ᱥᱮ ᱚᱝᱥᱚ ᱠᱟᱱᱟ? ᱨᱮᱥᱱᱟᱞ ᱦᱚᱛᱮ ᱜᱮᱞᱮ ᱚᱱᱟ ᱫᱚ ᱫᱚᱦᱚ ᱵᱟᱝ ᱜᱟᱱᱚᱜᱼᱟ ᱛᱟᱦᱚᱞᱮ᱾ ᱨᱮᱥᱱᱟᱞ ᱦᱚᱛᱮ ᱜᱮᱞᱮ, ᱢᱟᱱᱮ ᱡᱟᱹᱛᱤ ᱫᱚᱦᱚ ᱵᱟᱝ ᱜᱟᱱᱚᱜᱼᱟ, ᱚᱠᱚᱭ ᱞᱟᱹᱭ ᱠᱮᱫᱟ? ᱥᱮ ᱤᱧ ᱯᱩᱭᱞᱩ ᱱᱚᱣᱟᱧ ᱠᱩᱞᱤ ᱠᱟᱱᱟ, ᱡᱟᱹᱛᱤ ᱫᱚ ᱪᱮᱫ ᱠᱟᱱᱟ? ᱡᱟᱹᱛᱤ ᱫᱚ ᱠᱤ ᱫᱷᱟᱨᱢᱤᱠ ᱨᱮᱱᱟᱜ ᱡᱟᱦᱟᱱᱟᱜ ᱚᱝᱥᱚ ᱠᱟᱱᱟ? ᱧᱩᱛᱩᱢ ᱦᱚᱸᱛᱚ ᱛᱟᱦᱚᱞᱮ ᱚᱱᱠᱟ ᱢᱟ ᱫᱚᱦᱚ ᱵᱟᱭ ᱜᱟᱱᱚᱜᱼᱟ᱾ ᱢᱤᱫᱴᱮᱱ ᱡᱤᱱᱤᱥ ᱦᱩᱭᱩᱜ ᱠᱟᱱᱟ ᱜᱚᱝᱠᱮ, ᱡᱟᱦᱟᱸ ᱛᱤᱱᱟᱹᱜ ᱫᱷᱚᱨᱚᱢ ᱨᱮᱱ ᱦᱚᱲ ᱢᱮᱱᱟᱜ ᱠᱚᱣᱟ ᱥᱮ, ᱡᱚᱛᱚ ᱦᱚᱲᱟᱜ ᱜᱮ ᱢᱤᱫᱴᱮᱱ ᱡᱟᱹᱛᱤ ᱢᱮᱱᱟᱜᱼᱟ, ᱦᱮᱸ ᱥᱮ? ᱛᱚ ᱚᱱᱟ ᱵᱟᱝᱟ᱾ ᱦᱮᱸ᱾ ᱵᱟᱝᱟ, ᱵᱟᱝᱟ, ᱵᱟᱝᱟ᱾ ᱚᱱᱟ ᱠᱚᱱᱥᱮᱯᱴ ᱜᱮ ᱠᱞᱤᱭᱟᱨ ᱦᱩᱭᱩᱜᱼᱟ᱾ ᱡᱟᱹᱛᱤ ᱫᱚ, ᱫᱷᱚᱨᱚᱢ ᱟᱞᱟᱜᱽ ᱡᱤᱱᱤᱥ ᱠᱟᱱᱟ, ᱡᱟᱹᱛᱤ ᱟᱞᱟᱜᱽ ᱡᱤᱱᱤᱥ ᱠᱟᱱᱟ, ᱥᱟᱶᱛᱟ ᱟᱞᱟᱜᱽ ᱡᱤᱱᱤᱥ ᱠᱟᱱᱟ, ᱱᱮᱢᱟᱪᱟᱨ ᱟᱞᱟᱜᱽ ᱡᱤᱱᱤᱥ ᱠᱟᱱᱟ᱾ ᱡᱤᱱᱤᱥ ᱞᱤᱧ ᱠᱞᱤᱭᱟᱨ ᱫᱷᱚᱨᱚᱢ ᱨᱮᱱᱟᱜ ᱠᱚᱱᱥᱮᱯᱴ ᱨᱮ ᱤᱧᱟᱹᱜ ᱦᱩᱭᱩᱜ ᱠᱟᱱᱟ ᱨᱚᱵᱤᱱ ᱦᱮᱢᱵᱨᱚᱢ, ᱤᱧᱟᱹᱜ ᱯᱟᱹᱨᱤᱥ ᱛᱤᱧ ᱨᱚᱵᱤᱱ ᱦᱮᱢᱵᱨᱚᱢ᱾ ᱵᱟᱨ ᱵᱟᱨᱤᱧ ᱞᱟᱹᱭᱫᱟ, ᱱᱚᱣᱟ ᱠᱞᱤᱭᱟᱨ ᱫᱚ ᱟᱹᱰᱤ ᱫᱚᱨᱠᱟᱨ᱾ ᱵᱟᱝ, ᱵᱟᱝ, ᱱᱟᱥᱮ ᱤᱧ ᱠᱞᱤᱭᱟᱨ ᱠᱚ ᱠᱟᱱᱟ᱾ ᱡᱟᱦᱟᱸ ᱤᱧᱟᱹᱜ ᱯᱟᱹᱨᱤᱥ ᱛᱤᱧ ᱢᱮᱱᱟᱜ ᱛᱤᱧᱟᱹ, ᱱᱚᱣᱟ ᱯᱟᱹᱨᱤᱥ ᱫᱚ ᱦᱟᱯᱲᱟᱢ ᱠᱚᱠᱚ ᱜᱚᱴᱟ ᱞᱮᱜᱼᱟ, ᱫᱷᱟᱨᱢᱤᱠ ᱛᱮᱫᱚ ᱵᱟᱝ ᱜᱚᱴᱟᱣ ᱟᱠᱟᱱᱟ᱾ ᱧᱩᱛᱩᱢ ᱡᱟᱦᱟᱸ ᱞᱮᱠᱟ ᱤᱧᱟᱹᱜ ᱢᱮᱱᱟᱜ ᱟᱠᱟᱫᱼᱟ, ᱚᱱᱟ ᱫᱚ ᱤᱧ ᱨᱮᱱ ᱦᱟᱯᱲᱟᱢ ᱠᱚᱠᱚ ᱮᱢ ᱠᱟᱫᱤᱧᱟ᱾ ᱤᱧᱟᱹᱜ ᱯᱟᱹᱨᱤᱥ ᱦᱚᱸ ᱡᱟᱦᱟᱸ ᱢᱮᱱᱟᱜᱼᱟ, ᱱᱚᱣᱟ ᱫᱚ ᱤᱧ ᱨᱮᱱ ᱦᱟᱯᱲᱟᱢ ᱠᱚᱠᱚ ᱵᱮᱱᱟᱣ ᱟᱠᱟᱫ ᱛᱟᱦᱮᱱᱟ᱾ ᱫᱷᱟᱨᱢᱤᱠ ᱯᱨᱚᱛᱷᱟ ᱠᱷᱚᱱ ᱫᱚ ᱱᱚᱣᱟ ᱫᱚ ᱵᱟᱭ ᱨᱟᱠᱟᱵ ᱦᱮᱡ ᱟᱠᱟᱱᱟ᱾ ᱮᱛᱮ ᱡᱟᱦᱟᱸᱭ ᱫᱷᱟᱨᱢᱤᱠ ᱡᱩᱫᱤ ᱢᱤᱛᱟᱹᱧᱟ, ᱟᱢᱟᱜ ᱯᱟᱹᱨᱤᱥ ᱫᱚ ᱫᱷᱚᱨᱚᱢ ᱨᱮᱱᱟᱜ ᱠᱷᱟᱹᱛᱤᱨ ᱛᱮ ᱱᱚᱣᱟ ᱯᱟᱹᱨᱤᱥ ᱮᱢ ᱧᱟᱢ ᱟᱠᱟᱫᱼᱟ, ᱦᱮᱸ ᱥᱮ, ᱱᱚᱣᱟ ᱯᱟᱹᱨᱤᱥ ᱫᱚ ᱚᱪᱚᱜ ᱛᱟᱢ, ᱛᱚ ᱩᱱᱤ ᱵᱩᱡᱷᱟᱹᱣ ᱦᱩᱭᱩᱜᱼᱟ, ᱩᱱᱤ ᱛᱟᱦᱚᱞᱮ ᱮᱱᱠᱷᱟᱱ ᱫᱷᱚᱨᱚᱢ ᱨᱮᱱᱟᱜ ᱠᱚᱱᱥᱮᱯᱴ ᱜᱮ ᱵᱟᱭ ᱵᱩᱡᱷᱟᱹᱣ ᱟᱠᱟᱫᱼᱟ᱾ ᱫᱷᱚᱨᱚᱢ ᱨᱮᱱᱟᱜ ᱠᱚᱱᱥᱮᱯᱴ ᱨᱮ ᱠᱞᱤᱭᱟᱨ ᱵᱟᱹᱱᱩᱭ ᱠᱟᱫᱮᱭᱟ᱾ ᱞᱟᱦᱟ ᱟᱭᱟᱜ ᱫᱷᱚᱨᱚᱢ ᱨᱮ ᱠᱚᱱᱥᱮᱯᱴ ᱨᱮ ᱠᱞᱤᱭᱟᱨᱚᱜ ᱢᱟᱭ, ᱛᱟᱨᱯᱚᱨᱮ ᱦᱚᱲᱟᱜ ᱥᱟᱨᱴᱤᱯᱷᱤᱠᱮᱴ ᱮ ᱮᱢᱟ ᱠᱚᱣᱟ, ᱡᱟᱹᱛᱤ ᱨᱮᱱᱟᱜ, ᱯᱟᱹᱨᱤᱥ ᱨᱮᱱᱟᱜ᱾ ᱦᱳᱭ, ᱠᱩᱱᱩ ᱵᱟᱹᱵᱩ, ᱟᱹᱰᱤ ᱡᱟᱹᱥᱛᱤᱧ ᱨᱚᱲ ᱜᱚᱫ ᱮᱭᱟ᱾ ᱦᱳᱭ᱾ ᱚᱱᱟᱜᱮ ᱠᱟᱛᱷᱟ ᱫᱚ ᱜᱚᱢᱠᱮ, ᱢᱟᱱᱮ ᱡᱟᱹᱛᱤ ᱢᱮᱱᱛᱮ ᱫᱚ ᱢᱟᱱᱮ ᱡᱟᱦᱟᱸ ᱛᱤᱱᱟᱹᱜ ᱡᱟᱹᱛᱤ ᱨᱮᱱ ᱦᱚᱲ ᱢᱮᱱᱟᱜ ᱠᱚᱣᱟ, ᱦᱮᱸ ᱥᱮ, ᱢᱟᱱᱮ ᱡᱚᱛᱚ ᱦᱚᱲ ᱜᱮ ᱯᱟᱨᱥᱚᱱᱟᱞ ᱢᱤᱫᱴᱮᱱ ᱫᱷᱚᱨᱚᱢ ᱢᱮᱱᱟᱜ ᱛᱟᱠᱚᱣᱟ, ᱵᱮᱱᱟᱣ ᱡᱚᱱᱚᱜ ᱠᱟᱱᱟ ᱠᱚ, ᱦᱮᱸ ᱥᱮ? ᱛᱚ ᱚᱱᱠᱟ ᱞᱮᱠᱟᱜᱮ ᱟᱵᱚᱣᱟᱜ ᱦᱚᱸ ᱫᱷᱚᱨᱚᱢ ᱨᱮᱱᱟᱜ ᱠᱳᱰ ᱫᱚ ᱦᱚᱭᱛᱳ ᱵᱟᱵᱚᱱ ᱧᱟᱢ ᱠᱟᱫᱟ, ᱫᱷᱚᱨᱚᱢ ᱨᱮᱱᱟᱜ ᱧᱩᱛᱩᱢ ᱫᱚ ᱱᱤᱛᱚᱜ ᱚᱵᱫᱤ ᱟᱹᱣᱨᱤ ᱩᱪᱷᱟᱹᱱᱚᱜᱼᱟ, ᱚᱱᱠᱟ ᱞᱮᱠᱟ ᱫᱚ ᱢᱟᱱᱮ ᱡᱟᱦᱟᱸ ᱢᱤᱫᱴᱮᱱ ᱜᱮ ᱵᱟᱝᱠᱚ ᱜᱚᱴᱟᱣ ᱠᱟᱫᱟ, ᱦᱮᱸ ᱥᱮ? ᱛᱚ ᱱᱚᱣᱟ ᱠᱷᱮᱛᱨᱮ ᱫᱚ ᱚᱱᱟ ᱫᱚ ᱢᱤᱫᱴᱤᱡ ᱥᱚᱢᱚᱥᱥᱟ ᱢᱮᱱᱟᱜᱼᱟ, ᱠᱤᱱᱛᱩ ᱡᱟᱹᱛᱤ ᱫᱚ ᱥᱟᱱᱟᱢ ᱦᱚᱲ ᱵᱚᱱ ᱵᱟᱲᱟᱭᱟ ᱡᱮ ᱥᱟᱱᱛᱟᱲ ᱠᱟᱱᱟ ᱵᱚᱱ, ᱦᱮᱸ ᱥᱮ? ᱥᱟᱱᱛᱟᱲ ᱥᱮ ᱠᱷᱮᱨᱣᱟᱞ ᱡᱟᱹᱛᱤ ᱠᱟᱱᱟ ᱵᱚᱱ, ᱦᱮᱸ ᱥᱮ ᱵᱟᱝ ᱜᱚᱝᱠᱮ? ᱟᱵᱚ ᱥᱟᱱᱛᱟᱲ ᱦᱚᱲ ᱫᱚ᱾ ᱛᱚ ᱱᱚᱣᱟ ᱫᱚ ᱥᱟᱱᱟᱢ ᱦᱚᱲ ᱵᱚᱱ ᱵᱟᱲᱟᱭᱟ᱾ ᱚᱱᱠᱟ ᱞᱮᱠᱟᱜᱮ ᱢᱟᱱᱮ ᱢᱩᱥᱞᱤᱢ ᱢᱮᱱᱟᱜ ᱠᱚᱣᱟ, ᱤᱥᱟᱹᱭ ᱢᱮᱱᱟᱜ ᱠᱚᱣᱟ, ᱤᱥᱟᱹᱭ ᱨᱮᱫᱚ ᱥᱟᱱᱛᱟᱲ ᱦᱚᱸᱠᱚ ᱪᱟᱞᱟᱣ ᱠᱟᱱᱟ᱾ ᱱᱤᱛᱚᱜ ᱢᱟᱱᱮ ᱯᱟᱨᱥᱚᱱᱟᱞ ᱡᱟᱦᱟᱸᱭᱟᱜ ᱠᱟᱱᱟ, ᱤᱥᱟᱹᱭ ᱠᱚᱣᱟᱜ ᱡᱟᱦᱟᱸ ᱫᱷᱚᱨᱚᱢ ᱠᱟᱱ ᱛᱟᱠᱚᱣᱟ, ᱥᱮ ᱢᱟᱱᱮ ᱠᱷᱨᱤᱥᱴᱟᱱ ᱠᱚᱣᱟᱜ, ᱢᱟᱱᱮ ᱯᱟᱨᱥᱚᱱᱟᱞ ᱫᱷᱚᱨᱚᱢ ᱫᱚ ᱤᱥᱟᱹᱭ ᱛᱟᱠᱚ, ᱢᱟᱱᱮ ᱩᱱᱠᱩ ᱨᱮᱱ ᱡᱟᱹᱛᱤ ᱫᱚᱠᱚ ᱦᱩᱭᱩᱜ ᱠᱟᱱᱟ ᱠᱷᱨᱤᱥᱴᱟᱱ, ᱦᱮᱸ ᱥᱮ? ᱛᱚ ᱟᱵᱚ ᱥᱟᱱᱛᱟᱲ ᱦᱚᱸᱠᱚ ᱪᱟᱞᱟᱜ ᱠᱟᱱᱟ, ᱛᱚ ᱚᱱᱟ ᱫᱚ ᱪᱟᱞᱟᱜ ᱠᱟᱱ ᱜᱮᱠᱚ, ᱪᱮᱫ ᱵᱚᱱ ᱪᱤᱠᱟᱹᱭᱟ ᱚᱱᱟ ᱫᱚ, ᱦᱮᱸ ᱥᱮ? ᱛᱚ ᱢᱟᱱᱮ ᱚᱱᱠᱟ ᱞᱮᱠᱟᱞᱤᱧ ᱢᱮᱱ ᱦᱚᱪᱚᱭᱮᱫᱟ, ᱴᱷᱤᱠ ᱜᱮᱭᱟ? ᱛᱚ ᱢᱟᱱᱮ ᱟᱵᱮᱱ ᱡᱩᱫᱤ ᱥᱟᱵ ᱠᱟᱜ ᱵᱮᱱ ᱱᱚᱣᱟ ᱨᱮᱥᱱᱟᱞᱤᱥᱴᱚᱜ ᱵᱮᱱ ᱵᱮᱱᱟᱜ ᱠᱟᱱᱟ, ᱦᱮᱸ ᱥᱮ? ᱩᱱ ᱫᱚ ᱢᱟᱱᱮ ᱡᱟᱹᱛᱤ ᱢᱟᱹᱛᱤ ᱫᱚ ᱪᱮᱫ ᱦᱚᱸ ᱵᱟᱝ ᱛᱟᱦᱮᱱᱟ, ᱢᱟᱱᱮ ᱢᱟᱹᱱᱢᱤ ᱦᱤᱥᱟᱹᱵ ᱛᱮᱠᱚ ᱧᱮᱞ ᱵᱮᱱᱟ ᱛᱚᱠᱷᱚᱱ ᱫᱚ, ᱦᱮᱸ ᱥᱮ? ᱮᱠᱟᱞ, ᱮᱠᱟᱞ᱾ ᱤᱧ ᱢᱟ ᱡᱟᱹᱛᱤ ᱠᱷᱚᱱᱟᱜ ᱤᱧ ᱞᱟᱹᱭᱟ, ᱡᱟᱹᱛᱤ ᱥᱟᱶᱛᱮ ᱯᱟᱹᱨᱤᱥ ᱨᱮᱱᱟᱜ ᱥᱟᱹᱜᱟᱹᱭ ᱵᱟᱹᱱᱩᱜ ᱟᱱᱟ, ᱵᱚᱭᱦᱟ᱾ ᱯᱨᱚᱛᱷᱚᱢ ᱱᱚᱣᱟ ᱞᱟᱦᱟᱧ ᱠᱞᱤᱭᱟᱨ ᱮᱫ ᱢᱮᱭᱟ, ᱡᱟᱹᱛᱤ ᱥᱟᱶᱛᱮ ᱯᱟᱹᱨᱤᱥ ᱨᱮᱱᱟᱜ ᱪᱮᱫ ᱦᱚᱸ ᱥᱟᱹᱜᱟᱹᱭ ᱵᱟᱹᱱᱩᱜᱼᱟ᱾ ᱢᱤᱫ᱾ ᱫᱚᱥᱟᱨ ᱦᱩᱭᱩᱜ ᱠᱟᱱᱟ, ᱦᱮᱸ, ᱡᱩᱫᱤ ᱟᱢ ᱡᱩᱫᱤ ᱚᱱᱠᱟ ᱞᱮᱠᱟᱛᱮᱢ ᱠᱩᱞᱤᱧ ᱠᱟᱱᱟ, ᱮᱠᱟᱞ ᱜᱮ ᱟᱹᱰᱤ ᱯᱟᱨᱥᱚᱱᱟᱞ ᱮᱢ ᱠᱩᱞᱤᱧ ᱠᱟᱱᱟ, ᱦᱮᱸ ᱥᱮ? ᱛᱚ ᱤᱧᱟᱹᱜ ᱦᱚᱸ ᱚᱱᱟ ᱠᱩᱠᱞᱤ ᱜᱮ ᱛᱟᱦᱮᱱᱟ ᱡᱮ ᱟᱢᱟᱜ ᱩᱯᱨᱩᱢ ᱫᱚ ᱢᱟᱹᱱᱢᱤ ᱠᱷᱚᱱᱟᱜ ᱡᱟᱹᱥᱛᱤ ᱟᱢ ᱵᱟᱝ ᱮᱢ ᱫᱟᱹᱵᱤ ᱫᱟᱲᱮᱭᱟᱜᱼᱟ᱾ ᱟᱨ ᱡᱩᱫᱤᱢ ᱫᱟᱹᱵᱤᱭᱮᱫᱟ ᱥᱮᱢ ᱠᱞᱮᱢ ᱮᱫᱟ, ᱛᱟᱦᱚᱞᱮ ᱠᱷᱟᱱ ᱫᱚ ᱟᱢ ᱥᱟᱭᱮᱱᱴᱤᱯᱷᱤᱠ ᱯᱨᱚᱢᱟᱱ ᱞᱟᱜᱟᱣ ᱟᱢᱟ᱾ ᱟᱨ ᱥᱟᱢᱟᱡᱤᱠ ᱞᱮᱠᱟᱛᱮ ᱡᱩᱫᱤ ᱟᱢ ᱡᱟᱹᱛᱤ ᱢᱤᱫᱴᱮᱱ, ᱦᱟᱯᱮ, ᱜᱚᱝᱠᱮ, ᱛᱟᱨ ᱢᱟᱱᱮ ᱪᱮᱫ ᱞᱤᱧ ᱞᱟᱹᱭ ᱥᱟᱢᱟᱡᱤᱠ ᱛᱮ, ᱥᱟᱢᱟᱡᱤᱠ ᱞᱮᱠᱟ, ᱦᱟᱯᱮ ᱱᱟᱥᱮᱭᱟᱜ, ᱱᱟᱥᱮᱭᱟᱜ ᱯᱩᱨᱟᱹ ᱞᱟᱹᱜᱤᱫ, ᱥᱟᱢᱟᱡᱤᱠ ᱞᱮᱠᱟᱛᱮ ᱡᱩᱫᱤ ᱟᱢ ᱢᱤᱫᱴᱮᱱ ᱡᱟᱹᱛᱤᱢ ᱜᱚᱴᱟᱣ ᱟᱠᱟᱫ ᱠᱚᱣᱟ ᱦᱟᱯᱲᱟᱢ ᱠᱚ, ᱥᱮ ᱜᱚᱴᱟ ᱢᱮᱱᱟᱜ ᱟᱠᱟᱫᱼᱟ, ᱦᱮᱸ ᱥᱮ, ᱛᱚ ᱚᱱᱟ ᱫᱚ ᱠᱳᱭ ᱫᱷᱟᱨᱢᱤᱠ ᱠᱚᱱᱥᱮᱯᱴ ᱵᱟᱝ ᱠᱟᱱᱟ᱾ ᱮᱵᱟᱨ ᱤᱧ ᱠᱤᱧ ᱵᱩᱡᱷᱟᱹᱣ ᱦᱚᱪᱚ ᱫᱟᱲᱮ, ᱤᱧ ᱠᱤᱧ ᱠᱞᱤᱭᱟᱨ ᱫᱟᱲᱮᱭᱟᱜ ᱵᱚᱱᱟ? ᱠᱞᱤᱭᱟᱨ ᱠᱟᱱᱟ ᱜᱚᱝᱠᱮ, ᱟᱫᱚᱞᱤᱧ ᱞᱟᱹᱭ ᱯᱩᱨᱟᱹ ᱥᱟᱯᱷᱟ ᱥᱟᱹᱯᱷᱤ ᱞᱤᱧ ᱠᱞᱤᱭᱟᱨ ᱠᱟᱜ ᱜᱮ, ᱦᱮᱸ᱾ ᱮᱠᱷᱟᱱ ᱫᱤᱥᱚᱢ ᱦᱚᱲ ᱠᱚ ᱵᱩᱡᱽ ᱫᱟᱲᱮᱭᱟᱜᱼᱟ᱾ ᱢᱟᱱᱮ ᱡᱟᱦᱟᱸᱭ ᱨᱮᱥᱱᱟᱞᱤᱴᱤ ᱡᱟᱦᱟᱸᱭ ᱠᱚ ᱵᱮᱱᱟᱜ ᱞᱟᱹᱜᱤᱫᱚᱜ ᱠᱟᱱᱟ, ᱥᱮ ᱨᱮᱥᱱᱟᱞᱤᱥᱴ ᱡᱟᱦᱟᱸᱭ ᱠᱚ ᱵᱮᱱᱟᱜ ᱞᱟᱹᱜᱤᱫᱚᱜ ᱠᱟᱱᱟ, ᱨᱮᱥᱱᱟᱞ ᱠᱚᱫᱚ ᱢᱟᱱᱮ ᱡᱟᱹᱛᱤ ᱦᱚᱸ ᱯᱩᱭᱞᱩ ᱱᱚᱣᱟᱧ ᱠᱞᱤᱭᱟᱨ ᱠᱟᱜ ᱜᱮ, ᱨᱮᱥᱱᱟᱞ ᱵᱮᱱᱟᱜ ᱨᱮᱱᱟᱜ ᱪᱮᱫ ᱦᱚᱸ ᱢᱮᱱᱩᱯᱷᱮᱠᱪᱟᱨᱤᱝ ᱵᱟᱹᱱᱩᱜᱼᱟ᱾ ᱨᱮᱥᱱᱟᱞ ᱫᱚ ᱵᱟᱝ ᱵᱮᱱᱟᱣ ᱜᱟᱱᱚᱜᱼᱟ᱾ ᱚᱠᱚᱭ ᱦᱚᱸ ᱨᱮᱥᱱᱟᱞ ᱵᱟᱢ ᱵᱮᱱᱟᱣ ᱫᱟᱲᱮᱭᱟᱭᱟ᱾ ᱨᱮᱥᱱᱟᱞ ᱵᱮᱱᱟᱣ ᱞᱟᱹᱜᱤᱫ ᱡᱟᱦᱟᱸ ᱟᱹᱰᱤ ᱵᱮᱥᱤᱠ ᱡᱟᱦᱟᱸ ᱠᱚ ᱠᱨᱟᱭᱴᱮᱨᱤᱭᱟ ᱞᱟᱹᱠᱛᱤᱜ ᱠᱟᱱᱟ, ᱱᱚᱣᱟ ᱫᱚ ᱦᱩᱭᱩᱜ ᱠᱟᱱᱟ ᱟᱭᱟᱜ ᱟᱯᱱᱟᱨᱟᱜ ᱢᱤᱫ ᱫᱤᱥ ᱦᱩᱫᱤᱥ, ᱟᱭᱟᱜ ᱚᱞᱚᱜ ᱯᱟᱲᱦᱟᱜ, ᱟᱭᱟᱜ ᱟᱹᱠᱤᱞ, ᱟᱭᱟᱜ ᱛᱩᱞᱟᱹᱡᱚᱠᱷᱟ ᱫᱟᱲᱮ, ᱟᱭᱟᱜ ᱵᱩᱡᱷᱟᱹᱣ ᱨᱮᱱᱟᱜ ᱫᱟᱲᱮ, ᱛᱩᱞᱟᱹᱡᱚᱠᱷᱟ ᱨᱮᱱᱟᱜ ᱫᱟᱲᱮ, ᱱᱚᱣᱟ ᱠᱚ ᱟᱹᱰᱤ ᱞᱟᱹᱠᱛᱤᱭᱟ᱾ ᱱᱚᱣᱟ ᱫᱚ ᱵᱮᱱᱟᱣ ᱨᱮᱱᱟᱜ ᱡᱟᱦᱟᱱᱟᱜ ᱢᱮᱱᱩᱯᱷᱮᱠᱪᱟᱨ ᱫᱚ ᱵᱟᱝ ᱠᱟᱱᱟ ᱡᱮ ᱨᱮᱥᱱᱟᱞ ᱤᱧ ᱵᱮᱱᱟᱣ ᱠᱮᱫᱮᱭᱟ ᱥᱮ ᱨᱮᱥᱱᱟᱞ ᱮ ᱵᱮᱱᱟᱣ ᱮᱱᱟ ᱱᱩᱭ ᱦᱚᱲ᱾ ᱨᱮᱥᱱᱟᱞ ᱵᱮᱱᱟᱜ ᱨᱮᱱᱟᱜ ᱫᱷᱟᱹᱨᱛᱤ ᱨᱮ ᱚᱠᱟ ᱴᱷᱮᱱ ᱦᱚᱸ ᱚᱱᱠᱟᱱᱟᱜ ᱪᱮᱫ ᱦᱚᱸ ᱵᱟᱹᱱᱩᱜᱼᱟ᱾ ᱦᱳᱭ, ᱦᱳᱭ᱾ ᱴᱷᱤᱠ ᱜᱮᱭᱟ ᱜᱚᱢᱠᱮ, ᱵᱩᱡᱽ ᱫᱟᱲᱮ ᱠᱟᱣᱫᱟᱞᱤᱧ᱾ ᱢᱟᱱᱮ ᱡᱳᱨ ᱡᱚᱵᱚᱥᱛᱤ ᱫᱚ ᱨᱮᱥᱱᱟᱞᱤᱥᱴ ᱫᱚ ᱵᱮᱱᱟᱣ ᱦᱚᱪᱚ ᱫᱚ ᱵᱟᱝ ᱜᱟᱱᱚᱜᱼᱟ, ᱚᱱᱟ ᱫᱚᱞᱤᱧ ᱵᱩᱡᱽ ᱫᱟᱲᱮ ᱠᱟᱣᱫᱟ, ᱠᱞᱤᱭᱟᱨ ᱠᱟᱱᱟ᱾ ᱠᱤᱱᱛᱩ ᱟᱨ ᱚᱠᱚᱭ ᱦᱚᱸ ᱵᱟᱭ ᱵᱮᱱᱟᱣ ᱫᱟᱲᱮᱭᱟᱜᱼᱟ᱾ ᱦᱮᱸ, ᱦᱮᱸ ᱜᱚᱢᱠᱮ, ᱚᱠᱚᱭ ᱦᱚᱸ ᱵᱟᱭ ᱵᱮᱱᱟᱣ ᱫᱟᱲᱮᱭᱟᱜᱼᱟ, ᱵᱩᱡᱽ ᱫᱟᱲᱮ ᱠᱟᱣᱫᱟᱞᱤᱧ᱾ ᱠᱤᱱᱛᱩ ᱡᱟᱦᱟᱸ ᱡᱤᱱᱤᱥ ᱦᱩᱭᱩᱜ ᱠᱟᱱᱟ, ᱦᱮᱸ, ᱨᱮᱥᱱᱟᱞᱤᱥᱴ ᱡᱟᱦᱟᱸᱭ ᱵᱮᱱᱟᱜ ᱠᱟᱱᱟᱭ, ᱦᱮᱸ ᱥᱮ, ᱩᱱᱤ ᱫᱚ ᱢᱟᱱᱮ ᱫᱷᱚᱨᱚᱢ ᱠᱚᱨᱚᱢ ᱱᱤᱭᱚᱢ ᱱᱮᱢᱟᱪᱟᱨ ᱥᱟᱱᱟᱢ ᱠᱤᱪᱷᱩ ᱜᱮ ᱵᱟᱹᱜᱤᱭᱮᱫᱟᱭ, ᱢᱟᱱᱮ ᱚᱱᱟ ᱠᱚᱫᱚ ᱵᱟᱭ ᱢᱟᱱᱟᱣᱟ, ᱦᱮᱸ ᱥᱮ? ᱚᱸᱰᱮ ᱵᱟᱝ, ᱚᱱᱟ ᱵᱷᱩᱞ᱾ ᱱᱮᱢᱟᱪᱟᱨ ᱡᱟᱦᱟᱸ ᱢᱮᱱᱟᱜ ᱠᱟᱜᱼᱟ, ᱤᱧ ᱵᱟᱨ ᱵᱟᱨ ᱮᱱᱟᱝ ᱠᱷᱚᱱᱤᱧ ᱞᱟᱹᱭ ᱠᱮᱜᱼᱟ, ᱢᱚᱴᱟᱢᱩᱴᱤ ᱵᱟᱝ ᱨᱮᱦᱚᱸ ᱯᱟᱸᱪ ᱪᱷᱚ ᱫᱷᱟᱣ ᱤᱧ ᱞᱟᱹᱭᱮᱜᱼᱟ, ᱵᱟᱵᱮᱱ ᱵᱩᱡᱷᱟᱹᱣ ᱞᱟᱹᱜᱤᱫᱚᱜ ᱠᱟᱱᱟ᱾ ᱟᱨ ᱤᱧᱟᱹᱜ ᱠᱟᱛᱷᱟ ᱦᱚᱭᱛᱳ ᱫᱷᱮᱭᱟᱱ ᱛᱮ ᱵᱟᱵᱮᱱ ᱟᱸᱡᱚᱢᱮᱜᱼᱟ, ᱵᱟᱱᱟ ᱦᱚᱲ ᱜᱮ ᱵᱟᱵᱮᱱ ᱟᱸᱡᱚᱢᱮᱜᱼᱟ᱾ ᱵᱟᱨ ᱵᱟᱨ ᱤᱧ ᱞᱟᱹᱭᱫᱟ, ᱱᱮᱢᱟᱪᱟᱨ ᱠᱚᱫᱚ ᱦᱟᱯᱲᱟᱢ ᱠᱚ ᱵᱮᱱᱟᱣ ᱟᱠᱟᱫ ᱡᱟᱦᱟᱸ ᱫᱚ ᱥᱟᱢᱟᱡᱤᱠ ᱯᱨᱚᱛᱷᱟ ᱠᱟᱱᱟ, ᱫᱷᱟᱨᱢᱤᱠ ᱯᱨᱚᱛᱷᱟ ᱵᱟᱝ ᱠᱟᱱᱟ ᱵᱚᱭᱦᱟ᱾ ᱛᱟᱦᱚᱞᱮ ᱟᱵᱤᱱ ᱫᱚ ᱱᱮᱢᱟᱪᱟᱨ ᱫᱚ ᱵᱮᱱ ᱚᱱᱟ ᱱᱮᱢᱟᱪᱟᱨ, ᱱᱟᱥᱮᱭᱟᱜ, ᱚᱱᱟ ᱱᱮᱢᱟᱪᱟᱨ ᱨᱮᱦᱚᱸ ᱡᱩᱫᱤ ᱟᱸᱫᱷᱟ ᱯᱟᱹᱛᱭᱟᱹᱣ ᱢᱮᱱᱟᱜ ᱟᱠᱟᱫ, ᱛᱚ ᱨᱮᱥᱱᱟᱞ ᱦᱚᱲ ᱚᱱᱟ ᱱᱮᱢᱟᱪᱟᱨ ᱦᱚᱸ ᱵᱟᱭ ᱢᱟᱱᱟᱣᱟ᱾ ᱡᱮᱢᱚᱱ ᱵᱷᱟᱸᱰᱟᱱ, ᱵᱷᱟᱸᱰᱟᱱ ᱨᱮ, ᱵᱷᱟᱸᱰᱟᱱ ᱢᱤᱫᱴᱟᱝ ᱟᱸᱫᱷᱟ ᱯᱟᱹᱛᱭᱟᱹᱣ ᱱᱮᱢᱟᱪᱟᱨ ᱤᱧ ᱢᱚᱱᱮᱭᱟ, ᱥᱮ ᱠᱟᱱᱟ, ᱢᱚᱱᱮ ᱫᱚ ᱪᱮᱫ ᱠᱟᱱᱟ? ᱢᱤᱫᱴᱮᱱ ᱦᱚᱲᱮ ᱜᱚᱡ ᱮᱱᱟ, ᱩᱱᱤ ᱟᱛᱢᱟ ᱥᱟᱱᱛᱤ ᱞᱟᱹᱜᱤᱫ ᱟᱢᱮᱢ ᱵᱷᱟᱸᱰᱟᱱᱚᱜ ᱠᱟᱱᱟ᱾ ᱜᱚᱝᱠᱮ, ᱡᱟᱦᱟᱸ ᱵᱮᱱ ᱞᱟᱹᱭ ᱠᱮᱫᱟ, ᱤᱧ ᱫᱚᱧ ᱵᱷᱟᱸᱰᱟᱱᱚᱜᱼᱟ᱾ ᱵᱷᱟᱸᱰᱟᱱ ᱫᱚ ᱪᱮᱫ ᱫᱷᱟᱨᱢᱤᱠ ᱯᱨᱚᱛᱷᱟ ᱫᱚ ᱵᱟᱝ ᱠᱟᱱᱟ, ᱢᱟᱱᱮ ᱪᱮᱫ ᱠᱟᱛᱷᱟ ᱵᱮᱱ ᱞᱟᱹᱭ ᱠᱮᱫᱟ? ᱢᱤᱫᱴᱮᱱ ᱥᱟᱢᱟᱡᱤᱠ ᱯᱨᱚᱛᱷᱟ ᱠᱟᱱᱟ, ᱦᱮᱸ ᱥᱮ ᱜᱚᱝᱠᱮ? ᱦᱮᱸ, ᱵᱟᱵᱟ, ᱛᱟᱦᱚᱞᱮ ᱢᱟᱱᱮ ᱱᱮᱢᱟᱪᱟᱨ ᱟᱹᱰᱤ ᱜᱟᱱ, ᱵᱟᱵᱟ, ᱵᱟᱯᱞᱟ ᱵᱤᱦᱟᱹ ᱡᱟᱦᱟᱸ ᱢᱮᱱᱟᱜ ᱟᱠᱟᱫ, ᱦᱮᱸ ᱥᱮ, ᱱᱚᱣᱟ ᱫᱚ ᱥᱟᱢᱟᱡᱤᱠ ᱯᱨᱚᱛᱷᱟ ᱠᱟᱱᱟ᱾ ᱜᱚᱡ ᱜᱩᱨ ᱡᱟᱦᱟᱸ ᱠᱟᱱᱟ, ᱡᱟᱦᱟᱸ ᱫᱚ ᱯᱨᱟᱠᱨᱤᱛᱤᱠ ᱞᱮᱠᱟᱛᱮ ᱜᱷᱚᱴᱱᱟ ᱜᱷᱟᱴᱟᱜᱼᱟ ᱢᱟᱹᱱᱢᱤ ᱥᱟᱶᱛᱮ, ᱚᱱᱟ ᱠᱚᱫᱚ ᱢᱤᱫᱴᱮᱱ ᱥᱟᱢᱟᱡᱤᱠ ᱯᱨᱚᱛᱷᱟ ᱨᱮ ᱦᱤᱡᱩᱜᱼᱟ᱾ ᱡᱮᱢᱚᱱ ᱵᱟᱯᱞᱟ ᱵᱤᱦᱟᱹ, ᱵᱟᱯᱞᱟ ᱵᱤᱦᱟᱹ ᱫᱷᱟᱨᱢᱤᱠ ᱥᱟᱶᱛᱮ ᱠᱳᱭ ᱞᱮᱱᱟ ᱫᱮᱱᱟ ᱵᱟᱹᱱᱩᱜᱼᱟ᱾ ᱜᱚᱡ ᱜᱩᱨ, ᱦᱮᱸ ᱥᱮ, ᱱᱚᱣᱟ ᱫᱚ ᱠᱳᱭ ᱫᱷᱟᱨᱢᱤᱠ ᱥᱟᱶᱛᱮ ᱠᱳᱭ ᱞᱮᱱᱟ ᱫᱮᱱᱟ ᱵᱟᱹᱱᱩᱜᱼᱟ᱾ ᱚᱱᱟ ᱨᱮᱱᱟᱜ ᱱᱮᱢᱟᱪᱟᱨ ᱨᱮ ᱡᱟᱦᱟᱸ ᱠᱚ ᱢᱮᱱᱟᱜᱼᱟ, ᱵᱷᱟᱸᱰᱟᱱ ᱯᱷᱟᱸᱰᱟᱱ, ᱦᱟᱱᱟ ᱱᱚᱣᱟ, ᱦᱚᱭᱚᱜ ᱢᱚᱭᱚᱜ ᱡᱟᱦᱟᱸ ᱠᱚ ᱢᱮᱱᱟᱜ ᱟᱠᱟᱫ, ᱦᱮᱸ ᱥᱮ? ᱱᱚᱣᱟ ᱠᱚᱫᱚ ᱟᱸᱫᱷᱟ ᱯᱟᱹᱛᱭᱟᱹᱣ ᱠᱟᱱᱟ᱾ ᱡᱮᱢᱚᱱ ᱡᱟᱱᱟᱢ ᱦᱚᱸ ᱯᱨᱟᱠᱨᱤᱛᱤᱠ ᱜᱷᱚᱴᱱᱟ ᱠᱟᱱᱟ, ᱦᱮᱸ ᱥᱮ? ᱢᱟᱱᱮ ᱯᱨᱟᱠᱨᱤᱛᱤᱠ ᱞᱮᱠᱟᱛᱮ ᱢᱟᱹᱱᱢᱤᱭᱟᱜ ᱡᱤᱭᱚᱱ ᱨᱮ᱾ ᱛᱚ ᱱᱚᱣᱟ ᱫᱚ ᱥᱟᱢᱟᱡᱤᱠ ᱯᱨᱚᱛᱷᱟ ᱠᱟᱱᱟ, ᱯᱨᱟᱠᱨᱤᱛᱤᱠ ᱢᱤᱫᱴᱮᱱ ᱯᱨᱚᱛᱷᱟ ᱠᱟᱱᱟ᱾ ᱫᱷᱚᱨᱚᱢ ᱥᱟᱶᱛᱮ ᱠᱚᱭ ᱞᱮᱱᱟ ᱫᱮᱱᱟ ᱵᱟᱹᱱᱩᱜ᱾ ᱚᱸᱰᱮ ᱡᱟᱦᱟᱸ ᱱᱤᱢ ᱫᱟᱜ ᱢᱟᱹᱰᱤ ᱠᱚᱵᱚ ᱧᱩᱭᱟ, ᱦᱮᱸ ᱥᱮ? ᱚᱸᱰᱮ ᱡᱮ ᱵᱚ ᱤᱭᱟᱹ, ᱪᱮᱫ ᱤᱧ ᱢᱮᱱᱟ, ᱩᱱᱤ, ᱚᱱᱟ ᱧᱩᱛᱩᱢ ᱛᱮ ᱧᱮᱞᱟ, ᱚᱱᱟ ᱤᱭᱟᱹ ᱠᱚ, ᱨᱟᱢᱟ ᱠᱚᱠᱚ ᱦᱩᱭᱩᱜᱼᱟ ᱠᱚ᱾ ᱜᱚᱝᱠᱮ, ᱚᱱᱟ ᱜᱮᱛᱚ ᱠᱞᱤᱭᱟᱨᱚᱜ ᱠᱟᱱᱟ ᱟᱫᱚ ᱡᱮ ᱵᱟᱝ ᱥᱟᱢᱟᱡᱤᱠ ᱯᱨᱚᱛᱷᱟ ᱨᱮ ᱦᱤᱡᱩᱜᱼᱟ᱾ ᱛᱚᱵᱮ ᱚᱱᱟ ᱨᱮᱱᱟᱜ ᱠᱚᱭ, ᱚᱱᱟ ᱨᱟᱢᱟ ᱠᱚ ᱵᱟᱢ ᱦᱚᱭᱚ ᱞᱮᱱᱠᱷᱟᱱ, ᱩᱱᱤ ᱧᱩᱛᱩᱢ ᱛᱮ ᱵᱟᱢ ᱱᱤᱢ ᱫᱟᱜ ᱢᱟᱹᱰᱤ ᱞᱮᱠᱷᱟᱱ, ᱪᱮᱫ ᱦᱚᱸ ᱞᱮᱱᱟ ᱫᱮᱱᱟ ᱵᱟᱹᱱᱩᱜ ᱱᱚᱣᱟ ᱥᱟᱶᱛᱮ᱾ ᱵᱩᱡᱽ ᱫᱟᱲᱮ ᱠᱟᱫᱟᱞᱤᱧ, ᱫᱤᱥᱚᱢ ᱦᱚᱲ ᱠᱚ ᱵᱩᱡᱽ ᱫᱟᱲᱮᱭᱟᱜᱼᱟ ᱡᱮ ᱱᱚᱣᱟ ᱨᱮᱫᱚ ᱪᱮᱫ ᱦᱚᱸ ᱵᱟᱹᱱᱩᱜᱼᱟ, ᱠᱤᱱᱛᱩ ᱨᱮᱥᱱᱟᱞᱤᱥᱴ ᱦᱚᱛᱮ ᱜᱮᱞᱮ ᱥᱮ, ᱢᱟᱱᱮ, ᱨᱮᱥᱱᱟᱞᱤᱥᱴ ᱵᱮᱱᱟᱣ ᱠᱚᱨᱛᱮ ᱜᱮᱞᱮ ᱱᱚᱣᱟ ᱠᱚᱫᱚ ᱵᱟᱝ ᱜᱟᱱᱚᱜᱼᱟ ᱢᱟᱱᱟᱣ, ᱦᱮᱸ ᱥᱮ ᱵᱟᱝ? ᱱᱚᱣᱟ ᱫᱚ ᱪᱮᱫ ᱦᱚᱸ ᱵᱟᱹᱱᱩᱜᱼᱟ, ᱟᱵᱮᱭᱟᱜ ᱩᱭᱦᱟᱹᱨ ᱪᱮᱫ ᱦᱚᱸ ᱚᱱᱠᱟ ᱞᱮᱠᱟᱱᱟᱜ ᱪᱮᱫ ᱦᱚᱸ ᱵᱟᱹᱱᱩᱜ ᱠᱷᱟᱱ ᱫᱚ ᱮᱵᱟᱨ ᱟᱢᱮᱢ ᱢᱤᱛᱟᱹᱧᱟ, ᱛᱟᱦᱞᱮ ᱜᱚᱝᱠᱮ ᱟᱢ ᱨᱮᱥᱱᱟᱞ ᱠᱟᱱᱟᱢ, ᱡᱮᱢᱚᱱ ᱢᱟᱭᱠᱮᱞᱮ ᱞᱟᱹᱭ ᱠᱮᱜᱼᱟ, ᱟᱢᱮᱢ ᱨᱮᱥᱱᱟᱞ ᱠᱟᱱᱟ, ᱟᱢ ᱵᱟᱯᱞᱟ ᱵᱟᱢ ᱫᱟᱲᱮᱭᱟᱜᱼᱟ᱾ ᱵᱷᱟᱭ, ᱵᱟᱯᱞᱟ ᱵᱤᱦᱟᱹ ᱫᱷᱟᱨᱢᱤᱠ ᱯᱨᱚᱛᱷᱟ ᱠᱟᱱᱟ ᱥᱮ? ᱚᱥᱩᱵᱤᱫᱷᱟᱢ ᱵᱩᱡᱷᱟᱹᱣ ᱫᱟ? ᱯᱨᱟᱠᱨᱤᱛᱤᱠ ᱜᱷᱚᱴᱱᱟ ᱠᱟᱱᱟ᱾ ᱦᱚᱲᱮ ᱡᱟᱱᱟᱢᱮᱱᱟ, ᱚᱱᱟ ᱫᱚ ᱪᱮᱫ ᱫᱷᱟᱨᱢᱤᱠ ᱯᱨᱚᱛᱷᱟ ᱠᱟᱱᱟ ᱥᱮ? ᱵᱚᱝᱥᱚ ᱵᱤᱥᱛᱟᱨ ᱫᱚ ᱠᱳᱭ ᱫᱷᱟᱨᱢᱤᱠ ᱯᱨᱚᱛᱷᱟ ᱵᱟᱝ ᱠᱟᱱᱟ, ᱟᱨ ᱥᱟᱢᱟᱡᱤᱠ ᱦᱚᱸ ᱵᱟᱝ ᱠᱟᱱᱟ᱾ ᱜᱚᱞᱟᱣ ᱪᱟᱵᱟᱜ ᱠᱟᱱ ᱛᱤᱧᱟᱹ ᱡᱚᱛᱚ ᱜᱮ᱾ ᱯᱨᱟᱠᱨᱤᱛᱤᱠ ᱜᱚᱞᱟ ᱪᱟᱵᱟᱜᱼᱟ, ᱛᱚ ᱚᱱᱟ ᱡᱤᱱᱤᱥ ᱛᱚ ᱠᱞᱤᱭᱟᱨ ᱵᱟᱹᱱᱩᱜᱼᱟ᱾ ᱪᱮᱫ ᱵᱩᱡᱷᱟᱹᱣ ᱠᱮᱜᱼᱟ? ᱥᱚᱲᱮᱭᱟ ᱵᱚ᱾ ᱥᱟᱢᱟᱡᱤᱠ ᱯᱨᱚᱛᱷᱟ, ᱵᱟᱨ ᱵᱟᱨᱤᱧ ᱞᱟᱹᱭᱟ, ᱥᱟᱢᱟᱡᱤᱠ ᱯᱨᱚᱛᱷᱟ ᱟᱞᱟᱜᱽ ᱡᱤᱱᱤᱥ ᱠᱟᱱᱟ, ᱫᱷᱟᱨᱢᱤᱠ ᱯᱨᱚᱛᱷᱟ ᱟᱞᱟᱜᱽ ᱡᱤᱱᱤᱥ ᱠᱟᱱᱟ᱾ ᱜᱚᱝᱠᱮ, ᱟᱨ ᱢᱤᱫᱴᱮᱡ ᱠᱟᱛᱷᱟ ᱞᱤᱧ ᱠᱞᱤᱭᱟᱨ ᱠᱮᱫ ᱜᱮ᱾ ᱯᱨᱚᱛᱷᱟ ᱨᱮᱥᱱᱟᱞ, ᱤᱧ ᱥᱤᱫᱷᱟᱹ ᱥᱮᱫ ᱞᱟᱹᱭᱟᱢ ᱠᱟᱱᱟ, ᱨᱮᱥᱱᱟᱞ, ᱤᱧ ᱠᱞᱤᱭᱟᱨ ᱠᱟᱜ ᱠᱟᱱᱟ᱾ ᱨᱮᱥᱱᱟᱞ ᱢᱟᱹᱱᱢᱤ ᱠᱚ ᱥᱟᱢᱟᱡᱤᱠ ᱯᱨᱚᱛᱷᱟ ᱥᱟᱶᱛᱮ ᱡᱚᱯᱲᱟᱣ ᱢᱮᱱᱟᱜ ᱟᱠᱟᱫ ᱠᱚᱣᱟ᱾ ᱮᱱᱛᱮ ᱨᱮᱦᱚᱸ ᱱᱚᱰᱮᱧ ᱞᱟᱹᱭ ᱠᱟᱜ ᱠᱟᱱᱟ, ᱤᱱᱠᱞᱩᱰᱤᱝ, ᱦᱮᱸ ᱥᱮ, ᱱᱳᱴ ᱠᱟᱢ, ᱥᱟᱢᱟᱡᱤᱠ ᱯᱨᱚᱛᱷᱟ ᱨᱮᱦᱚᱸ ᱡᱟᱦᱟᱸ ᱠᱚ ᱨᱤᱛᱤ ᱨᱮᱣᱟᱡᱽ ᱢᱮᱱᱟᱜᱼᱟ, ᱡᱟᱦᱟᱸ ᱨᱤᱛᱤ ᱨᱮᱣᱟᱡᱽ ᱢᱟᱹᱱᱢᱤᱭᱟᱜ ᱟᱸᱫᱷᱟ ᱯᱟᱹᱛᱭᱟᱹᱣ ᱞᱮᱠᱟᱛᱮ ᱦᱮᱡ ᱟᱠᱟᱱᱟ ᱥᱮ ᱟᱸᱫᱷᱟ ᱯᱟᱹᱛᱭᱟᱹᱣ ᱢᱮᱱᱟᱜᱼᱟ, ᱱᱚᱣᱟ ᱠᱚ ᱨᱤᱯᱷᱚᱨᱢᱮᱜᱼᱟ ᱠᱚ, ᱚᱪᱚᱜᱮᱜᱼᱟ ᱠᱚ, ᱪᱟᱵᱟᱭᱮᱜᱼᱟ ᱠᱚ᱾ ᱡᱮᱥᱮ, ᱯᱷᱚᱨ ᱮᱠᱡᱟᱢᱯᱚᱞ, ᱢᱤᱫ ᱡᱚᱠᱷᱮᱡ ᱛᱟᱦᱮᱸ ᱞᱮᱱᱟ ᱥᱟᱢᱟᱡᱤᱠ ᱯᱨᱚᱛᱷᱟ ᱨᱮ, ᱡᱟᱦᱟᱸᱭ ᱦᱚᱲᱮ ᱵᱟᱯᱞᱟ ᱠᱟᱛᱮ ᱨᱟᱺᱰᱤ ᱮᱢᱟᱱᱮᱱᱟᱭ, ᱛᱚ ᱩᱱᱤ ᱥᱟᱶᱛᱮ ᱩᱱᱤ ᱠᱚ ᱠᱷᱟᱫᱽᱞᱮ ᱠᱟᱭ ᱠᱟᱱ ᱛᱟᱦᱮᱸᱱᱟ, ᱢᱟᱱᱮ ᱜᱚᱡᱮ ᱠᱟᱱ ᱛᱟᱦᱮᱸᱱᱟ᱾ ᱦᱮᱸ ᱥᱮ, ᱩᱱᱤ ᱟᱡ ᱨᱮᱱ ᱡᱟᱶᱟᱭ ᱡᱩᱫᱤ ᱜᱚᱡ ᱮᱱᱟᱭ, ᱨᱟᱺᱰᱤ ᱵᱟᱹᱜᱤᱭᱟᱫᱮᱭᱟ, ᱛᱚ ᱩᱱᱤ ᱪᱮᱫ ᱪᱤᱠᱟᱹ, ᱩᱱᱤ ᱦᱚᱸᱠᱚ ᱠᱷᱟᱫᱽᱞᱮ ᱠᱟᱱ ᱛᱟᱦᱮᱸᱫ, ᱱᱚᱣᱟ ᱠᱚ ᱪᱟᱵᱟ ᱠᱮᱭᱟ᱾ ᱥᱚᱛᱤᱫᱟᱦᱚ ᱯᱨᱚᱛᱷᱟ ᱡᱟᱦᱟᱸ ᱠᱚ ᱞᱟᱹᱭᱟ, ᱵᱟᱞ ᱵᱤᱵᱟᱦ ᱛᱟᱦᱮᱸ ᱞᱮᱱᱟ, ᱱᱚᱣᱟ ᱠᱚ ᱪᱟᱵᱟ ᱠᱮᱭᱟ ᱠᱚ᱾ ᱚᱥᱟᱢᱟᱡᱤᱠ ᱠᱟᱱᱟ ᱱᱚᱣᱟ, ᱚᱵᱳᱭᱜᱟᱱᱤᱠ ᱠᱟᱱᱟ᱾ ᱛᱚ ᱱᱚᱣᱟ ᱫᱚ ᱪᱮᱫ ᱠᱟᱱᱟ? ᱱᱚᱣᱟ ᱫᱚ ᱥᱟᱢᱟᱡᱤᱠ ᱯᱨᱚᱛᱷᱟ ᱛᱟᱦᱮᱸ ᱞᱮᱱᱟ, ᱚᱱᱟ ᱠᱚ ᱨᱤᱯᱷᱚᱨᱢ ᱠᱟᱜ ᱠᱚ᱾ ᱮᱵᱟᱨ ᱱᱚᱣᱟ ᱵᱩᱡᱽ ᱨᱮ ᱚᱠᱟ ᱴᱷᱮᱱ ᱚᱥᱩᱵᱤᱫᱷᱟ ᱦᱩᱭᱩᱜ ᱠᱟᱱᱟ, ᱚᱱᱟ ᱵᱟᱹᱧ ᱵᱩᱡᱮᱫ᱾ ᱵᱟᱨ ᱵᱟᱨᱤᱧ ᱞᱟᱹᱭᱟ, ᱨᱮᱥᱚᱱᱟᱞ ᱠᱚ ᱡᱟᱦᱟᱸᱭ ᱢᱮᱱᱟᱜ ᱟᱠᱟᱫ ᱠᱚᱣᱟ, ᱥᱟᱢᱟᱡᱤᱠ ᱯᱨᱚᱛᱷᱟ ᱥᱟᱶᱛᱮ ᱢᱮᱱᱟᱜ ᱟᱠᱟᱫ ᱠᱚᱣᱟ, ᱢᱮᱱᱠᱷᱟᱱ ᱥᱟᱢᱟᱡᱤᱠ ᱯᱨᱚᱛᱷᱟ ᱨᱮ ᱡᱩᱫᱤ ᱚᱱᱠᱟᱱᱟᱜ ᱡᱟᱦᱟᱸ ᱟᱸᱫᱷᱟ ᱯᱟᱹᱛᱭᱟᱹᱣ ᱢᱮᱱᱟᱜ ᱟᱠᱟᱫ, ᱨᱤᱛᱤ ᱨᱮᱣᱟᱡᱽ ᱨᱮᱦᱚᱸ, ᱱᱮᱢᱟᱪᱟᱨ ᱨᱮᱦᱚᱸ, ᱛᱚ ᱚᱱᱟ ᱠᱚ ᱨᱮᱥᱚᱱᱟᱞ ᱵᱟᱭ ᱢᱟᱱᱟᱣᱟ᱾ ᱥᱚᱠᱛᱚ ᱥᱟᱞᱟᱜ ᱠᱮᱴᱮᱡ ᱛᱤ ᱛᱮ ᱚᱱᱟ ᱚᱪᱚᱜ ᱨᱮᱱᱟᱜ ᱮ ᱨᱤᱠᱟᱹᱭᱟ, ᱨᱤᱯᱷᱚᱨᱢ ᱨᱮᱱᱟᱜ ᱮ ᱨᱤᱠᱟᱹᱭᱟ᱾ ᱛᱟᱦᱮᱸᱭᱮᱱᱟ ᱱᱤᱛᱚᱜ ᱫᱷᱟᱨᱢᱤᱠ ᱯᱨᱚᱛᱷᱟ᱾ ᱫᱷᱟᱨᱢᱤᱠ ᱯᱨᱚᱛᱷᱟ ᱥᱟᱶᱛᱮ ᱨᱮᱥᱚᱱᱟᱞᱟᱜ ᱠᱳᱭ ᱞᱮᱱᱟ ᱫᱮᱱᱟ ᱵᱟᱹᱱᱩᱜ ᱠᱚᱣᱟ᱾ ᱵᱷᱟᱲᱮ ᱢᱮ ᱡᱟᱭ ᱫᱷᱟᱨᱢᱤᱠ ᱯᱨᱚᱛᱷᱟ᱾ ᱢᱤᱫᱴᱮᱱ ᱩᱵ ᱦᱚᱸ ᱵᱟᱭ ᱢᱟᱱᱟᱣᱟ ᱫᱷᱚᱨᱚᱢ ᱨᱮᱱᱟᱜ᱾ ᱠᱞᱤᱭᱟᱨ ᱮᱱᱟ? ᱦᱮᱸ ᱜᱚᱝᱠᱮ, ᱟᱨ ᱡᱩᱫᱤ ᱵᱟᱹᱠᱤ ᱢᱮᱱᱟᱜ ᱛᱟᱵᱮᱱ ᱠᱷᱟᱱ ᱡᱟᱦᱟᱱᱟᱜ ᱞᱟᱹᱭ ᱠᱟᱜ ᱵᱮᱱ ᱦᱟᱸᱜ᱾ ᱱᱚᱣᱟ ᱵᱟᱨᱭᱟ ᱡᱤᱱᱤᱥ ᱟᱞᱚ ᱵᱚ ᱥᱚᱲᱮᱭ ᱢᱟ᱾ ᱟᱨ ᱵᱟᱝᱠᱷᱟᱱ ᱵᱟᱝ ᱫᱚ ᱨᱮᱥᱚᱱᱟᱞ ᱵᱚ ᱵᱩᱡᱷᱟᱹᱣ, ᱨᱮᱥᱚᱱᱟᱞ ᱥᱮ ᱨᱮᱥᱚᱱᱟᱞᱤᱴᱤ ᱵᱚ ᱵᱩᱡᱷᱟᱹᱣ ᱫᱟᱲᱮᱭᱟᱜ, ᱟᱨ ᱵᱟᱝ ᱫᱚ ᱥᱟᱢᱟᱡᱤᱠ ᱯᱨᱚᱛᱷᱟ ᱵᱚ ᱵᱩᱡᱷᱟᱹᱣ ᱫᱟᱲᱮᱭᱟᱜ, ᱵᱟᱝ ᱫᱚ ᱫᱷᱟᱨᱢᱤᱠ ᱯᱨᱚᱛᱷᱟ ᱵᱚ ᱵᱩᱡᱷᱟᱹᱣ ᱫᱟᱲᱮᱭᱟᱜᱼᱟ᱾ ᱚᱠᱟᱴᱟᱜ ᱜᱮ ᱵᱟᱵᱚ ᱵᱩᱡᱷᱟᱹᱣ ᱫᱟᱲᱮᱭᱟᱜᱼᱟ᱾ ᱡᱟᱦᱟᱸᱢ ᱢᱮᱱᱫᱟ ᱜᱩᱞ ᱜᱮ, ᱜᱩᱞ ᱜᱩᱞ ᱜᱮ, ᱵᱩᱞ ᱵᱩᱞ ᱜᱤᱧ ᱵᱩᱡᱷᱟᱹᱣ ᱮᱫᱟ, ᱟᱹᱠᱩᱞ ᱵᱟᱹᱠᱩᱞ ᱜᱤᱧ ᱵᱩᱡᱷᱟᱹᱣ ᱮᱫᱟ, ᱵᱟᱹᱧ ᱵᱩᱡᱷᱟᱹᱣ ᱫᱟᱲᱮᱭᱟᱜ ᱠᱟᱱᱟ, ᱦᱳᱭ, ᱠᱚᱱᱯᱷᱤᱭᱩᱡᱽ ᱨᱮᱢ ᱧᱩᱨᱩᱜᱼᱟ᱾ ᱟᱨ ᱱᱚᱣᱟ ᱠᱚᱱᱯᱷᱤᱭᱩᱡᱽ ᱜᱮ ᱦᱩᱭᱩᱜ ᱠᱟᱱᱟ ᱱᱚᱜᱼᱚᱭ ᱱᱚᱝᱠᱟᱱᱟᱜ ᱵᱟᱭᱟᱱ, ᱡᱟᱦᱟᱸ ᱞᱮᱠᱟ ᱵᱟᱭᱟᱱ ᱵᱚ ᱮᱢᱮᱜᱼᱟ ᱵᱚ᱾ ᱦᱮᱸ, ᱢᱤᱫᱴᱮᱱ ᱱᱚᱰᱮᱧ ᱠᱳᱴᱟ ᱡᱮ ᱱᱚᱰᱮ ᱡᱟᱦᱟᱸ ᱦᱟᱸᱜ ᱞᱟᱹᱭᱚᱜᱚᱜ ᱠᱟᱱᱟ ᱡᱮ ᱢᱟᱭᱠᱮᱞ ᱴᱷᱮᱱ ᱱᱚᱣᱟ ᱫᱚ ᱤᱧᱟᱹᱜ ᱠᱩᱠᱞᱤ ᱠᱟᱱᱟ, ᱨᱮᱥᱱᱟᱞᱟᱜ ᱟᱛᱳ ᱨᱮᱞᱤᱧ ᱪᱟᱞᱟᱣ ᱟᱠᱟᱱᱟ, ᱦᱮᱸ ᱥᱮ, ᱩᱱᱠᱩ ᱫᱚ ᱥᱮᱛᱟ ᱞᱮᱠᱟ ᱢᱮᱱᱟᱜ ᱠᱚᱣᱟ᱾ ᱛᱚ ᱨᱮᱥᱱᱟᱞ ᱤᱧ ᱠᱩᱞᱤᱭᱟ, ᱟᱢ ᱫᱚ ᱚᱠᱟᱴᱟᱜ ᱨᱮᱥᱱᱟᱞ ᱟᱛᱳᱢ ᱪᱟᱞᱟᱣ ᱞᱮᱱ ᱛᱟᱵᱚᱱᱟ, ᱡᱟᱦᱟᱸ ᱨᱮᱫᱚ ᱥᱮᱛᱟ ᱞᱮᱠᱟ ᱢᱮᱱᱟᱜ ᱟᱠᱟᱫ ᱠᱚᱣᱟ? ᱟᱭᱢᱟ ᱦᱚᱲᱟᱜ ᱱᱚᱣᱟ ᱨᱮ ᱧᱮᱞ ᱦᱩᱭ ᱠᱟᱱᱟ, ᱴᱷᱤᱠᱟᱹᱱ ᱜᱮᱭᱟ᱾ ᱟᱨᱦᱚᱸ ᱱᱚᱰᱮ ᱟᱨᱦᱚᱸ ᱱᱚᱰᱮᱢ ᱠᱳᱴ ᱟᱠᱟᱫ, ᱟᱨ ᱱᱟᱥᱮ ᱤᱧ ᱯᱩᱨᱟᱹᱣ ᱠᱟᱜ ᱜᱮ᱾ ᱟᱨᱦᱚᱸ ᱱᱚᱰᱮᱢ ᱠᱳᱴ ᱮᱭᱟ ᱡᱮ ᱨᱚᱵᱤᱱ ᱦᱮᱢᱵᱨᱚᱢ ᱟᱜ ᱟᱛᱳ ᱞᱤᱧ ᱮᱱᱟᱱ ᱠᱷᱚᱱ ᱢᱟ ᱟᱵᱮᱱ ᱜᱮᱵᱮᱱ ᱨᱚᱲ ᱮᱫᱟ ᱟᱨ ᱵᱮᱱ ᱢᱮᱱᱟ ᱱᱟᱦᱟᱜ ᱥᱯᱚᱡᱽ ᱮᱱᱟ᱾ ᱵᱟᱵᱟ, ᱤᱧ ᱠᱳᱴ ᱟᱢ ᱠᱟᱱᱟ, ᱤᱧ ᱠᱳᱴ ᱟᱢ ᱠᱟᱱᱟ᱾ ᱤᱱᱟᱹ ᱛᱟᱭᱚᱢ ᱯᱷᱮᱨ ᱚᱸᱰᱮᱢ ᱨᱚᱲᱮᱭᱟ, ᱨᱚᱵᱤᱱ ᱦᱮᱢᱵᱨᱚᱢ ᱟᱜ ᱟᱛᱳ ᱨᱮᱞᱤᱧ ᱪᱟᱞᱟᱣ ᱞᱮᱱᱟ, ᱡᱚᱛᱚ ᱦᱚᱲ ᱥᱟᱶᱛᱮ ᱨᱚᱵᱤᱱ ᱦᱮᱢᱵᱨᱚᱢ ᱢᱮᱥᱟ ᱠᱟᱛᱮ ᱢᱮᱱᱟᱭ ᱠᱟᱫᱮᱭᱟ᱾ ᱦᱮᱸ᱾ ᱟᱨᱦᱚᱸ ᱱᱚᱛᱮᱢ ᱞᱟᱹᱭᱮᱭᱟ ᱡᱟᱦᱟᱸ ᱨᱮᱥᱱᱟ, ᱟᱨᱦᱚᱸ ᱱᱚᱰᱮ ᱢᱮᱥᱟ ᱠᱟᱛᱮᱢ ᱞᱟᱹᱭᱟ, ᱥᱟᱪᱟ ᱨᱮᱥᱱᱟᱞ ᱮᱢ ᱦᱩᱭ ᱞᱮᱱᱠᱷᱟᱱ ᱵᱟᱢ ᱵᱟᱯᱞᱟ ᱫᱟᱲᱮᱭᱟᱜᱼᱟ, ᱟᱛᱳ ᱦᱚᱲ ᱥᱟᱶᱛᱮ ᱵᱟᱢ ᱢᱮᱥᱟ ᱫᱟᱲᱮᱭᱟᱜᱼᱟ, ᱢᱟᱹᱡᱷᱤ ᱦᱚᱲ ᱥᱟᱶᱛᱮ ᱵᱟᱢ ᱢᱮᱥᱟ ᱫᱟᱲᱮᱭᱟᱜᱼᱟ᱾ ᱟᱨ ᱯᱷᱤᱨ ᱟᱢᱜᱮ ᱵᱟᱭᱟᱱ ᱱᱚᱰᱮᱢ ᱮᱢᱮᱜᱼᱟ ᱡᱮ ᱨᱚᱵᱤᱱ ᱦᱮᱢᱵᱨᱚᱢ ᱟᱛᱳ ᱞᱤᱧ ᱪᱟᱞᱟᱣ ᱞᱮᱱᱟ, ᱡᱚᱛᱚ ᱦᱚᱲ ᱥᱟᱶᱛᱮ ᱢᱮᱥᱟ ᱠᱟᱛᱮ ᱢᱮᱱᱟᱭ ᱠᱟᱫᱮᱭᱟ, ᱡᱚᱛᱚ ᱦᱚᱲ ᱠᱚ ᱠᱩᱥᱤᱭᱟᱭ ᱠᱟᱱᱟ᱾ ᱱᱚᱰᱮ ᱡᱟᱦᱟᱸ ᱟᱢᱟᱜ ᱠᱟᱛᱷᱟ ᱨᱮᱠᱤ ᱵᱟᱨ ᱞᱮᱠᱟᱱᱟᱜ ᱠᱟᱛᱷᱟ ᱢᱮᱱᱟᱜᱼᱟ, ᱚᱱᱟ ᱵᱟᱭ ᱢᱮᱥᱟᱜ ᱠᱟᱱᱟ, ᱠᱚᱱᱯᱷᱤᱭᱩᱡᱽ ᱱᱤᱧ᱾ ᱦᱮᱸ ᱢᱟ, ᱤᱧ ᱢᱤᱭᱩᱴ ᱮᱫᱟ᱾ ᱟᱵᱚᱨᱮᱱ ᱨᱮᱥᱱᱟᱞᱤᱥᱴ ᱜᱮ ᱢᱮᱱᱟᱜ ᱠᱚᱣᱟ, ᱟᱨ ᱚᱱᱟᱨᱮ ᱜᱟᱞᱢᱟᱨᱟᱣ ᱨᱮ ᱟᱵᱮᱱ ᱦᱚᱸᱵᱮᱱ ᱛᱟᱦᱮᱸ ᱠᱟᱱᱟ ᱟᱨ ᱵᱟᱵᱮᱱ ᱨᱚᱲ ᱨᱟᱠᱟᱵ ᱞᱮᱫᱟ ᱪᱮᱫ ᱜᱮ᱾ ᱟᱹᱞᱤᱧ ᱱᱚᱣᱟ ᱨᱮᱞᱤᱧ ᱨᱚᱲ ᱞᱮᱫᱟ ᱠᱤ ᱡᱟᱹᱛᱤ ᱟᱨ ᱫᱷᱚᱨᱚᱢ ᱡᱩᱫᱤ ᱵᱟᱢ ᱫᱚᱦᱚᱭᱟ, ᱛᱚ ᱟᱢᱟᱜ ᱦᱟᱥᱟ ᱡᱟᱭᱜᱟ ᱠᱷᱚᱱ ᱚᱪᱚᱜ ᱫᱟᱲᱮᱭᱟᱢᱟ ᱡᱟᱦᱟᱸ ᱛᱤᱥ᱾ ᱡᱟᱹᱛᱤ ᱟᱨ ᱫᱷᱚᱨᱚᱢ, ᱟᱢᱟᱜ ᱯᱟᱹᱨᱤᱥ ᱢᱤᱫᱴᱮᱡ ᱵᱟᱢ ᱫᱚᱦᱚᱭᱟ, ᱚᱪᱚᱜᱟᱢ ᱨᱮᱥᱱᱟᱞ ᱧᱩᱛᱩᱢ ᱛᱮ᱾ ᱛᱚᱵᱮ ᱱᱤᱛ ᱨᱮ ᱵᱟᱭ ᱚᱪᱚᱜ ᱢᱮᱭᱟ ᱚᱱᱟ ᱡᱟᱭᱜᱟ ᱠᱷᱚᱡ, ᱟᱢ ᱯᱮ ᱯᱤᱲᱦᱤ, ᱯᱩᱱ ᱯᱤᱲᱦᱤ ᱵᱟᱫ ᱚᱸᱰᱮ ᱡᱮ ᱠᱷᱟᱹᱞᱤᱜ ᱠᱟᱱᱟ ᱡᱟᱭᱜᱟ, ᱢᱮᱱᱟᱠᱚ ᱵᱤᱱᱟᱹ ᱤᱭᱟᱹ ᱨᱮᱱ ᱦᱚᱲ ᱫᱚ ᱚᱠᱟ ᱠᱷᱚᱡ ᱠᱚ ᱦᱮᱡ ᱮᱱᱟ, ᱵᱤᱱᱟᱹ ᱴᱟᱭᱴᱮᱞ ᱨᱮᱱ ᱦᱚᱲ ᱫᱚ᱾ ᱱᱚᱰᱮ ᱟᱹᱰᱤ ᱞᱟᱹᱴᱩ ᱠᱩᱠᱞᱤ ᱨᱟᱠᱟᱵᱚᱜ ᱠᱟᱱᱟ ᱛᱟᱭᱚᱢ ᱛᱮ, ᱛᱟᱭᱚᱢ ᱫᱟᱨᱟᱢ᱾ ᱟᱵᱮᱱ ᱚᱠᱟ ᱛᱮᱵᱮᱱ ᱪᱟᱞᱟᱜᱼᱟ ᱩᱱ ᱡᱚᱠᱷᱟᱡ? ᱟᱵᱮᱱᱟᱜ ᱴᱟᱭᱴᱮᱞ ᱜᱮ ᱵᱟᱹᱱᱩᱜᱼᱟ᱾ ᱟᱵᱮᱱ ᱢᱟ ᱨᱚᱵᱤᱱ ᱦᱮᱢᱵᱨᱚᱢ ᱵᱟᱵᱮᱱ ᱚᱞᱚᱜᱼᱟ᱾ ᱛᱚᱵᱮ ᱟᱵᱮᱱ ᱨᱮᱱ ᱚᱠᱚᱭᱴᱟᱜ ᱞᱟᱹᱭᱟᱫ ᱢᱮᱭᱟ? ᱵᱟᱵᱟ, ᱵᱟᱵᱟ, ᱢᱟᱭᱠᱮᱞ, ᱟᱢ ᱚᱠᱚᱭᱴᱟᱜ ᱞᱟᱹᱭᱟᱫ ᱢᱮᱭᱟ ᱡᱮ ᱨᱮᱥᱱᱟᱞᱟᱜ ᱴᱟᱭᱴᱮᱞ ᱵᱟᱹᱱᱩᱜᱼᱟ? ᱵᱟᱨ ᱵᱟᱨᱤᱧ ᱞᱟᱹᱭᱟ, ᱴᱟᱭᱴᱮᱞ ᱫᱚ ᱡᱟᱦᱟᱸ ᱥᱟᱨᱱᱮᱢ ᱠᱟᱱᱟ, ᱱᱚᱣᱟ ᱫᱷᱟᱨᱢᱤᱠ ᱨᱮᱱᱟᱜ ᱚᱝᱥᱚ ᱵᱟᱝ ᱠᱟᱱᱟ᱾ ᱟᱢ ᱞᱟᱦᱟ ᱠᱞᱤᱭᱟᱨᱚᱜ ᱢᱮ᱾ ᱡᱟᱹᱛᱤ ᱜᱮ ᱵᱟᱵᱮᱱ ᱫᱚᱦᱚᱭᱟ, ᱡᱟᱹᱛᱤ ᱜᱮ ᱵᱟᱵᱮᱱ ᱫᱚᱦᱚᱭᱟ, ᱛᱚ ᱴᱟᱭᱴᱮᱞ ᱫᱚ ᱚᱠᱟ ᱠᱷᱚᱡ ᱦᱤᱡᱩᱜᱼᱟ? ᱡᱟᱹᱛᱤ ᱠᱷᱚᱡ ᱜᱮ ᱴᱟᱭᱴᱮᱞ ᱢᱟ ᱦᱤᱡᱩᱜᱼᱟ᱾ ᱡᱟᱹᱛᱤ ᱜᱮᱵᱮᱱ ᱦᱤᱨᱠᱷᱟᱹᱣᱟᱜᱼᱟ᱾ ᱛᱚ ᱚᱱᱟ ᱡᱟᱹᱛᱤ ᱟᱨ ᱴᱟᱭᱴᱮᱞ ᱫᱚ ᱚᱠᱚᱭ ᱵᱮᱱᱟᱣ ᱟᱠᱟᱫ? ᱫᱷᱟᱨᱢᱤᱠ ᱦᱚᱲ ᱠᱚ ᱵᱮᱱᱟᱣ ᱟᱠᱟᱫ ᱥᱮ ᱦᱟᱯᱲᱟᱢ ᱠᱚ ᱵᱮᱱᱟᱣ ᱟᱠᱟᱫ? ᱥᱟᱢᱟᱡᱤᱠ ᱯᱨᱚᱛᱷᱟ ᱛᱮ ᱦᱮᱡ ᱟᱠᱟᱱᱟ ᱥᱮ ᱫᱷᱟᱨᱢᱤᱠ ᱯᱨᱚᱛᱷᱟ ᱛᱮ ᱦᱮᱡ ᱟᱠᱟᱱᱟ? ᱥᱟᱢᱟᱡᱤᱠ ᱯᱨᱚᱛᱷᱟ ᱛᱮ ᱦᱮᱡ ᱟᱠᱟᱱᱟ ᱱᱚᱣᱟ᱾ ᱥᱟᱢᱟᱡᱤᱠ ᱯᱨᱚᱛᱷᱟ ᱛᱮ ᱦᱮᱡ ᱟᱠᱟᱱᱟ᱾ ᱦᱮᱸ, ᱛᱚ ᱥᱟᱢᱟᱡᱤᱠ ᱯᱨᱚᱛᱷᱟ ᱛᱮ ᱦᱮᱡ ᱟᱠᱟᱱᱟ, ᱛᱚ ᱥᱟᱢᱟᱡᱤᱠ ᱯᱨᱚᱛᱷᱟ ᱨᱮᱢᱟ ᱨᱮᱥᱱᱟᱞ ᱠᱚᱣᱟᱜ ᱮᱴᱠᱮᱴᱚᱬᱮ ᱵᱟᱹᱱᱩᱜ ᱫᱚᱭᱟ᱾ ᱵᱟᱨ ᱵᱟᱨ ᱞᱟᱹᱭ ᱦᱩᱭᱩᱜ ᱠᱟᱱᱟ, ᱵᱟᱹᱱᱩᱜᱼᱟ᱾ ᱱᱚᱣᱟ ᱨᱮ ᱟᱵᱮᱱ ᱵᱮᱱ ᱛᱟᱦᱮᱸ ᱠᱟᱱᱟ ᱤᱱᱵᱷᱚᱞᱵᱷ ᱜᱟᱞᱢᱟᱨᱟᱣ ᱡᱚᱠᱷᱟᱡ, ᱪᱮᱫ ᱦᱚᱸ ᱵᱟᱵᱮᱱ ᱨᱚᱲ ᱨᱟᱠᱟᱵ ᱞᱮᱫᱟ ᱱᱚᱣᱟ ᱨᱮ? ᱟᱨᱮ ᱵᱟᱵᱟ, ᱨᱚᱲ ᱨᱟᱠᱟᱵ ᱞᱮᱫᱟ᱾ ᱵᱟᱭ ᱵᱩᱡᱷᱟᱹᱣ ᱦᱚᱲ ᱫᱚ ᱟᱢ ᱪᱮᱫ ᱞᱮᱠᱟᱢ ᱵᱩᱡᱷᱟᱹᱣᱮᱭᱟ? ᱡᱮᱢᱚᱱ ᱟᱢ ᱜᱮ ᱵᱟᱢ ᱵᱩᱡᱷᱟᱹᱣ ᱫᱟᱲᱮᱭᱟᱜ ᱠᱟᱱᱟ ᱱᱤᱛᱚᱜ, ᱡᱮᱢᱚᱱ ᱟᱢ ᱜᱮ ᱵᱟᱢ ᱵᱩᱡᱷᱟᱹᱣ, ᱱᱟᱥᱮ ᱱᱟᱥᱮ, ᱟᱢ ᱜᱮ ᱱᱤᱛᱚᱜ ᱵᱟᱢ ᱵᱩᱡᱷᱟᱹᱣ ᱫᱟᱲᱮᱭᱟᱜ ᱠᱟᱱᱟ ᱡᱟᱹᱛᱤ ᱟᱨ ᱯᱟᱹᱨᱤᱥ, ᱱᱚᱣᱟ ᱫᱚ ᱥᱟᱢᱟᱡᱤᱠ ᱯᱨᱚᱛᱷᱟ ᱞᱮᱠᱟᱛᱮ ᱦᱟᱯᱲᱟᱢ ᱠᱚ ᱵᱮᱱᱟᱣ ᱟᱠᱟᱫ᱾ ᱵᱟᱨ ᱵᱟᱨᱤᱧ ᱞᱟᱹᱭᱟ, ᱵᱮᱱᱟᱣ ᱟᱠᱟᱫᱟ ᱠᱚ, ᱫᱷᱟᱨᱢᱤᱠ ᱠᱚᱱᱥᱮᱯᱴ ᱥᱮ ᱫᱷᱟᱨᱢᱤᱠ ᱨᱮᱱᱟᱜ ᱚᱝᱥᱚ ᱵᱟᱝ ᱠᱟᱱᱟ᱾ ᱠᱞᱤᱭᱟᱨ ᱠᱤᱫᱤᱧ, ᱮᱱᱟᱝ ᱦᱚᱸᱧ ᱠᱞᱤᱭᱟᱨ ᱠᱮᱫ᱾ ᱟᱹᱞᱤᱧ ᱚᱱᱟ ᱜᱨᱩᱯ ᱠᱷᱚᱱ ᱪᱮᱫᱟᱜ ᱞᱤᱧ ᱞᱮᱯᱷᱴ ᱟᱠᱟᱱᱟ? ᱠᱤ ᱡᱟᱹᱛᱤ ᱵᱟᱢ ᱫᱚᱦᱚ ᱦᱚᱪᱚᱧᱟ? ᱚᱱᱟ ᱫᱚ ᱟᱢᱟᱜ ᱢᱮᱴᱟᱨ ᱠᱟᱱᱟ, ᱚᱱᱟ ᱫᱚ ᱟᱢᱟᱜ ᱯᱟᱨᱥᱚᱱᱟᱞ ᱢᱮᱴᱟᱨ ᱠᱟᱱᱟ᱾ ᱢᱟᱭᱠᱮᱞ, ᱟᱢᱮᱢ ᱞᱮᱯᱷᱴ ᱮᱱ ᱟᱨᱮᱢ ᱡᱚᱲᱟᱣ ᱮᱱ, ᱦᱮᱸ ᱥᱮ, ᱚᱱᱟ ᱫᱚ ᱯᱨᱚᱵᱞᱮᱢ ᱵᱟᱝ ᱠᱟᱱᱟ, ᱚᱱᱟ ᱫᱚ ᱯᱨᱚᱵᱞᱮᱢ ᱵᱟᱝ ᱠᱟᱱᱟ᱾ ᱡᱟᱹᱛᱤ ᱵᱟᱝ ᱛᱟᱦᱮᱱᱟ, ᱫᱷᱚᱨᱚᱢ ᱵᱟᱝ ᱛᱟᱦᱮᱱᱟ᱾ ᱫᱷᱚᱨᱚᱢ ᱫᱚᱧ ᱢᱟᱱᱟᱜ ᱠᱟᱱᱟ, ᱨᱮᱥᱱᱟᱞᱤᱥᱴ ᱨᱮᱫᱚ ᱩᱱᱟᱹᱜ ᱢᱟᱭᱱᱮ ᱵᱟᱭ ᱫᱚᱦᱚᱭᱮᱫᱟ ᱫᱷᱚᱨᱚᱢ ᱫᱚ, ᱞᱮᱠᱤᱱ ᱡᱟᱹᱛᱤ, ᱴᱟᱭᱴᱮᱞ, ᱱᱚᱣᱟ ᱫᱚ ᱟᱹᱰᱤ ᱠᱟᱡᱟᱠ ᱟᱨᱮ ᱵᱷᱟᱭ, ᱢᱟᱭᱠᱮᱞ ᱵᱟᱹᱵᱩ, ᱢᱟᱭᱠᱮᱞ, ᱢᱟᱭᱠᱮᱞ, ᱟᱢ ᱫᱷᱚᱨᱚᱢ ᱛᱟᱵᱚᱱ ᱢᱮ, ᱦᱮᱸ ᱥᱮ? ᱟᱢ ᱡᱟᱦᱮᱨ ᱛᱷᱟᱱ ᱵᱮᱱᱟᱣ ᱛᱟᱵᱚᱱ ᱢᱮ, ᱟᱢ ᱵᱚᱸᱜᱟ ᱵᱩᱨᱩᱜ ᱛᱟᱵᱚᱱ ᱢᱮ, ᱟᱯᱱᱟᱨᱟᱜ ᱪᱮᱫ ᱦᱚᱸ ᱯᱨᱚᱵᱞᱮᱢ ᱵᱟᱹᱱᱩᱜᱼᱟ᱾ ᱢᱮᱱᱠᱷᱟᱱ ᱡᱩᱫᱤ ᱟᱢᱮᱢ ᱞᱟᱹᱭᱫᱟ ᱡᱮ ᱤᱧ ᱨᱮᱥᱱᱟᱞ ᱠᱟᱹᱱᱟᱹᱧ, ᱛᱟᱦᱞᱮ ᱠᱩᱠᱞᱤ ᱦᱤᱡᱩᱜᱼᱟ, ᱱᱚᱰᱮ ᱠᱚᱱᱴᱨᱳᱵᱷᱟᱨᱥᱤ ᱨᱮ ᱦᱤᱡᱩᱜᱼᱟ᱾ ᱮᱵᱟᱨ ᱟᱢ ᱱᱚᱣᱟ ᱠᱞᱤᱭᱟᱨᱚᱜ ᱢᱮ ᱞᱟᱦᱟ ᱡᱮ ᱨᱮᱥᱱᱟᱞᱤᱴᱤ ᱪᱮᱫ ᱠᱟᱱᱟ, ᱥᱮ ᱨᱮᱥᱱᱟᱞ ᱢᱟᱱᱮ ᱪᱮᱞᱮ ᱠᱚ ᱠᱟᱱᱟ ᱠᱚ, ᱪᱮᱫ ᱞᱮᱠᱟᱱ ᱦᱚᱲᱮ ᱨᱮᱥᱱᱟᱞ ᱢᱩᱵᱷᱢᱮᱱᱴ ᱨᱮ ᱢᱮᱱᱟᱭ ᱠᱟᱫᱮᱭᱟ, ᱪᱮᱫ ᱞᱮᱠᱟᱱ ᱦᱚᱲ ᱨᱮᱥᱱᱟᱞ ᱨᱮᱱᱟᱜ ᱠᱨᱟᱭᱴᱮᱨᱤᱭᱟ ᱛᱟᱦᱮᱸ ᱫᱟᱲᱮᱭᱟᱜᱼᱟᱭ, ᱱᱚᱣᱟ ᱟᱢ ᱠᱟᱹᱴᱤᱡ ᱵᱩᱡᱷᱟᱹᱣ ᱛᱟᱵᱚᱱ ᱢᱮ᱾ ᱡᱮᱢᱚᱱ ᱠᱟᱛᱷᱟᱨ ᱠᱟᱛᱷᱟ ᱱᱚᱰᱮ ᱵᱷᱩᱞ ᱱᱚᱣᱟ ᱫᱚ ᱩᱱᱠᱩ ᱜᱨᱩᱯ ᱨᱮ ᱢᱮᱱᱟᱜ ᱠᱚ, ᱩᱱᱠᱩ ᱜᱮ ᱱᱚᱣᱟ ᱠᱚᱫᱚ ᱠᱩᱞᱤ ᱠᱚᱵᱮᱱ ᱦᱟᱸᱜ᱾ ᱟᱫᱚ ᱩᱱᱠᱩ ᱠᱞᱤᱭᱟᱨ ᱵᱟᱹᱱᱩᱜ ᱠᱚᱣᱟ, ᱵᱟᱨ ᱵᱟᱨᱤᱧ ᱞᱟᱹᱭᱮᱫᱼᱟ, ᱠᱞᱤᱭᱟᱨ ᱵᱟᱹᱱᱩᱜ ᱠᱚᱣᱟ, ᱟᱹᱰᱤ ᱜᱟᱱ ᱦᱚᱲ ᱵᱟᱹᱱᱩᱜ ᱠᱚᱣᱟ ᱠᱞᱤᱭᱟᱨ᱾ ᱟᱹᱞᱤᱧ ᱚᱱᱟ ᱜᱨᱩᱯ ᱨᱮ ᱯᱚᱭᱥᱟ ᱠᱚᱞᱤᱧ ᱠᱷᱚᱨᱪᱟ ᱠᱮᱫᱟ, ᱡᱮᱥᱮ ᱟᱢ ᱦᱚᱸ ᱠᱞᱤᱭᱟᱨ ᱵᱟᱹᱱᱩᱜ ᱢᱟ, ᱟᱨ ᱡᱮᱥᱮ ᱟᱢ ᱦᱚᱸ ᱠᱞᱤᱭᱟᱨ ᱵᱟᱹᱱᱩᱜ ᱢᱟ, ᱚᱱᱠᱟ ᱟᱹᱰᱤ ᱜᱟᱱ ᱦᱚᱲ ᱠᱞᱤᱭᱟᱨ ᱵᱟᱹᱱᱩᱜ ᱠᱚᱣᱟ᱾ ᱵᱟᱨ ᱵᱟᱨ ᱤᱧ ᱞᱟᱹᱭᱮᱫᱼᱟ, ᱚᱱᱟ ᱞᱟᱦᱟ ᱠᱞᱤᱭᱟᱨᱚᱜ ᱛᱟᱵᱚᱱ ᱯᱮ᱾ ᱟᱨ ᱥᱳᱥᱟᱞ ᱢᱤᱰᱤᱭᱟ ᱨᱮ ᱦᱮᱡ ᱠᱟᱛᱮ ᱱᱚᱝᱠᱟ ᱩᱴᱯᱟᱴᱟᱝ ᱵᱟᱭᱟᱱ ᱮᱢ ᱠᱟᱛᱮ, ᱦᱮᱸ ᱥᱮ, ᱩᱴᱯᱟᱴᱟᱝ ᱵᱟᱭᱟᱱ ᱮᱢ ᱠᱟᱛᱮ ᱟᱯᱮ ᱟᱯᱮ ᱛᱮᱜᱮ ᱯᱮ ᱞᱟᱡᱟᱣ ᱦᱚᱪᱚᱜᱼᱟ᱾ ᱟᱞᱚ ᱯᱮ ᱮᱢ ᱛᱟᱵᱚᱱᱟ᱾ ᱡᱟᱦᱟᱸ ᱵᱟᱝ ᱠᱟᱱᱟ, ᱟᱢ ᱞᱮᱠᱟᱛᱮ ᱨᱮᱥᱱᱟᱞ ᱟᱞᱚᱢ ᱵᱮᱠᱠᱷᱟᱭᱟ᱾ ᱛᱟᱦᱮᱸ ᱠᱟᱱᱟ, ᱢᱮᱱᱠᱷᱟᱱ ᱚᱸᱰᱮ ᱟᱵᱮᱱ ᱵᱟᱵᱮᱱ ᱨᱚᱲ ᱮᱫᱟ᱾ ᱱᱚᱣᱟ ᱠᱚᱫᱚ ᱵᱷᱩᱞ ᱦᱩᱭᱩᱜ ᱠᱟᱱᱟ᱾ ᱡᱟᱹᱛᱤ ᱫᱷᱚᱨᱚᱢ ᱫᱚ ᱟᱨ ᱴᱟᱭᱴᱮᱞ ᱫᱚ ᱢᱮᱴᱟᱨ ᱠᱟᱱᱟ᱾ ᱚᱠᱚᱭ ᱢᱮᱱᱫᱟ? ᱵᱟᱨ ᱵᱟᱨ ᱱᱤᱛᱚᱜ ᱡᱟᱦᱟᱸ ᱞᱮᱠᱟᱧ ᱨᱚᱲ ᱮᱫᱟ, ᱚᱸᱰᱮ ᱦᱚᱸ ᱚᱱᱠᱟᱧ ᱨᱚᱲ ᱮᱫᱟ, ᱵᱟᱹᱧ ᱨᱚᱲ ᱮᱫᱟ ᱚᱱᱠᱟ ᱫᱚ ᱵᱟᱝ᱾ ᱢᱮᱱᱠᱷᱟᱱ ᱡᱟᱦᱟᱸᱭ ᱦᱚᱲ ᱡᱩᱫᱤ ᱚᱱᱟ ᱯᱷᱟᱨᱟᱠ ᱡᱩᱫᱤ ᱵᱟᱭ ᱵᱩᱡᱷᱟᱹᱣ ᱫᱟᱲᱮᱭᱟᱜ ᱠᱟᱱᱟ ᱡᱟᱦᱟᱸᱭ, ᱦᱮᱸ ᱥᱮ, ᱛᱟᱦᱚᱞᱮ ᱚᱱᱟ ᱨᱮᱱᱟᱜ ᱫᱟᱹᱭᱠᱟᱹ ᱤᱧ ᱞᱟᱹᱭᱮᱜᱼᱟ, ᱤᱧᱟᱹᱜ ᱵᱟᱝ ᱠᱟᱱᱟ᱾ ᱟᱫᱚ ᱟᱵᱮᱱ ᱚᱸᱰᱮ ᱵᱮᱱ ᱦᱮᱱᱰᱮᱞ ᱠᱮᱭᱟ ᱚᱱᱟ᱾ ᱛᱤᱦᱤᱧ ᱛᱚ ᱚᱱ ᱞᱟᱭᱤᱵᱷ ᱨᱤᱧ ᱨᱚᱲ ᱮᱫᱟ, ᱚᱱ ᱞᱟᱭᱤᱵᱷ ᱨᱮ ᱠᱞᱤᱭᱟᱨᱤᱯᱷᱤᱠᱮᱥᱚᱱ ᱤᱧ ᱮᱢᱮᱜᱼᱟ᱾ ᱱᱚᱰᱮ ᱫᱚ ᱚᱱᱟ ᱪᱤᱡᱽ ᱚᱸᱰᱮ ᱵᱮᱱ ᱦᱮᱱᱰᱮᱞ ᱠᱮᱭᱟ᱾ ᱚᱱᱟ ᱠᱟᱠᱷᱟᱱ ᱛᱮ ᱚᱸᱰᱮ ᱚᱱᱟ ᱜᱨᱩᱯ ᱨᱮ ᱩᱱᱟᱹᱜ ᱯᱚᱭᱥᱟ ᱞᱤᱧ ᱠᱷᱚᱨᱪᱟ ᱠᱮᱫᱟ, ᱮᱱᱦᱚᱸ ᱵᱟᱹᱞᱤᱧ ᱨᱚᱲ ᱞᱮᱫᱟ᱾ ᱵᱟᱴ ᱪᱟᱞᱟᱣᱱᱟ, ᱪᱟᱞᱟᱣᱱᱟ ᱯᱚᱭᱥᱟ, ᱠᱳᱱᱳ ᱤᱭᱟᱹ ᱵᱟᱹᱱᱩᱜᱼᱟ, ᱯᱚᱭᱥᱟ ᱪᱟᱞᱟᱜᱼᱟ ᱟᱨ ᱦᱤᱡᱩᱜᱼᱟ᱾ ᱚᱱᱟ ᱫᱚ ᱟᱯᱟᱱ ᱟᱹᱯᱤᱱ ᱫᱤᱥ ᱦᱩᱫᱤᱥ ᱠᱟᱱᱟ, ᱟᱯᱟᱱ ᱟᱹᱯᱤᱱ ᱚᱠᱚᱭᱴᱟᱜ ᱛᱤᱱᱟᱹᱜ ᱯᱮ ᱵᱩᱡᱷᱟᱹᱣᱮᱫ ᱵᱟᱯᱮ ᱵᱩᱡᱷᱟᱹᱣᱮᱫ, ᱚᱱᱟ ᱥᱟᱶᱛᱮ ᱤᱧᱟᱹᱜ ᱪᱮᱫ ᱦᱚᱸ ᱫᱟᱹᱭᱠᱟᱹ ᱛᱤᱧ ᱵᱟᱹᱱᱩᱜ ᱟᱱᱟ, ᱦᱮᱸ ᱥᱮ? ᱤᱧᱟᱹᱜ ᱫᱟᱹᱭᱠᱟᱹ ᱡᱟᱦᱟᱸ ᱠᱟᱱᱟ, ᱤᱧ ᱡᱟᱦᱟᱸᱧ ᱞᱟᱹᱭᱮᱜᱼᱟ, ᱤᱧ ᱫᱚ ᱢᱤᱫ ᱞᱮᱠᱟ ᱜᱤᱧ ᱵᱟᱲᱟᱭᱟ, ᱢᱤᱫ ᱞᱮᱠᱟ ᱜᱤᱧ ᱨᱚᱲᱮᱜᱼᱟ, ᱤᱧ ᱫᱚ ᱵᱟᱨ ᱞᱮᱠᱟ ᱵᱟᱹᱧ ᱨᱚᱲᱟ, ᱴᱷᱤᱠ ᱟᱪᱷᱮ? ᱡᱟᱦᱟᱸ ᱠᱟᱱᱟ, ᱤᱧ ᱫᱚ ᱢᱤᱫᱴᱮᱡ ᱥᱴᱮᱱᱰ, ᱤᱧᱟᱹᱜ ᱥᱴᱮᱱᱰ ᱫᱚ ᱠᱞᱤᱭᱟᱨ ᱜᱮᱛᱤᱧᱟ᱾ ᱦᱳᱭ᱾ ᱜᱚᱝᱠᱮ, ᱪᱮᱫ ᱞᱤᱧ ᱢᱮᱱᱫᱟ ᱜᱚᱝᱠᱮ? ᱢᱟᱹᱡᱷᱤ ᱵᱮᱵᱚᱥᱛᱷᱟ ᱫᱚ ᱵᱟᱹᱧ ᱟᱲᱟᱜ ᱜᱤᱰᱤ ᱫᱟᱲᱮᱭᱟᱜᱼᱟ᱾ ᱡᱩᱫᱤ ᱢᱟᱹᱡᱷᱤ ᱵᱮᱵᱚᱥᱛᱷᱟᱧ ᱟᱲᱟᱜ ᱜᱤᱰᱤᱭᱮᱫ ᱠᱟᱱ ᱠᱷᱟᱡ, ᱱᱤᱛ ᱱᱚᱰᱮᱧ ᱪᱟᱥ ᱟᱠᱟᱫᱟ, ᱚᱸᱰᱮ ᱜᱟᱹᱭ ᱰᱟᱝᱨᱟᱭ ᱡᱚᱢ ᱠᱮᱫᱟ, ᱚᱱᱟ ᱡᱮ ᱤᱧ ᱡᱮ ᱪᱤᱠᱟ ᱟᱹᱫᱟᱹᱭᱟᱹᱧ, ᱚᱱᱟ ᱢᱤᱫᱴᱮᱡ ᱟᱹᱫᱟᱹᱭ ᱤᱧᱟᱹᱜ ᱞᱟᱹᱠᱛᱤ ᱜᱮᱭᱟ᱾ ᱢᱟᱱ ᱞᱤᱭᱟ ᱢᱤᱫ ᱠᱷᱮᱛ ᱜᱮᱭ ᱡᱚᱢ ᱠᱮᱫᱟ, ᱛᱚ ᱤᱧ ᱪᱮᱫ ᱤᱧ ᱪᱤᱠᱟᱹᱭᱟ? ᱚᱸᱰᱮ ᱤᱧ ᱢᱟᱹᱡᱷᱤ ᱵᱮᱵᱚᱥᱛᱷᱟ ᱵᱟᱹᱧ ᱢᱟᱱᱟᱣ ᱜᱟᱱᱟᱣᱟ᱾ ᱠᱚᱱᱵᱷᱟᱨᱴ ᱵᱟ, ᱟᱢ ᱫᱚ ᱢᱟᱹᱡᱷᱤ ᱚᱠᱚᱭ ᱵᱟᱨᱚᱱᱮᱫ ᱢᱮᱭᱟ ᱡᱮ ᱢᱟᱹᱡᱷᱤ ᱟᱞᱚᱢ ᱢᱟᱱᱟᱣ ᱵᱟᱛᱟᱣ? ᱚᱠᱚᱭ ᱵᱟᱨᱚᱱ ᱠᱮᱫ ᱢᱮᱭᱟ? ᱚᱸᱰᱮ ᱦᱚᱸᱢ ᱛᱟᱦᱮᱸ ᱠᱟᱱᱟ ᱟᱢ᱾ ᱚᱱᱟᱛᱮ ᱜᱟᱞᱢᱟᱨᱟᱣ ᱨᱮᱦᱚᱸᱢ ᱛᱟᱦᱮᱸ ᱠᱟᱱᱟ᱾ ᱢᱟᱹᱡᱷᱤ ᱟᱹᱨᱤ, ᱟᱢᱮᱢ ᱢᱮᱱᱫᱟ ᱢᱟᱹᱡᱷᱤ ᱟᱹᱨᱤ ᱤᱧ ᱵᱟᱹᱧ ᱢᱟᱱᱟᱣᱮᱫᱼᱟ, ᱚᱠᱚᱭ ᱞᱟᱹᱭᱟᱫ ᱢᱮᱭᱟ? ᱢᱟᱹᱡᱷᱤ ᱟᱹᱨᱤ ᱤᱧᱤᱧ ᱢᱟᱱᱟᱣᱮᱫᱼᱟ, ᱢᱮᱱᱠᱷᱟᱱ ᱢᱟᱹᱡᱷᱤ ᱟᱹᱨᱤ ᱨᱮ ᱡᱟᱦᱟᱸ ᱠᱚ ᱱᱮᱢᱟᱪᱟᱨ ᱢᱮᱱᱟᱜ ᱟᱠᱟᱫ, ᱚᱱᱟ ᱨᱤᱯᱷᱚᱨᱢ ᱵᱟᱠᱷᱨᱟᱧ ᱞᱟᱹᱲᱦᱟᱹᱭ ᱠᱟᱱ ᱛᱟᱵᱚᱱᱟ, ᱞᱟᱹᱲᱦᱟᱹᱭ᱾ ᱚᱱᱟ ᱨᱮ ᱡᱟᱦᱟᱸ ᱟᱛᱳ ᱨᱮ ᱢᱤᱱᱟᱹᱧᱟ, ᱚᱠᱟᱨᱮ ᱵᱟᱹᱧ ᱨᱚᱲ ᱮᱫᱟ? ᱱᱟᱣᱟ ᱠᱟᱛᱷᱟᱧ ᱨᱚᱲ ᱮᱫᱟ ᱠᱤ? ᱛᱮᱦᱮᱧ ᱠᱤ ᱱᱟᱣᱟ ᱠᱟᱛᱷᱟᱧ ᱨᱚᱲ ᱮᱫᱟ? ᱛᱮᱦᱮᱧ 26 ᱵᱚᱪᱷᱚᱨ ᱫᱷᱚᱨᱮᱧ ᱨᱚᱲ ᱮᱫᱟ, ᱵᱟᱯᱮ ᱵᱩᱡᱷᱟᱹᱣ, ᱢᱚᱸᱡᱽ ᱛᱮ ᱟᱯᱮ ᱟᱸᱡᱚᱢ ᱜᱮ ᱵᱟᱯᱮ ᱟᱸᱡᱚᱢᱟ᱾ ᱱᱚᱣᱟ ᱜᱮᱛᱚ ᱟᱯᱮᱭᱟᱜ ᱨᱳᱜᱽ, ᱡᱚᱛᱚ ᱠᱷᱚᱱ ᱢᱟᱨᱟᱝ ᱨᱳᱜᱽ ᱠᱟᱱᱟ ᱡᱮ ᱢᱚᱸᱡᱽ ᱛᱮ ᱵᱟᱯᱮ ᱟᱸᱡᱚᱢᱟ᱾ ᱟᱹᱞᱤᱧ ᱟᱨ ᱵᱟᱠᱷᱟᱡ ᱦᱟᱹᱡᱨᱤ ᱠᱟᱹᱢᱤ ᱠᱚᱲᱟ ᱢᱤᱫᱴᱮᱡ, ᱵᱩᱡᱷᱟᱹᱣ ᱠᱟᱜ ᱵᱮᱱ, ᱦᱟᱹᱡᱨᱤ ᱞᱤᱧ ᱠᱟᱹᱢᱤ ᱠᱟᱱᱟ, ᱟᱨ ᱮᱱᱦᱚᱸ ᱡᱟᱦᱟᱸ ᱯᱷᱤᱞᱰ ᱨᱮᱜᱮ ᱩᱱᱟᱹᱜ ᱞᱤᱧ ᱠᱷᱚᱨᱪᱟᱭᱮᱫᱟ, ᱪᱮᱫᱟᱜ? ᱛᱮᱦᱮᱧ ᱱᱚᱰᱮ ᱵᱷᱤᱰᱤᱭᱳ ᱵᱮᱱᱟᱜ ᱠᱟᱱᱟ ᱡᱮ ᱪᱮᱫ ᱦᱟᱸᱜ ᱚᱱᱟ? ᱪᱮᱫ ᱦᱟᱸᱜ ᱚᱱᱟ? ᱯᱷᱮᱠ ᱨᱮᱥᱱᱟᱞ ᱥᱮ ᱪᱮᱫ ᱦᱟᱸᱜ ᱚᱱᱠᱟᱱᱟᱜ ᱢᱤᱫᱴᱮᱱ ᱛᱮᱦᱮᱧ ᱤᱧ ᱧᱮᱞ ᱠᱮᱜᱼᱟ, ᱛᱷᱟᱢᱵᱱᱮᱞ ᱡᱟᱦᱟᱸ ᱵᱮᱱᱟᱣ ᱠᱟᱱᱟ᱾ ᱪᱮᱫ ᱦᱟᱸᱜ ᱵᱮᱱᱟᱣ ᱠᱟᱱᱟ ᱠᱩᱱᱩ ᱵᱟᱹᱵᱩ? ᱪᱮᱫ ᱦᱟᱸᱜ? ᱚᱠᱟᱴᱟᱜ? ᱛᱷᱟᱢᱵᱱᱮᱞ ᱡᱟᱦᱟᱸ ᱵᱮᱱᱟᱣ ᱞᱮᱱᱟ, ᱵᱟᱹᱧ ᱫᱤᱥᱟᱹ᱾ ᱦᱮᱸ ᱵᱟᱵᱟ, ᱱᱚᱣᱟ ᱢᱟᱲᱟᱝ ᱨᱮ ᱡᱟᱦᱟᱸ ᱵᱮᱱ, ᱦᱮᱸ, ᱢᱟᱭᱠᱮᱞ ᱛᱟᱵᱮᱱ ᱡᱟᱦᱟᱸ ᱵᱮᱱ ᱨᱚᱯᱚᱲ ᱞᱮᱱ ᱫᱚ᱾ ᱡᱟᱦᱟᱸ ᱵᱮᱱᱟᱣ ᱞᱮᱱ ᱛᱟᱦᱮᱸ, ᱚᱱᱟ ᱫᱚ ᱦᱩᱭᱩᱜ ᱠᱟᱱᱟ ᱨᱮᱥᱱᱟᱞ ᱢᱟᱱᱮ ᱠᱚᱱᱵᱷᱟᱨᱴ᱾ ᱠᱚᱱᱵᱷᱟᱨᱴ᱾ ᱦᱮᱸ ᱥᱮ? ᱵᱟᱵᱟ, ᱟᱨ ᱢᱤᱫᱴᱮᱡ ᱛᱟᱦᱮᱸ ᱞᱮᱱᱟ ᱚᱸᱰᱮ, ᱴᱟᱭᱴᱮᱞ ᱫᱚ ᱛᱟᱦᱮᱸ ᱞᱮᱱᱟ᱾ ᱦᱩᱭᱩᱜ ᱠᱟᱱᱟ ᱛᱚ᱾ ᱦᱮᱸ? ᱜᱚᱝᱠᱮ, ᱪᱮᱫ ᱞᱤᱧ ᱢᱮᱱᱫᱟ, ᱛᱮᱦᱮᱧ ᱡᱩᱫᱤ ᱜᱟᱯᱟ ᱢᱮᱭᱟᱝ ᱥᱮᱫ ᱵᱚᱱ ᱦᱟᱸᱜ ᱵᱚᱱ ᱟᱨᱚ ᱵᱚᱱ ᱡᱚᱯᱲᱟᱜᱼᱟ, ᱦᱮᱸ? ᱪᱤᱠᱟᱭᱱᱟ, ᱪᱤᱠᱟᱭᱱᱟ? ᱵᱟᱝ, ᱡᱟᱹᱛᱤ, ᱫᱷᱚᱨᱚᱢ, ᱴᱟᱭᱴᱮᱞ ᱵᱟᱢ ᱫᱚᱦᱚᱭ ᱠᱷᱟᱡ ᱫᱚ ᱠᱚᱱᱵᱷᱟᱨᱴ ᱮᱱᱟᱢ ᱛᱚ᱾ ᱚᱠᱚᱭᱴᱟᱜ ᱞᱟᱹᱭᱮᱫ ᱢᱮ ᱠᱚᱱᱵᱷᱟᱨᱴ ᱮᱱᱟᱭ? ᱪᱤᱠᱟᱹᱛᱮ ᱵᱟᱢ ᱚᱠᱚᱭᱴᱟᱜ ᱞᱟᱹᱭ ᱢᱮ ᱠᱚᱱᱵᱷᱟᱨᱴ ᱮᱱᱟ? ᱵᱟᱝ ᱛᱟᱦᱮᱱ ᱛᱟᱢᱟ, ᱪᱤᱠᱟᱹᱛᱮ ᱵᱟᱝ ᱛᱟᱦᱮᱱ ᱛᱟᱢᱟ? ᱠᱚᱱᱵᱷᱟᱨᱴ ᱫᱚ ᱩᱱᱤ ᱦᱚᱲᱮ ᱠᱚᱱᱵᱷᱟᱨᱴ ᱮ, ᱡᱮᱭᱥᱮ ᱠᱤ ᱟᱢᱮᱢ ᱠᱚᱱᱵᱷᱟᱨᱴ ᱮᱱᱟ, ᱡᱮᱭᱥᱮ ᱟᱢᱮᱢ ᱠᱚᱱᱵᱷᱟᱨᱴ ᱮᱱᱟ, ᱪᱟᱞᱟᱣ ᱛᱟᱦᱮᱸ ᱞᱮᱱᱟᱢ ᱟᱢ ᱤᱥᱟᱹᱭ ᱨᱮ, ᱦᱮᱡ ᱮᱱᱟᱢ ᱟᱨᱦᱚᱸ ᱥᱟᱱᱛᱟᱲ ᱨᱮ, ᱛᱚ ᱠᱚᱱᱵᱷᱟᱨᱴ ᱫᱚ ᱟᱢᱮᱢ ᱦᱩᱭᱱᱟ᱾ ᱤᱧᱟᱹᱜ ᱢᱟ ᱯᱟᱹᱨᱤᱥ ᱢᱟ ᱤᱱᱟᱹ ᱜᱮ ᱛᱟᱦᱮᱸ ᱠᱷᱚᱱ ᱜᱮ ᱡᱟᱦᱟᱸᱴᱟᱜ ᱫᱷᱚᱨᱚᱢ, ᱦᱮᱸ? ᱯᱟᱹᱨᱤᱥ ᱢᱟ ᱤᱱᱟᱹ ᱜᱮ ᱛᱟᱦᱮᱸ ᱠᱟᱱ ᱛᱤᱧᱟᱹ ᱤᱧᱟᱹᱜ ᱢᱟ᱾ ᱦᱮᱸ, ᱛᱚ ᱯᱟᱹᱨᱤᱥ ᱢᱟ ᱚᱱᱟ ᱜᱮ ᱛᱟᱦᱮᱸ ᱞᱮᱱ ᱛᱟᱢᱟ, ᱢᱮᱱᱠᱷᱟᱱ ᱢᱤᱫᱴᱮᱡ ᱫᱷᱚᱨᱚᱢ ᱨᱮᱢ ᱪᱟᱞᱟᱣ ᱞᱮᱱᱟ ᱥᱮ ᱟᱢ ᱫᱚ? ᱡᱟᱹᱛᱤ ᱢᱟ ᱤᱱᱟᱹ ᱜᱮ ᱛᱟᱦᱮᱸ ᱠᱟᱱ ᱛᱤᱧᱟᱹ, ᱥᱟᱱᱛᱟᱲ ᱜᱮ᱾ ᱢᱤᱫᱴᱮᱡ ᱫᱷᱚᱨᱚᱢ ᱨᱮᱢ, ᱵᱟᱵᱟ, ᱤᱧ ᱱᱚᱰᱮ, ᱦᱟᱯᱮ, ᱦᱟᱯᱮ, ᱦᱟᱯᱮ᱾ ᱟᱥᱛᱮ, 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 ᱟᱥᱛᱮ᱾ ᱚᱱᱠᱟ ᱢᱮᱱᱠᱷᱟᱱ ᱫᱚ ᱵᱟᱝ ᱠᱞᱤᱭᱟᱨᱚᱜᱼᱟ᱾ ᱤᱧ ᱢᱮᱱᱫᱟ ᱢᱤᱫᱴᱮᱡ ᱫᱷᱚᱨᱚᱢ ᱨᱮᱢ ᱛᱟᱦᱮᱸ ᱞᱮᱱᱟ᱾ ᱟᱢᱟᱜ ᱫᱷᱚᱨᱚᱢ ᱪᱮᱫ ᱛᱟᱦᱮᱸ ᱞᱮᱱᱟ? ᱵᱟᱝ, ᱟᱵᱮᱱ ᱱᱚᱰᱮ ᱞᱟᱹᱭ ᱵᱮᱱ ᱠᱤ ᱢᱤᱫᱴᱮᱡ ᱴᱟᱭᱴᱮᱞ ᱮᱢ ᱵᱚᱫᱚᱞ ᱠᱮᱫᱟ᱾ ᱴᱷᱤᱠ ᱜᱮᱭᱟ, ᱴᱟᱭᱴᱮᱞ ᱜᱮᱵᱮᱱ ᱵᱟᱨ ᱵᱟᱨ ᱱᱤᱭᱟᱹ ᱴᱟᱭᱴᱮᱞ ᱥᱟᱶᱛᱮ ᱠᱚᱭ ᱞᱮᱱᱟ ᱫᱮᱱᱟ, ᱢᱟᱱᱮ ᱱᱩᱭ ᱦᱚᱲ ᱥᱟᱹᱨᱤ ᱜᱮ ᱵᱩᱡᱷᱟᱹᱣ ᱨᱮᱱᱟᱜ ᱨᱤᱠᱟᱹ ᱜᱮ ᱵᱟᱭ ᱨᱤᱠᱟᱹᱭᱟ ᱵᱟᱹᱵᱩ᱾ ᱛᱚ ᱟᱵᱮᱱ ᱵᱮᱱ ᱛᱟᱦᱮᱸ ᱠᱟᱱᱟ, ᱵᱟᱨ ᱤᱧ ᱞᱟᱹᱭᱮᱫ ᱠᱟᱱᱟ᱾ ᱟᱹᱞᱤᱧ ᱢᱟ ᱚᱱᱟ ᱛᱮᱜᱮ ᱢᱟ ᱚᱱᱟ ᱠᱚ ᱴᱟᱭᱴᱮᱞ ᱥᱟᱶᱛᱮ, ᱟᱨᱮ ᱠᱟᱛᱷᱟ ᱵᱟᱢ ᱵᱩᱡᱷᱟᱹᱣᱟ᱾ ᱟᱢᱮᱢ ᱞᱟᱹᱭᱫᱟ ᱨᱮᱥᱱᱟᱞ, ᱨᱮᱥᱱᱟᱞ ᱢᱟᱱᱮ ᱠᱚᱱᱵᱷᱟᱨᱴ᱾ ᱚᱠᱚᱭᱴᱟᱜ ᱞᱟᱹᱭ ᱢᱮ ᱨᱮᱥᱱᱟᱞ ᱢᱟᱱᱮ ᱠᱚᱱᱵᱷᱟᱨᱴ? ᱤᱧ ᱚᱱᱟᱧ ᱵᱩᱡᱷᱟᱹᱣᱮᱭᱟ᱾ ᱚᱱᱟ ᱮᱠᱥᱯᱞᱮᱱ ᱠᱟᱛᱮ ᱮᱢᱟᱹᱧ ᱢᱮᱥᱮ᱾ ᱡᱟᱹᱛᱤ ᱴᱟᱭᱴᱮᱞ ᱡᱩᱫᱤ ᱵᱟᱝ ᱛᱟᱦᱮᱱ ᱠᱷᱟᱡ ᱫᱚ ᱠᱚᱱᱵᱷᱟᱨᱴ ᱜᱮ ᱞᱮᱠᱷᱟᱭᱮᱱᱟ᱾ ᱛᱚ ᱚᱠᱚᱭᱴᱟᱜ ᱨᱮᱥᱱᱟᱞ ᱡᱟᱹᱛᱤ ᱯᱟᱹᱨᱤᱥ ᱵᱟᱹᱱᱩᱜ ᱛᱟᱭᱟ? ᱚᱸᱰᱮ ᱟᱵᱮᱱ ᱜᱟᱞᱢᱟᱨᱟᱣ ᱡᱚᱠᱷᱚᱱ ᱵᱮᱱ ᱛᱟᱦᱮᱸ ᱠᱟᱱᱟ, ᱚᱸᱰᱮ ᱪᱮᱫ ᱦᱚᱸ ᱵᱟᱵᱮᱱ ᱴᱚᱠᱟᱣ ᱞᱮᱫᱟ᱾ ᱱᱚᱣᱟ ᱨᱚᱵᱤᱱ ᱢᱟᱨᱰᱤ ᱜᱚᱝᱠᱮ ᱨᱚᱲ ᱞᱮᱫᱟ᱾ ᱢᱩᱥᱠᱤᱞ, ᱱᱩᱭ ᱟᱹᱰᱤ ᱢᱩᱥᱠᱤᱞ ᱠᱟᱱᱟ᱾ ᱟᱫᱚ ᱚᱱᱟᱛᱮ ᱚᱱᱟ ᱨᱮᱥᱱᱟᱞ ᱫᱚ ᱠᱚᱱᱵᱷᱟᱨᱴ ᱠᱟᱱᱟ᱾ ᱨᱮᱥᱱᱟᱞ ᱮᱢ ᱵᱟᱲᱟᱭᱟ? ᱨᱮᱥᱱᱟᱞ ᱪᱮᱫ ᱠᱟᱱᱟ ᱚᱱᱟ ᱠᱤ ᱵᱟᱲᱟᱭ ᱢᱮᱱᱟᱜᱼᱟ? ᱨᱮᱥᱱᱟᱞ ᱪᱮᱫ ᱞᱮᱠᱟ? ᱵᱟᱵᱟ, ᱟᱢ ᱱᱚᱣᱟ ᱞᱟᱹᱭ ᱢᱮ, ᱱᱚᱣᱟ ᱠᱚᱱᱯᱷᱟᱨᱢ ᱢᱮ ᱥᱟᱞᱟ ᱟᱢ᱾ ᱨᱮᱥᱱᱟᱞ ᱫᱚ ᱪᱮᱫ ᱠᱟᱱᱟ? ᱨᱮᱥᱱᱟᱞ ᱫᱚ ᱥᱟᱭᱮᱱᱥ ᱠᱚᱣᱟᱜ ᱫᱤᱥ ᱦᱩᱫᱤᱥ ᱠᱟᱱᱟ᱾ ᱥᱟᱭᱮᱱᱥ ᱟᱜ ᱛᱟᱲᱟᱢ, ᱥᱟᱭᱮᱱᱥ ᱛᱟᱲᱟᱢ ᱰᱟᱦᱟᱨ ᱛᱮ ᱪᱟᱞᱟᱜ᱾ ᱢᱮᱱᱠᱷᱟᱱ ᱚᱱᱟ ᱡᱟᱭᱜᱟ ᱩᱱᱤ ᱠᱚᱱᱵᱷᱟᱨᱴ ᱮᱱᱟᱭ, ᱯᱷᱮᱨ ᱩᱱᱤ ᱠᱚᱱᱵᱷᱟᱨᱴ ᱮᱱᱟᱭ ᱚᱠᱟ ᱞᱮᱠᱟᱨᱮ? ᱵᱟᱵᱟ, ᱴᱷᱤᱠ ᱜᱮᱭᱟ, ᱴᱷᱤᱠ ᱜᱮᱭᱟ᱾ ᱨᱮᱥᱱᱟᱞ ᱠᱚᱫᱚ ᱦᱩᱭᱩᱜ ᱠᱟᱱᱟ ᱠᱚ ᱡᱮ ᱥᱟᱬᱮᱥ ᱨᱮᱱᱟᱜ ᱫᱤᱥ ᱦᱩᱫᱤᱥ ᱛᱮ ᱱᱟᱥᱮᱭᱟᱜ ᱥᱮ, ᱟᱨᱮ ᱚᱱᱠᱟ ᱵᱟᱭ ᱦᱩᱭᱩᱜᱼᱟ᱾ ᱚᱞ ᱠᱷᱟᱹᱲ ᱫᱟᱠᱚ, ᱚᱞ ᱠᱷᱟᱹᱲ ᱫᱟᱠᱚ ᱚᱠᱟᱴᱟᱜ ᱠᱤ ᱡᱟᱹᱛᱤ ᱥᱚᱸᱜᱮ ᱪᱮᱫ ᱞᱮᱱᱫᱮᱱ ᱛᱟᱢ, ᱫᱷᱚᱨᱚᱢ ᱥᱚᱸᱜᱮ ᱪᱮᱫ ᱞᱮᱱᱫᱮᱱ ᱛᱟᱢ? ᱫᱷᱚᱨᱚᱢ ᱥᱚᱸᱜᱮ ᱫᱚ ᱞᱮᱱᱫᱮᱱ ᱟᱞᱚᱢ ᱫᱚᱦᱚᱭᱟ, ᱞᱮᱠᱤᱱ ᱡᱟᱹᱛᱤ ᱟᱨ ᱴᱟᱭᱴᱮᱞ ᱛᱩᱞᱩᱡ ᱫᱚ ᱞᱮᱱᱫᱮᱱ ᱮᱢ ᱫᱚᱦᱚᱭᱟ᱾ ᱱᱤᱭᱟᱹ ᱛᱩᱞᱩᱡ ᱫᱚ ᱞᱮᱱᱫᱮᱱ ᱮᱢ ᱫᱚᱦᱚ ᱫᱟᱲᱮᱭᱟᱜᱼᱟ᱾ ᱡᱟᱹᱛᱤ, ᱚᱠᱚᱭ ᱢᱮᱛᱟᱜ ᱢᱮᱭᱟ ᱟᱢ ᱡᱟᱹᱛᱤ ᱟᱨ ᱤᱭᱟᱹ ᱯᱟᱹᱨᱤᱥ ᱚᱪᱚᱜ ᱦᱩᱭᱩᱜ ᱛᱟᱢᱟ? ᱚᱠᱚᱭᱴᱟᱜ, ᱚᱠᱚᱭ ᱯᱮᱥᱟᱨᱟᱜ ᱢᱮᱭᱟ? ᱚᱠᱚᱭᱴᱟᱜ ᱢᱮᱛᱟᱜ ᱢᱮᱭᱟ? ᱚᱸᱰᱮ ᱨᱚᱵᱤᱱ ᱢᱟᱨᱰᱤ ᱨᱚᱲ ᱠᱟᱫᱟ ᱟᱨ ᱟᱵᱮᱱ ᱦᱚᱸᱵᱮᱱ ᱛᱟᱦᱮᱸ ᱠᱟᱱᱟ᱾ ᱟᱨ ᱵᱟᱵᱮᱱ ᱨᱚᱲ ᱞᱮᱫᱟ ᱪᱮᱫ ᱜᱮ᱾ ᱱᱚᱣᱟ ᱱᱚᱣᱟ ᱨᱮ ᱵᱟᱨ ᱫᱷᱚᱢ ᱛᱚᱨᱠᱚ ᱦᱩᱭ ᱞᱮᱱᱟ᱾ ᱤᱱᱟᱹ ᱵᱟᱫ ᱜᱚᱜᱚ ᱵᱟᱵᱟ ᱟᱹᱥᱩᱞ ᱨᱮ ᱚᱸᱰᱮ ᱢᱤᱫ ᱫᱷᱚᱢ ᱛᱚᱨᱠᱚ ᱦᱩᱭ ᱞᱮᱱᱟ, ᱚᱱᱟ ᱨᱮᱦᱚᱸ ᱵᱟᱵᱮᱱ ᱨᱚᱲ ᱠᱤ ᱨᱮᱥᱱᱟᱞᱤᱥᱴ ᱮᱢ ᱞᱮᱠᱷᱟᱜᱼᱟ, ᱜᱚᱜᱚ ᱵᱟᱵᱟ ᱜᱮ ᱵᱟᱢ ᱧᱮᱞᱮᱭᱟ ᱛᱚ ᱪᱮᱫ, ᱚᱠᱟᱴᱟᱜ ᱨᱮᱥᱱᱟᱞᱤᱥᱴ? ᱚᱱᱟ ᱵᱷᱩᱞ ᱵᱷᱩᱞᱮᱢ ᱵᱮᱠᱠᱷᱟᱭᱮᱫᱟ ᱟᱢ, ᱵᱷᱩᱞ, ᱵᱟᱝ, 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 ᱚᱸᱰᱮ ᱵᱷᱩᱞ ᱵᱷᱩᱞᱮᱢ ᱵᱮᱠᱠᱷᱟᱭᱮᱫᱟ᱾ ᱟᱢ ᱫᱚ ᱚᱠᱚᱭᱴᱟᱜ ᱞᱟᱹᱭ ᱢᱮ ᱡᱮ ᱨᱮᱥᱱᱟᱞ ᱮᱢ ᱵᱮᱱᱟᱣ ᱞᱟᱭ ᱠᱷᱟᱱ ᱜᱚᱜᱚ ᱵᱟᱵᱟ ᱵᱟᱢ ᱧᱮᱞᱮᱭᱟ? ᱟᱫᱚ ᱵᱟᱠᱚ ᱧᱮᱞᱮᱫ ᱠᱚᱣᱟ, ᱚᱱᱟ ᱜᱮᱪᱚ ᱞᱤᱧ ᱢᱮᱱᱮᱫ ᱠᱟᱱ᱾ ᱱᱟᱥᱮ ᱟᱸᱡᱚᱢ ᱞᱮᱢ ᱥᱮ, ᱟᱸᱡᱚᱢ ᱞᱮᱢ᱾ ᱛᱮᱦᱮᱧ ᱫᱷᱟᱹᱵᱤᱡ ᱛᱮ ᱡᱟᱦᱟᱸ ᱛᱤᱱᱟᱹᱜ, ᱪᱮᱫ ᱠᱚ ᱢᱮᱱᱟ, ᱚᱱᱟ ᱟᱥᱨᱚᱢ ᱠᱚ ᱵᱮᱱᱟᱣ ᱟᱠᱟᱱᱟ, ᱚᱸᱰᱮ ᱡᱟᱦᱟᱸ ᱛᱤᱱᱟᱹᱜ ᱨᱮᱱ ᱜᱚᱜᱚ ᱵᱟᱵᱟ ᱢᱮᱱᱟᱜ ᱠᱚᱣᱟ, ᱡᱚᱛᱚ ᱫᱷᱟᱨᱢᱤᱠ ᱦᱚᱲ ᱨᱮᱱ, ᱢᱤᱫᱴᱮᱱ ᱜᱟᱱ ᱨᱮᱥᱱᱟᱞ ᱨᱮᱱ ᱵᱟᱢ ᱧᱟᱢᱮᱭᱟ᱾ ᱪᱮᱞᱮᱧᱡᱽ ᱠᱟᱛᱮᱧ ᱞᱟᱹᱭ ᱫᱟᱲᱮᱭᱟᱜᱼᱟ ᱱᱚᱣᱟ᱾ ᱢᱤᱫᱴᱮᱱ ᱨᱮᱥᱱᱟᱞ ᱨᱮᱱ ᱦᱚᱲ ᱨᱮᱱ ᱜᱚ ᱵᱟᱵᱟ ᱟᱢ ᱚᱱᱟ ᱟᱥᱨᱚᱢ ᱨᱮ ᱵᱟᱢ ᱧᱟᱢᱮᱭᱟ, ᱡᱟᱦᱟᱸ ᱴᱷᱮᱡ ᱠᱚ ᱤᱫᱤ ᱫᱚᱦᱚ ᱦᱚᱴᱚ ᱠᱟᱠᱚᱣᱟ᱾ ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱫᱷᱟᱨᱢᱤᱠ ᱨᱮᱱ ᱢᱮᱱᱟᱜ ᱠᱟᱜ ᱠᱚᱣᱟ᱾ ᱪᱮᱫ ᱮᱢ ᱠᱟᱛᱷᱟᱭᱮᱫᱟ? ᱜᱚᱝᱠᱮ, ᱟᱫᱚ ᱛᱮᱦᱮᱧ ᱫᱚ ᱱᱩᱱᱟᱹᱜ ᱫᱷᱟᱹᱵᱤᱡ ᱜᱮᱵᱚᱱ ᱜᱟᱯᱟᱞᱢᱟᱨᱟᱜᱼᱟ, ᱜᱟᱯᱟ ᱥᱮᱫ ᱵᱚᱱ ᱜᱟᱯᱟᱞᱢᱟᱨᱟᱜᱼᱟ, ᱠᱷᱚᱡᱽ ᱦᱟᱛᱟᱣ ᱢᱮ᱾ ᱜᱚᱝᱠᱮ᱾ ᱟᱨ ᱚᱱᱟ ᱵᱷᱩᱞᱮᱢ ᱵᱮᱠᱠᱷᱟᱭᱮᱫᱟ᱾ ᱞᱟᱦᱟ ᱚᱱᱟ ᱠᱞᱤᱭᱟᱨᱚᱜ ᱢᱮ᱾ ᱦᱮᱸ, ᱱᱟᱥᱮ ᱚᱱᱟ ᱠᱞᱤᱭᱟᱨᱚᱜ ᱢᱮ, ᱢᱟᱭᱠᱮᱞ᱾ ᱴᱷᱤᱠ ᱟᱪᱷᱮ? ᱚᱱᱟ ᱠᱚ ᱡᱤᱱᱤᱥ ᱠᱚ ᱟᱢ ᱴᱷᱮᱱ ᱠᱞᱤᱭᱟᱨ ᱵᱟᱹᱱᱩᱜ ᱟᱱᱟ᱾ ᱡᱟᱹᱛᱤ ᱫᱷᱚᱨᱚᱢ ᱫᱚ ᱛᱟᱦᱮᱱ ᱜᱮᱭᱟ ᱜᱚᱝᱠᱮ, ᱡᱟᱦᱟᱸ ᱛᱤᱱᱟᱹᱜ ᱞᱟᱹᱴᱩ ᱨᱮᱥᱱᱟᱞᱤᱥᱴ ᱡᱟᱦᱟᱸᱭ ᱠᱟᱱᱟᱭ, ᱡᱟᱦᱟᱸ ᱛᱤᱱᱟᱹᱜ ᱵᱤᱜᱽᱜᱟᱱᱤᱠ ᱠᱟᱱᱟᱭ, ᱥᱟᱭᱮᱱᱥ ᱠᱟᱱᱟᱭ, ᱡᱟᱹᱛᱤ ᱫᱷᱚᱨᱚᱢ, ᱠᱩᱱᱩ ᱵᱟᱹᱵᱩ, ᱮ ᱠᱩᱱᱩ ᱵᱟᱹᱵᱩ, ᱢᱟ ᱟᱢ ᱜᱮ ᱵᱩᱡᱷᱟᱹᱣ ᱮᱢ᱾ ᱛᱤᱱᱟᱹᱜ ᱫᱷᱟᱣ ᱱᱚᱣᱟᱧ ᱨᱤᱯᱤᱴ ᱠᱟᱜᱼᱟ, ᱧᱮᱞ ᱢᱮ, ᱛᱤᱱᱟᱹᱜ ᱫᱷᱟᱣ ᱤᱧ ᱨᱤᱯᱤᱴ ᱠᱮᱫᱟ᱾ ᱱᱩᱭ ᱫᱚ ᱚᱞ ᱠᱟᱛᱮ ᱮᱢᱟᱢ, ᱵᱟᱵᱟ ᱢᱟᱭᱠᱮᱞ, ᱟᱢ ᱠᱤ ᱚᱞ ᱠᱟᱛᱮ ᱮᱢᱟᱢ ᱦᱩᱭᱩᱜᱼᱟ? ᱟᱪᱪᱷᱟ, ᱠᱩᱱᱩ ᱵᱟᱹᱵᱩ, ᱛᱤᱱᱟᱹᱜ ᱫᱷᱟᱣ ᱨᱤᱯᱤᱴ ᱦᱩᱭᱱᱟ, ᱢᱟ ᱞᱟᱹᱭ ᱢᱮ᱾ ᱜᱟᱞᱢᱟᱨᱟᱣ ᱞᱮᱠᱷᱟᱱ, ᱢᱮᱱᱠᱷᱟᱱ ᱚᱸᱰᱮ ᱟᱵᱮᱱ ᱵᱟᱵᱮᱱ ᱨᱚᱲ ᱞᱮᱫᱟ᱾ ᱦᱚᱸ, ᱱᱚᱰᱮ ᱜᱮᱪᱚ ᱟᱵᱮᱱᱟᱜ ᱵᱷᱩᱞ ᱢᱟ᱾ ᱟᱵᱮᱱ ᱵᱟᱵᱮᱱ ᱨᱚᱲ ᱠᱟᱫᱟ ᱚᱸᱰᱮ᱾ ᱪᱮᱫᱟᱜ ᱵᱟᱹᱧ ᱨᱚᱲ ᱠᱟᱫᱟ? ᱟᱹᱞᱤᱧ ᱱᱤᱛᱚᱜ ᱞᱟᱭᱤᱵᱷ ᱨᱤᱧ ᱨᱚᱲᱮᱫ ᱫᱚ᱾ ᱱᱤᱛᱚᱜ ᱞᱟᱭᱤᱵᱷ ᱨᱤᱧ ᱨᱚᱲᱮᱫ ᱫᱚ᱾ ᱟᱫᱚ ᱚᱱᱮ ᱚᱱᱟ ᱛᱮᱜᱮ ᱢᱟᱞᱤᱧ ᱢᱮᱱᱮᱫ ᱠᱟᱱ᱾ ᱡᱚᱠᱷᱚᱱ ᱡᱟᱹᱛᱤ ᱵᱟᱢ ᱫᱚᱦᱚᱭᱟ, ᱞᱟᱦᱟ ᱟᱢ, ᱛᱚᱠᱷᱚᱱ ᱜᱮ ᱵᱟᱢ ᱠᱚᱱᱵᱷᱟᱨᱴᱚᱜᱼᱟ᱾ ᱟᱪᱪᱷᱟ, ᱟᱢᱟᱜ, ᱴᱷᱤᱠ ᱟᱪᱷᱮ, ᱤᱧ ᱚᱸᱰᱮ ᱜᱤᱧ ᱪᱟᱞᱟᱣᱱᱟ᱾ ᱪᱚᱞᱚ, ᱟᱢ ᱚᱱᱟ ᱜᱮᱢ ᱠᱷᱚᱡᱚᱜ ᱠᱟᱱᱟ ᱛᱚ, ᱤᱧ ᱚᱸᱰᱮ ᱜᱤᱧ ᱤᱫᱤᱭᱮᱫ ᱢᱮᱭᱟ᱾ ᱟᱢ ᱚᱸᱰᱮ ᱜᱮ ᱪᱟᱞᱟᱜ ᱥᱟᱱᱟᱭᱮᱫ ᱢᱮᱭᱟ, ᱤᱧ ᱱᱟᱥᱮ ᱤᱧ ᱞᱟᱹᱭᱟᱢ ᱠᱟᱱᱟ᱾ ᱟᱢ ᱱᱚᱣᱟ ᱡᱟᱦᱟᱸ ᱡᱟᱹᱛᱤ ᱨᱮᱱ ᱠᱟᱱᱟᱢ, ᱦᱮᱸ ᱥᱮ, ᱚᱱᱟ ᱡᱟᱹᱛᱤ ᱨᱮᱱᱟᱜ ᱨᱤᱥᱟᱨᱪ ᱯᱮᱯᱟᱨ ᱟᱢ ᱛᱤᱥᱮᱢ ᱧᱟᱢᱟ? ᱟᱢ ᱚᱠᱟ ᱡᱟᱹᱛᱤ ᱨᱮᱱ ᱠᱟᱱᱟᱢ? ᱟᱢᱟᱜ ᱡᱟᱹᱛᱤ ᱨᱮᱱᱟᱜ ᱨᱤᱥᱟᱨᱪ ᱯᱮᱯᱟᱨ᱾ ᱦᱮᱸ ᱛᱚ, ᱨᱤᱥᱟᱨᱪ ᱯᱮᱯᱟᱨ ᱮᱢ ᱫᱟᱲᱮᱭᱟᱹᱧᱟᱢ? ᱨᱤᱥᱟᱨᱪ ᱯᱮᱯᱟᱨ ᱫᱚ ᱵᱟᱝ ᱧᱟᱢᱚᱜᱼᱟ ᱱᱚᱣᱟ ᱨᱮᱱᱟᱜ ᱫᱚ᱾ ᱦᱳᱭ, ᱛᱟᱦᱚᱞᱮ ᱵᱟᱝ ᱧᱟᱢᱚᱜ ᱠᱷᱟᱱ ᱫᱚ ᱟᱢ ᱚᱱᱟᱨᱮ ᱪᱮᱫᱟᱜ ᱡᱳᱨᱮᱢ ᱮᱢ ᱠᱟᱜᱼᱟ? ᱡᱳᱨᱤᱧ ᱮᱢ ᱠᱟᱫᱟ ᱱᱚᱣᱟ ᱨᱮ᱾ ᱟᱢ ᱚᱱᱟᱜᱮᱢ ᱠᱷᱚᱡᱚᱜ ᱠᱟᱱᱟ ᱥᱮ? ᱚᱱᱟᱜᱮ ᱥᱟᱵ ᱠᱟᱜ ᱥᱮ, ᱵᱟᱵᱟ, ᱱᱟᱥᱮ, ᱚᱱᱟᱜᱮ ᱥᱟᱵ ᱠᱟᱜ ᱥᱮ ᱠᱷᱚᱡᱚᱜ ᱠᱟᱱᱟ ᱵᱟᱝ? ᱤᱧ ᱢᱮᱛᱟᱢ ᱠᱟᱱᱟ, ᱢᱟᱭᱠᱮᱞ, ᱟᱢ ᱡᱮ ᱥᱟᱱᱛᱟᱞ ᱡᱟᱹᱛᱤ ᱨᱮᱱ ᱦᱚᱲ ᱠᱟᱱᱟᱢ, ᱦᱮᱸ ᱥᱮ? ᱤᱧ ᱢᱤᱫᱴᱮᱱ ᱨᱤᱥᱟᱨᱪ ᱯᱮᱯᱟᱨ ᱮᱢᱟᱹᱧ ᱛᱟᱞᱟᱝ ᱢᱮ, ᱥᱮ ᱚᱱᱟ ᱨᱮᱱᱟᱜ DNA report ᱮᱢᱟᱹᱧ ᱛᱟᱞᱟᱝ ᱢᱮ᱾ ᱵᱟᱹᱧ ᱚᱞᱟ, ᱴᱟᱭᱴᱮᱞ ᱵᱟᱹᱧ ᱚᱞᱟ, ᱴᱷᱤᱠ ᱜᱮᱭᱟ? ᱤᱧ ᱚᱱᱟ ᱫᱚ ᱵᱟᱹᱧ ᱪᱟᱞᱟᱜ ᱠᱟᱱᱟ᱾ ᱟᱢ ᱚᱞ ᱠᱮᱫ ᱵᱟᱢ ᱚᱞ ᱠᱮᱫ, ᱟᱢ ᱚᱞ ᱠᱮᱫ ᱵᱟᱢ ᱚᱞ ᱠᱮᱫ, ᱚᱱᱟ ᱥᱟᱶᱛᱮ ᱠᱚᱭ ᱞᱮᱱᱟ ᱫᱮᱱᱟ ᱵᱟᱹᱱᱩᱜᱼᱟ᱾ ᱟᱢ ᱡᱮ ᱥᱟᱱᱛᱟᱲ ᱠᱟᱱᱟᱢ, ᱦᱮᱸ ᱥᱮ? ᱟᱢ ᱚᱸᱰᱮ ᱜᱮ ᱪᱟᱞᱟᱜ ᱥᱟᱱᱟᱭᱮᱫ ᱢᱮᱭᱟ ᱛᱚ, ᱟᱢ ᱚᱸᱰᱮ ᱱᱟᱥᱮᱭᱟᱜ, ᱟᱢ ᱚᱸᱰᱮ ᱜᱮ ᱪᱟᱞᱟᱜ ᱥᱟᱱᱟᱭᱮᱫ ᱢᱮᱭᱟ ᱵᱟᱝ? ᱛᱚ ᱟᱢ ᱡᱮ ᱥᱟᱱᱛᱟᱲ ᱠᱟᱱᱟᱢ, ᱦᱮᱸ ᱥᱮ? ᱱᱚᱣᱟ ᱨᱮᱱᱟᱜ ᱤᱧ ᱢᱤᱫᱴᱮᱱ DNA report ᱮᱢᱟᱹᱧ ᱢᱮ, ᱡᱮ ᱤᱧ ᱫᱚ ᱱᱚᱣᱟ ᱨᱮᱱᱟᱜ DNA report ᱜᱮ ᱵᱟᱹᱱᱩᱜᱼᱟ᱾ ᱦᱮᱸ, ᱛᱟᱦᱞᱮ ᱵᱟᱹᱱᱩᱜ ᱠᱷᱟᱱ ᱫᱚ ᱦᱚᱲ ᱫᱚ ᱟᱞᱚᱢ ᱡᱚᱵᱚᱨᱮᱭᱟ᱾ ᱵᱟᱹᱱᱩᱜ ᱠᱷᱟᱱ ᱫᱚ ᱦᱚᱲ ᱫᱚ ᱟᱞᱚᱢ ᱡᱚᱵᱚᱨᱮᱭᱟ᱾ ᱵᱟᱹᱱᱩᱜ ᱠᱷᱟᱱ ᱫᱚ ᱦᱚᱲ ᱟᱞᱚᱢ ᱡᱚᱵᱚᱨᱮᱭᱟ᱾ ᱵᱟᱹᱱᱩᱜ ᱠᱷᱟᱱ ᱫᱚ ᱦᱚᱲ ᱟᱞᱚᱢ ᱡᱚᱵᱚᱨᱮᱭᱟ᱾ ᱚᱞ ᱨᱮᱠᱚᱨᱰ ᱞᱤᱧ ᱢᱮᱱᱫᱟ, ᱡᱟᱦᱟᱸᱭ ᱥᱟᱭᱮᱱᱥ ᱜᱮ ᱵᱟᱭ ᱮᱢ ᱫᱟᱲᱮᱭᱟᱜᱼᱟ᱾ ᱛᱚ ᱟᱨ ᱛᱟᱦᱞᱮ ᱛᱚ ᱯᱷᱤᱨ ᱚᱸᱰᱮ, ᱛᱟᱦᱞᱮ ᱚᱸᱰᱮ ᱪᱮᱫ ᱮᱢ, ᱚᱱᱟ ᱪᱮᱫᱟᱜ ᱮᱢ ᱡᱚᱵᱚᱨ ᱮᱫᱟ? ᱡᱚᱵ ᱵᱟᱭ ᱮᱢ ᱫᱟᱲᱮᱭᱟᱜᱼᱟ᱾ ᱡᱟᱹᱛᱤ ᱵᱟᱢ ᱚᱞ ᱠᱷᱟᱡ, ᱡᱟᱹᱛᱤ ᱵᱟᱢ ᱚᱞ ᱡᱟᱦᱟᱸ ᱵᱟᱭ ᱮᱢ ᱫᱟᱲᱮᱭᱟᱜᱼᱟ, ᱛᱟᱦᱞᱮ ᱡᱟᱦᱟᱸᱭ ᱞᱟᱹᱭ ᱮᱫᱟ ᱡᱮ ᱡᱟᱹᱛᱤ ᱥᱟᱶᱛᱮ ᱠᱚᱭ ᱞᱮᱱᱟ ᱫᱮᱱᱟ ᱵᱟᱹᱱᱩᱜᱼᱟ, ᱡᱟᱦᱟᱸᱭ ᱨᱮᱥᱚᱱᱟᱞ ᱞᱟᱹᱭ ᱮᱫᱟ, ᱛᱟᱦᱞᱮ ᱟᱢᱟᱜ ᱚᱥᱩᱵᱤᱫᱷᱟ ᱫᱚ ᱚᱠᱟᱨᱮ? ᱨᱚᱵᱤᱱ ᱦᱮᱢᱵᱨᱚᱢ ᱟᱞᱚᱵᱮᱱ ᱚᱞᱟ ᱞᱟᱥ ᱨᱮ᱾ ᱨᱚᱵᱤᱱ ᱨᱮᱥᱱᱟᱞᱤᱥᱴ᱾ ᱪᱮᱫᱟᱜ ᱵᱟᱹᱧ ᱚᱞᱟ? ᱥᱟᱨᱴᱤᱯᱷᱤᱠᱮᱴ᱾ ᱪᱮᱫᱟᱜ? ᱵᱟ, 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 ᱢᱮᱱᱫᱟᱹᱧ ᱚᱱᱟ ᱫᱚ ᱡᱟᱦᱟᱸ ᱠᱟᱱᱟ, ᱦᱮᱢᱵᱨᱚᱢ ᱡᱟᱦᱟᱸ ᱠᱟᱱᱟ, ᱚᱱᱟ ᱫᱚ ᱪᱮᱫ ᱵᱚᱞᱮ? ᱡᱟᱹᱛᱤ ᱴᱟᱭᱴᱮᱞ ᱢᱟᱭᱱᱮ ᱵᱟᱭ ᱫᱚᱦᱚᱭᱮᱫᱟ᱾ ᱟᱵᱮᱱ ᱚᱸᱰᱮ ᱚᱞ ᱵᱮᱱ, ᱨᱚᱵᱤᱱ ᱦᱮᱢᱵᱨᱚᱢ ᱨᱮᱥᱱᱟᱞᱤᱥᱴ᱾ ᱟᱪᱪᱷᱟ᱾ ᱜᱚᱢᱠᱮ, ᱜᱚᱢᱠᱮ, ᱟᱪᱪᱷᱟ, ᱟᱪᱪᱷᱟ, ᱯᱟᱹᱨᱤᱥ ᱫᱚ, ᱵᱟᱵᱟ, ᱱᱟᱥᱮ ᱱᱚᱰᱮ ᱠᱞᱤᱭᱟᱨ ᱫᱟ᱾ ᱢᱟᱭᱠᱮᱞ, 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 ᱟᱢ ᱱᱚᱣᱟ ᱞᱟᱹᱭ ᱢᱮ, ᱡᱟᱦᱟᱸ ᱦᱮᱢᱵᱨᱚᱢ ᱯᱟᱹᱨᱤᱥ ᱠᱟᱱ ᱛᱟᱢᱟ, ᱱᱚᱣᱟ ᱦᱮᱢᱵᱨᱚᱢ ᱯᱟᱹᱨᱤᱥ ᱫᱚ ᱚᱠᱚᱭ ᱮᱢ ᱠᱟᱜ ᱢᱮᱭᱟ? ᱚᱠᱚᱭ ᱮᱢ ᱠᱟᱜ ᱢᱮᱭᱟ? ᱱᱚᱣᱟ ᱫᱚ ᱥᱟᱶᱛᱟ ᱨᱮᱱ ᱠᱚ ᱮᱢ ᱠᱟᱣᱫᱤᱧᱟ᱾ ᱦᱮᱸ, ᱛᱚ ᱥᱟᱶᱛᱟ ᱨᱮᱱ ᱮᱢ ᱠᱟᱫᱤᱧᱟ᱾ ᱛᱟᱦᱞᱮ ᱡᱟᱦᱟᱸᱭ ᱫᱷᱟᱨᱢᱤᱠ ᱦᱚᱲ ᱮᱢ, ᱡᱟᱦᱟᱸᱭ ᱫᱷᱟᱨᱢᱤᱠ ᱯᱨᱚᱛᱷᱟ ᱠᱷᱚᱱᱮ ᱮᱢ ᱠᱟᱜ ᱢᱮᱭᱟ ᱥᱮ, ᱡᱮ ᱱᱚᱣᱟ ᱫᱚ ᱢᱟᱨᱟᱝ ᱵᱩᱨᱩᱭ ᱮᱢᱟᱜ ᱢᱮᱭᱟ ᱱᱚᱣᱟ? ᱦᱮᱸ᱾ ᱥᱮ ᱡᱟᱦᱟᱸᱭ ᱵᱚᱸᱜᱟᱭ ᱮᱢᱟᱜ ᱢᱮᱭᱟ? ᱱᱚᱣᱟ ᱫᱚ ᱨᱮᱥᱱᱟᱞᱤᱥᱴ ᱠᱚᱠᱚ ᱨᱚᱲ ᱫᱟ ᱛᱚ, ᱠᱤ ᱱᱚᱣᱟ ᱫᱚ ᱟᱫᱚ ᱨᱮᱥᱱᱟᱞᱤᱥᱴ ᱮ ᱨᱚᱲᱮᱫ ᱠᱷᱟᱱ, ᱮ ᱵᱟᱵᱟ, ᱟᱪᱪᱷᱟ ᱵᱮᱯᱟᱨ ᱛᱚ᱾ ᱵᱟᱨ ᱵᱟᱨ ᱞᱟᱹᱭᱟᱢ ᱠᱟᱱᱟ ᱡᱮ ᱥᱟᱢᱟᱡᱤᱠ ᱯᱨᱚᱛᱷᱟ ᱛᱟᱞᱟ ᱨᱮᱜᱮ ᱢᱮᱱᱟᱜ ᱟᱠᱟᱫ ᱠᱚᱣᱟ ᱨᱮᱥᱱᱟᱞᱤᱥᱴ ᱠᱚ ᱥᱮ ᱢᱟᱹᱱᱢᱤ ᱠᱚ᱾ ᱟᱫᱚ ᱩᱱᱠᱩ ᱠᱚ ᱨᱚᱲ ᱫᱟ ᱛᱚ, ᱚᱱᱟ ᱜᱮ ᱢᱟ ᱟᱹᱞᱤᱧ ᱞᱤᱧ ᱨᱚᱲᱮᱫ ᱠᱟᱱ᱾ ᱩᱱᱠᱩ ᱠᱚ ᱨᱚᱲᱮᱫ ᱡᱮ ᱢᱮᱱᱫᱟ᱾ ᱛᱟᱦᱞᱮ ᱱᱚᱣᱟ ᱟᱢ ᱵᱟᱢ ᱠᱞᱤᱭᱟᱨ ᱫᱟᱲᱮᱭᱟᱜ ᱠᱟᱱᱟ ᱡᱮ ᱡᱚᱠᱷᱚᱱ ᱟᱢ ᱚᱱᱟ ᱵᱟᱢ ᱫᱟᱹᱵᱤᱭᱮᱫᱟ, ᱛᱟᱦᱞᱮ ᱯᱷᱤᱨ ᱟᱢ ᱪᱤᱠᱟᱢ ᱫᱟᱹᱵᱤᱭᱮᱫᱟ ᱱᱚᱣᱟ ᱡᱮ ᱟᱢ ᱚᱱᱟ ᱟᱞᱚᱢ ᱚᱞᱟ? ᱟᱫᱚ ᱚᱱᱟ ᱩᱱᱠᱩ ᱠᱚ ᱨᱚᱲ ᱫᱟ ᱛᱷᱚᱨ, ᱚᱱᱟ ᱠᱟᱠᱷᱟᱱ ᱛᱮᱞᱤᱧ ᱨᱚᱲ ᱫᱟ᱾ ᱵᱟᱵᱟ, ᱤᱧ ᱢᱮᱱᱫᱟ, ᱵᱟᱵᱟ, ᱴᱷᱤᱠ ᱟᱪᱷᱮ, ᱡᱩᱫᱤ ᱱᱟᱥᱮ, ᱴᱷᱤᱠ ᱟᱪᱷᱮ, ᱡᱩᱫᱤ ᱚᱱᱟᱨᱮ ᱵᱷᱟᱭᱞᱮᱱᱥᱚᱜ ᱠᱟᱱ ᱜᱮᱭᱟ, ᱡᱟᱦᱟᱸᱭ ᱨᱮᱥᱱᱟᱞ ᱡᱩᱫᱤ ᱟᱭᱟᱜ ᱚᱸᱰᱮ ᱯᱟᱹᱨᱤᱥ ᱮ ᱞᱟᱜᱟᱣ ᱫᱟ ᱵᱷᱟᱭᱞᱮᱱᱥ, ᱟᱢ ᱩᱱᱤ ᱧᱩᱛᱩᱢ ᱨᱮ, ᱯᱟᱹᱨᱤᱥ ᱧᱩᱛᱩᱢ ᱨᱮ ᱠᱮᱥ ᱟᱭ ᱢᱮ ᱡᱮ ᱨᱚᱵᱤᱱ ᱦᱮᱢᱵᱨᱚᱢ ᱱᱚᱣᱟ ᱯᱟᱹᱨᱤᱥ ᱮ ᱚᱞ ᱞᱮᱫᱟᱭ, ᱦᱮᱸ ᱥᱮ? ᱦᱮᱸ, ᱱᱩᱭ ᱠᱮᱥ ᱟᱭ ᱢᱮ᱾ ᱛᱟᱠᱤ ᱯᱨᱚᱥᱟᱥᱚᱱ ᱱᱚᱣᱟ ᱦᱮᱢᱵᱨᱚᱢ ᱡᱟᱦᱟᱸ ᱟᱭᱟᱜ ᱴᱟᱭᱴᱮᱞ ᱠᱟᱱ ᱛᱟᱭᱟ, ᱱᱚᱣᱟ ᱚᱪᱚᱜ ᱨᱮ ᱵᱚᱲᱦᱮᱜ ᱢᱟᱭ᱾ ᱩᱱᱤ ᱟᱡᱛᱮ ᱚᱪᱚᱜ ᱦᱚᱪᱚ ᱠᱟᱱᱟ, ᱠᱤ ᱞᱟᱹᱠᱛᱤ ᱵᱟᱹᱱᱩᱜᱼᱟ ᱱᱚᱣᱟ ᱫᱚ᱾ ᱚᱪᱚᱜ ᱦᱚᱪᱚᱜᱼᱟ ᱟᱡᱛᱮ? ᱟᱢ ᱠᱮᱥ ᱟᱭ ᱢᱮᱥᱮ ᱦᱳ᱾ ᱟᱢᱟᱜ ᱡᱩᱫᱤ ᱱᱚᱣᱟ ᱦᱮᱢᱵᱨᱚᱢ ᱯᱟᱹᱨᱤᱥ ᱛᱟᱦᱮᱸ ᱛᱮ ᱡᱩᱫᱤ ᱟᱢᱟᱜ ᱞᱤᱪᱟᱹᱲᱚᱜ ᱠᱟᱱ ᱛᱟᱢᱟ, ᱦᱮᱸ ᱥᱮ, ᱡᱟᱹᱛᱤ ᱫᱷᱚᱨᱚᱢ ᱛᱟᱢ ᱟᱨ ᱪᱮᱫ ᱪᱮᱫ ᱠᱚ, ᱟᱢ ᱠᱮᱥ ᱟᱭ ᱢᱮ᱾ ᱞᱟᱹᱭ ᱨᱮᱱᱟᱜ ᱪᱮᱫ ᱦᱚᱸ ᱞᱟᱹᱠᱛᱤ ᱵᱟᱹᱱᱩᱜ ᱠᱟᱜᱼᱟ, ᱪᱩᱯᱪᱟᱯ᱾ ᱟᱹᱞᱤᱧ ᱢᱟ ᱴᱟᱭᱴᱮᱞ ᱦᱚᱸ ᱡᱟᱹᱨᱩᱲ ᱞᱤᱧ ᱜᱮᱭᱟ, ᱠᱮᱥ ᱟᱭ ᱢᱮ ᱥᱮ, ᱤᱧ ᱫᱚ ᱠᱮᱥ ᱟᱭ ᱢᱮ, ᱩᱱᱤ ᱠᱮᱥ ᱯᱷᱟᱭᱤᱞ ᱟᱭ ᱢᱮ᱾ ᱟᱹᱞᱤᱧ ᱢᱟ ᱚᱱᱟ ᱠᱟᱨᱚᱱ ᱛᱮ ᱨᱮ ᱯᱚᱭᱥᱟ ᱠᱷᱚᱨᱪᱟ ᱠᱟᱛᱮ ᱦᱚᱸᱞᱤᱧ ᱩᱰᱩᱠ ᱮᱱᱟ᱾ ᱟᱨᱮ ᱵᱷᱟᱭ ᱥᱟᱦᱮᱵ, ᱟᱢ ᱚᱠᱚᱭᱨᱮ ᱯᱚᱭᱥᱟᱢ ᱮᱢᱟᱭ ᱠᱟᱱᱟ, ᱵᱟᱢ ᱮᱢᱟᱭ ᱠᱟᱱᱟ, ᱚᱠᱟᱴᱟᱜ ᱢᱩভᱢᱮᱱᱴ ᱨᱮ ᱯᱚᱭᱥᱟᱢ ᱮᱢᱟᱭ ᱠᱟᱱᱟ, ᱵᱟᱢ ᱮᱢᱟᱭ ᱠᱟᱱᱟ, ᱚᱱᱟ ᱥᱟᱶ ᱫᱚ ᱠᱚᱭ ᱞᱮᱱᱟ ᱫᱮᱱᱟ ᱵᱟᱹᱱᱩᱜᱼᱟ ᱱᱚᱰᱮ᱾ ᱚᱱᱟ ᱨᱮᱱᱟᱜ ᱜᱚᱞᱯᱚ ᱜᱮ ᱵᱟᱹᱱᱩᱜᱼᱟ ᱱᱚᱰᱮ᱾ ᱤᱭᱟᱹ ᱨᱮ ᱡᱟᱦᱟᱱᱟᱜ ᱜᱮ ᱦᱩᱭᱩᱜ ᱠᱟᱱ ᱛᱟᱦᱮᱱᱟ, ᱯᱨᱳᱜᱨᱟᱢ, ᱦᱟᱨᱮᱠ ᱯᱨᱳᱜᱨᱟᱢ ᱟᱢ ᱱᱚᱰᱮ ᱞᱟᱹᱭ ᱢᱮ᱾ ᱟᱪᱪᱷᱟ, ᱟᱢ ᱡᱟᱦᱟᱸ, ᱵᱟᱝ, ᱴᱷᱤᱠ ᱜᱮᱭᱟ, ᱤᱧ ᱚᱱᱟ ᱨᱮᱧ ᱦᱤᱡᱩᱜ ᱠᱟᱱᱟ᱾ ᱱᱟᱥᱮᱭᱟᱜ, ᱠᱩᱱᱩ ᱵᱟᱹᱵᱩ, ᱱᱟᱥᱮ, ᱠᱩᱱᱩ ᱵᱟᱹᱵᱩ, ᱟᱨ ᱡᱟᱹᱥᱛᱤ ᱵᱟᱝ, ᱟᱨ ᱠᱷᱩᱵ ᱡᱳᱨ, ᱠᱩᱱᱩ ᱵᱟᱹᱵᱩ, ᱟᱨ ᱠᱷᱩᱵ ᱡᱳᱨ ᱵᱟᱝ, ᱤᱧ 5 ᱠᱷᱚᱱ 10 ᱢᱤᱱᱤᱴ, ᱤᱧ 5 ᱠᱷᱚᱱ 10 ᱢᱤᱱᱤᱴ ᱟᱨ ᱥᱚᱢᱚᱭᱤᱧ ᱦᱟᱛᱟᱣ ᱛᱟᱢᱟ, ᱠᱩᱱᱩ ᱵᱟᱹᱵᱩ, ᱦᱮᱸ ᱥᱮ? ᱢᱟᱭᱠᱮᱞ ᱴᱷᱮᱱ ᱤᱧᱟᱹᱜ ᱠᱩᱠᱞᱤ, ᱟᱢ ᱡᱟᱦᱟᱸᱢ ᱞᱟᱹᱭ ᱠᱟᱜᱼᱟ, ᱦᱮᱸ, ᱟᱢ ᱱᱟᱥᱮ, ᱢᱟᱭᱠᱮᱞ, ᱟᱢ ᱡᱟᱦᱟᱸ ᱞᱟᱭᱤᱵᱷ ᱨᱮᱢ ᱞᱟᱹᱭ ᱠᱮᱜᱼᱟ ᱡᱮ ᱢᱟᱹᱡᱷᱤ ᱛᱷᱟᱱ ᱵᱮᱱᱟᱣ ᱨᱮ 10 ᱠᱷᱚᱱ 20 ᱦᱟᱡᱟᱨ ᱴᱟᱠᱟᱢ ᱮᱢᱟ ᱠᱚᱣᱟ, ᱦᱮᱸ ᱥᱮ ᱵᱟᱝ? ᱦᱮᱸ, ᱱᱚᱣᱟᱢ ᱞᱟᱹᱭ ᱠᱟᱜᱼᱟ᱾ ᱤᱧ ᱞᱤᱥᱴ ᱤᱧ ᱮᱢᱟᱢ ᱠᱟᱱᱟ, ᱟᱢ ᱛᱤᱥᱮᱢ ᱮᱢᱟ ᱠᱚ ᱠᱟᱱᱟ? ᱤᱧ ᱞᱤᱥᱴ ᱤᱧ ᱮᱢᱟᱢ ᱠᱟᱱᱟ, 10ᱴᱤ ᱟᱹᱛᱩ ᱨᱮᱱᱟᱜ ᱞᱤᱥᱴ ᱤᱧ ᱮᱢᱟᱢ ᱠᱟᱱᱟ᱾ ᱛᱚᱵᱮ ᱟᱵᱮᱱᱟᱜ ᱟᱹᱛᱩ ᱨᱮᱜᱮ ᱞᱤᱧ ᱡᱩᱛ ᱞᱟᱦᱟᱭᱟ, ᱟᱵᱮᱱᱟᱜ ᱟᱹᱛᱩ ᱨᱮᱜᱮ ᱞᱤᱧ ᱡᱩᱛ ᱞᱟᱦᱟᱭᱟ᱾ ᱟᱪᱪᱷᱟ, ᱴᱷᱤᱠ᱾ ᱦᱮᱸ, ᱛᱚ ᱟᱢ ᱛᱤᱥᱮᱢ ᱦᱤᱡᱩᱜᱼᱟ, ᱢᱟ ᱞᱟᱹᱭ ᱢᱮ᱾ ᱞᱟᱹᱭ ᱵᱮᱱ, ᱛᱤᱱᱟᱹᱜ ᱚᱲᱟᱜ ᱢᱮᱱᱟᱜᱼᱟ ᱚᱸᱰᱮ? ᱱᱚᱰᱮ 32ᱴᱤ ᱚᱲᱟᱜ ᱢᱮᱱᱟᱜᱼᱟ᱾ 32ᱴᱤ ᱚᱲᱟᱜ ᱢᱮᱱᱟᱜᱼᱟ᱾ ᱪᱮᱫ ᱞᱮᱠᱟᱱᱟᱜ ᱢᱟᱹᱡᱷᱤ ᱛᱷᱟᱱ ᱡᱟᱹᱨᱩᱲ ᱵᱮᱱ ᱠᱟᱱᱟ? ᱟᱢ ᱪᱮᱫ ᱞᱮᱠᱟᱱᱟᱜ ᱮᱢ ᱫᱟᱲᱮᱭᱟᱜᱼᱟ? ᱵᱟᱝ, ᱟᱵᱮᱱ ᱪᱮᱫ ᱞᱮᱠᱟᱱᱟᱜ ᱡᱟᱹᱨᱩᱲ ᱵᱮᱱ ᱠᱟᱱᱟ, ᱚᱱᱟ ᱦᱤᱥᱟᱹᱵ ᱛᱮ ᱞᱟᱜᱟᱣ ᱛᱷᱚ᱾ ᱤᱧ ᱫᱚ ᱪᱮᱫ ᱞᱮᱠᱟᱱᱟᱜ ᱫᱟᱲᱮ, ᱤᱧ ᱫᱚ ᱪᱮᱫ ᱞᱮᱠᱟᱱᱟᱜ ᱡᱟᱹᱨᱩᱲᱤᱧᱟ? ᱟᱢ ᱪᱮᱫ ᱞᱮᱠᱟᱱᱟᱜ ᱮᱢᱚᱜ ᱥᱟᱱᱟᱭᱮᱫ ᱢᱮᱭᱟ, ᱟᱢ ᱚᱱᱠᱟ ᱜᱮ ᱮᱢᱚᱜ ᱢᱮ᱾ ᱵᱟᱝ, ᱱᱤᱥᱪᱚᱭ ᱟᱢ ᱴᱷᱮᱱ ᱟᱢ ᱡᱚᱠᱷᱚᱱ ᱮᱢᱚᱜ ᱨᱮᱱᱟᱜ ᱮᱢ ᱜᱚᱴᱟᱣ, ᱵᱟᱝ, ᱟᱢ ᱡᱚᱠᱷᱚᱱ ᱮᱢᱚᱜ ᱨᱮᱱᱟᱜ ᱮᱢ ᱜᱚᱴᱟᱣ ᱟᱠᱟᱫ, ᱛᱚ ᱱᱤᱥᱪᱚᱭ ᱟᱢ ᱴᱷᱮᱱ ᱚᱱᱟ ᱫᱚ ᱯᱞᱟᱱᱤᱝ ᱛᱚ ᱢᱮᱱᱟᱜᱼᱟ ᱨᱮ ᱵᱷᱟᱭ᱾ ᱮᱠᱥᱮᱱ ᱯᱞᱟᱱ ᱛᱚ ᱟᱢ ᱴᱷᱮᱱ ᱢᱮᱱᱟᱜ ᱟᱠᱟᱫ᱾ ᱤᱧ ᱫᱚ ᱡᱟᱦᱟᱸ ᱞᱮᱠᱟ ᱜᱤᱧ ᱮᱢ ᱫᱟᱲᱮᱭᱟᱜᱼᱟ ᱛᱚ᱾ ᱟᱫᱚ ᱚᱱᱠᱟ ᱫᱚᱢ ᱠᱩᱥᱤᱭᱟᱜᱼᱟ, ᱵᱟᱢ ᱠᱩᱥᱤᱭᱟᱜᱼᱟ ᱛᱚ? ᱚᱱᱠᱟ ᱫᱚ ᱵᱟᱢ ᱠᱩᱥᱤᱭᱟᱜᱼᱟ ᱛᱚ, ᱤᱧᱟᱹᱜ ᱢᱮᱱ ᱞᱮᱠᱟ ᱫᱚ? ᱴᱷᱤᱠ ᱜᱮᱭᱟ, ᱟᱢ ᱢᱟᱹᱡᱷᱤ ᱛᱷᱟᱱ ᱵᱮᱱᱟᱣ ᱨᱮᱱᱟᱜ ᱮᱢ ᱢᱮᱱᱮᱫ ᱛᱚ, ᱥᱮ ᱡᱟᱦᱮᱨ ᱛᱷᱟᱱ ᱵᱮᱱᱟᱣ ᱨᱮᱱᱟᱜ ᱮᱢ ᱢᱮᱱᱮᱫ ᱛᱚ, ᱦᱮᱸ, ᱴᱷᱤᱠ ᱟᱪᱷᱮ, ᱟᱢ ᱪᱮᱛᱟᱱ ᱨᱮ ᱢᱤᱫᱴᱮᱱ, ᱪᱮᱫ ᱤᱧ ᱢᱮᱱᱟ, ᱴᱤᱱ ᱥᱮᱰ ᱞᱟᱜᱟᱣ ᱢᱮ, ᱟᱨ ᱚᱱᱟ ᱢᱟᱹᱡᱷᱤ ᱛᱷᱟᱱ ᱵᱮᱲᱦᱟᱭ ᱛᱮ ᱥᱮ ᱡᱟᱦᱮᱨ ᱛᱷᱟᱱ ᱵᱮᱲᱦᱟᱭ ᱛᱮ, ᱦᱮᱸ ᱥᱮ, ᱟᱢ ᱢᱤᱫᱴᱮᱱ ᱯᱟᱹᱪᱨᱤ ᱵᱮᱱᱟᱣ ᱠᱟᱢ᱾ ᱦᱳᱭ, ᱢᱟ ᱞᱟᱹᱭ ᱢᱮ᱾ ᱟᱵᱮᱱ ᱞᱟᱹᱭ ᱤᱫᱤ ᱵᱮᱱ᱾ ᱪᱮᱫ ᱞᱮᱠᱟ ᱛᱤᱱᱟᱹᱜ ᱚᱲᱟᱜ ᱢᱮᱱᱟᱜᱼᱟ, ᱪᱮᱫ ᱞᱮᱠᱟ, ᱛᱤᱱᱟᱹᱜ, ᱪᱮᱫ ᱞᱮᱠᱟ ᱵᱮᱱᱟᱜᱼᱟ? ᱤᱧ ᱞᱟᱹᱭᱟᱫ ᱢᱮ ᱛᱚ, 32ᱴᱤ ᱯᱷᱮᱢᱮᱞᱤ ᱢᱮᱱᱟᱜ ᱟᱠᱟᱫ ᱠᱚᱣᱟ ᱟᱞᱮ ᱟᱛᱳ ᱨᱮ᱾ 32ᱴᱤ ᱯᱷᱮᱢᱮᱞᱤ ᱨᱮ ᱟᱢ ᱚᱠᱟᱴᱟᱜ, ᱢᱟᱱᱮ ᱢᱟᱹᱡᱷᱤ ᱛᱷᱟᱱ ᱵᱮᱱᱟᱣ ᱥᱟᱱᱟᱭᱮᱫ ᱢᱮᱭᱟ ᱥᱮ ᱡᱟᱦᱮᱨ ᱛᱷᱟᱱ ᱵᱮᱱᱟᱣ ᱥᱟᱱᱟᱭᱮᱫ ᱢᱮᱭᱟ? ᱚᱠᱟᱴᱟᱜ ᱩᱱᱠᱩ ᱠᱚ ᱢᱮᱱᱟ, ᱚᱠᱟᱴᱟᱜ ᱠᱚ ᱠᱷᱚᱡᱚᱜᱼᱟ, ᱚᱱᱟ ᱜᱮᱞᱤᱧ ᱵᱮᱱᱟᱣ ᱟᱠᱚᱣᱟ᱾ ᱴᱷᱤᱠ ᱜᱮᱭᱟ, ᱪᱚᱞᱚ᱾ ᱛᱚ ᱟᱢ ᱱᱤᱛᱚᱜ ᱟᱯᱟᱛᱚᱛᱚ ᱟᱢ ᱡᱟᱦᱮᱨ ᱛᱷᱟᱱ ᱫᱚ ᱵᱟᱹᱜᱤᱭᱟᱢ, ᱟᱢ ᱢᱟᱹᱡᱷᱤ ᱛᱷᱟᱱ ᱜᱮ ᱵᱮᱱᱟᱣ ᱢᱮ, ᱡᱟᱦᱟᱸ ᱫᱚ ᱟᱛᱳ ᱨᱮ ᱛᱟᱦᱮᱱᱟ ᱢᱟᱹᱡᱷᱤ ᱛᱷᱟᱱ ᱫᱚ᱾ ᱦᱳᱭ, ᱛᱚ ᱟᱢ ᱢᱟᱹᱡᱷᱤ ᱛᱷᱟᱱ ᱵᱮᱱᱟᱣ ᱢᱮ᱾ ᱢᱟᱹᱡᱷᱤ ᱛᱷᱟᱱ ᱪᱮᱛᱟᱱ ᱨᱮ ᱡᱟᱦᱟᱸ ᱢᱮᱱᱟᱜ ᱟᱠᱟᱫ, ᱴᱷᱤᱠ ᱟᱪᱷᱮ, ᱟᱢ ᱴᱤᱱ ᱥᱮᱴ ᱮᱢ ᱞᱟᱜᱟᱣ ᱪᱟᱦᱮᱢ ᱰᱷᱟᱹᱞᱟᱹᱭ ᱦᱚᱪᱚᱭ, ᱚᱱᱟ ᱟᱢ ᱪᱮᱛᱟᱱ ᱨᱤᱧ ᱵᱟᱹᱜᱤᱭᱮᱫᱟ᱾ ᱟᱨ ᱤᱧᱟᱹᱜ ᱡᱟᱦᱟᱸ ᱱᱚᱰᱮ ᱠᱟᱱᱟ, ᱦᱮᱸ ᱥᱮ, ᱵᱮᱲᱦᱟᱭ ᱛᱮ ᱢᱤᱫᱴᱮᱡ ᱯᱟᱹᱪᱨᱤ᱾ ᱮᱠᱟᱞ, ᱮᱠᱟᱞ, ᱮᱠᱟᱞ᱾ ᱦᱮᱸ, ᱢᱟ ᱟᱢ ᱞᱟᱹᱭ ᱢᱮ, ᱛᱤᱥᱮᱢ ᱵᱮᱱᱟᱣ ᱛᱟᱵᱚᱱ, ᱛᱤᱥᱮᱢ ᱯᱞᱟᱱᱤᱝ ᱮᱜᱼᱟ, ᱴᱷᱤᱠ ᱟᱪᱷᱮ? ᱟᱨ ᱞᱟᱭᱤᱵᱷ ᱨᱮ ᱡᱟᱦᱟᱸᱭ ᱠᱚᱠᱚ ᱟᱸᱡᱚᱢ ᱮᱫᱟ, ᱡᱟᱹᱨᱩᱲ ᱟᱢ ᱠᱚ ᱯᱷᱳᱱ ᱟᱢ ᱜᱮᱭᱟ᱾ ᱪᱮᱫᱟᱜ ᱥᱮ ᱟᱢᱟᱜ ᱯᱷᱳᱱ ᱦᱟᱸᱜ, ᱯᱷᱳᱱ ᱱᱟᱢᱵᱟᱨ ᱡᱮᱦᱮᱛᱩ ᱠᱩᱱᱩ ᱵᱟᱹᱵᱩ ᱴᱷᱮᱱ ᱢᱮᱱᱟᱜᱼᱟ, ᱢᱟᱱᱮ ᱞᱟᱹᱭ ᱫᱚ ᱥᱟᱶᱛᱟ ᱥᱟᱱᱛᱟᱲ ᱪᱮᱱᱮᱞ ᱴᱷᱮᱱ ᱢᱮᱱᱟᱜ ᱟᱠᱟᱫ, ᱛᱚ ᱟᱢᱟᱜ ᱠᱚᱱᱴᱟᱠᱴ ᱱᱟᱢᱵᱟᱨ ᱦᱟᱸᱜ ᱯᱤᱱ ᱟᱯ ᱠᱟᱛᱮ ᱫᱚᱦᱚ ᱠᱟᱜ ᱜᱮᱭᱟᱭ ᱦᱟᱸᱜ, ᱡᱟᱹᱨᱩᱲ᱾ ᱠᱚᱢᱮᱱᱴ ᱵᱚᱠᱥ ᱨᱮ ᱦᱟᱸᱜ, ᱛᱚ ᱡᱳᱜᱟᱡᱳᱜᱽ ᱟᱠᱚ ᱩᱱᱠᱩ ᱦᱚᱸ᱾ ᱦᱳᱭ᱾ ᱜᱚᱢᱠᱮ᱾ ᱦᱳᱭ᱾ ᱡᱚᱦᱟᱨ ᱜᱮ᱾ ᱦᱮᱸ ᱜᱚᱢᱠᱮ᱾ ᱡᱟᱦᱟᱸ ᱛᱤᱥ ᱜᱮᱯᱮ ᱱᱮᱣᱛᱟ ᱞᱤᱧ, ᱩᱱ ᱨᱮᱜᱮ ᱞᱤᱧ ᱪᱟᱞᱟᱜᱼᱟ᱾ ᱦᱮᱸ, ᱢᱮᱱᱫᱟᱞᱤᱧ ᱠᱞᱤᱭᱟᱨ ᱠᱟᱱᱟ ᱠᱤ? ᱜᱟᱯᱟ ᱥᱮᱫ ᱵᱚᱱ ᱨᱚᱯᱚᱲᱟ ᱦᱟᱸᱜ, ᱦᱮᱸ᱾ ᱟᱪᱪᱷᱟ, ᱴᱷᱤᱠ ᱜᱮᱭᱟ᱾ ᱤᱧ ᱢᱟᱭᱠᱮᱞ, ᱤᱧ ᱞᱟᱹᱭᱟᱢ ᱠᱟᱱᱟ, ᱱᱚᱣᱟ ᱠᱟᱱᱟ 12 ᱢᱟᱨᱪ, ᱦᱮᱸ ᱥᱮ? ᱟᱢ ᱠᱟᱨᱤᱵ ᱮᱯᱨᱤᱞ ᱥᱮᱫ ᱜᱮ ᱦᱤᱡᱩᱜ ᱢᱮᱥᱮ᱾ ᱮᱠᱟᱞ, ᱮᱠᱟᱞ, ᱮᱠᱟᱞ᱾ ᱴᱷᱤᱠ ᱜᱮᱭᱟ, ᱪᱚᱞᱚ᱾ 32 ᱚᱲᱟᱜ ᱢᱮᱱᱟᱜᱼᱟ ᱛᱚ, 32 ᱚᱲᱟᱜ ᱢᱮᱱᱟᱜᱼᱟ ᱛᱚ? ᱦᱮᱸ, 32ᱴᱤ ᱚᱲᱟᱜ ᱢᱮᱱᱟᱜᱼᱟ᱾ 32ᱴᱤ ᱚᱲᱟᱜ ᱢᱮᱱᱟᱜᱼᱟ᱾ ᱛᱚ 2000 ᱠᱟᱛᱮ ᱢᱟᱱᱮ 32ᱴᱤ ᱯᱷᱮᱢᱮᱞᱤ᱾ ᱦᱮᱸ, 32 ᱚᱲᱟᱜ ᱢᱮᱱᱟᱜᱼᱟ ᱛᱚ, 2000 ᱠᱟᱛᱮ ᱮᱢᱟᱣᱞᱤᱧ ᱵᱮᱱ᱾ ᱟᱢ ᱛᱤᱱᱟᱹᱜ ᱮᱢ ᱮᱢᱚᱜ ᱠᱟᱱᱟ? ᱟᱹᱞᱤᱧ ᱛᱤᱱᱟᱹᱜ ᱚᱱᱛᱮ ᱵᱟᱫ ᱵᱟᱹᱠᱤ ᱟᱹᱞᱤᱧ ᱞᱤᱧ ᱠᱷᱚᱨᱪᱟᱭᱟ᱾ ᱦᱮᱸ᱾ ᱵᱟᱫ ᱵᱟᱹᱠᱤ ᱫᱚ ᱚᱱᱛᱮ ᱟᱹᱞᱤᱧ ᱞᱤᱧ ᱠᱷᱚᱨᱪᱟᱭᱟ᱾ ᱦᱮᱸ᱾ ᱚᱱᱛᱮ ᱫᱚ᱾ ᱴᱷᱤᱠ ᱜᱮᱭᱟ, ᱛᱟᱦᱞᱮ ᱰᱷᱟᱹᱞᱟᱹᱭ ᱟᱞᱮ ᱢᱮ᱾ ᱰᱷᱟᱹᱞᱟᱹᱭ ᱠᱷᱟᱡ ᱫᱚ ᱟᱨᱦᱚᱸ ᱵᱟᱹᱲᱛᱤ ᱧᱚᱜ ᱞᱟᱜᱟᱜᱼᱟ᱾ ᱵᱟᱝᱟ, ᱟᱞᱮ 2000 ᱠᱟᱛᱮ ᱜᱮᱞᱮ ᱮᱢ ᱫᱟᱲᱮᱭᱟᱜᱼᱟ᱾ ᱟᱞᱮ 2000 ᱠᱟᱛᱮ ᱜᱮᱞᱮ ᱮᱢ, ᱛᱟᱦᱞᱮ ᱟᱢ ᱫᱚ ᱯᱷᱮᱨ ᱟᱞᱮᱭᱟᱜ ᱴᱟᱠᱟ ᱛᱮᱜᱮ, ᱛᱟᱦᱞᱮ ᱟᱞᱮᱭᱟᱜ ᱴᱟᱠᱟ ᱛᱮᱜᱮ ᱫᱚᱢ ᱵᱮᱱᱟᱣ ᱠᱮᱫᱟ, ᱛᱟᱦᱞᱮ ᱛᱚ ᱯᱷᱮᱨ ᱚᱱᱟ ᱠᱟᱹᱦᱱᱤ ᱜᱮ ᱦᱩᱭᱱᱟ᱾ ᱛᱚᱵᱮ ᱪᱮᱫᱟᱜ ᱵᱟᱯᱮ ᱵᱮᱱᱟᱣ ᱫᱟ? ᱵᱮᱱᱟᱣ ᱯᱮ ᱛᱚᱵᱮ, ᱵᱮᱱᱟᱣ ᱯᱮ ᱛᱚᱵᱮ, ᱵᱮᱱᱟᱣ ᱯᱮ ᱛᱚᱵᱮ ᱟᱯᱮ ᱛᱮᱜᱮ᱾ ᱟᱨᱮ, ᱟᱢᱮᱢ ᱵᱮᱱᱟᱣᱟ ᱢᱮᱱᱮᱫᱼᱟ ᱥᱮ, ᱟᱢᱮᱢ ᱵᱮᱱᱟᱣ ᱟᱞᱮᱢ ᱢᱮᱱᱮᱫ ᱫᱚ, ᱟᱢ ᱵᱮᱱᱟᱣ ᱟᱞᱮᱢ ᱢᱮᱱᱮᱫ ᱫᱚ, ᱟᱞᱮᱭᱟᱜ ᱴᱟᱠᱟ ᱛᱮ, ᱟᱞᱮᱭᱟᱜ ᱴᱟᱠᱟ ᱛᱮ ᱡᱩᱫᱤ ᱟᱞᱮ ᱜᱮᱞᱮ ᱵᱮᱱᱟᱣᱟ, ᱦᱮᱸ ᱥᱮ, ᱛᱟᱦᱞᱮ ᱯᱷᱤᱨ ᱟᱢ ᱫᱚ ᱯᱷᱤᱨ ᱪᱮᱫ ᱮᱢ ᱪᱤᱠᱟ ᱠᱮᱫᱟ? ᱠᱷᱟᱹᱞᱤ ᱱᱚᱰᱮ ᱞᱟᱹᱭ ᱥᱩᱢᱩᱝ ᱞᱟᱹᱭ ᱠᱮᱫᱟ ᱥᱮ ᱠᱟᱛᱷᱟ ᱡᱩᱛᱟᱹᱢ ᱞᱟᱹᱭ ᱠᱮᱫᱟ? ᱡᱚᱛᱚᱣᱟᱜ ᱤᱧ ᱜᱚᱲᱚ ᱟᱯᱮ ᱠᱟᱱ, ᱛᱤᱱᱟᱹᱜ ᱵᱟᱝ ᱠᱩᱞᱟᱹᱜ ᱠᱟᱱᱟ ᱚᱱᱟᱧ ᱠᱩᱞᱟᱹᱣ ᱚᱱᱟ ᱫᱚ ᱵᱟᱝ ᱠᱞᱤᱭᱟᱨ ᱮᱱᱟ᱾ ᱟᱢ ᱱᱤᱛᱚᱜ ᱱᱚᱰᱮ ᱟᱢ ᱞᱟᱹᱭ ᱢᱮ ᱡᱮ ᱟᱢ ᱚᱱᱛᱮ ᱠᱷᱚᱱ ᱛᱤᱱᱟᱹᱜ ᱮᱢ ᱜᱚᱲᱚ ᱫᱟᱲᱮᱭᱟᱞᱮᱭᱟ, 10,000, 20,000 ᱛᱤᱱᱟᱹᱜ ᱮᱢ ᱜᱚᱲᱚ ᱫᱟᱲᱮᱭᱟᱞᱮᱭᱟ? ᱤᱧ ᱡᱟᱦᱟᱸ ᱛᱤᱱᱟᱹᱜ ᱵᱟᱝ ᱠᱩᱞᱟᱹᱜ, 2000 ᱵᱟᱝ ᱠᱩᱞᱟᱹᱜ 2000, 20,000 ᱵᱟᱝ ᱠᱩᱞᱟᱹᱜ 20,000, 5000 ᱵᱟᱝ ᱠᱩᱞᱟᱹᱜ 5000᱾ ᱚᱱᱛᱮ ᱤᱧ ᱞᱟᱜᱟᱣᱟ᱾ ᱴᱷᱤᱠ ᱜᱮᱭᱟ, ᱛᱟᱦᱞᱮ ᱟᱢ, ᱴᱷᱤᱠ ᱟᱪᱷᱮ, ᱟᱢ ᱛᱟᱦᱞᱮ ᱩᱱᱟᱹᱜ ᱜᱮ ᱮᱢᱚᱜ ᱢᱮ, ᱟᱨ ᱟᱢ ᱩᱱᱟᱹᱜ ᱜᱮ ᱮᱢᱚᱜ, 20,000 ᱜᱮ ᱮᱢᱚᱜ ᱢᱮ, ᱵᱟᱫ ᱵᱟᱹᱠᱤ ᱟᱞᱮ ᱡᱟ ᱞᱟᱜᱟᱣ ᱟᱞᱮᱭᱟ, ᱟᱞᱮ ᱪᱟᱸᱫᱟ ᱠᱟᱛᱮ ᱞᱮ ᱤᱭᱟᱹᱭᱟ, ᱵᱮᱱᱟᱣ ᱟᱞᱮ᱾ ᱢᱟ᱾ ᱚᱱᱟ ᱢᱟ ᱛᱚᱵᱮ ᱟᱯᱮ ᱜᱮᱯᱮ ᱵᱮᱱᱟᱣ ᱠᱮᱫ, ᱟᱯᱮᱭᱟᱜ ᱜᱮ ᱧᱩᱛᱩᱢ ᱢᱟ᱾ ᱛᱚ ᱤᱧᱟᱹᱜ ᱫᱚ ᱪᱮᱫ? ᱜᱚᱝᱠᱮ, ᱪᱮᱫᱟᱜ ᱟᱞᱮᱭᱟᱜ ᱧᱩᱛᱩᱢ? ᱟᱢᱟᱜ ᱧᱩᱛᱩᱢ, ᱟᱢᱟᱜ ᱧᱩᱛᱩᱢ, ᱦᱮᱸ, ᱟᱢᱟᱜ ᱧᱩᱛᱩᱢ ᱚᱸᱰᱮ ᱞᱮ ᱞᱟᱜᱟᱣᱟ, ᱟᱢᱟᱜ ᱧᱩᱛᱩᱢ ᱞᱮ ᱞᱟᱜᱟᱣᱟ, ᱜᱚᱲᱚ ᱥᱚᱯᱚᱦᱚᱫ ᱨᱮ ᱢᱟᱭᱠᱮᱞ ᱦᱮᱢᱵᱨᱚᱢ᱾ ᱢᱤᱥᱛᱨᱤ ᱦᱚᱸ ᱤᱧ ᱜᱤᱧ ᱛᱟᱦᱮᱱᱟ, ᱞᱮᱵᱚᱨ ᱦᱚᱸ ᱤᱧ ᱜᱤᱧ ᱛᱟᱦᱮᱱᱟ, ᱟᱨ ᱟᱛᱩ ᱨᱮᱱ ᱜᱷᱟᱨᱚᱸᱡᱽ ᱠᱷᱚᱱ ᱢᱤᱢᱤᱫ ᱦᱚᱲᱤᱧ ᱥᱟᱵ ᱠᱚᱣᱟ᱾ 32 ᱯᱷᱮᱢᱤᱞᱤ ᱢᱮᱱᱟᱜ ᱠᱚᱣᱟ, 32ᱴᱤ᱾ ᱛᱤᱦᱤᱧ ᱵᱟᱨᱭᱟᱧ ᱥᱟᱵ ᱠᱮᱫ ᱠᱤᱱᱟ, ᱵᱟᱨᱭᱟ ᱚᱲᱟᱜ ᱠᱷᱚᱱ, ᱜᱟᱯᱟ ᱵᱟᱨᱭᱟ ᱚᱲᱟᱜ ᱠᱷᱚᱱ ᱤᱧ ᱥᱟᱵ ᱠᱮᱫ ᱠᱤᱱᱟ᱾ ᱟᱢ ᱯᱷᱤᱨ, ᱟᱢ ᱵᱟᱵᱟ, ᱯᱷᱤᱨ ᱱᱚᱰᱮ ᱠᱞᱤᱭᱟᱨ ᱢᱮ, ᱟᱢ ᱞᱟᱹᱭ ᱫᱟ 2000 ᱠᱟᱛᱮ ᱤᱢᱟᱹᱧ ᱯᱮ, ᱟᱢ ᱪᱤᱠᱟᱢ ᱵᱩᱡᱷᱟᱹᱣ ᱠᱮᱫᱟ ᱡᱮ ᱱᱩᱠᱩ ᱯᱷᱮᱢᱤᱞᱤ 2000 ᱮᱢ ᱞᱟᱹᱜᱤᱫ ᱛᱮᱠᱚ ᱫᱟᱲᱮᱭᱟᱜᱼᱟ ᱠᱚ ᱢᱮᱱᱛᱮ? ᱱᱚᱣᱟ ᱟᱢᱮᱢ ᱰᱤᱢᱟᱱᱰ ᱠᱮᱫᱟ ᱥᱮ 2000 ᱠᱟᱛᱮ ᱤᱢᱟᱹᱧ ᱯᱮ, ᱵᱟᱫ ᱵᱟᱹᱠᱤ ᱤᱧᱤᱧ ᱧᱮᱞᱟ᱾ ᱯᱟᱥᱮ ᱩᱱᱤ 2000 ᱵᱟᱭ ᱮᱢ ᱫᱟᱲᱮᱭᱟᱜ? ᱵᱟᱭ ᱮᱢ ᱫᱟᱲᱮᱭᱟᱜᱼᱟ ᱛᱚ, ᱚᱱᱠᱟ ᱦᱤᱥᱟᱹᱵ ᱛᱮᱜᱮ ᱵᱮᱱᱟᱣ ᱠᱟᱛᱷᱟ ᱫᱚ ᱱᱚᱣᱟ ᱠᱟᱱᱟ, ᱠᱟᱛᱷᱟ ᱫᱚ ᱵᱚᱨᱚᱝ ᱱᱚᱣᱟ ᱦᱩᱭ ᱫᱟᱲᱮ ᱠᱮᱭᱟ ᱡᱮ ᱤᱧ 20,000 ᱤᱧ ᱮᱢᱟ ᱯᱮ ᱠᱟᱱᱟ, ᱵᱟᱫ ᱵᱟᱹᱠᱤ ᱢᱟ ᱟᱯᱮ ᱱᱚᱣᱟ ᱡᱟᱦᱟᱸ ᱛᱤᱱᱟᱹᱜ ᱜᱷᱟᱹᱴᱛᱤᱜᱼᱟ ᱚᱱᱟ ᱟᱯᱮ ᱯᱩᱨᱚᱱ ᱯᱮ, ᱱᱚᱣᱟ ᱠᱟᱛᱷᱟ ᱦᱩᱭ ᱫᱟᱲᱮ ᱠᱮᱭᱟ᱾ ᱚᱱᱟ ᱫᱚ ᱜᱚᱝᱠᱮ, ᱢᱮᱱᱠᱷᱟᱱ ᱱᱚᱣᱟ ᱠᱟᱛᱷᱟ ᱫᱚ ᱮᱠᱟᱞ, ᱱᱟᱥᱮ, ᱱᱚᱣᱟ ᱠᱟᱛᱷᱟ ᱫᱚ ᱮᱠᱟᱞ ᱵᱟᱝ ᱥᱚᱵᱷᱟ ᱞᱮᱱᱟ᱾ ᱱᱚᱣᱟ ᱠᱟᱛᱷᱟ ᱫᱚ, ᱱᱟᱥᱮ, ᱱᱚᱣᱟ ᱠᱟᱛᱷᱟ ᱫᱚ ᱮᱠᱟᱞ ᱵᱟᱝ ᱥᱚᱵᱷᱟ ᱞᱮᱱᱟ ᱡᱮ ᱟᱯᱮ 2000 ᱠᱟᱛᱮ ᱮᱢᱚᱜ ᱯᱮ, ᱵᱟᱫ ᱵᱟᱹᱠᱤ ᱤᱧᱤᱧ ᱮᱢᱚᱜᱼᱟ᱾ ᱟᱢ ᱢᱟ ᱱᱚᱰᱮᱢ ᱰᱤᱢᱟᱱᱰᱟ᱾ ᱚᱸᱰᱮ ᱛᱤᱱᱟᱹᱜ ᱵᱟᱝ ᱠᱩᱞᱟᱹᱜᱼᱟ, ᱚᱱᱟ ᱧᱮᱞᱟ᱾ ᱵᱟᱝ, ᱵᱟᱝ, ᱟᱢᱟᱜ ᱠᱟᱛᱷᱟ ᱨᱮ ᱡᱩᱠᱛᱤ ᱵᱟᱹᱱᱩᱜ᱾ ᱪᱮᱫ ᱞᱮᱠᱟ ᱦᱩᱭᱩᱜᱼᱟ, ᱪᱮᱫ ᱞᱮᱠᱟ ᱦᱩᱭᱩᱜᱼᱟ, ᱚᱱᱟ ᱠᱷᱩᱫ ᱟᱹᱞᱤᱧ ᱛᱮᱞᱤᱧ ᱠᱟᱹᱢᱤᱭᱟ, ᱠᱷᱩᱫ ᱟᱹᱞᱤᱧ ᱛᱮᱞᱤᱧ ᱠᱟᱹᱢᱤᱭᱟ, ᱠᱷᱩᱫ ᱟᱹᱞᱤᱧ ᱢᱤᱥᱛᱨᱤ᱾ ᱚᱸᱰᱮ ᱤᱴᱟᱹ ᱪᱮᱫ ᱞᱮᱠᱟ ᱡᱚᱲᱟᱜᱼᱟ, ᱯᱤᱞᱟᱨ ᱪᱮᱫ ᱞᱮᱠᱟ ᱨᱟᱠᱟᱵᱼᱟ, ᱠᱷᱩᱫ ᱟᱹᱞᱤᱧ ᱛᱮᱞᱤᱧ ᱠᱟᱹᱢᱤᱭᱟ᱾ ᱤᱧ ᱠᱟᱛᱷᱟᱧ ᱮᱢᱟᱢ ᱠᱟᱱᱟ, ᱱᱤᱛᱚᱜ ᱚᱱ ᱞᱟᱭᱤᱵᱷ ᱤᱧ ᱞᱟᱹᱭᱟᱢ ᱠᱟᱱᱟ, ᱤᱧ ᱠᱟᱛᱷᱟᱧ ᱮᱢᱟᱢ ᱠᱟᱱᱟ, ᱟᱸᱡᱚᱢ ᱢᱮ, ᱤᱧ ᱱᱟᱥᱮ ᱠᱳᱱᱳ, ᱤᱧ ᱠᱟᱛᱷᱟᱧ ᱮᱢᱟᱢ ᱠᱟᱱᱟ ᱚᱱ ᱞᱟᱭᱤᱵᱷ ᱨᱮ, 2000 ᱠᱟᱛᱮ 32ᱴᱤ ᱯᱷᱮᱢᱮᱞᱤᱭᱟᱜ, ᱦᱮᱸ ᱥᱮ, ᱤᱧ ᱱᱤᱛᱚᱜ ᱤᱧ ᱞᱟᱹᱭᱟᱢ ᱠᱟᱱᱟ, ᱱᱟᱥᱮᱭᱟᱜ ᱤᱧ ᱞᱟᱹᱭᱟᱢ ᱠᱟᱱᱟ, ᱦᱮᱸ ᱥᱮ? ᱱᱟᱥᱮᱭᱟᱜ ᱤᱧ ᱞᱟᱹᱭᱟᱢ ᱠᱟᱱᱟ᱾ ᱱᱟᱥᱮᱭᱟᱜ ᱤᱧ ᱞᱟᱹᱭᱟᱢ ᱠᱟᱱᱟ᱾ ᱡᱮᱭᱥᱮ 2000 ᱮᱢ ᱞᱟᱹᱭ ᱠᱮᱫᱟ ᱛᱚ, 2000 ᱤᱱᱴᱩ ᱟᱢᱟᱜ 32 ᱦᱩᱭᱩᱜ ᱠᱟᱱᱟ 64,000᱾ 64,000 ᱟᱢᱟᱜ ᱛᱤᱨᱮᱧ ᱮᱢᱟᱜ ᱠᱟᱱᱟ, ᱵᱟᱫ ᱵᱟᱹᱠᱤ ᱟᱞᱮ ᱡᱟᱦᱟᱸ ᱞᱮᱠᱟ ᱞᱮ ᱞᱟᱹᱭᱮᱜᱼᱟ, ᱚᱱᱮ ᱚᱱᱠᱟ ᱞᱮ ᱵᱮᱱᱟᱣ ᱞᱮᱢ, ᱵᱟᱫ ᱵᱟᱹᱠᱤ ᱡᱟ ᱜᱷᱟᱴᱟ ᱡᱚᱲᱟᱜᱼᱟ, ᱚᱱᱠᱟ ᱯᱮ ᱢᱮᱱᱟ, 1 ᱠᱟᱨᱳᱲ ᱨᱮᱱᱟᱜ ᱵᱮᱱᱟᱣ ᱞᱮ, ᱚᱱᱠᱟ ᱫᱚᱧ ᱵᱮᱱᱟᱣ ᱫᱟᱲᱮᱭᱟᱜᱼᱟ? ᱤᱧ ᱚᱱᱟ ᱨᱤᱧ ᱧᱮᱞᱟ ᱛᱚ, ᱚᱱᱟ ᱨᱤᱧ ᱧᱮᱞᱟ ᱠᱤ ᱪᱮᱫ ᱞᱮᱠᱟ ᱦᱟᱹᱵᱤᱡ ᱛᱮ ᱱᱚᱣᱟ ᱛᱟᱦᱞᱮ ᱟᱢ ᱚᱠᱟ ᱥᱮᱫ ᱜᱮ ᱵᱟᱢ ᱦᱤᱡᱩᱜ ᱠᱟᱱᱟ᱾ ᱟᱢᱮᱢ ᱢᱮᱱ ᱠᱮᱫᱟ 2000 ᱠᱟᱛᱮ, ᱚᱱᱟ ᱨᱤᱧ ᱞᱟᱹᱭ ᱠᱮᱫᱟ 64,000, 64,000 ᱤᱧ ᱟᱢ ᱠᱟᱞᱮᱠᱥᱚᱱ ᱠᱟᱛᱮ ᱤᱧ ᱮᱢᱟᱢ ᱠᱟᱱᱟ, ᱵᱟᱫ ᱵᱟᱹᱠᱤ ᱟᱢ ᱮᱢᱚᱜ ᱢᱮ᱾ ᱚᱱᱟ ᱨᱮᱦᱚᱸ ᱵᱟᱢ ᱨᱮᱵᱮᱱ ᱠᱟᱱᱟ᱾ ᱱᱚᱛᱮᱧ ᱢᱮᱛᱟᱢ ᱠᱟᱱᱟ, ᱱᱚᱛᱮᱧ ᱮᱢᱟᱢ ᱠᱟᱱᱟ 20,000 ᱜᱮ, ᱟᱪᱪᱷᱟ, ᱪᱚᱞᱚ ᱟᱞᱮ ᱟᱛᱳ ᱨᱮ ᱰᱚᱱᱮᱴ ᱢᱮ, ᱵᱟᱫ ᱵᱟᱹᱠᱤ ᱡᱟ ᱠᱷᱚᱨᱪᱟ ᱞᱟᱜᱟᱜᱼᱟ ᱚᱱᱟ ᱟᱞᱮ ᱞᱮ ᱮᱢᱚᱜᱼᱟ, ᱚᱱᱟ ᱨᱮᱦᱚᱸ ᱵᱟᱢ ᱨᱮᱵᱮᱱ ᱠᱟᱱᱟ᱾ ᱞᱮ ᱨᱮ ᱵᱷᱟᱭ᱾ ᱚᱱᱟ ᱱᱤᱭᱟᱹ ᱜᱮ ᱟᱹᱞᱤᱧ ᱫᱚᱞᱤᱧ ᱢᱮᱱᱫᱟ, ᱚᱸᱰᱮ ᱠᱷᱚᱡ 64,000 ᱴᱟᱠᱟ, ᱴᱷᱤᱠ ᱜᱮᱭᱟ? ᱟᱨ ᱛᱤᱱᱟᱹᱜ ᱵᱟᱝ ᱠᱩᱞᱟᱹᱜᱼᱟ, ᱚᱱᱟ ᱟᱹᱞᱤᱧ ᱞᱤᱧ ᱞᱟᱜᱟᱣᱟ ᱚᱱᱟ ᱫᱚ᱾ ᱢᱟᱭᱠᱮᱞ, ᱱᱚᱣᱟ, ᱢᱟᱭᱠᱮᱞ, ᱱᱚᱣᱟ ᱫᱚ ᱠᱷᱟᱹᱞᱤ ᱠᱟᱛᱷᱟ ᱞᱮᱠᱟ ᱠᱟᱛᱷᱟᱢ ᱞᱟᱹᱭ ᱠᱮᱫ ᱛᱟᱞᱟᱝ, ᱱᱚᱣᱟ ᱠᱟᱛᱷᱟ ᱞᱮᱠᱟ ᱠᱟᱛᱷᱟᱢ ᱞᱟᱹᱭ ᱠᱮᱜᱼᱟ, ᱱᱚᱣᱟ ᱠᱟᱛᱷᱟ ᱨᱮ ᱠᱳᱭ ᱫᱟᱢ ᱵᱟᱹᱱᱩᱜ ᱠᱟᱜᱼᱟ, ᱟᱨ ᱚᱱᱟ ᱟᱢ ᱵᱟᱢ ᱯᱩᱨᱟᱹᱣ ᱫᱟᱲᱮᱭᱟᱜᱼᱟ᱾ ᱟᱞᱚᱢ ᱠᱚᱢᱮᱱᱴ, ᱠᱚᱢᱮᱱᱴ, ᱞᱟᱭᱤᱵᱷ ᱪᱟᱹᱞᱩᱜ ᱠᱟᱱᱟ, ᱱᱚᱝᱠᱟᱱᱟᱜ ᱞᱟᱭᱤᱵᱷ ᱨᱮ ᱟᱞᱚᱢ ᱠᱚᱢᱮᱱᱴ᱾ ᱟᱨ ᱡᱟᱦᱟᱸᱢ ᱠᱚᱢᱮᱱᱴ ᱚᱱᱟ ᱯᱩᱨᱟᱹᱣ ᱞᱟᱜᱟᱣ᱾ ᱞᱤᱧ ᱨᱚᱲ ᱫᱟ ᱠᱤ, ᱠᱚᱨᱟᱣ ᱯᱮ ᱛᱚᱵᱮ, ᱟᱯᱮ ᱛᱮ ᱠᱚᱨᱟᱣ ᱯᱮ᱾ ᱪᱮᱫᱟᱜ ᱵᱟᱯᱮ ᱠᱚᱨᱟᱣ ᱫᱟᱲᱮᱭᱟᱜᱼᱟ? ᱦᱮᱸ ᱜᱚᱝᱠᱮ, ᱜᱟᱯᱟ ᱵᱚᱱ ᱠᱚᱨᱟᱣᱟ ᱛᱚ ᱜᱚᱝᱠᱮ, ᱪᱮᱫ ᱮᱢ ᱢᱮᱱᱫᱟ ᱜᱚᱝᱠᱮ, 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 ᱦᱮᱞᱳ, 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 ᱦᱮᱞᱳ᱾ ᱠᱚᱨᱟᱣ ᱠᱚ ᱛᱚᱵᱮ ᱟᱠᱚ ᱛᱮ᱾ ᱦᱮᱸ ᱜᱚᱝᱠᱮ, ᱦᱮᱞᱳ᱾ ᱡᱚᱦᱟᱨ ᱜᱮ᱾ ᱟᱪᱪᱷᱟ, ᱠᱳᱱᱳ ᱵᱟᱹᱵᱩ, ᱠᱳᱱᱳ ᱵᱟᱹᱵᱩ, ᱟᱪᱪᱷᱟ, ᱠᱳᱱᱳ ᱵᱟᱹᱵᱩ, ᱱᱟᱥᱮ, ᱠᱳᱱᱳ ᱵᱟᱹᱵᱩ, ᱟᱪᱪᱷᱟ, ᱢᱟ ᱟᱢᱜᱮ, ᱟᱪᱪᱷᱟ, ᱢᱟᱥᱮ ᱟᱢᱜᱮ ᱚᱱᱟ ᱞᱟᱹᱭ ᱢᱮᱥᱮ, ᱱᱚᱣᱟ ᱢᱤᱫᱴᱮᱡ ᱯᱨᱚᱵᱞᱮᱢ ᱦᱩᱭ ᱟᱠᱟᱱᱟ᱾ ᱟᱪᱪᱷᱟ, ᱚᱠᱟᱴᱟᱜ ᱠᱷᱟᱱ ᱵᱮᱥᱚᱜᱼᱟ, ᱢᱟ ᱞᱟᱹᱭ ᱢᱮᱥᱮ ᱠᱟᱹᱴᱤᱡ, ᱢᱟ ᱟᱢ ᱡᱟᱦᱟᱸᱢ ᱢᱮᱱᱟ ᱚᱱᱟ ᱜᱮ ᱦᱩᱭᱩᱜᱼᱟ᱾ ᱤᱧ ᱞᱟᱹᱭᱟ, ᱫᱟᱹᱭᱠᱟᱹ ᱥᱟᱞᱟᱜ ᱤᱧ ᱞᱟᱹᱭᱟ᱾ ᱠᱳᱱᱳ ᱵᱟᱹᱵᱩ ᱡᱟᱦᱟᱸ ᱰᱤᱥᱤᱥᱚᱱ ᱮ ᱦᱟᱛᱟᱣᱟ ᱱᱚᱣᱟᱴᱟᱜ ᱢᱮᱴᱟᱨ ᱨᱮ, ᱢᱟᱹᱡᱷᱤ ᱛᱷᱟᱱ ᱵᱮᱱᱟᱣ ᱨᱮ, ᱤᱧ ᱚᱱᱟᱜᱤᱧ ᱢᱟᱱᱟᱣ ᱛᱟᱭᱟ᱾ ᱠᱳᱱᱳ ᱵᱟᱹᱵᱩᱭ ᱞᱟᱹᱭ ᱢᱮ, ᱢᱟ ᱠᱳᱱᱳ ᱵᱟᱹᱵᱩ, ᱩᱱᱤ ᱪᱮᱫ ᱮ ᱮᱢᱚᱜᱼᱟ, ᱪᱮᱫ ᱞᱮᱠᱟ ᱦᱩᱭᱩᱜᱼᱟ, ᱟᱢ ᱜᱮ ᱠᱟᱹᱴᱤᱡ ᱞᱟᱹᱭ ᱢᱮ᱾ ᱟᱸᱡᱚᱢ ᱠᱮᱫᱟ? ᱢᱟᱥᱮ, ᱟᱢ ᱜᱮ ᱥᱚᱢᱟᱫᱷᱟᱱ ᱢᱮ ᱱᱚᱣᱟ᱾ ᱤᱧ ᱨᱮᱵᱮᱱᱤᱧ ᱛᱟᱦᱮᱱᱟ᱾ ᱡᱟᱦᱟᱸᱴᱟᱜ ᱚᱠᱚᱭ ᱪᱮᱫ ᱮᱢᱚᱜ ᱞᱟᱹᱜᱤᱫ? ᱤᱧ ᱞᱟᱭᱤᱵᱷ ᱤᱧ ᱞᱟᱹᱭᱟ, ᱞᱟᱭᱤᱵᱷ ᱤᱧ ᱞᱟᱹᱭᱟ, ᱫᱟᱹᱭᱠᱟᱹ ᱥᱟᱞᱟᱜ ᱤᱧ ᱞᱟᱹᱭᱟ, ᱠᱳᱱᱳ ᱵᱟᱹᱵᱩ ᱡᱟᱦᱟᱸ ᱰᱤᱥᱤᱥᱚᱱ ᱮ ᱦᱟᱛᱟᱣᱟ, ᱤᱧ ᱚᱱᱟ ᱰᱤᱥᱤᱥᱚᱱ ᱢᱟᱱᱟᱣ ᱨᱮ ᱤᱧ ᱨᱮᱵᱮᱱᱤᱧ ᱛᱟᱦᱮᱸᱭᱮᱱ ᱛᱟᱵᱚᱱᱟ᱾ ᱢᱟ, ᱠᱳᱱᱳ ᱵᱟᱹᱵᱩ, ᱟᱢ ᱰᱤᱥᱤᱥᱚᱱ ᱞᱟᱹᱭ ᱢᱮ᱾ ᱢᱟᱭᱠᱮᱞ ᱜᱚᱝᱠᱮ ᱴᱷᱮᱱ ᱟᱢ ᱪᱮᱫ ᱰᱤᱢᱟᱱᱰ ᱢᱮᱱᱟᱜ ᱛᱟᱢᱟ? ᱪᱮᱫ ᱰᱤᱢᱟᱱᱰ ᱢᱮᱱᱟᱜ ᱛᱤᱧᱟᱹ? ᱤᱧ ᱛᱤᱱᱟᱹᱜ ᱞᱟᱜᱟᱣ ᱤᱧᱟ ᱟᱨ ᱢᱟᱭᱠᱮᱞ ᱜᱚᱝᱠᱮ ᱛᱤᱱᱟᱹᱜ ᱞᱟᱜᱟᱣ ᱮᱭᱟ? ᱪᱚᱞᱚ᱾ ᱜᱚᱝᱠᱮ, ᱢᱮᱱᱫᱟᱞᱤᱧ ᱡᱮ ᱛᱤᱱᱟᱹᱜ ᱞᱟᱜᱟᱜᱼᱟ, ᱚᱱᱟ ᱦᱤᱥᱟᱹᱵ ᱠᱚᱨᱛᱮ ᱜᱮᱞᱮ ᱛᱚ ᱦᱟᱸᱜ ᱵᱚᱦᱩ ᱜᱷᱟᱹᱲᱤᱡ ᱟᱨᱚ ᱥᱚᱢᱚᱭ ᱞᱟᱜᱟᱜᱼᱟ᱾ ᱚᱱᱟ ᱠᱷᱟᱹᱛᱤᱨ ᱤᱧ ᱢᱮᱱᱫᱟ ᱤᱧ ᱞᱟᱹᱭᱫᱟ, ᱟᱪᱪᱷᱟ, ᱤᱧ ᱞᱟᱹᱭᱫᱟ, ᱤᱧ 64,000 ᱴᱟᱠᱟ ᱠᱟᱞᱮᱠᱥᱚᱱ ᱠᱟᱛᱮ ᱤᱧ ᱮᱢᱟᱭ ᱠᱟᱱᱟ᱾ ᱳᱠᱮ, ᱢᱟᱭᱠᱮᱞ ᱜᱚᱝᱠᱮ ᱡᱟᱹᱥᱛᱤ ᱫᱚ ᱵᱟᱝ, 20,000 ᱮ ᱮᱢᱚᱜ ᱢᱟ᱾ ᱟᱹᱞᱤᱧ ᱫᱚ ᱚᱸᱰᱮ ᱛᱤᱱᱟᱹᱜ ᱵᱟᱝ ᱠᱩᱞᱟᱹᱜᱼᱟ, 20,000 ᱫᱚ ᱵᱟᱝ, ᱛᱤᱱᱟᱹᱜ ᱵᱟᱝ ᱠᱩᱞᱟᱹᱜᱼᱟ ᱚᱸᱰᱮ? ᱛᱤᱱᱟᱹᱜ ᱵᱟᱝ ᱠᱩᱞᱟᱹᱜᱼᱟ ᱚᱸᱰᱮ? ᱛᱤᱱᱟᱹᱜ ᱨᱮᱱᱟᱜ ᱮᱥᱴᱤᱢᱮᱴ ᱠᱟᱱ ᱛᱟᱢᱟ ᱜᱚᱝᱠᱮ, ᱚᱱᱟ ᱫᱚ ᱠᱞᱤᱭᱟᱨ ᱢᱮ᱾ ᱛᱤᱱᱟᱹᱜ ᱨᱮᱱᱟᱜ ᱮᱥᱴᱤᱢᱮᱴ ᱮᱢ ᱥᱟᱵ ᱟᱠᱟᱫᱼᱟ? ᱮᱥᱴᱤᱢᱮᱴ ᱛᱤᱱᱟᱹᱜ ᱨᱮᱱᱟᱜ ᱮᱢ ᱥᱟᱵ ᱟᱠᱟᱫᱼᱟ? ᱚᱠᱟ ᱥᱮᱫ ᱜᱮ ᱵᱟᱢ ᱦᱤᱡᱩᱜ ᱠᱟᱱᱟ᱾ ᱞᱟᱢᱵᱟ ᱪᱟᱣᱲᱟ ᱞᱤᱧ ᱧᱮᱞᱟ ᱛᱤᱱᱟᱹᱜ ᱜᱟᱱ ᱢᱮᱱᱟᱜᱼᱟ᱾ ᱵᱟᱹᱵᱩ, ᱠᱳᱱᱳ ᱵᱟᱹᱵᱩ, ᱟᱢ ᱨᱚᱲ ᱢᱮ, ᱤᱧ ᱢᱤᱭᱩᱴ ᱮᱫᱟ, ᱟᱢ ᱨᱚᱲ ᱢᱮ ᱠᱳᱱᱳ ᱵᱟᱹᱵᱩ, ᱱᱚᱣᱟ ᱥᱚᱢᱟᱫᱷᱟᱱ ᱜᱚᱫ ᱠᱟᱢ ᱵᱟᱥ᱾ ᱴᱟᱠᱟ ᱞᱤᱧ ᱮᱢᱚᱜᱼᱟ, 20,000 ᱴᱟᱠᱟ ᱞᱤᱧ ᱮᱢᱚᱜᱼᱟ, ᱛᱚ ᱟᱹᱞᱤᱧᱟᱜ ᱵᱮᱛᱚᱱ ᱛᱤᱱᱟᱹᱜ ᱢᱮᱱᱟᱜᱼᱟ? 15,000 ᱴᱟᱠᱟ ᱢᱮᱱᱟᱜᱼᱟ, ᱴᱷᱤᱠ ᱜᱮᱭᱟ? ᱩᱱᱟᱹᱜ ᱫᱤᱥᱚᱢ ᱨᱮᱱ ᱦᱚᱲ ᱚᱠᱟ ᱠᱷᱚᱡ ᱞᱤᱧ ᱮᱢᱟᱣ ᱠᱚᱣᱟ? ᱟᱹᱞᱤᱧᱟᱜ ᱯᱚᱠᱮᱴ ᱠᱷᱚᱡ ᱞᱤᱧ ᱮᱢᱟᱣ ᱠᱚᱣᱟ? ᱮᱢᱮᱞᱮ ᱮᱢᱯᱤ ᱫᱚᱞᱤᱧ ᱵᱟᱝ ᱠᱟᱱᱟ, ᱥᱚᱨᱠᱟᱨ ᱫᱚᱞᱤᱧ ᱵᱟᱝ ᱠᱟᱱᱟ᱾ ᱟᱯᱮ ᱵᱟᱯᱮ ᱪᱤᱠᱟ ᱫᱟᱲᱮᱭᱟᱜ ᱠᱟᱱᱟ, ᱚᱱᱟᱞᱤᱧ ᱪᱤᱠᱟ ᱦᱚᱴᱚ ᱟᱯᱮ ᱠᱟᱱᱟ᱾ ᱚᱱᱟᱞᱤᱧ ᱪᱤᱠᱟ ᱦᱚᱴᱚ ᱟᱯᱮ ᱠᱟᱱᱟ᱾ ᱜᱚᱝᱠᱮ, ᱟᱵᱮᱱ ᱦᱚᱸ ᱢᱤᱭᱩᱴ ᱞᱮᱵᱮᱱ, ᱠᱟᱹᱴᱤᱡ ᱜᱟᱯᱟᱞ ᱢᱟᱨᱟᱣ ᱦᱩᱭ ᱞᱮᱱ ᱜᱮ, ᱦᱮᱸ? ᱜᱚᱝᱠᱮ, ᱛᱮᱦᱮᱧ ᱫᱚ ᱢᱟᱱᱮ ᱦᱤᱥᱟᱹᱵ ᱫᱚ ᱵᱟᱝᱵᱚᱱ ᱦᱤᱥᱟᱹᱵ ᱫᱟᱲᱮᱭᱟᱜᱼᱟ, ᱢᱟᱱᱮ ᱠᱷᱟᱪᱮ ᱜᱷᱟᱹᱲᱤᱡ ᱥᱚᱢᱚᱭ ᱞᱟᱜᱟᱜᱼᱟ, ᱢᱤᱫ ᱧᱤᱫᱟᱹ ᱞᱟᱜᱟᱜ ᱪᱚ ᱪᱮᱫ ᱪᱚᱝ ᱦᱟᱸᱜ, ᱡᱟ ᱜᱟᱞᱢᱟᱨᱟᱣ ᱨᱮ ᱵᱩᱡᱷᱟᱹᱜ ᱠᱟᱱᱟ, ᱦᱮᱸ ᱥᱮ? ᱛᱚ ᱚᱱᱟ ᱠᱷᱟᱹᱛᱤᱨ ᱛᱤᱧ ᱢᱮᱱᱫᱟ, ᱜᱟᱯᱟ ᱵᱚᱱ ᱦᱤᱥᱟᱹᱵᱟ ᱡᱚᱛᱚ ᱠᱤᱪᱷᱩ, ᱚᱱᱠᱟ ᱞᱮᱠᱟ ᱯᱚᱭᱥᱟ ᱵᱚᱱ ᱰᱚᱱᱮᱴᱟ, ᱦᱮᱸ ᱥᱮ? ᱟᱹᱞᱤᱧᱟᱜ ᱫᱚ ᱚᱱᱠᱟ ᱞᱮᱠᱟ ᱤᱱᱠᱟᱢ ᱦᱚᱸ ᱵᱟᱹᱱᱩᱜ ᱛᱟᱹᱞᱤᱧᱟ, ᱛᱚ ᱡᱚᱛᱚ ᱞᱤᱧ ᱫᱟᱲᱮᱭᱟᱜᱼᱟ 10-20 ᱴᱟᱠᱟ ᱜᱟᱱ ᱞᱤᱧ ᱰᱚᱱᱮᱴᱟ ᱟᱹᱞᱤᱧ ᱦᱚᱸ᱾ ᱟᱫᱚ ᱢᱟᱱᱮ ᱜᱟᱯᱟ ᱰᱤᱭᱩᱴᱤ ᱪᱟᱞᱟᱜ ᱦᱩᱭᱩᱜ ᱛᱟᱹᱞᱤᱧᱟ ᱥᱮᱛᱟᱜ ᱨᱮ, ᱦᱮᱸ? ᱛᱚ ᱜᱟᱯᱟ ᱵᱚᱱ ᱜᱟᱯᱟᱞ ᱢᱟᱨᱟᱜᱼᱟ, ᱰᱤᱥᱠᱟᱥ ᱡᱩᱫᱤ ᱵᱟᱝ ᱪᱟᱵᱟ ᱟᱠᱟᱱ ᱠᱷᱟᱱ ᱛᱮᱦᱮᱧ ᱫᱚ, ᱦᱮᱸ? ᱴᱷᱤᱠ ᱜᱮᱭᱟ, ᱛᱟᱦᱚᱞᱮ ᱥᱟᱱᱟᱢ ᱫᱤᱥᱚᱢ ᱦᱚᱲ ᱠᱚ ᱞᱮᱥᱟᱲᱦᱮᱫ ᱜᱮ ᱜᱚᱰ ᱡᱚᱦᱟᱨ, ᱟᱯᱮ ᱠᱚᱦᱚᱸ ᱟᱭᱢᱟ ᱟᱭᱢᱟ ᱥᱟᱨᱦᱟᱣ᱾ ᱟᱨ ᱵᱟᱱᱟᱨ ᱜᱚᱝᱠᱮ ᱜᱮ ᱞᱮᱥᱟᱲᱦᱮᱫ ᱜᱮ ᱜᱚᱰ ᱡᱚᱦᱟᱨ, ᱟᱯᱮ ᱦᱚᱸ ᱟᱭᱢᱟ ᱟᱭᱢᱟ ᱥᱟᱨᱦᱟᱣ᱾ ᱟᱫᱚ ᱛᱮᱦᱮᱧ ᱫᱚ ᱱᱚᱰᱮ ᱜᱮᱵᱚᱱ ᱢᱩᱪᱟᱹᱫ ᱠᱟᱜᱼᱟ, ᱦᱮᱸ? ᱚᱠᱟᱭᱱᱟ ᱵᱮᱱ? ᱨᱚᱲ ᱵᱮᱱ ᱟᱫᱚ ᱜᱚᱝᱠᱮ᱾ ᱮᱠᱟᱞ᱾ ᱦᱮᱸ, ᱜᱟᱯᱟ ᱵᱚᱱ ᱜᱟᱯᱟᱞ ᱢᱟᱨᱟᱜᱼᱟ ᱟᱫᱚ᱾ ᱜᱟᱯᱟ ᱟᱨᱦᱚᱸ ᱞᱟᱭᱤᱵᱷ ᱫᱚᱦᱚᱭ ᱛᱟᱵᱚᱱ ᱢᱮ, ᱴᱷᱤᱠ ᱟᱪᱷᱮ? ᱱᱚᱣᱟ ᱫᱚ ᱵᱟᱝ ᱢᱩᱪᱟᱹᱫ ᱞᱮᱱ ᱜᱮᱭᱟ᱾ ᱤᱧᱟᱹᱜ ᱦᱩᱭᱩᱜ ᱠᱟᱱᱟ ᱡᱟᱦᱟᱸᱴᱟᱜ ᱢᱤᱫᱴᱮᱱ ᱠᱞᱤᱭᱟᱨᱤᱴᱤ ᱱᱚᱣᱟ ᱨᱮ ᱦᱤᱡᱩᱜ ᱢᱟᱭ, ᱴᱷᱤᱠ ᱟᱪᱷᱮ? ᱢᱤᱫᱴᱮᱱ ᱠᱚᱱᱰᱤᱥᱚᱱ ᱨᱮ ᱦᱤᱡᱩᱜ ᱢᱟᱭ, ᱦᱮᱸ ᱥᱮ? ᱟᱹᱞᱤᱧ ᱡᱩᱫᱤ ᱟᱞᱮ ᱡᱟᱦᱟᱸ ᱞᱮᱠᱟ 20-20,000 ᱴᱟᱠᱟ ᱞᱤᱧ ᱮᱢᱚᱜᱼᱟ, ᱢᱟᱱᱮ ᱴᱷᱤᱠᱟᱹᱱ ᱜᱮᱭᱟ? ᱵᱟᱭ ᱨᱚᱲ ᱦᱚᱪᱚᱣᱟᱜᱼᱟ᱾ ᱟᱹᱞᱤᱧ 20-20,000 ᱴᱟᱠᱟ ᱞᱤᱧ ᱮᱢᱚᱜᱼᱟ, ᱚᱠᱟ ᱠᱷᱚᱡ ᱞᱤᱧ ᱮᱢᱚᱜᱼᱟ? ᱢᱟ ᱱᱤᱭᱟᱹ ᱞᱟᱹᱭ ᱵᱮᱱ᱾ ᱟᱵᱮᱱ ᱞᱤᱧ ᱠᱚᱨᱟᱣ ᱦᱚᱴᱚ ᱟᱵᱮᱱ ᱠᱟᱱᱟ, ᱟᱵᱮᱱ ᱵᱟᱵᱮᱱ ᱪᱤᱠᱟ ᱫᱟᱲᱮᱭᱟᱜ ᱠᱟᱱᱟ᱾ ᱢᱟᱨᱟᱝ ᱠᱟᱛᱷᱟ ᱫᱚ ᱱᱚᱣᱟ ᱠᱟᱱᱟ, ᱢᱤᱫᱴᱮᱡ ᱢᱟᱨᱟᱝ ᱠᱟᱛᱷᱟ ᱫᱚ᱾ ᱪᱮᱫᱟᱜ ᱥᱮ ᱟᱵᱮᱱ ᱯᱚᱭᱥᱟ ᱢᱮᱱᱟᱜ ᱛᱟᱵᱮᱱ ᱛᱩᱞᱩᱡ ᱵᱟᱵᱮᱱ ᱪᱤᱠᱟ ᱫᱟᱲᱮᱭᱟᱜ ᱠᱟᱱᱟ, ᱟᱨ ᱚᱱᱟ ᱪᱤᱡᱽ ᱞᱤᱧ ᱪᱤᱠᱟ ᱦᱚᱴᱚ ᱟᱵᱮᱱ ᱠᱟᱱᱟ ᱟᱹᱞᱤᱧ᱾ ᱱᱚᱣᱟ ᱠᱟᱱᱟ ᱡᱚᱛᱚ ᱠᱷᱚᱡ ᱞᱟᱹᱴᱩ ᱠᱟᱛᱷᱟ ᱫᱚ᱾ ᱟᱵᱮᱱ ᱴᱷᱮᱱ ᱢᱟᱹᱡᱷᱤ ᱛᱷᱟᱱ ᱵᱟᱹᱱᱩᱜᱼᱟ, ᱟᱹᱞᱤᱧᱟᱜ ᱵᱩᱫᱽᱫᱷᱤ ᱛᱮ ᱚᱸᱰᱮ ᱞᱤᱧ ᱠᱚᱨᱟᱣ ᱦᱚᱴᱚ ᱟᱵᱮᱱ ᱠᱟᱱᱟ᱾ ᱦᱚᱸ, ᱱᱚᱣᱟ ᱠᱟᱱᱟ ᱡᱚᱛᱚ ᱠᱷᱚᱡ ᱞᱟᱹᱴᱩ ᱠᱟᱛᱷᱟ ᱫᱚ᱾ ᱟᱪᱪᱷᱟ, ᱤᱧ ᱢᱩᱪᱟᱹᱫ ᱨᱤᱧ ᱞᱟᱹᱭᱫᱟ, ᱱᱚᱣᱟ ᱵᱟᱭ ᱪᱟᱵᱟᱜᱼᱟ ᱛᱚ, ᱤᱧ ᱪᱟᱵᱟᱭᱮᱫᱟ, ᱤᱧ ᱪᱟᱵᱟᱭᱮᱫᱟ᱾ ᱠᱩᱱᱩ ᱵᱟᱹᱵᱩ, ᱤᱧ ᱪᱟᱵᱟᱭᱮᱫᱟ, ᱩᱱᱤ ᱢᱤᱭᱩᱴ ᱢᱮᱛᱟᱭ ᱢᱮ, ᱤᱧ ᱪᱟᱵᱟᱭᱮᱫᱟ᱾ ᱠᱩᱱᱩ ᱵᱟᱹᱵᱩ, ᱠᱩᱱᱩ ᱵᱟᱹᱵᱩ, ᱠᱩᱱᱩ ᱵᱟᱹᱵᱩ, ᱠᱩᱱᱩ ᱵᱟᱹᱵᱩ, ᱠᱩᱱᱩ ᱵᱟᱹᱵᱩ, ᱠᱚᱱᱴᱨᱳᱞ ᱢᱮ, ᱠᱩᱱᱩ ᱵᱟᱹᱵᱩ, ᱠᱚᱱᱴᱨᱳᱞ ᱢᱮ, ᱠᱩᱱᱩ ᱵᱟᱹᱵᱩ, ᱠᱚᱱᱴᱨᱳᱞ ᱢᱮ, ᱤᱧ ᱞᱟᱹᱭ ᱦᱚᱪᱚᱭᱮᱫᱟ᱾ ᱤᱧ ᱞᱟᱹᱭᱫᱟ, ᱢᱟᱭᱠᱮᱞ ᱜᱚᱝᱠᱮ, ᱤᱧ ᱞᱟᱹᱭᱫᱟ, ᱠᱩᱱᱩ ᱵᱟᱹᱵᱩ, ᱦᱮᱸ ᱥᱮ, ᱰᱤᱥᱤᱥᱚᱱ ᱨᱮ ᱦᱤᱡᱩᱜ ᱠᱟᱱᱟ, ᱤᱧᱟᱹᱜ ᱰᱤᱥᱤᱥᱚᱱ ᱨᱮ ᱦᱤᱡᱩᱜ ᱠᱟᱱᱟ᱾ ᱱᱩᱭ ᱱᱚᱝᱠᱟ ᱠᱟᱛᱮ ᱦᱟᱱᱛᱮ ᱱᱟᱛᱮ ᱠᱟᱛᱮ ᱚᱱᱟ ᱠᱟᱛᱷᱟ ᱜᱮ ᱠᱷᱟᱹᱞᱤ ᱪᱟᱞᱟᱜᱼᱟ, ᱰᱤᱥᱤᱥᱚᱱ ᱵᱟᱭ ᱦᱤᱡᱩᱜᱼᱟ᱾ ᱤᱧ ᱞᱟᱹᱭᱫᱟ, ᱢᱟᱭᱠᱮᱞ ᱜᱚᱝᱠᱮ ᱚᱱ ᱞᱟᱭᱤᱵᱷ ᱫᱤᱥᱚᱢ ᱦᱚᱲ ᱛᱟᱞᱟᱨᱮ ᱨᱚᱵᱤᱱ ᱦᱮᱢᱵᱨᱚᱢ, ᱤᱧ ᱜᱮ ᱨᱚᱵᱤᱱ ᱦᱮᱢᱵᱨᱚᱢ, ᱱᱚᱣᱟᱧ ᱥᱚᱫᱚᱨ ᱠᱮᱭᱟ ᱛᱮᱦᱮᱧᱟᱜ ᱰᱤᱥᱤᱥᱚᱱ ᱜᱟᱞᱢᱟᱨᱟᱣ ᱨᱮ, ᱱᱚᱣᱟ ᱢᱟᱹᱡᱷᱤ ᱛᱷᱟᱱ ᱵᱮᱱᱟᱣ ᱵᱟᱠᱷᱨᱟ ᱨᱮ᱾ ᱢᱟᱭᱠᱮᱞ ᱜᱚᱝᱠᱮ 1 ᱴᱟᱠᱟ ᱦᱚᱸ ᱵᱟᱝ ᱞᱟᱜᱟᱣᱟᱭᱟ, ᱠᱷᱟᱹᱞᱤ ᱟᱡ ᱦᱮᱡ ᱠᱟᱛᱮ ᱟᱞᱮᱭᱟᱜ ᱵᱮᱱᱟᱣ ᱟᱠᱟᱫ ᱢᱮ᱾ ᱟᱞᱮ ᱥᱤᱢᱮᱱᱴ, ᱤᱴᱟᱹ, ᱦᱮᱸ, ᱜᱤᱴᱤ, ᱡᱟᱜᱮ ᱞᱟᱜᱟᱜᱼᱟ, ᱞᱮᱵᱟᱨ ᱫᱷᱟᱹᱨᱤᱡ ᱛᱮ ᱟᱞᱮ ᱞᱮ ᱮᱢᱚᱜᱼᱟ᱾ ᱟᱡ ᱠᱷᱟᱹᱞᱤ ᱦᱮᱡ ᱠᱟᱛᱮ ᱜᱟᱹᱛᱷᱱᱤ ᱠᱟᱛᱮ ᱵᱮᱱᱟᱣ ᱟᱞᱮ ᱢᱮ᱾ ᱦᱳᱭ, ᱟᱹᱞᱤᱧ ᱫᱚ ᱚᱸᱰᱮ ᱛᱤᱸᱜᱩ ᱞᱤᱧ ᱛᱟᱦᱮᱱᱟ, ᱟᱯᱮ ᱜᱮᱞᱤᱧ ᱠᱟᱹᱢᱤ ᱦᱚᱪᱚ ᱯᱮᱭᱟ᱾ ᱟᱫᱚ ᱜᱟᱯᱟ ᱵᱚᱱ ᱚᱸᱰᱮ ᱟᱹᱞᱤᱧ ᱟᱯᱮ ᱜᱮᱞᱤᱧ ᱠᱟᱹᱢᱤ ᱦᱚᱪᱚ ᱯᱮᱭᱟ᱾ ᱢᱩᱪᱟᱹᱫ ᱮᱱ ᱚᱸᱰᱮ ᱫᱚ ᱟᱹᱞᱤᱧ ᱫᱚ ᱵᱟᱹᱞᱤᱧ ᱠᱟᱹᱢᱤᱭᱟ, ᱟᱨ ᱚᱸᱰᱮ ᱫᱚ ᱯᱚᱭᱥᱟ ᱫᱚ ᱱᱟᱦᱟᱜ ᱵᱟᱹᱞᱤᱧ ᱞᱟᱜᱟᱣᱟ᱾ ᱛᱤᱱᱟᱹᱜ ᱠᱷᱚᱨᱪᱟ ᱡᱟᱜᱮ ᱞᱟᱜᱟᱜᱼᱟ, ᱵᱟᱝ ᱠᱩᱞᱟᱹᱜᱼᱟ, ᱩᱱ ᱡᱚᱠᱷᱟᱡ ᱞᱮ ᱟᱹᱞᱤᱧ ᱫᱚᱞᱤᱧ ᱞᱟᱜᱟᱣᱟ᱾ ᱚᱸᱰᱮ ᱪᱮ 64,000 ᱴᱟᱠᱟ ᱫᱚ ᱵᱟᱝ ᱠᱩᱞᱟᱹᱜᱼᱟ᱾ ᱱᱚᱛᱮᱢ ᱞᱟᱹᱭᱫᱟ ᱤᱧ ᱜᱮ ᱤᱴᱟᱹᱧ ᱞᱟᱜᱟᱣᱟ, ᱤᱧ ᱜᱤᱧ ᱜᱟᱹᱛᱷᱱᱤᱭᱟ, ᱤᱧ ᱜᱮ᱾ ᱟᱨᱮ ᱵᱟᱵᱟ, ᱟᱢ 1 ᱴᱟᱠᱟ ᱦᱚᱸ ᱵᱟᱝ ᱞᱟᱜᱟᱣ ᱟᱢᱟ᱾ ᱴᱷᱤᱠ ᱜᱮᱭᱟ᱾ ᱟᱨᱮ, ᱵᱚᱞᱱᱮ ᱱᱟᱦᱤ ᱫᱮᱜᱟ᱾ ᱚᱸᱰᱮ ᱦᱮᱰ ᱢᱤᱥᱛᱨᱤ ᱞᱮᱠᱟ ᱤᱧ ᱛᱟᱦᱮᱱᱟ᱾ 1 ᱴᱟᱠᱟ, ᱟᱨᱮ ᱢᱟᱭᱠᱮᱞ, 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 ᱟᱸᱡᱚᱢ ᱞᱮᱢ ᱱᱟᱥᱮᱭᱟᱜ ᱥᱮ᱾ ᱤᱧ ᱢᱮᱱᱫᱟ, ᱟᱢ 1 ᱴᱟᱠᱟ ᱦᱚᱸ ᱵᱟᱝ ᱞᱟᱜᱟᱣ ᱟᱢᱟ, ᱟᱢ ᱦᱤᱡᱩᱜ ᱢᱮ, ᱜᱟᱹᱛᱷᱱᱤ ᱠᱟᱛᱟᱞᱮ᱾ ᱵᱟᱥ, ᱦᱩᱭᱱᱟ᱾ ᱚᱱᱟ ᱜᱮ ᱟᱹᱞᱤᱧ ᱫᱚ ᱚᱸᱰᱮ ᱫᱚ ᱯᱚᱭᱥᱟ ᱫᱚ ᱵᱟᱹᱞᱤᱧ ᱞᱟᱜᱟᱣᱟ᱾ ᱞᱟᱹᱭ ᱢᱮ ᱟᱫᱚ, ᱴᱷᱤᱠ ᱜᱮᱭᱟ, ᱛᱟᱦᱞᱮ ᱟᱢ ᱮᱠ ᱠᱟᱡᱽ ᱢᱮ, ᱮᱯᱨᱤᱞ, ᱟᱢ ᱛᱤᱥᱮᱢ ᱦᱮᱡ ᱫᱟᱲᱮᱭᱟᱜᱼᱟ? ᱮᱯᱨᱤᱞ ᱪᱟᱸᱫᱳ ᱨᱮ ᱛᱤᱥᱮᱢ ᱦᱮᱡ ᱫᱟᱲᱮᱭᱟᱜᱼᱟ? ᱱᱤᱛᱚᱜ ᱱᱚᱣᱟ ᱞᱟᱹᱭ ᱢᱮ᱾ ᱮᱯᱨᱤᱞ ᱨᱮ ᱡᱟᱦᱟᱸ ᱛᱤᱥ᱾ ᱛᱚ 1 ᱮᱯᱨᱤᱞ ᱦᱤᱡᱩᱜ ᱢᱮ᱾ 1 ᱮᱯᱨᱤᱞ᱾ ᱴᱷᱤᱠ ᱜᱮᱭᱟ, 1 ᱮᱯᱨᱤᱞ ᱛᱟᱦᱞᱮ ᱵᱟᱲᱟᱭ ᱠᱮᱫᱟ ᱵᱚᱱ᱾ ᱜᱚᱝᱠᱮ, ᱜᱚᱝᱠᱮ, ᱦᱮᱸ, ᱛᱚ ᱠᱩᱱᱩ ᱜᱚᱝᱠᱮ, ᱛᱟᱦᱞᱮ ᱠᱟᱛᱷᱟ ᱛᱟᱦᱮᱸᱭᱮᱱᱟ, ᱢᱟᱭᱠᱮᱞ ᱜᱚᱝᱠᱮ 1 ᱮᱯᱨᱤᱞ ᱮ ᱦᱤᱡᱩᱜ ᱠᱟᱱᱟ, ᱢᱟᱱᱮ 1 ᱮᱯᱨᱤᱞ ᱮ ᱦᱤᱡᱩᱜ ᱠᱟᱱᱟ, ᱴᱷᱤᱠ ᱟᱪᱷᱮ? ᱟᱞᱮ ᱴᱷᱮᱱ ᱡᱟᱦᱟᱸ ᱢᱮᱴᱮᱨᱤᱭᱟᱞ ᱠᱚᱧ ᱞᱟᱹᱭ ᱠᱮᱜᱼᱟ, ᱡᱟᱜᱮ ᱢᱮᱴᱮᱨᱤᱭᱟᱞ ᱞᱟᱜᱟᱜᱼᱟ, ᱦᱮᱸ ᱥᱮ, ᱱᱚᱣᱟ ᱨᱚᱵᱤᱱ ᱦᱮᱢᱵᱨᱚᱢ ᱮᱢᱚᱜ ᱨᱮ ᱨᱮᱵᱮᱱ ᱮ ᱛᱟᱦᱮᱸᱭᱮᱱᱟ᱾ ᱚᱸᱰᱮ ᱜᱮ ᱧᱮᱞ ᱟᱹᱧ 64,000 ᱴᱟᱠᱟ ᱛᱮ ᱪᱮᱫ ᱞᱮᱠᱟ ᱦᱩᱭᱩᱜᱼᱟ ᱵᱮᱱᱟᱣ ᱥᱟᱹᱛ᱾ ᱚᱱᱟ ᱦᱤᱥᱟᱹᱵ ᱛᱤᱧ ᱠᱟᱹᱢᱤᱭᱟ᱾ 1 ᱮᱯᱨᱤᱞ, ᱴᱷᱤᱠ ᱟᱪᱷᱮ, ᱛᱟᱦᱞᱮ ᱚᱱᱟ ᱛᱟᱦᱞᱮ ᱠᱟᱛᱷᱟ ᱛᱟᱦᱮᱸᱭᱮᱱᱟ, ᱢᱟᱭᱠᱮᱞ ᱜᱚᱝᱠᱮ ᱠᱤᱱᱛᱩ 1 ᱮᱯᱨᱤᱞ ᱟᱞᱮ ᱟᱹᱛᱩᱭ ᱦᱤᱡᱩᱜ ᱠᱟᱱᱟ, ᱴᱷᱤᱠ ᱟᱪᱷᱮ? ᱵᱟᱫ ᱵᱟᱹᱠᱤ ᱟᱨᱚ ᱡᱟᱦᱟᱸᱭ ᱠᱚ ᱢᱮᱱᱟᱜ ᱯᱮᱭᱟ, ᱡᱟᱦᱟᱸᱭ ᱠᱚᱣᱟᱜ ᱵᱟᱝ ᱦᱩᱭ ᱠᱟᱱᱟ ᱥᱮ ᱨᱤᱯᱮᱭᱟᱨᱤᱝ ᱢᱮᱱᱟᱜ ᱛᱟᱯᱮᱭᱟ, ᱢᱟᱭᱠᱮᱞ ᱜᱚᱢᱠᱮᱭᱟᱜ ᱠᱚᱱᱴᱟᱠᱴ ᱱᱟᱢᱵᱟᱨ ᱦᱟᱸᱜ ᱠᱩᱱᱩ ᱵᱟᱹᱵᱩ ᱴᱷᱮᱱ ᱯᱮ ᱧᱟᱢᱟ, ᱡᱳᱜᱟᱡᱳᱜᱽ ᱛᱟᱵᱚᱱ ᱯᱮ᱾ ᱮᱠᱫᱚᱢ ᱱᱚᱣᱟ ᱰᱤᱥᱠᱨᱤᱯᱥᱚᱱ ᱨᱮ ᱞᱟᱜᱟᱣ ᱠᱟᱜ ᱢᱮ ᱠᱚᱱᱴᱟᱠᱴ ᱱᱟᱢᱵᱟᱨ᱾ ᱥᱟᱱᱟᱢ ᱫᱤᱥᱚᱢ ᱦᱚᱲ ᱴᱷᱤᱠ ᱜᱮᱭᱟ, ᱠᱚ, ᱴᱷᱤᱠ ᱜᱮᱭᱟ᱾ ᱥᱟᱶᱦᱮᱫ ᱛᱮ ᱜᱚᱰ ᱡᱚᱦᱟᱨ, ᱥᱟᱱᱟᱢ ᱫᱤᱥᱚᱢ ᱦᱚᱲ ᱠᱚ ᱟᱭᱢᱟ ᱟᱭᱢᱟ ᱥᱟᱨᱦᱟᱣ᱾ ᱟᱵᱮᱱ ᱦᱮᱸ, ᱵᱟᱠᱚ ᱪᱤᱠᱟᱹ ᱫᱟᱲᱮᱭᱟᱜ ᱠᱟᱱᱟ, ᱩᱱᱠᱩ ᱞᱤᱧ ᱪᱤᱠᱟᱹ ᱦᱚᱴᱚ ᱟᱠᱚᱣᱟ᱾ ᱱᱚᱣᱟ ᱜᱮᱪᱚ ᱡᱚᱛᱚ ᱠᱷᱚᱱ ᱢᱟᱨᱟᱝ ᱠᱟᱛᱷᱟ᱾ ᱚᱸᱰᱮ ᱯᱚᱭᱥᱟ ᱞᱤᱧ ᱞᱟᱜᱟᱣᱟ ᱟᱨ ᱵᱟᱹᱞᱤᱧ ᱞᱟᱜᱟᱣᱟ᱾ ᱜᱟᱯᱟ ᱵᱚᱱ ᱜᱟᱯᱟᱞᱢᱟᱨᱟᱜᱼᱟ, ᱡᱩᱫᱤ ᱚᱱᱠᱟ ᱞᱮᱠᱟ ᱡᱩᱫᱤ ᱟᱨᱮ ᱜᱚᱢᱠᱮ, ᱟᱵᱮᱱ 1 ᱴᱟᱠᱟ ᱦᱚᱸ ᱵᱟᱵᱮᱱ ᱮᱢᱟ, ᱟᱵᱮᱱ 1 ᱴᱟᱠᱟ ᱟᱵᱮᱱ ᱵᱟᱵᱮᱱ ᱮᱢ ᱫᱟᱲᱮᱭᱟᱜᱼᱟ ᱜᱚᱢᱠᱮ᱾ ᱟᱹᱣᱲᱤ ᱠᱟᱛᱷᱟ ᱪᱮᱫᱟᱜ ᱵᱮᱱ ᱞᱟᱹᱭᱮᱫ? ᱦᱚᱲ ᱟᱞᱚ ᱵᱮᱱ ᱴᱷᱟᱠ ᱠᱚ ᱫᱤᱥᱚᱢ ᱨᱮᱱ ᱦᱚᱲ᱾ ᱚᱸᱰᱮ ᱞᱤᱧ ᱮᱢ ᱟᱨ ᱵᱟᱹᱞᱤᱧ ᱮᱢ, ᱚᱸᱰᱮ ᱞᱤᱧ 1 ᱴᱟᱠᱟ ᱦᱚᱸ ᱵᱟᱵᱮᱱ ᱮᱢ ᱫᱟᱲᱮᱭᱟᱜᱼᱟ ᱟᱵᱮᱱ, 1 ᱴᱟᱠᱟ ᱦᱚᱸ ᱵᱟᱵᱮᱱ ᱮᱢ, ᱟᱹᱞᱤᱧ ᱞᱤᱧ ᱞᱟᱹᱭᱫᱟ 1 ᱴᱟᱠᱟ ᱦᱚᱸ ᱵᱟᱵᱮᱱ ᱮᱢ ᱫᱟᱲᱮᱭᱟᱜᱼᱟ᱾ ᱚᱱᱠᱟᱱᱟᱜ ᱥᱟᱠᱟᱢ ᱥᱮ ᱜᱟᱞᱢᱟᱨᱟᱣ ᱞᱟᱹᱭ ᱠᱟᱛᱮ ᱠᱳᱱᱳ ᱞᱟᱵᱷ ᱵᱟᱹᱱᱩᱜᱼᱟ᱾ ᱚᱸᱰᱮ ᱞᱤᱧ ᱞᱟᱵᱷ ᱵᱟᱹᱱᱩᱜᱼᱟ, ᱚᱱᱠᱟ ᱟᱞᱚᱢ ᱨᱚᱲ ᱛᱟᱵᱚᱱᱟ᱾ 1 ᱴᱟᱠᱟ ᱦᱚᱸ ᱵᱟᱝ ᱞᱟᱜᱟᱜᱼᱟ᱾ ᱚᱸᱰᱮ 1 ᱴᱟᱠᱟ ᱦᱚᱸ ᱵᱟᱢ ᱮᱢ ᱫᱟᱲᱮᱭᱟᱜᱼᱟ ᱜᱚᱢᱠᱮ᱾ ᱪᱮᱫᱟᱜ ᱦᱚᱲᱮᱢ ᱴᱷᱟᱠᱮᱫ ᱠᱚᱣᱟ? ᱟᱞᱚᱢ ᱴᱷᱟᱠ ᱠᱚᱣᱟ ᱥᱮ, ᱟᱞᱚᱢ ᱴᱷᱟᱠ ᱠᱚᱣᱟ᱾ ᱫᱤᱥᱚᱢ ᱦᱚᱲ ᱟᱞᱚᱢ ᱴᱷᱟᱠ ᱠᱚᱣᱟ᱾ 20,000 ᱵᱮᱱ ᱠᱷᱚᱡᱚᱜ ᱠᱟᱱᱟ, 20 ᱦᱟᱡᱟᱨ ᱫᱚ ᱚᱠᱟ ᱠᱷᱚᱡ ᱞᱤᱧ ᱮᱢᱚᱜᱼᱟ? ᱱᱤᱭᱟᱹ ᱦᱩᱫᱤᱥ ᱵᱮᱱ᱾ ᱴᱷᱤᱠ ᱜᱮᱭᱟ ᱜᱚᱢᱠᱮ, ᱟᱫᱚᱢ ᱞᱟᱹᱭᱮᱫ ᱫᱚ, ᱟᱢ ᱜᱮᱢ ᱞᱟᱹᱭ ᱠᱟᱜ, ᱟᱢ ᱜᱮᱢ ᱞᱟᱹᱭᱮᱜᱼᱟ ᱥᱮ? ᱜᱚᱢᱠᱮ, 10,000, 20,000 ᱤᱧᱤᱧ ᱮᱢᱚᱜᱼᱟ, ᱟᱢ ᱜᱮᱢ ᱞᱟᱹᱭᱮᱜᱼᱟ᱾ ᱦᱚᱲ ᱟᱞᱚᱢ ᱴᱷᱟᱠ ᱠᱚᱣᱟ᱾ ᱚᱸᱰᱮ 64,000 ᱴᱟᱠᱟ ᱨᱮ ᱵᱟᱝ ᱠᱩᱞᱟᱹᱜᱼᱟ, ᱡᱟᱦᱟᱸ ᱛᱤᱱᱟᱹᱜ ᱚᱱᱟ ᱟᱹᱞᱤᱧ ᱞᱤᱧ ᱵᱷᱚᱨᱟᱣᱟ᱾ ᱟᱹᱞᱤᱧ ᱞᱤᱧ ᱵᱷᱚᱨᱟᱣᱟ᱾ 20,000 ᱵᱟᱝ ᱠᱩᱞᱟᱹᱜᱼᱟ, 20,000 ᱴᱟᱠᱟ ᱞᱤᱧ ᱵᱷᱚᱨᱟᱣᱟ᱾ 64,000 ᱴᱟᱠᱟ ᱨᱮ ᱵᱟᱝ ᱠᱩᱞᱟᱹᱜᱼᱟ, 20,000 ᱴᱟᱠᱟ ᱞᱟᱜᱟᱜᱼᱟ, 20,000 ᱴᱟᱠᱟ ᱞᱤᱧ ᱵᱷᱚᱨᱟᱣᱟ ᱟᱹᱞᱤᱧ᱾ ᱵᱟᱹᱞᱤᱧ ᱞᱟᱹᱭᱟ᱾ ᱟᱨᱮ, ᱟᱢ ᱵᱟᱢ ᱮᱢ, ᱟᱢ ᱵᱟᱢ ᱮᱢᱚᱜᱼᱟ᱾ ᱤᱧ ᱞᱟᱹᱭᱟᱫ ᱢᱮ ᱛᱚ, 1 ᱮᱯᱨᱤᱞ ᱟᱢ ᱦᱤᱡᱩᱜ ᱢᱮ, 64 ᱴᱟᱠᱟ, 64 ᱴᱟᱠᱟ ᱟᱞᱮ ᱞᱮ ᱮᱢᱟ, ᱵᱟᱫ ᱵᱟᱹᱠᱤ ᱡᱟ ᱠᱷᱚᱨᱪᱟ ᱟᱢ ᱮᱢᱚᱜ ᱦᱩᱭᱩᱜ ᱛᱟᱢᱟ, ᱴᱷᱤᱠ ᱜᱮᱭᱟ? ᱱᱚᱣᱟ ᱛᱟᱦᱮᱸᱭᱮᱱᱟ ᱠᱟᱛᱷᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱟᱢ ᱦᱤᱡᱩᱜ ᱢᱮ, 1 ᱮᱯᱨᱤᱞ ᱦᱤᱡᱩᱜ ᱠᱟᱱᱟᱭ ᱢᱟᱭᱠᱮᱞ ᱦᱮᱢᱵᱨᱚᱢ᱾ ᱠᱩᱞᱟᱹᱣ ᱪᱮᱫ ᱞᱟᱹᱭ ᱠᱷᱟᱡ ᱫᱚ ᱪᱤᱠᱟᱹ ᱞᱟᱹᱜᱤᱫ ᱞᱤᱧ ᱮᱢᱟ ᱯᱷᱟᱞᱛᱩ ᱨᱮᱱᱟᱜ ᱫᱚ ᱟᱹᱞᱤᱧ ᱫᱚ? ᱴᱷᱤᱠ ᱜᱮᱭᱟ, ᱤᱧ ᱞᱟᱹᱭ ᱫᱟ ᱛᱚ, ᱤᱧ ᱞᱟᱹᱭ ᱠᱮᱫᱟ ᱛᱚ ᱡᱮ ᱟᱞᱮ 64,000 ᱴᱟᱠᱟ ᱟᱢ ᱞᱮ ᱮᱢᱟᱢᱟ, ᱴᱷᱤᱠ ᱟᱪᱷᱮ? ᱟᱨ ᱵᱟᱫ ᱵᱟᱹᱠᱤ ᱡᱟ ᱵᱟᱝ ᱠᱩᱞᱟᱹᱜᱼᱟ ᱚᱱᱟ ᱟᱢ ᱞᱟᱜᱟᱣ ᱟᱢᱟ᱾ ᱮᱵᱟᱨ 20,000 ᱛᱮ ᱵᱟᱝ ᱦᱩᱭᱩᱜ ᱠᱟᱱᱟ ᱥᱮ 50,000 ᱛᱮ ᱵᱟᱝ ᱦᱩᱭᱩᱜ ᱠᱟᱱᱟ, ᱚᱱᱟ ᱫᱚ ᱟᱢᱟᱜ ᱢᱮᱴᱟᱨ ᱠᱟᱱᱟ᱾ ᱚᱱᱟ ᱤᱧ ᱪᱮᱫ ᱞᱮᱠᱟᱧ ᱡᱩᱛᱟ, ᱪᱮᱫ ᱞᱮᱠᱟᱧ ᱥᱟᱹᱛ ᱦᱚᱪᱚᱭᱟ, ᱚᱱᱟ ᱦᱤᱥᱟᱹᱵ ᱛᱤᱧ ᱠᱟᱹᱢᱤᱭᱟ᱾ ᱚᱸᱰᱮ ᱫᱚ ᱟᱞᱚᱢ ᱢᱮᱱᱟ ᱢᱮᱱᱛᱮ ᱱᱚᱝᱠᱟ ᱡᱩᱛᱟᱹᱧ ᱢᱮ, ᱦᱟᱱᱠᱟ ᱡᱩᱛᱟᱹᱧ ᱢᱮ, ᱱᱚᱝᱠᱟ ᱰᱤᱡᱟᱭᱤᱱ ᱨᱟᱠᱟᱵ ᱟᱹᱧ ᱢᱮ, ᱦᱟᱱᱠᱟ ᱰᱤᱡᱟᱭᱤᱱ ᱨᱟᱠᱟᱵ ᱟᱹᱧ ᱢᱮ᱾ ᱛᱟᱨ ᱢᱟᱱᱮ ᱦᱩᱭᱩᱜ ᱠᱟᱱᱟ ᱚᱸᱰᱮ ᱠᱷᱚᱱᱟᱜ ᱚᱱᱟ 50,000 ᱴᱟᱠᱟ, ᱛᱟᱨ ᱢᱟᱱᱮ ᱦᱩᱭᱩᱜ ᱠᱟᱱᱟ 50,000 ᱴᱟᱠᱟ, 50,000 ᱴᱟᱠᱟ ᱫᱚᱢ ᱡᱩᱛ ᱠᱮᱫ ᱜᱮ ᱟᱨ 14,000 ᱴᱟᱠᱟ ᱫᱚ ᱟᱢᱮᱢ ᱦᱟᱛᱟᱣ ᱠᱮᱫ ᱜᱮ, ᱯᱚᱠᱮᱴ ᱮᱢ ᱵᱷᱚᱨᱟᱣ ᱠᱮᱫ ᱜᱮ᱾ ᱴᱟᱠᱟ ᱵᱚᱱ ᱚᱸᱰᱮ ᱦᱤᱥᱟᱹᱵ ᱵᱟᱹᱠᱤ ᱦᱟᱛᱟᱣ ᱯᱮ, ᱚᱱ ᱨᱮᱠᱚᱨᱰ ᱦᱤᱥᱟᱹᱵ ᱵᱟᱹᱠᱤ ᱦᱟᱛᱟᱣ ᱯᱮ, ᱛᱤᱱᱟᱹᱜ ᱠᱷᱚᱨᱪᱟᱭᱮᱱᱟ ᱵᱟᱝ ᱠᱷᱚᱨᱪᱟᱭᱮᱱᱟ, ᱚᱠᱟᱨᱮ ᱛᱤᱱᱟᱹᱜ ᱠᱷᱚᱨᱪᱟᱭᱮᱱᱟ᱾ ᱴᱷᱤᱠ ᱜᱮᱭᱟ᱾ ᱜᱮᱫᱟᱞᱤᱧ᱾ ᱚᱸᱰᱮ ᱢᱟ ᱮᱱᱠᱷᱟᱱ ᱫᱤᱥᱚᱢ ᱦᱚᱲ ᱟᱯᱮ ᱢᱟᱭᱠᱮᱞ ᱦᱮᱢᱵᱨᱚᱢ, ᱢᱟᱭᱠᱮᱞ ᱦᱮᱢᱵᱨᱚᱢ ᱴᱷᱮᱱ ᱟᱹᱰᱤ ᱥᱚᱛᱚᱨ ᱞᱚᱜᱚᱱ ᱡᱳᱜᱟᱡᱳᱜᱽ ᱛᱟᱵᱚᱱ ᱯᱮ, ᱴᱷᱤᱠ ᱟᱪᱷᱮ? ᱟᱨ ᱢᱟᱹᱡᱷᱤ ᱛᱷᱟᱱ ᱵᱮᱱᱟᱣ ᱛᱟᱵᱚᱱ ᱯᱮ, ᱡᱟᱦᱮᱨ ᱛᱷᱟᱱ ᱵᱮᱱᱟᱣ ᱛᱟᱵᱚᱱ ᱯᱮ᱾ ᱟᱹᱰᱤ ᱢᱟᱨᱟᱝ, ᱟᱹᱰᱤ ᱢᱟᱨᱟᱝ, ᱟᱹᱰᱤ ᱢᱟᱨᱟᱝ ᱚᱯᱷᱟᱨ ᱢᱮᱱᱟᱜᱼᱟ, ᱴᱷᱤᱠ ᱟᱪᱷᱮ, ᱢᱟᱭᱠᱮᱞ ᱦᱮᱢᱵᱨᱚᱢ ᱯᱟᱦᱴᱟ ᱥᱮᱫ ᱠᱷᱚᱱ ᱱᱚᱣᱟ ᱞᱚᱜᱚᱱ ᱫᱷᱟᱨᱟ ᱱᱚᱣᱟ ᱚᱯᱷᱟᱨ ᱦᱟᱛᱟᱣ ᱨᱮᱱᱟᱜ ᱨᱤᱠᱟᱹᱭ ᱛᱟᱵᱚᱱ ᱯᱮ᱾ ᱦᱳᱭ ᱢᱟ, ᱮᱱᱠᱷᱟᱱ ᱤᱧ ᱯᱟᱦᱴᱟ ᱥᱮᱫ ᱠᱷᱚᱱ ᱡᱚᱛᱚ ᱠᱚᱜᱮ ᱱᱤᱛ ᱫᱷᱟᱹᱵᱤᱡ ᱡᱟᱦᱟᱸ ᱛᱤᱱᱟᱹᱜ ᱵᱚᱱ ᱟᱸᱡᱚᱢ ᱠᱮᱜᱼᱟ, ᱥᱟᱶᱛᱮ ᱢᱟᱭᱠᱮᱞ ᱦᱮᱢᱵᱨᱚᱢ, ᱥᱟᱶᱛᱮ ᱥᱟᱱᱛᱟᱲ ᱥᱟᱶᱛᱟ, ᱟᱵᱚ ᱠᱩᱱᱟᱹ ᱵᱟᱹᱵᱩ, ᱤᱧ ᱯᱟᱦᱴᱟ ᱥᱮᱫ ᱠᱷᱚᱱ ᱱᱚᱝᱠᱟᱱᱟᱜ ᱥᱟᱛᱟᱢ ᱥᱟᱯᱲᱟᱣ ᱵᱟᱠᱷᱨᱟ ᱟᱹᱰᱤ ᱟᱹᱰᱤ ᱥᱟᱨᱦᱟᱣ ᱥᱟᱶᱛᱮ ᱨᱩᱞᱟᱹᱱ ᱦᱩᱞᱥᱟᱹᱭ ᱡᱤᱛᱠᱟᱹᱨᱤᱧ ᱵᱟᱲᱟᱭ ᱦᱚᱪᱚ ᱵᱚᱱᱟ᱾ ᱡᱟᱦᱟᱸᱭ ᱠᱚᱵᱚᱱ ᱧᱮᱞ ᱮᱫᱟ, ᱡᱟᱦᱟᱸᱭ ᱠᱚ ᱵᱟᱵᱚᱱ ᱧᱮᱞᱟ, ᱡᱚᱛᱚ ᱠᱚᱜᱮ ᱟᱨᱚ ᱫᱚᱦᱲᱟ ᱛᱮ ᱤᱧ ᱯᱟᱦᱴᱟ ᱥᱮᱫ ᱠᱷᱚᱱ ᱨᱩᱞᱟᱹᱱ ᱦᱩᱞᱥᱟᱹᱭ ᱡᱤᱛᱠᱟᱹᱨ ᱛᱟᱦᱮᱸᱭᱮᱱᱟ᱾ ᱥᱟᱶᱛᱮ ᱢᱟᱭᱠᱮᱞ ᱦᱮᱢᱵᱨᱚᱢ ᱜᱚᱢᱠᱮ, ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱨᱩᱞᱟᱹᱱ ᱦᱩᱞᱥᱟᱹᱭ ᱡᱤᱛᱠᱟᱹᱨ ᱱᱚᱣᱟ ᱨᱚᱯᱚᱲ ᱟᱠᱷᱲᱟ ᱨᱮ ᱡᱚᱯᱲᱟᱣ ᱵᱟᱠᱷᱨᱟ᱾ ᱨᱩᱞᱟᱹᱱ ᱦᱩᱞᱥᱟᱹᱭ ᱡᱤᱛᱠᱟᱹᱨ᱾ ᱟᱭᱢᱟ ᱟᱭᱢᱟ ᱥᱟᱨᱦᱟᱣ ᱜᱚᱢᱠᱮ᱾ ᱢᱟᱭᱠᱮᱞ ᱜᱚᱢᱠᱮ, ᱟᱵᱮᱱ ᱦᱚᱸ ᱟᱭᱢᱟ ᱟᱭᱢᱟ ᱥᱟᱨᱦᱟᱣ᱾ ᱟᱵᱮᱱ ᱦᱚᱸ ᱢᱩᱪᱟᱹᱫ ᱨᱮ ᱡᱩᱫᱤ ᱡᱟᱦᱟᱱᱟᱜ ᱡᱩᱫᱤ ᱵᱮᱱ ᱞᱟᱹᱭ ᱠᱷᱟᱱ ᱥᱚᱨᱴ ᱠᱟᱴ ᱛᱮ ᱞᱟᱹᱭ ᱵᱮᱱ, ᱵᱮᱥᱤ ᱟᱞᱚᱵᱮᱱ ᱰᱤᱥᱠᱟᱥᱟ ᱟᱫᱚ, ᱦᱮᱸ᱾ ᱦᱳᱭ, ᱤᱧ ᱥᱮᱫ ᱠᱷᱚᱱ ᱟᱹᱰᱤ ᱟᱹᱰᱤ ᱟᱭᱢᱟ ᱥᱟᱨᱦᱟᱣ ᱛᱟᱦᱮᱸᱭᱮᱱᱟ ᱱᱚᱣᱟ ᱨᱮ ᱡᱚᱯᱲᱟᱜ ᱞᱟᱹᱜᱤᱫ ᱛᱮ᱾ ᱥᱟᱱᱟᱢ ᱫᱤᱥᱚᱢ ᱦᱚᱲ ᱠᱚ ᱞᱮᱥᱟᱲᱦᱮᱫ ᱜᱚᱰ ᱡᱚᱦᱟᱨ, ᱥᱟᱱᱟᱢ ᱫᱤᱥᱚᱢ ᱦᱚᱲ ᱠᱚ ᱟᱭᱢᱟ ᱟᱭᱢᱟ ᱥᱟᱨᱦᱟᱣ, ᱟᱵᱮᱱ ᱜᱚᱢᱠᱮ ᱦᱚᱸ ᱵᱟᱱᱟ ᱦᱚᱲ ᱜᱮ ᱟᱭᱢᱟ ᱟᱭᱢᱟ ᱥᱟᱨᱦᱟᱣ, ᱞᱮᱥᱟᱲᱦᱮᱫ ᱜᱮ ᱜᱚᱰ ᱡᱚᱦᱟᱨ᱾ ᱪᱚᱞᱚ ᱛᱟᱦᱞᱮ, ᱵᱟᱭ ᱵᱟᱭ᱾